Welcome to ᱜᱟᱛᱮ ᱜᱟᱫᱮᱞ ᱠᱳᱪᱤᱝ ᱥᱮᱱᱴᱟᱨ᱾ ᱟᱵᱚᱣᱟᱜ ᱱᱚᱣᱟ ᱜᱟᱛᱮ ᱜᱟᱫᱮᱞ ᱠᱳᱪᱤᱝ ᱥᱮᱱᱴᱟᱨ ᱨᱮ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ᱾ ᱠᱟᱹᱴᱤᱡ ᱥᱟᱱᱟᱢ ᱠᱚ ᱞᱟᱹᱭ ᱛᱟᱵᱚᱱ ᱯᱮ, ᱡᱚᱛᱚ ᱠᱚᱯᱮ ᱧᱮᱞ ᱧᱟᱢᱮᱫ ᱛᱟᱵᱚᱱᱟ ᱛᱚ? ᱥᱟᱱᱟᱢ ᱠᱚᱴᱷᱮᱱ ᱜᱮ ᱧᱮᱞ ᱧᱟᱢᱚᱜ ᱠᱟᱱᱟ᱾ ᱛᱮᱦᱮᱧᱟᱜ ᱟᱵᱚᱣᱟᱜ ᱠᱞᱟᱥ ᱫᱚ ᱮᱱᱟᱱ ᱨᱮᱜᱮ ᱜᱨᱩᱯ ᱨᱮ SMS ᱠᱟᱛᱮ ᱞᱟᱹᱭ ᱦᱩᱭ ᱞᱮᱱᱟ, ᱚᱱᱩᱯᱟᱛ ᱳ ᱥᱚᱢᱟᱱᱩᱯᱟᱛ, ᱡᱟᱦᱟᱸ ᱫᱚ ᱯᱳᱭᱞᱳ ᱯᱟᱨᱴ ᱟᱵᱚᱣᱟᱜ ᱯᱟᱲᱦᱟᱣ ᱦᱩᱭ ᱞᱮᱱᱟ, ᱠᱤᱪᱷᱩᱴᱟ ᱠᱚᱨᱟᱣ ᱦᱩᱭ ᱞᱮᱱᱟ ᱟᱨ ᱠᱤᱪᱷᱩᱴᱟ ᱚᱝᱠᱚ ᱠᱚᱫᱚ ᱵᱟᱹᱠᱤ ᱜᱮ ᱛᱟᱦᱮᱸ ᱠᱟᱱᱟ ᱠᱚ, 10ᱴᱤ ᱵᱚᱱ ᱠᱚᱨᱟᱣ ᱞᱮᱫ ᱠᱚᱣᱟ᱾ ᱚᱱᱟ ᱥᱟᱶᱛᱮ ᱚᱱᱟᱴᱟᱜ ᱨᱮᱜᱮ ᱮᱢ ᱦᱩᱭ ᱞᱮᱱᱟ, 16ᱴᱟ ᱴᱳᱴᱟᱞ ᱚᱝᱠᱚ ᱠᱚ ᱛᱟᱦᱮᱸ ᱠᱟᱱᱟ᱾ ᱟᱫᱚ ᱚᱱᱟ ᱥᱟᱶᱛᱮ ᱡᱟᱦᱟᱸᱭ ᱠᱚ ᱪᱷᱚᱴᱤ ᱥᱟᱨᱮᱡ ᱢᱮᱱᱟᱜ ᱠᱚ ᱩᱱᱠᱩ ᱥᱟᱶᱛᱮ ᱟᱨᱚ ᱱᱚᱛᱩᱱ ᱡᱟᱦᱟᱸ ᱠᱚ ᱢᱮᱱᱟᱜᱼᱟ ᱚᱱᱟ ᱠᱚᱵᱚᱱ ᱠᱚᱨᱟᱣᱟ᱾ 2:3 ᱱᱚᱣᱟᱴᱟᱜ, 6:1, ᱟᱨ ᱢᱤᱫᱴᱮᱱ ᱤᱧ ᱚᱞᱟ ᱡᱩᱫᱤ 3:2᱾ ᱟᱪᱪᱷᱟ, ᱱᱚᱣᱟ ᱢᱤᱥᱨᱚ ᱚᱱᱩᱯᱟᱛ ᱛᱤᱱᱟᱹᱜ ᱦᱩᱭᱩᱜᱼᱟ ᱞᱟᱹᱭ ᱛᱟᱵᱚᱱ ᱯᱮᱥᱮ ᱠᱟᱹᱴᱤᱡ᱾ 6:1. ᱟᱪᱪᱷᱟ, ᱵᱟᱹᱠᱤ ᱠᱚᱣᱟᱜ ᱢᱤᱫ ᱦᱚᱲᱮ ᱞᱟᱹᱭ ᱟᱠᱟᱫ ᱛᱟᱵᱚᱱᱟ᱾ ᱦᱤᱞᱳᱜ ᱟᱵᱚ ᱵᱚᱱ ᱥᱮᱬᱟ ᱞᱮᱫᱟ ᱡᱮ ᱢᱤᱥᱨᱚ ᱚᱱᱩᱯᱟᱛ ᱫᱚ ᱚᱠᱟᱴᱟᱜ ᱠᱚ ᱢᱮᱛᱟᱜ ᱠᱟᱱᱟ, ᱢᱤᱥᱨᱚ ᱚᱱᱩᱯᱟᱛ ᱨᱮᱱᱟᱜ ᱫᱷᱟᱨᱚᱱᱟ ᱫᱚ ᱪᱮᱫ ᱠᱟᱱᱟ᱾ ᱛᱟᱦᱞᱮ ᱢᱤᱥᱨᱚ ᱚᱱᱩᱯᱟᱛ ᱢᱟᱱᱮ ᱦᱩᱭᱩᱜ ᱠᱟᱱᱟ ᱟᱭᱢᱟ ᱜᱚᱴᱟᱝ ᱚᱱᱩᱯᱟᱛ ᱠᱚ ᱛᱟᱦᱮᱱᱟ᱾ ᱡᱮᱢᱚᱱ ᱱᱚᱰᱮ ᱢᱤᱫᱴᱟᱝ ᱚᱱᱩᱯᱟᱛ ᱢᱮᱱᱟᱜᱼᱟ, ᱱᱩᱠᱩ ᱢᱤᱫᱴᱟᱝ ᱢᱮᱱᱟᱜᱼᱟ, ᱱᱚᱣᱟ ᱢᱤᱫᱴᱟᱝ ᱢᱮᱱᱟᱜᱼᱟ, ᱱᱚᱝᱠᱟ ᱦᱚᱭᱛᱳ ᱟᱨ ᱯᱮᱭᱟ ᱯᱩᱱᱭᱟᱹ ᱠᱚ ᱟᱨ ᱢᱚᱬᱮ ᱜᱚᱴᱮᱡ ᱪᱷᱚᱴᱤ ᱡᱟ ᱠᱚ ᱛᱟᱦᱮᱸ ᱫᱟᱲᱮᱭᱟᱜᱼᱟ᱾ ᱛᱟᱦᱞᱮ ᱢᱤᱥᱨᱚ ᱚᱱᱩᱯᱟᱛ ᱨᱮᱱᱟᱜ ᱢᱮᱱᱮᱛ ᱫᱚ ᱦᱩᱭᱩᱜ ᱠᱟᱱᱟ ᱯᱨᱚᱛᱷᱚᱢ ᱨᱮᱱ ᱡᱟᱦᱟᱸᱭ ᱠᱚ ᱢᱮᱱᱟᱜ ᱠᱚᱣᱟ ᱩᱱᱠᱩ ᱨᱮᱱᱟᱜ ᱜᱩᱱᱯᱷᱚᱞ ᱚᱱᱩᱯᱟᱛ ᱯᱚᱨᱮ ᱨᱮᱱ ᱡᱟᱦᱟᱸᱭ ᱥᱚᱝᱠᱷᱟ ᱠᱚ ᱢᱮᱱᱟᱜ ᱠᱚᱣᱟ ᱩᱱᱠᱩ ᱨᱮᱱᱟᱜ ᱜᱩᱱᱯᱷᱚᱞ, ᱚᱱᱟ ᱜᱮᱠᱚ ᱢᱮᱛᱟᱜ ᱠᱟᱱᱟ ᱢᱤᱥᱨᱚ ᱚᱱᱩᱯᱟᱛ᱾ ᱢᱟᱱᱮ ᱱᱚᱣᱟᱴᱟᱜ ᱢᱤᱫᱴᱟᱝ ᱚᱱᱩᱯᱟᱛ ᱠᱟᱱᱟ, ᱱᱚᱣᱟᱴᱟᱜ ᱢᱤᱫᱴᱟᱝ ᱚᱱᱩᱯᱟᱛ ᱨᱮ ᱯᱨᱚᱛᱷᱚᱢ ᱨᱮᱱ ᱫᱚ ᱪᱮᱫ ᱵᱚᱱ ᱢᱮᱛᱟᱭ ᱠᱟᱱ ᱛᱟᱦᱮᱱᱟ? ᱢᱮᱛᱟᱭ ᱠᱟᱱ ᱛᱟᱦᱮᱱᱟ ᱵᱚᱱ ᱯᱩᱨᱵᱚ ᱯᱚᱫ, ᱟᱨ ᱱᱚᱣᱟ ᱫᱚ ᱢᱮᱛᱟᱭ ᱠᱟᱱ ᱛᱟᱦᱮᱱᱟ ᱵᱚᱱ ᱩᱛᱛᱚᱨ ᱯᱚᱫ᱾ ᱯᱚᱨᱮ ᱨᱮᱱ ᱫᱚ ᱩᱛᱛᱚᱨ ᱯᱚᱫ, ᱱᱚᱝᱠᱟ ᱵᱚᱱ ᱞᱟᱹᱭᱮᱫ ᱠᱟᱱ ᱛᱟᱦᱮᱱᱟ᱾ ᱟᱫᱚ ᱯᱨᱚᱛᱷᱚᱢ ᱨᱮ ᱯᱩᱨᱵᱚ ᱯᱚᱫ, ᱯᱩᱨᱵᱚ ᱯᱚᱫ ᱡᱚᱛᱚ ᱜᱩᱱ ᱠᱟᱛᱮ ᱯᱩᱨᱵᱚ ᱯᱚᱫ ᱵᱮᱱᱟᱣ ᱠᱚ ᱦᱩᱭᱩᱜᱼᱟ᱾ ᱛᱟᱦᱞᱮ ᱱᱚᱣᱟ ᱨᱮᱱ ᱫᱚ ᱯᱨᱚᱛᱷᱚᱢ ᱨᱮ 2, ᱯᱚᱨᱮ ᱨᱮᱱ ᱫᱚ ᱦᱩᱭᱩᱜ ᱠᱟᱱᱟᱭ 6, ᱟᱨ ᱢᱩᱪᱟᱹᱫ ᱨᱮᱱ ᱫᱚ ᱦᱩᱭᱩᱜ ᱠᱟᱱᱟᱭ 3᱾ ᱛᱟᱦᱞᱮ ᱱᱩᱠᱩ ᱫᱚᱠᱚ ᱦᱩᱭᱩᱜ ᱠᱟᱱᱟ ᱯᱩᱨᱵᱚ ᱯᱚᱫ᱾ ᱯᱩᱨᱵᱚ ᱯᱚᱫ ᱡᱚᱛᱚ ᱜᱩᱱ ᱠᱟᱛᱮ ᱠᱚ ᱦᱩᱭᱱᱟ ᱯᱩᱨᱵᱚ ᱯᱚᱫ᱾ ᱤᱱᱟᱹ ᱛᱟᱭᱚᱢ ᱩᱛᱛᱚᱨ ᱯᱚᱫ ᱥᱮ ᱯᱚᱨ ᱨᱮᱱ ᱡᱟᱦᱟᱸᱭ ᱥᱚᱝᱠᱷᱟ ᱢᱮᱱᱟᱜ ᱠᱚᱣᱟ, ᱩᱱᱠᱩ ᱜᱩᱱ ᱠᱟᱛᱮ ᱠᱚ ᱦᱩᱭᱩᱜ ᱠᱟᱱᱟ ᱯᱚᱨᱮᱨ ᱯᱚᱫ ᱥᱮ ᱩᱛᱛᱚᱨ ᱯᱚᱫ᱾ ᱛᱟᱦᱞᱮ ᱱᱩᱠᱩ ᱠᱚ ᱦᱩᱭᱩᱜ ᱠᱟᱱᱟ ᱱᱚᱜᱼᱚ ᱱᱚᱝᱠᱟ᱾ ᱛᱟᱦᱞᱮ ᱱᱩᱭ 3 ᱵᱚᱱ ᱚᱞ ᱠᱮᱫᱮᱭᱟ, ᱛᱟᱨᱯᱚᱨᱮ 1 ᱵᱚᱱ ᱚᱞ ᱠᱮᱫᱮᱭᱟ, ᱛᱟᱨᱯᱚᱨᱮ 2 ᱵᱚᱱ ᱚᱞ ᱠᱮᱫᱮᱭᱟ᱾ ᱱᱩᱠᱩ ᱫᱚ ᱜᱩᱱ ᱜᱩᱱ ᱛᱮᱠᱚ ᱚᱞᱚᱜᱼᱟ᱾ ᱱᱚᱜᱼᱚ ᱱᱚᱝᱠᱟ ᱜᱮᱠᱚ ᱢᱮᱛᱟᱜ ᱠᱟᱱᱟ ᱢᱤᱥᱨᱚ ᱚᱱᱩᱯᱟᱛ ᱫᱚ᱾ ᱛᱟᱦᱞᱮ ᱱᱚᱰᱮ ᱠᱷᱚᱱ ᱟᱵᱚ ᱡᱟᱦᱟᱸ ᱛᱤᱱᱟᱹᱜ ᱫᱷᱟᱹᱨᱤᱡ ᱠᱟᱴᱟᱠᱟᱴᱤ ᱪᱟᱞᱟᱜᱼᱟ, ᱤᱱᱟᱹᱜ ᱜᱟᱱ ᱵᱚᱱ ᱠᱟᱴᱟᱠᱟᱴᱤ ᱠᱚᱣᱟ᱾ ᱛᱟᱦᱞᱮ ᱱᱚᱰᱮ ᱢᱤᱫᱴᱮᱱ 3 ᱧᱟᱢᱚᱜ ᱠᱟᱱᱟ, ᱱᱚᱰᱮ ᱢᱤᱫᱴᱮᱱ 3 ᱧᱟᱢᱚᱜ ᱠᱟᱱᱟ, 3 3 ᱠᱤᱱ ᱡᱚᱲᱚᱜ ᱠᱟᱱᱟ, ᱚᱱᱟ ᱛᱮᱠᱤᱱ ᱜᱮᱫᱚᱜ ᱠᱟᱱᱟ᱾ ᱱᱚᱰᱮ ᱢᱤᱫᱴᱮᱱ 2 ᱢᱮᱱᱟᱭᱟ, ᱛᱟᱦᱞᱮ ᱱᱩᱭ 2 ᱜᱮᱫᱚᱜ ᱠᱟᱱᱟ, ᱟᱨ ᱱᱚᱰᱮ ᱢᱤᱫᱴᱮᱱ 2 ᱢᱮᱱᱟᱭᱟ, ᱱᱩᱠᱤᱱ ᱠᱤᱱ ᱜᱮᱫᱚᱜ ᱠᱟᱱᱟ᱾ ᱟᱨ ᱫᱚ ᱚᱠᱚᱭ ᱦᱚᱸ ᱵᱟᱭ ᱜᱮᱫᱚᱜ ᱠᱟᱱᱟ᱾ ᱛᱟᱦᱞᱮ ᱯᱨᱚᱛᱷᱚᱢ ᱨᱮ ᱪᱮᱫ ᱥᱟᱨᱮᱡ ᱛᱟᱦᱮᱱᱟ? 6, ᱟᱨ ᱯᱚᱨᱮ ᱨᱮ ᱥᱟᱨᱮᱡ ᱛᱟᱦᱮᱱᱟ 1᱾ ᱱᱚᱣᱟᱴᱟᱜ ᱜᱮ ᱮᱱᱥᱟᱨ ᱦᱩᱭᱩᱜ ᱠᱟᱱᱟ, ᱱᱚᱣᱟ ᱜᱮ ᱦᱩᱭᱩᱜ ᱠᱟᱱᱟ ᱢᱤᱥᱨᱚ ᱚᱱᱩᱯᱟᱛ᱾ ᱡᱟᱦᱟᱸᱭ ᱞᱟᱹᱭ ᱞᱮᱫ ᱛᱟᱵᱚᱱᱟ ᱦᱟᱸᱜ, ᱥᱚᱴᱷᱤᱠ ᱜᱮ ᱞᱟᱹᱭ ᱠᱮᱫᱟᱭ, 6 ᱚᱱᱩᱯᱟᱛ 1 ᱦᱩᱭᱩᱜ ᱠᱟᱱᱟ ᱢᱤᱥᱨᱚ ᱚᱱᱩᱯᱟᱛ᱾ ᱛᱟᱦᱞᱮ ᱢᱤᱥᱨᱚ ᱚᱱᱩᱯᱟᱛ ᱨᱮᱱᱟᱜ ᱫᱷᱟᱨᱚᱱᱟ ᱫᱚ ᱱᱚᱜᱼᱚ ᱱᱚᱝᱠᱟ ᱡᱮ ᱯᱩᱨᱵᱚ ᱯᱚᱫ ᱠᱚ ᱡᱚᱛᱚ ᱜᱩᱱ ᱠᱟᱛᱮ ᱵᱮᱱᱟᱜᱼᱟ ᱯᱩᱨᱵᱚ ᱯᱚᱫ, ᱟᱨ ᱚᱱᱩᱯᱟᱛ ᱠᱟᱛᱮ ᱩᱛᱛᱚᱨ ᱯᱚᱫ ᱠᱚ ᱜᱩᱱ ᱠᱟᱛᱮ ᱵᱮᱱᱟᱜᱼᱟ ᱩᱛᱛᱚᱨ ᱯᱚᱫ᱾ ᱱᱚᱣᱟ ᱜᱮ ᱦᱩᱭᱩᱜ ᱠᱟᱱᱟ ᱢᱤᱥᱨᱚ ᱚᱱᱩᱯᱟᱛ᱾ ᱮᱠᱴᱩ ᱯᱷᱟᱥᱴ ᱠᱞᱟᱥ ᱨᱮ ᱡᱟᱦᱟᱸ ᱠᱚ ᱠᱚᱨᱟᱣ ᱦᱩᱭ ᱞᱮᱱ ᱛᱟᱵᱚᱱᱟ, ᱥᱮ ᱱᱳᱴᱥ ᱨᱮᱦᱚᱸ ᱢᱚᱡᱽ ᱱᱟᱯᱟᱭ ᱜᱮ ᱧᱮᱞᱚᱜ ᱠᱟᱱᱟ, ᱚᱱᱟ ᱠᱚ ᱱᱟᱥᱮᱱᱟᱜ ᱯᱮ ᱧᱮᱞ ᱛᱟᱵᱚᱱᱟ᱾ ᱠᱟᱨᱚᱱ ᱦᱩᱰᱤᱧ ᱢᱟᱪᱷᱟ ᱠᱚ ᱫᱷᱟᱨᱚᱱᱟ ᱠᱚ ᱠᱞᱤᱭᱟᱨ ᱵᱟᱝ ᱛᱟᱦᱮᱸ ᱞᱮᱱᱠᱷᱟᱱ ᱚᱝᱠᱚ ᱠᱚᱨᱟᱣ ᱨᱮ ᱟᱵᱚ ᱵᱚᱱ ᱚᱴᱠᱟᱜᱼᱟ, ᱵᱟᱵᱚᱱ ᱠᱚᱨᱟᱣ ᱫᱟᱲᱮᱭᱟᱜᱼᱟ᱾ ᱟᱫᱚ ᱚᱱᱟᱛᱮ ᱱᱟᱥᱮᱱᱟᱜ ᱫᱚᱯᱮ ᱧᱮᱞᱟᱜ ᱛᱟᱵᱚᱱᱟ, ᱠᱷᱩᱵ ᱡᱚᱴᱤᱞ ᱡᱤᱱᱤᱥ ᱫᱚ ᱵᱟᱝ ᱠᱟᱱᱟ, ᱠᱟᱹᱴᱤᱡ ᱧᱮᱞᱟᱜ ᱞᱮᱠᱷᱟᱱ ᱜᱮ ᱠᱚᱨᱟᱣ ᱫᱟᱲᱮᱭᱟᱜᱼᱟ ᱵᱚᱱ᱾ ᱤᱱᱟᱹ ᱦᱤᱞᱳᱜ ᱨᱮᱱᱟᱜ ᱚᱝᱠᱚ ᱚᱱᱩᱡᱟᱭᱤ ᱞᱮᱠᱟᱛᱮ ᱯᱚᱨᱮᱛᱮ 10 ᱱᱚᱢᱵᱚᱨ ᱦᱟᱹᱨᱤᱡ ᱵᱚᱱ ᱠᱚᱨᱟᱣ ᱞᱮᱫᱟ, 11 ᱱᱚᱢᱵᱚᱨ ᱫᱚ ᱱᱚᱣᱟ ᱛᱟᱦᱮᱸ ᱠᱟᱱ ᱛᱟᱵᱚᱱᱟ᱾ ᱟᱫᱚ ᱚᱸᱰᱮ ᱠᱷᱚᱱ ᱜᱮ ᱤᱧᱤᱧ ᱥᱩᱨᱩᱭᱮᱫᱟ᱾ ᱟᱫᱚ ᱚᱱᱟ ᱦᱚᱛᱮᱡ ᱛᱮ ᱯᱳᱭᱞᱳ ᱨᱮᱱᱟᱜ ᱚᱝᱠᱚ ᱫᱚ ᱦᱟᱸᱜ ᱮᱠᱴᱩ ᱡᱚᱴᱤᱞ ᱫᱚ ᱡᱚᱴᱤᱞ ᱜᱮᱭᱟ᱾ ᱛᱮᱦᱮᱧ ᱢᱟ ᱦᱟᱸᱜ ᱡᱚᱴᱤᱞ ᱚᱝᱠᱚ ᱫᱤᱭᱮ ᱛᱮᱜᱮ ᱟᱵᱚ ᱵᱚᱱ ᱥᱩᱨᱩᱭᱮᱫᱟ᱾ ᱱᱚᱝᱠᱟ ᱢᱮᱱᱟᱜᱼᱟ, ᱯᱨᱚᱛᱷᱚᱢ ᱫᱚ 6X square plus 6Y square ᱥᱚᱢᱟᱱ ᱠᱟᱛᱮ ᱢᱮᱱᱟᱜᱼᱟ 13XY, ᱱᱚᱜᱼᱚ ᱱᱚᱝᱠᱟ ᱢᱮᱱᱟᱜᱼᱟ ᱦᱟᱸᱜ᱾ ᱟᱫᱚ ᱟᱵᱚ ᱪᱮᱫ ᱵᱚᱱ ᱵᱟᱲᱟᱭᱟ, ᱱᱚᱝᱠᱟᱱᱟᱜ ᱚᱝᱠᱚ ᱠᱚ ᱥᱚᱴᱷᱤᱠ ᱚᱝᱠᱚ ᱠᱚᱨᱟᱣ ᱞᱟᱹᱜᱤᱫ ᱛᱮᱫᱚ ᱦᱩᱭᱩᱜ ᱠᱟᱱᱟ ᱱᱚᱝᱠᱟ ᱠᱟᱛᱮ ᱠᱚ ᱥᱟᱡᱟᱜᱼᱟ ᱮᱠᱪᱩᱭᱮᱞᱤ᱾ 6X square, ᱛᱟᱨᱯᱚᱨ ᱱᱚᱣᱟ ᱨᱮᱫᱚ ᱯᱞᱟᱥ ᱟᱠᱟᱨ ᱛᱮ ᱢᱮᱱᱟᱭᱟ, ᱱᱚᱛᱮ ᱦᱤᱡᱩᱜᱼᱟ ᱢᱟᱭᱱᱟᱥ ᱟᱠᱟᱨ ᱛᱮ, ᱛᱟᱦᱞᱮ 13XY ᱱᱚᱝᱠᱟ ᱦᱤᱡᱩᱜᱼᱟ, ᱛᱟᱨᱯᱚᱨᱮ ᱯᱞᱟᱥ 6Y square, ᱱᱚᱜᱼᱚ ᱱᱚᱝᱠᱟ ᱠᱚ ᱥᱟᱡᱟᱜᱼᱟ᱾ ᱟᱨ ᱱᱚᱣᱟ ᱟᱲᱮ ᱡᱚᱡᱚᱢ ᱯᱟᱦᱴᱟ ᱫᱚ ᱪᱤᱞᱤ ᱦᱚᱸ ᱵᱟᱹᱱᱩᱭᱟ, ᱚᱱᱟ ᱦᱚᱛᱮᱡ ᱛᱮ 0 ᱵᱟᱹᱭᱥᱟᱹᱜᱼᱟᱭ᱾ ᱮᱠᱪᱩᱭᱮᱞᱤ ᱱᱚᱜᱼᱚ ᱱᱚᱝᱠᱟ ᱥᱟᱡᱟᱣ ᱠᱟᱛᱮ ᱠᱚ ᱱᱩᱠᱩ ᱚᱝᱠᱚ ᱫᱚᱠᱚ ᱠᱚᱨᱟᱣ ᱪᱟᱞᱟᱜᱼᱟ᱾ ᱟᱨ ᱤᱱᱟᱹ ᱛᱟᱭᱚᱢ ᱪᱮᱫ ᱞᱮᱠᱟ ᱠᱚ ᱠᱚᱨᱟᱜᱼᱟ, ᱞᱮᱡᱮᱢᱩᱰᱟᱹ ᱯᱷᱮᱠᱴᱟᱨ ᱨᱮᱱᱟᱜ ᱡᱟᱦᱟᱸ ᱥᱩᱛᱨᱚ ᱢᱮᱱᱟᱜᱼᱟ, ᱚᱱᱟ ᱚᱱᱩᱡᱟᱭᱤ ᱛᱮ ᱠᱚ ᱠᱚᱨᱟᱜᱼᱟ᱾ ᱤᱱᱟᱹ ᱦᱤᱞᱳᱜ ᱯᱨᱚᱛᱷᱚᱢ ᱢᱤᱫᱴᱮᱱ ᱦᱟᱸᱜ ᱚᱝᱠᱚ ᱵᱚᱱ ᱧᱟᱢ ᱞᱮᱫᱟ ᱱᱚᱝᱠᱟ, ᱢᱟᱱᱮ ᱪᱮᱫ ᱞᱮᱠᱟ? ᱛᱟᱞᱟᱨᱮ ᱡᱟᱦᱟᱸᱭ ᱥᱩᱝᱠᱟᱹ ᱛᱟᱦᱮᱱᱟᱭ, ᱩᱱᱤ ᱫᱚ ᱡᱳᱜᱽ ᱵᱤᱭᱳᱜᱽ ᱠᱟᱛᱮ ᱵᱟᱨᱭᱟ ᱵᱷᱟᱜᱽ ᱨᱮ ᱦᱟᱹᱴᱤᱧ ᱠᱟᱛᱮ, ᱢᱟᱱᱮ ᱡᱳᱜᱽ ᱵᱤᱭᱳᱜᱽ ᱠᱟᱛᱮ 13 ᱧᱟᱢᱮ ᱦᱩᱭᱩᱜᱼᱟ᱾ ᱟᱨ ᱩᱱᱠᱤᱱ ᱥᱚᱝᱠᱷᱟ ᱜᱩᱱ ᱠᱟᱛᱮ ᱱᱩᱠᱤᱱ ᱢᱩᱪᱟᱹᱫ ᱢᱩᱪᱟᱹᱫ ᱡᱟᱦᱟᱸ ᱠᱤᱱ ᱜᱩᱱ ᱯᱷᱚᱞ ᱠᱤᱱ ᱧᱟᱢᱚᱜ ᱠᱟᱱᱟ, ᱡᱮᱢᱚᱱ 6 6 ᱦᱩᱭᱩᱜ ᱠᱟᱱᱟ 36, ᱱᱚᱣᱟ ᱧᱟᱢᱚᱜ ᱫᱚᱨᱠᱟᱨ᱾ ᱢᱟᱱᱮ ᱚᱱᱠᱟ ᱠᱟᱛᱮ ᱠᱚ ᱦᱟᱹᱴᱤᱧᱚᱜᱼᱟ, ᱚᱱᱟᱜᱮ ᱞᱮᱡᱮᱢᱩᱲᱟᱹ ᱯᱷᱮᱠᱴᱟᱨ, ᱢᱟᱱᱮ ᱮᱛᱚᱦᱚᱵ ᱨᱮᱱ ᱟᱨ ᱢᱩᱪᱟᱹᱫ ᱨᱮᱱ ᱩᱱᱠᱤᱱ ᱨᱮᱱᱟᱜ ᱯᱷᱮᱠᱴᱟᱨ ᱵᱮᱱᱟᱣ ᱠᱤᱱ ᱦᱩᱭᱩᱜᱼᱟ᱾ ᱪᱮᱫ ᱞᱮᱠᱟ ᱯᱷᱮᱠᱴᱟᱨ ᱵᱮᱱᱟᱣ ᱠᱤᱱ ᱦᱩᱭᱩᱜᱼᱟ? ᱡᱟᱛᱮ ᱡᱳᱜᱽ ᱵᱤᱭᱳᱜᱽ ᱠᱟᱛᱮ ᱥᱚᱝᱠᱷᱟ ᱫᱚ 13 ᱠᱤᱱ ᱦᱩᱭᱩᱜ ᱢᱟ᱾ ᱟᱥᱚᱞ ᱱᱤᱭᱚᱢ ᱫᱚ ᱱᱚᱜᱼᱚ ᱱᱚᱝᱠᱟ ᱠᱟᱱᱟ᱾ ᱢᱮᱱᱠᱷᱟᱱ ᱱᱚᱣᱟ ᱱᱤᱭᱚᱢ ᱛᱮ ᱟᱵᱚ ᱡᱚᱠᱷᱚᱱ ᱵᱚᱱ ᱠᱚᱨᱟᱣᱟ, ᱢᱟᱱᱮ ᱫᱚᱢᱮ ᱜᱟᱱ ᱪᱟᱞᱟᱜᱼᱟ, ᱢᱟᱱᱮ ᱫᱚᱢᱮ ᱞᱟᱹᱴᱩ ᱦᱩᱭᱩᱜᱼᱟ᱾ ᱟᱫᱚ ᱚᱱᱟ ᱦᱚᱛᱮᱡ ᱛᱮ ᱱᱚᱜᱼᱚ ᱱᱚᱝᱠᱟᱱᱟᱜ ᱠᱚᱥᱪᱮᱱ ᱵᱚᱱ ᱧᱟᱢ ᱞᱮᱠᱷᱟᱱ ᱥᱚᱨᱴ ᱢᱮᱛᱷᱚᱰ ᱫᱚ ᱱᱚᱣᱟ ᱨᱮᱱᱟᱜ ᱫᱚ ᱱᱚᱣᱟ ᱜᱮ ᱠᱟᱱᱟ ᱡᱮ ᱚᱯᱥᱮᱱ ᱴᱮᱥᱴ ᱦᱩᱭᱩᱜᱼᱟ᱾ ᱚᱯᱥᱮᱱ ᱴᱮᱥᱴ ᱛᱟᱞᱟᱛᱮ ᱱᱚᱣᱟ ᱫᱚ ᱮᱱᱥᱟᱨ ᱫᱚ ᱯᱚᱨᱤᱠᱠᱷᱟ ᱴᱟᱭᱤᱢ ᱨᱮᱫᱚ ᱠᱚᱨᱟᱣ ᱦᱩᱭᱩᱜᱼᱟ, ᱵᱟᱝᱠᱷᱟᱱ ᱟᱭᱢᱟ ᱞᱟᱹᱴᱩᱜᱼᱟ ᱞᱮᱡᱮᱢᱩᱲᱟᱹ ᱯᱷᱮᱠᱴᱟᱨ ᱚᱝᱠᱚ ᱦᱤᱥᱟᱹᱵ ᱞᱮᱠᱟᱛᱮ ᱠᱚᱨᱟᱣ ᱞᱮᱠᱷᱟᱱ ᱫᱚ᱾ ᱟᱫᱚ ᱪᱮᱫ ᱞᱮᱠᱟ ᱱᱚᱰᱮ ᱵᱚᱱ ᱠᱚᱨᱟᱣᱟ? ᱱᱚᱰᱮ ᱢᱮᱱᱟᱜᱼᱟ X ᱟᱨ Y ᱨᱮᱱᱟᱜ ᱢᱟᱱ, ᱢᱮᱱᱫᱟ X ᱟᱨ Y ᱨᱮᱱᱟᱜ ᱢᱟᱱ ᱛᱤᱱᱟᱹᱜ ᱦᱩᱭᱩᱜᱼᱟ? ᱛᱟᱦᱞᱮ ᱱᱚᱰᱮ ᱟᱵᱚ ᱢᱟᱱ ᱵᱚᱱ ᱯᱩᱴ ᱠᱚᱣᱟ᱾ ᱟᱵᱚ ᱧᱮᱞ ᱛᱟᱵᱚᱱ ᱯᱮ, ᱱᱚᱣᱟ ᱯᱨᱚᱛᱷᱚᱢ ᱨᱮ X ᱨᱮᱱᱟᱜ ᱢᱟᱱ ᱡᱮᱢᱚᱱ A option ᱨᱮ ᱢᱮᱱᱟᱜᱼᱟ ᱯᱨᱚᱛᱷᱚᱢ 1, ᱛᱟᱦᱞᱮ ᱱᱩᱭ A ᱨᱮᱱ ᱫᱚ 1 ᱱᱚᱢᱵᱚᱨ ᱡᱩᱫᱤ X ᱨᱮᱱᱟᱜ ᱢᱟᱱ ᱵᱚᱱ ᱥᱟᱵᱮᱭᱟ ᱟᱨ 2 ᱫᱚᱵᱚᱱ ᱥᱟᱵᱮᱭᱟ ᱛᱟᱦᱞᱮ Y ᱨᱮᱱᱟᱜ ᱢᱟᱱ, ᱛᱟᱦᱞᱮ ᱢᱟᱱ ᱡᱩᱫᱤ ᱵᱚᱱ ᱯᱩᱴ ᱠᱚᱣᱟ ᱛᱟᱦᱞᱮ ᱟᱵᱚᱣᱟᱜ ᱠᱤ ᱮᱱᱥᱟᱨ ᱦᱤᱡᱩᱜ ᱠᱟᱱᱟ? ᱢᱟᱱᱮ ᱢᱤᱞᱟᱹᱣ ᱢᱟᱱᱮ ᱪᱮᱫ ᱞᱮᱠᱟ? ᱱᱚᱜᱼᱚᱱᱛᱮ ᱠᱟᱞᱠᱩᱞᱮᱥᱚᱱ ᱠᱟᱛᱮ ᱡᱟᱦᱟᱸ ᱛᱤᱱᱟᱹᱜ ᱠᱚ ᱦᱩᱭᱩᱜᱼᱟ ᱱᱤᱱ ᱰᱟᱹᱦᱨᱤ ᱨᱮᱱ 6Y square ᱡᱟᱦᱟᱸ ᱛᱤᱱᱟᱹᱜ ᱦᱩᱭᱩᱜᱼᱟ, ᱥᱚᱢᱟᱱ ᱠᱟᱛᱮ ᱱᱚᱣᱟ ᱟᱲᱮ ᱱᱚᱜᱼᱚ ᱱᱟ ᱠᱟᱞᱠᱩᱞᱮᱥᱚᱱ ᱠᱟᱛᱮ ᱦᱚᱸ ᱤᱱᱟᱹᱜ ᱜᱮ ᱦᱩᱭᱩᱜ ᱫᱚᱨᱠᱟᱨ, ᱢᱟᱱᱮ ᱥᱚᱢᱟᱱ ᱥᱚᱢᱟᱱ ᱦᱩᱭᱩᱜ ᱫᱚᱨᱠᱟᱨ, ᱛᱚᱵᱮ ᱜᱟᱹᱱᱤᱡ ᱜᱮ ᱥᱚᱴᱷᱤᱠ ᱮᱱᱥᱟᱨ ᱦᱩᱭᱩᱜᱼᱟ᱾ ᱥᱚᱢᱟᱱ ᱨᱮᱱᱟᱜ ᱚᱨᱛᱷᱚ ᱢᱟᱱᱮ ᱱᱚᱣᱟ ᱟᱲᱮ ᱱᱚᱰᱮ ᱠᱷᱚᱱ ᱱᱚᱰᱮ ᱛᱤᱱᱟᱹᱜ ᱦᱩᱭᱩᱜᱼᱟ ᱟᱨ ᱱᱚᱰᱮ ᱠᱷᱚᱱ ᱱᱚᱰᱮ ᱦᱚᱸ ᱩᱱᱟᱹᱜ ᱜᱮ ᱦᱩᱭᱩᱜᱼᱟ᱾ ᱛᱟᱦᱞᱮ ᱟᱵᱚ ᱢᱟᱱ ᱯᱩᱴ ᱠᱟᱛᱮ ᱵᱚᱱ ᱧᱮᱞ ᱞᱟᱜᱟᱭᱟ, ᱱᱚᱣᱟ ᱠᱤ ᱡᱚᱛᱷᱟᱛᱚᱜ ᱠᱟᱱᱟ ᱥᱮ ᱵᱟᱝ ᱡᱚᱛᱷᱟᱛᱚᱜ ᱠᱟᱱᱟ᱾ ᱛᱟᱦᱞᱮ ᱱᱚᱜᱼᱚ ᱱᱚᱰᱮ 1 ᱢᱮᱱᱟᱭᱟ, ᱛᱟᱦᱞᱮ X ᱡᱟᱭᱜᱟ ᱨᱮ ᱡᱩᱫᱤ 1 ᱵᱚᱱ ᱵᱟᱹᱭᱥᱟᱹᱣ ᱮᱭᱟ, ᱛᱟᱦᱞᱮ ᱧᱮᱞ ᱛᱟᱵᱚᱱ ᱯᱮ, ᱛᱟᱦᱞᱮ ᱪᱮᱫ ᱦᱩᱭᱩᱜᱼᱟ? 6 ᱜᱩণᱤᱛᱚ ᱟᱨ 1 ᱨᱮᱱᱟᱜ ᱥᱠᱚᱭᱟᱨ ᱦᱩᱭᱩᱜᱼᱟ, X ᱡᱟᱭᱜᱟ ᱨᱮ 1, ᱛᱟᱦᱞᱮ 1 ᱜᱩণᱤᱛᱚ 1 ᱢᱟᱱᱮ 1 ᱜᱮ ᱦᱩᱭᱩᱜᱼᱟ᱾ ᱟᱨ ᱡᱳᱜᱽ, ᱱᱚᱰᱮ ᱫᱚ ᱡᱳᱜᱽ ᱵᱚᱱ ᱚᱞᱟ, ᱡᱳᱜᱽ ᱪᱤᱱᱦᱟᱹ ᱢᱮᱱᱟᱜᱼᱟ᱾ ᱛᱟᱨᱯᱚᱨᱮ ᱚᱠᱚᱭ ᱢᱮᱱᱟᱭᱟ? 6 ᱜᱩণᱤᱛᱚ ᱱᱚᱰᱮ Y, ᱛᱟᱦᱞᱮ Y ᱨᱮᱱᱟᱜ ᱢᱟᱱ ᱫᱚ ᱛᱤᱱᱟᱹᱜ ᱵᱚᱱ ᱥᱟᱵ ᱠᱮᱫᱟ? ᱱᱚᱣᱟ ᱚᱯᱥᱮᱱ ᱚᱱᱩᱡᱟᱭᱤ ᱛᱮ 2, ᱛᱟᱦᱞᱮ 2 ᱨᱮᱱᱟᱜ ᱥᱠᱚᱭᱟᱨ, Y square ᱢᱟᱱᱮ 2 ᱨᱮᱱᱟᱜ ᱥᱠᱚᱭᱟᱨ, ᱛᱟᱦᱞᱮ 2 ᱫᱩᱜᱩᱱᱮ ᱦᱩᱭᱩᱜ ᱠᱟᱱᱟ 4 ᱦᱩᱭᱩᱜ ᱠᱟᱱᱟ᱾ ᱛᱟᱦᱞᱮ ᱱᱚᱰᱮ ᱵᱚᱱ ᱠᱟᱞᱠᱩᱞᱮᱥᱚᱱ ᱞᱮᱠᱷᱟᱱ ᱛᱤᱱᱟᱹᱜ ᱧᱟᱢᱚᱜ ᱠᱟᱱᱟ? 6 ᱮᱠᱮ 6 ᱟᱨ 6 4 ᱫᱚ ᱦᱩᱭᱩᱜ ᱠᱟᱱᱟ 24᱾ ᱱᱚᱣᱟ ᱵᱚᱱ ᱧᱟᱢ ᱮᱫᱟ᱾ ᱛᱟᱦᱞᱮ ᱱᱩᱠᱤᱱ ᱡᱳᱜᱽ ᱠᱤᱱ ᱞᱮᱠᱷᱟᱱ ᱛᱤᱱᱟᱹᱜ ᱦᱩᱭᱩᱜ ᱠᱟᱱᱟ? ᱱᱚᱛᱮ ᱠᱤᱱᱛᱩ ᱞᱮᱸᱜᱟ ᱯᱟᱦᱴᱟ 30 ᱦᱩᱭᱩᱜ ᱠᱟᱱ ᱛᱟᱵᱚᱱᱟ᱾ ᱱᱩᱠᱩ ᱡᱳᱜᱽ ᱠᱚ ᱞᱮᱠᱷᱟᱱ ᱞᱮᱸᱜᱟ ᱯᱟᱦᱴᱟ 30 ᱦᱩᱭᱩᱜ ᱠᱟᱱᱟ, ᱢᱮᱱᱠᱷᱟᱱ ᱡᱚᱡᱚᱢ ᱯᱟᱦᱴᱟ ᱠᱤ 30 ᱦᱩᱭᱩᱜ ᱠᱟᱱᱟ? ᱟᱵᱚ ᱵᱚᱱ ᱱᱚᱰᱮ ᱵᱚᱱ ᱧᱮᱞ ᱞᱮᱠᱷᱟᱱ ᱛᱟᱦᱞᱮ 13 ᱢᱮᱱᱟᱭᱟ, ᱛᱟᱨᱯᱚᱨᱮ ᱱᱩᱠᱩ ᱫᱚ ᱪᱮᱫ ᱞᱮᱠᱟ ᱟᱠᱟᱛᱮ ᱢᱮᱱᱟᱜ ᱠᱚᱣᱟ? ᱜᱩᱬ ᱟᱠᱟᱛᱮ᱾ ᱱᱚᱰᱮ ᱜᱤᱧ ᱚᱞ ᱫᱟ, ᱛᱟᱦᱞᱮ 13 ᱜᱩণᱤᱛᱚ x ᱨᱮᱱᱟᱜ ᱢᱟᱱ ᱫᱚᱵᱚᱱ ᱥᱟᱵ ᱠᱟᱫᱟ 1, ᱟᱨ y ᱨᱮᱱᱟᱜ ᱢᱟᱱ ᱫᱚᱵᱚᱱ ᱥᱟᱵ ᱠᱟᱫᱟ 2᱾ ᱛᱟᱦᱞᱮ ᱱᱚᱣᱟ ᱵᱚᱱ ᱜᱩᱬ ᱞᱮᱠᱷᱟᱱ ᱛᱤᱱᱟᱹᱜ ᱦᱩᱭᱩᱜ ᱠᱟᱱᱟ? 13 ᱫᱩᱜᱩᱬᱤ 26᱾ ᱛᱟᱦᱞᱮ ᱱᱚᱣᱟ ᱚᱯᱥᱮᱱ ᱫᱚ ᱚᱱᱟ ᱦᱚᱛᱮᱡ ᱛᱮ ᱵᱟᱝ ᱦᱩᱭᱩᱜ ᱠᱟᱱᱟ᱾ ᱮ ᱱᱚᱢᱵᱚᱨ ᱚᱯᱥᱮᱱ ᱫᱚ ᱠᱤᱱᱛᱩ ᱚᱱᱟ ᱦᱚᱛᱮᱡ ᱛᱮ ᱵᱷᱩᱞ ᱜᱮᱭᱟ᱾ ᱱᱚᱣᱟ ᱫᱚ ᱟᱵᱚ ᱵᱟᱝᱵᱚᱱ, ᱢᱟᱱᱮ ᱱᱚᱣᱟ ᱫᱚ ᱥᱚᱴᱷᱤᱠ ᱮᱱᱥᱟᱨ ᱫᱚ ᱵᱟᱝ ᱠᱟᱱᱟ᱾ ᱢᱟᱱᱮ ᱱᱚᱜᱼᱚ ᱱᱚᱝᱠᱟ ᱠᱟᱛᱮ ᱜᱮ ᱢᱚᱱᱮ ᱢᱚᱱᱮ ᱛᱮ ᱠᱟᱞᱠᱩᱞᱮᱥᱚᱱ ᱠᱟᱛᱮ ᱱᱚᱣᱟ ᱠᱚᱫᱚ ᱠᱤᱱᱛᱩ ᱱᱚᱝᱠᱟᱱᱟᱜ ᱠᱚᱥᱪᱮᱱ ᱦᱮᱡ ᱞᱮᱠᱷᱟᱱ ᱡᱟᱪᱟᱭ ᱧᱮᱞ ᱠᱚ ᱦᱩᱭᱩᱜᱼᱟ᱾ ᱤᱱᱟᱹ ᱛᱟᱭᱚᱢ ᱵᱚᱱ ᱧᱮᱞᱟ ᱵᱤ ᱨᱮᱱᱟᱜ ᱚᱯᱥᱮᱱ᱾ ᱤᱧ ᱫᱚ ᱵᱤᱥᱛᱟᱨᱤᱛ ᱱᱚᱰᱮᱧ ᱚᱞ ᱠᱟᱜ ᱠᱟᱱᱟ, ᱢᱮᱱᱠᱷᱟᱱ ᱯᱚᱨᱤᱠᱠᱷᱟ ᱴᱟᱭᱤᱢ ᱨᱮᱫᱚ ᱱᱤᱡᱮ ᱱᱤᱡᱮ ᱛᱮ ᱢᱚᱱᱮ ᱢᱚᱱᱮ ᱛᱮ ᱮᱠᱴᱩ ᱠᱟᱞᱠᱩᱞᱮᱥᱚᱱ ᱠᱟᱛᱮ ᱛᱟᱲᱟᱛᱟᱲᱤ ᱚᱯᱥᱮᱱ ᱠᱚ ᱟᱵᱚ ᱠᱟᱞᱠᱩᱞᱮᱥᱚᱱ ᱦᱩᱭᱩᱜ ᱛᱟᱵᱚᱱᱟ᱾ ᱛᱟᱦᱞᱮ ᱱᱚᱜᱼᱚ ᱱᱟ ᱴᱷᱮᱱ ᱟᱵᱚ ᱡᱩᱫᱤ x ᱨᱮᱱᱟᱜ ᱢᱟᱱ ᱟᱵᱚ ᱵᱚᱱ ᱵᱟᱹᱭᱥᱟᱹᱣᱟ 3, ᱛᱟᱦᱞᱮ ᱤᱧ ᱫᱚ ᱞᱟᱹᱴᱩ ᱧᱚᱜ ᱜᱤᱧ ᱚᱞ ᱠᱟᱜ ᱠᱟᱱᱟ᱾ ᱛᱟᱦᱞᱮ x ᱨᱮᱱᱟᱜ ᱢᱟᱱ ᱡᱚᱠᱷᱚᱱ 3 ᱵᱚᱱ ᱚᱞᱟ, ᱛᱟᱦᱞᱮ 3 ᱨᱮᱱᱟᱜ ᱥᱠᱚᱭᱟᱨ ᱢᱟᱱᱮ 3 ᱛᱤᱨᱤᱠᱟ 9 ᱦᱩᱭᱩᱜᱼᱟ, ᱯᱞᱟᱥ ᱱᱚᱝᱠᱟ ᱦᱩᱭᱩᱜᱼᱟ᱾ ᱛᱟᱨᱯᱚᱨᱮ ᱢᱟᱱᱮ 6 ᱜᱩণᱤᱛᱚ y ᱨᱮᱱᱟᱜ ᱢᱟᱱ ᱡᱩᱫᱤ ᱱᱚᱜᱼᱚ ᱱᱟ ᱚᱱᱩᱡᱟᱭᱤ ᱛᱮ ᱛᱤᱱᱟᱹᱜ ᱵᱚᱱ ᱥᱟᱵᱟ, ᱛᱟᱦᱞᱮ 2, ᱛᱟᱦᱞᱮ 2 ᱫᱩᱜᱩᱱᱮ ᱦᱩᱭᱩᱜ ᱠᱟᱱᱟ, ᱰᱟᱭᱨᱮᱠᱴ ᱤᱧ ᱚᱞ ᱠᱮᱫᱟ 4᱾ ᱛᱟᱦᱞᱮ ᱱᱚᱰᱮ ᱱᱩᱠᱩ ᱠᱚ ᱠᱟᱞᱠᱩᱞᱮᱥᱚᱱ ᱞᱮᱠᱷᱟᱱ ᱛᱤᱱᱟᱹᱜ ᱦᱩᱭᱩᱜᱼᱟ? 6 ᱱᱚᱝ 54, ᱟᱨ ᱡᱳᱜᱽ ᱢᱮᱱᱟᱜ ᱛᱟᱞᱟᱨᱮ ᱱᱚᱜᱼᱚᱭ ᱡᱳᱜᱽ, ᱛᱟᱨᱯᱚᱨᱮ ᱦᱩᱭᱩᱜ ᱠᱟᱱᱟ 6 ᱪᱟᱨᱮ 24᱾ ᱛᱟᱦᱞᱮ ᱱᱚᱣᱟ ᱠᱤᱱ ᱡᱳᱜᱽ ᱞᱮᱠᱷᱟᱱ ᱦᱩᱭᱩᱜ ᱠᱟᱱᱟ 78, 78 ᱦᱩᱭᱩᱜ ᱠᱟᱱ ᱛᱟᱵᱚᱱᱟ᱾ ᱛᱟᱦᱞᱮ ᱡᱚᱡᱚᱢ ᱯᱟᱦᱴᱟ ᱠᱤ ᱚᱱᱠᱟ ᱦᱩᱭᱩᱜ ᱠᱟᱱᱟ? ᱛᱟᱦᱞᱮ 13 ᱫᱚ 13 ᱜᱮ, ᱜᱩণᱤᱛᱚ x ᱨᱮᱱᱟᱜ ᱢᱟᱱ ᱫᱚ ᱛᱤᱱᱟᱹᱜ ᱵᱚᱱ ᱥᱟᱵ ᱟᱠᱟᱫᱟ? 3, ᱜᱩণᱤᱛᱚ y ᱨᱮᱱᱟᱜ ᱢᱟᱱ ᱫᱚ ᱛᱤᱱᱟᱹᱜ ᱠᱟᱱᱟ? 2᱾ ᱛᱟᱦᱞᱮ ᱦᱩᱭᱩᱜ ᱠᱟᱱᱟ, ᱱᱚᱰᱮ ᱵᱚᱱ ᱠᱚᱨᱟᱣ ᱞᱮᱠᱷᱟᱱ ᱦᱩᱭᱩᱜ ᱠᱟᱱᱟ 3 ᱛᱮᱨᱟᱝ 39, ᱟᱨ 39 ᱫᱩᱜᱩᱱᱮ ᱠᱤᱱᱛᱩ 78 ᱟᱵᱚ ᱵᱚᱱ ᱧᱟᱢ ᱮᱫᱟ᱾ ᱛᱟᱦᱞᱮ ᱱᱚᱣᱟ ᱚᱯᱥᱮᱱ ᱫᱚ ᱥᱚᱴᱷᱤᱠᱚᱜ ᱠᱟᱱᱟ᱾ ᱛᱟᱦᱞᱮ ᱱᱚᱣᱟ ᱚᱯᱥᱮᱱ ᱵᱤ ᱱᱚᱢᱵᱚᱨ ᱜᱮ ᱦᱩᱭᱩᱜ ᱠᱟᱱᱟ ᱥᱚᱴᱷᱤᱠ ᱮᱱᱥᱟᱨ᱾ ᱠᱟᱨᱚᱱ ᱫᱚᱥᱟᱨ ᱨᱮ ᱡᱟᱦᱟᱸ ᱚᱯᱥᱮᱱ ᱠᱚ ᱮᱢ ᱟᱠᱟᱫᱟ 2:3, ᱱᱩᱠᱤᱱ ᱜᱮᱛᱚ ᱠᱚ ᱟᱹᱪᱩᱨ ᱟᱠᱟᱫ ᱠᱤᱱᱟ, ᱢᱟᱱᱮ ᱥᱮᱭ ᱮᱱᱥᱟᱨ ᱫᱚ ᱤᱱᱟᱹᱜ ᱜᱮ ᱦᱩᱭᱩᱜᱼᱟ᱾ ᱛᱟᱦᱞᱮ ᱚᱯᱥᱮᱱ ᱱᱟᱢᱵᱟᱨ ᱵᱤ ᱦᱩᱭᱩᱜ ᱠᱟᱱᱟ ᱱᱚᱣᱟ ᱨᱮᱱᱟᱜ ᱥᱚᱴᱷᱤᱠ ᱮᱱᱥᱟᱨ ᱫᱚ᱾ ᱤᱱᱟᱹ ᱛᱟᱭᱚᱢ ᱵᱚᱱ ᱱᱚᱜᱼᱚ ᱱᱟ ᱴᱷᱮᱱ ᱵᱚᱱ ᱧᱮᱞ ᱮᱫᱟ 2 ᱱᱚᱢᱵᱚᱨ ᱨᱮ ᱡᱮ x minus 3 ᱚᱱᱩᱯᱟᱛ ᱦᱩᱭᱩᱜ ᱠᱟᱱᱟ x minus 1 ᱮᱨ ᱫᱤᱜᱩᱱ ᱚᱱᱩᱯᱟᱛ 1:9, 1:9 ᱦᱚᱞᱮ x ᱮᱨ ᱢᱟᱱ ᱠᱚᱛᱚ? ᱛᱟᱦᱞᱮ ᱱᱚᱜᱼᱚ ᱱᱚᱝᱠᱟ ᱢᱮᱱᱟᱜᱼᱟ᱾ ᱛᱟᱦᱞᱮ ᱚᱝᱠᱚ ᱫᱚ ᱪᱮᱫ ᱞᱮᱠᱟ ᱢᱮᱱᱟᱜᱼᱟ? ᱛᱟᱦᱞᱮ ᱩᱱᱠᱩ ᱜᱮ ᱪᱮᱛᱟᱱ ᱞᱟᱛᱟᱨ ᱤᱧ ᱚᱞ ᱠᱟᱠᱚ ᱠᱟᱱᱟ᱾ ᱚᱱᱩᱯᱟᱛ ᱢᱟᱱᱮ ᱪᱮᱛᱟᱱ ᱞᱟᱛᱟᱨ ᱠᱚ ᱚᱞᱟ᱾ ᱛᱟᱦᱞᱮ x minus 3 ᱟᱨ ᱞᱟᱛᱟᱨ ᱫᱚ ᱦᱩᱭᱩᱜ ᱠᱟᱱᱟ x minus 1᱾ ᱱᱚᱣᱟ ᱫᱚ ᱚᱱᱩᱯᱟᱛ ᱠᱚ ᱛᱟᱦᱮᱸ ᱞᱮᱱᱠᱷᱟᱱ ᱪᱮᱛᱟᱱ ᱞᱟᱛᱟᱨ ᱠᱚ ᱚᱞᱚᱜᱼᱟ, ᱱᱩᱠᱩ ᱜᱮ ᱟᱫᱚ ᱤᱧ ᱫᱚ ᱪᱮᱛᱟᱱ ᱞᱟᱛᱟᱨ ᱤᱧ ᱚᱞ ᱠᱮᱫ ᱠᱤᱱᱟ᱾ ᱤᱱᱟᱹ ᱛᱟᱭᱚᱢ ᱢᱮᱱᱟᱜᱼᱟ 1/9, ᱱᱩᱠᱤᱱ ᱦᱚᱸ ᱪᱮᱛᱟᱱ ᱞᱟᱛᱟᱨ ᱚᱞ ᱦᱩᱭᱮᱱᱟ᱾ ᱱᱚᱰᱮ ᱠᱷᱚᱱ ᱠᱤᱱᱛᱩ ᱱᱤᱝᱠᱟᱹ ᱟᱵᱚ ᱵᱚᱱ ᱚᱞ ᱫᱟᱲᱮᱭᱟᱜᱼᱟ᱾ ᱞᱟᱹᱭ ᱠᱮᱫᱟᱭ ᱫᱤᱜᱟᱱᱩᱱᱩᱯᱟᱛ, ᱫᱤᱜᱟᱱᱩᱱᱩᱯᱟᱛ᱾ ᱛᱟᱦᱞᱮ ᱤᱱᱟᱹ ᱦᱤᱞᱳᱜ ᱫᱤᱜᱟᱱᱩᱯᱟᱛ ᱨᱮᱱᱟᱜ ᱫᱷᱟᱨᱚᱱᱟ ᱪᱮᱫ ᱛᱟᱦᱮᱸ ᱠᱟᱱᱟ? ᱡᱮ ᱩᱱᱠᱤᱱ ᱫᱚ ᱵᱟᱱᱟᱨ ᱵᱚᱨᱜᱚ ᱠᱤᱱ ᱦᱩᱭᱩᱜᱼᱟ᱾ ᱛᱟᱦᱞᱮ ᱚᱱᱟ ᱦᱚᱛᱮᱡ ᱛᱮ ᱱᱩᱠᱤᱱ ᱫᱚ ᱵᱟᱱᱟᱨ ᱠᱤᱱ ᱵᱚᱨᱜᱚᱜᱼᱟ᱾ ᱛᱟᱦᱞᱮ ᱱᱩᱭ ᱴᱷᱮᱡ ᱪᱮᱛᱟᱱ ᱨᱮᱦᱚᱸ ᱵᱚᱨᱜᱚᱜᱼᱟ, ᱞᱟᱛᱟᱨ ᱨᱮᱦᱚᱸ ᱵᱚᱨᱜᱚᱜᱼᱟ᱾ ᱛᱟᱦᱞᱮ ᱵᱟᱱᱟᱨ ᱵᱚᱨᱜᱚ ᱢᱟᱱᱮ ᱱᱚᱝᱠᱟ ᱠᱟᱛᱮ ᱵᱚ ᱚᱞ ᱫᱟᱲᱮ ᱠᱤᱱᱟ, ᱱᱚᱣᱟ ᱨᱮᱱᱟᱜ ᱵᱚᱨᱜᱚ, ᱦᱳᱞ ᱵᱚᱨᱜᱚ᱾ ᱟᱪᱪᱷᱟ, ᱛᱟᱦᱞᱮ ᱯᱨᱚᱥᱱᱚ ᱡᱟᱦᱟᱸ ᱞᱮᱠᱟ ᱞᱟᱹᱭ ᱠᱮᱫᱟ, ᱚᱱᱟ ᱚᱱᱩᱡᱟᱭᱤ ᱫᱚᱵᱚᱱ ᱚᱞ ᱠᱮᱫᱟ᱾ ᱤᱱᱟᱹ ᱛᱟᱭᱚᱢ ᱫᱚ ᱥᱚᱢᱟᱫᱷᱟᱱ ᱦᱩᱭᱩᱜᱼᱟ᱾ x ᱨᱮᱱᱟᱜ ᱢᱟᱱ ᱠᱤᱱᱛᱩ ᱟᱵᱚ ᱚᱰᱚᱠ ᱦᱩᱭᱩᱜ ᱛᱟᱵᱚᱱᱟ᱾ ᱛᱟᱦᱞᱮ ᱱᱚᱰᱮ ᱠᱷᱚᱱ ᱟᱵᱚ ᱪᱮᱫ ᱵᱚᱱ ᱵᱟᱲᱟᱭᱟ? ᱱᱚᱣᱟ ᱫᱚ ᱥᱚᱢᱤᱠᱚᱨᱚᱱ ᱢᱤᱫᱴᱮᱱ ᱜᱚᱴᱷᱚᱱ ᱮᱱᱟ᱾ ᱛᱟᱦᱞᱮ ᱥᱚᱢᱤᱠᱚᱨᱚᱱ ᱠᱷᱚᱱ ᱥᱚᱢᱟᱫᱷᱟᱱ ᱞᱟᱹᱜᱤᱫ ᱛᱮᱫᱚ ᱪᱮᱫ ᱞᱮᱠᱟ ᱛᱟᱦᱮᱱᱟ? ᱢᱟᱱᱮ ᱪᱮᱫ ᱞᱮᱠᱟ ᱱᱤᱭᱚᱢ ᱠᱟᱱᱟ? ᱡᱳᱜᱽ ᱠᱚ ᱛᱟᱦᱮᱸ ᱞᱮᱱᱠᱷᱟᱱ ᱵᱤᱭᱳᱜᱚᱜᱼᱟ, ᱵᱤᱭᱳᱜᱽ ᱠᱚ ᱛᱟᱦᱮᱸ ᱞᱮᱱᱠᱷᱟᱱ ᱜᱩᱱᱚᱜᱼᱟ, ᱜᱩᱱ ᱠᱚ ᱛᱟᱦᱮᱸ ᱞᱮᱱᱠᱷᱟᱱ ᱵᱷᱟᱜᱚᱜᱼᱟ, ᱢᱟᱱᱮ ᱦᱟᱱᱛᱮ ᱱᱟᱛᱮ ᱠᱚ ᱩᱪᱟᱹᱲ ᱞᱮᱱᱠᱷᱟᱱ᱾ ᱛᱟᱦᱞᱮ ᱱᱚᱣᱟ ᱚᱝᱠᱚ ᱨᱮᱵᱚᱱ ᱧᱮᱞ ᱫᱟᱲᱮᱭᱟᱜ ᱠᱟᱱᱟ, ᱥᱠᱚᱭᱟᱨ ᱢᱮᱱᱟᱜᱼᱟ, ᱢᱟᱱᱮ ᱵᱚᱨᱜᱚ ᱢᱮᱱᱟᱜᱼᱟ᱾ ᱛᱟᱦᱞᱮ ᱡᱩᱫᱤ ᱵᱚᱨᱜᱚ ᱡᱩᱫᱤ ᱱᱚᱛᱮ ᱠᱷᱚᱱᱮ ᱚᱪᱚᱜᱚᱜᱼᱟ, ᱛᱟᱦᱞᱮ ᱱᱚᱛᱮ ᱫᱚ ᱵᱚᱨᱜᱚᱢᱩᱞ ᱟᱠᱟᱨ ᱛᱮ ᱪᱟᱞᱟᱜᱼᱟᱭ, ᱢᱟᱱᱮ ᱱᱚᱣᱟ ᱫᱚ ᱵᱚᱨᱜᱚᱢᱩᱞ ᱪᱤᱱᱦᱟᱹ ᱠᱚ ᱢᱮᱛᱟᱜ ᱠᱟᱱᱟ᱾ ᱛᱟᱦᱞᱮ ᱱᱚᱜᱼᱚ ᱱᱚᱝᱠᱟ ᱦᱩᱭᱩᱜᱼᱟ᱾ ᱛᱟᱦᱞᱮ ᱱᱚᱰᱮ ᱫᱚ ᱪᱮᱫ ᱥᱟᱨᱮᱡ ᱮᱱᱟ? ᱥᱩᱫᱷᱩ x minus 3 ᱟᱨ x minus 1, ᱱᱚᱜᱼᱚ ᱱᱚᱝᱠᱟ ᱥᱟᱨᱮᱡᱚᱜ ᱠᱟᱱᱟ᱾ ᱟᱪᱪᱷᱟ, ᱤᱱᱟᱹ ᱛᱟᱭᱚᱢ ᱱᱚᱣᱟ ᱵᱚᱨᱜᱚᱢᱩᱞ ᱠᱷᱚᱱ ᱚᱰᱚᱠ ᱞᱟᱹᱜᱤᱫ ᱥᱩᱛᱨᱚ ᱫᱚ ᱪᱮᱫ ᱵᱚᱱ ᱵᱟᱰᱟᱭᱟ? ᱡᱮ ᱵᱟᱨᱭᱟ ᱠᱷᱚᱱ ᱢᱤᱫᱴᱮᱱ ᱠᱚ ᱚᱰᱚᱠᱚᱜᱼᱟ᱾ ᱛᱟᱦᱞᱮ ᱪᱮᱛᱟᱱ ᱨᱮ ᱡᱟᱦᱟᱸᱭ ᱥᱚᱝᱠᱷᱟ ᱢᱮᱱᱟᱭᱟ 1, ᱛᱟᱦᱞᱮ ᱱᱩᱭ ᱥᱚᱸᱜᱮ 1 ᱵᱚᱱ ᱜᱩᱱ ᱫᱟᱲᱮᱭᱟᱭᱟ, ᱠᱟᱨᱚᱱ 1 ᱥᱚᱸᱜᱮ 1 ᱜᱩᱱ ᱞᱮᱱᱠᱷᱟᱱ ᱠᱳᱱᱳ ᱢᱟᱱ ᱨᱮᱱᱟᱜ ᱯᱟᱨᱛᱷᱚᱠᱠᱚ ᱫᱚ ᱵᱟᱝ ᱦᱩᱭᱩᱜᱼᱟ, ᱢᱟᱱᱮ 1 ᱜᱮ ᱦᱩᱭᱩᱜᱼᱟ᱾ ᱚᱱᱟ ᱦᱚᱛᱮᱡ ᱛᱮ ᱱᱚᱝᱠᱟ ᱵᱚᱱ ᱚᱞ ᱫᱟᱲᱮᱭᱟᱭᱟ᱾ ᱟᱨ ᱱᱚᱜᱼᱚᱭ ᱫᱚ ᱪᱮᱫ ᱞᱮᱠᱟ ᱵᱚᱱ ᱚᱞ ᱫᱟᱲᱮᱭᱟᱭᱟ? 3 ᱜᱩణᱤᱛᱚ 3 ᱵᱚᱱ ᱚᱞ ᱫᱟᱲᱮᱭᱟᱭᱟ, ᱠᱟᱨᱚᱱ ᱱᱩᱠᱤᱱ ᱜᱩᱱ ᱠᱤᱱ ᱞᱮᱠᱷᱟᱱ ᱦᱩᱭᱩᱜ ᱠᱟᱱᱟ ᱠᱤᱱ 3 ᱛᱤᱨᱤᱠᱟ 9 ᱠᱤᱱ ᱦᱩᱭᱩᱜᱼᱟ᱾ ᱛᱟᱦᱞᱮ ᱵᱚᱨᱜᱚ ᱢᱩᱞ ᱠᱷᱚᱱ ᱚᱰᱚᱝ ᱠᱚᱨᱛᱮ ᱜᱮᱞᱮ ᱫᱚ ᱦᱩᱭᱩᱜ ᱠᱟᱱᱟ ᱵᱟᱨᱭᱟ ᱨᱮ ᱡᱚᱲᱟ ᱨᱮ ᱢᱟᱱᱮ ᱢᱤᱫᱴᱟᱝ ᱠᱚ ᱚᱰᱚᱠᱚᱜᱼᱟ᱾ ᱛᱟᱦᱞᱮ ᱪᱮᱛᱟᱱ ᱨᱮ ᱵᱟᱨᱭᱟ 1 ᱢᱚᱫᱽᱫᱷᱮ ᱨᱮ ᱢᱤᱫᱴᱟᱝ 1 ᱵᱚᱱ ᱚᱞ ᱫᱟᱲᱮᱭᱟᱭᱟ, ᱟᱨ ᱞᱟᱛᱟᱨ ᱨᱮ ᱵᱟᱨᱭᱟ 3 ᱢᱚᱫᱽᱫᱷᱮ ᱨᱮ ᱢᱤᱫᱴᱟᱝ 3 ᱵᱚᱱ ᱚᱞ ᱫᱟᱲᱮᱭᱟᱭᱟ᱾ ᱱᱚᱣᱟ ᱫᱚ ᱪᱮᱫ ᱦᱩᱭᱩᱜᱼᱟ? ᱡᱚᱠᱷᱚᱱ ᱜᱮ ᱵᱚᱨᱜᱚᱢᱩᱞ ᱠᱷᱚᱱ ᱠᱚ ᱚᱰᱚᱠᱚᱜᱼᱟ, ᱵᱟᱨᱭᱟ ᱮᱱᱥᱟᱨ ᱠᱚ ᱦᱩᱭᱩᱜᱼᱟ, ᱠᱤᱱᱛᱩ ᱢᱤᱫᱴᱟᱝ ᱫᱚ ᱯᱞᱟᱥ ᱟᱨ ᱢᱤᱫᱴᱟᱝ ᱫᱚ ᱢᱟᱭᱱᱟᱥ᱾ ᱯᱞᱟᱥ ᱢᱟᱱᱮ ᱛᱟᱦᱮᱱᱟ ᱟᱨ ᱢᱤᱫᱴᱟᱝ ᱢᱟᱭᱱᱟᱥ ᱢᱟᱱ ᱠᱚ ᱥᱟᱵ ᱠᱚᱜᱼᱟ᱾ ᱛᱟᱦᱞᱮ ᱱᱤᱱᱟᱹᱜ ᱟᱵᱚ ᱵᱚᱱ ᱧᱟᱢ ᱠᱮᱫᱟ ᱱᱚᱰᱮ ᱠᱷᱚᱱ᱾ ᱤᱱᱟᱹ ᱛᱟᱭᱚᱢ ᱵᱚᱱ ᱥᱚᱢᱟᱫᱷᱟᱱᱟ᱾ ᱛᱟᱦᱞᱮ ᱱᱚᱜᱼᱚ ᱱᱟ ᱨᱮ ᱥᱚᱢᱟᱫᱷᱟᱱᱤᱧ ᱠᱚᱨᱟᱣ ᱠᱟᱜ ᱠᱟᱱᱟ ᱱᱚᱣᱟ ᱜᱮ᱾ ᱛᱟᱦᱞᱮ x minus ᱦᱩᱭᱩᱜ ᱠᱟᱱᱟ 3, ᱟᱨ ᱚᱱᱟ ᱞᱟᱛᱟᱨ ᱨᱮ ᱦᱩᱭᱩᱜ ᱠᱟᱱᱟ x minus 1 ᱥᱚᱢᱟᱱ ᱦᱩᱭᱩᱜ ᱠᱟᱱᱟ 1/3᱾ ᱯᱞᱟᱥ ᱢᱟᱱ ᱵᱚᱱ ᱦᱟᱛᱟᱣ ᱠᱮᱫᱮᱭᱟ ᱢᱤᱫ ᱫᱷᱟᱣ ᱫᱚ᱾ ᱛᱟᱦᱞᱮ ᱱᱚᱣᱟ ᱵᱚᱱ ᱥᱚᱢᱟᱫᱷᱟᱱᱟ᱾ ᱱᱚᱣᱟ ᱥᱚᱢᱟᱫᱷᱟᱱ ᱞᱮᱠᱷᱟᱱ ᱠᱩᱱᱟᱹ ᱠᱩᱱᱤ ᱜᱩᱱ ᱵᱚᱱ ᱵᱟᱲᱟᱭᱟ, ᱱᱚᱝᱠᱟ ᱜᱩᱱ᱾ ᱛᱟᱦᱞᱮ ᱱᱩᱭ ᱥᱚᱸᱜᱮ ᱱᱩᱠᱤᱱ ᱠᱤᱱ ᱜᱩᱱᱚᱜ ᱠᱩᱱᱟᱹ ᱠᱩᱱᱤ, ᱛᱟᱦᱞᱮ 3x ᱦᱩᱭᱩᱜ ᱠᱟᱱᱟ᱾ 3 ᱜᱩᱬᱤᱛ x ABCD ᱥᱟᱶ ᱥᱚᱝᱠᱷᱟ ᱠᱚ ᱜᱩᱱ ᱞᱮᱱᱠᱷᱟᱱ ᱩᱱᱠᱩ ABCD ᱥᱚᱝᱠᱷᱟ ᱠᱚᱫᱚ ᱥᱩᱨ ᱨᱮᱠᱚ ᱚᱞᱚᱜᱼᱟ᱾ ᱛᱟᱦᱞᱮ 3 ᱟᱨ x ᱠᱤᱱ ᱚᱞ ᱮᱱᱟ ᱜᱩᱱ ᱞᱮᱠᱤᱱ ᱠᱷᱟᱱ, ᱛᱟᱨᱯᱚᱨᱮ ᱦᱩᱭᱩᱜ ᱠᱟᱱᱟ ᱢᱟᱭᱱᱟᱥ 3 ᱛᱨᱤᱠᱟ ᱫᱚ ᱦᱩᱭᱩᱜ ᱠᱟᱱᱟ 9᱾ ᱛᱟᱦᱞᱮ ᱱᱩᱠᱤᱱ ᱴᱟᱜ ᱫᱚᱠᱤᱱ ᱜᱩᱱ ᱮᱱᱟ, ᱱᱚᱣᱟᱴᱟᱜ ᱠᱩᱱᱟᱹ ᱠᱩᱱᱤ ᱠᱤᱱ ᱜᱩᱱ ᱮᱱᱟ᱾ ᱤᱱᱟᱹ ᱛᱟᱭᱚᱢ ᱱᱩᱠᱤᱱ ᱴᱟᱜ ᱠᱤᱱ ᱜᱩᱱᱚᱜᱼᱟ᱾ ᱛᱟᱦᱞᱮ ᱱᱩᱠᱤᱱ ᱴᱟᱜ ᱜᱩᱱ ᱞᱮᱠᱷᱟᱱ x ᱥᱚᱸᱜᱮ ᱜᱩᱱ ᱞᱮᱱᱠᱷᱟᱱ ᱠᱤᱱᱛᱩ ᱡᱟᱦᱟᱸ ᱛᱤᱱᱟᱹᱜ ᱢᱮᱱᱟᱜᱼᱟ ᱩᱱᱟᱹᱜ ᱜᱮ ᱛᱟᱦᱮᱱᱟ, x minus 1, ᱱᱤᱝᱠᱟᱹ ᱦᱩᱭᱩᱜ ᱠᱟᱱᱟ᱾ ᱟᱪᱪᱷᱟ, ᱤᱱᱟᱹ ᱛᱟᱭᱚᱢ ᱚᱠᱚᱭᱱᱟᱜ ᱢᱟᱱ ᱚᱰᱚᱠᱮ ᱢᱮᱱ ᱠᱟᱫᱟ? ᱡᱟᱦᱟᱸᱭᱱᱟᱜ ᱢᱟᱱ ᱚᱰᱚᱠᱮ ᱢᱮᱱ ᱠᱟᱫᱟ, ᱩᱱᱤ ᱫᱚ ᱞᱮᱸᱜᱟ ᱯᱟᱦᱴᱟᱭ ᱦᱤᱡᱩᱜᱼᱟ᱾ ᱛᱟᱦᱞᱮ x ᱨᱮᱱᱟᱜ ᱢᱟᱱ ᱚᱰᱚᱠᱮ ᱢᱮᱱ ᱠᱟᱫᱟ, x ᱫᱚ ᱞᱮᱸᱜᱟ ᱯᱟᱦᱴᱟᱭ ᱦᱤᱡᱩᱜᱼᱟ᱾ ᱛᱟᱦᱞᱮ ᱱᱩᱭ ᱫᱚ ᱯᱞᱟᱥ ᱟᱠᱟᱨ ᱛᱮ ᱱᱚᱛᱮ ᱢᱮᱱᱟᱭᱟ, ᱛᱟᱦᱞᱮ ᱱᱟᱛᱮ ᱦᱮᱡ ᱞᱮᱱᱠᱷᱟᱱ ᱠᱤᱱᱛᱩ ᱱᱚᱸᱰᱮ ᱠᱷᱚᱱ ᱱᱟᱛᱮ ᱦᱤᱡᱩᱜᱼᱟ ᱡᱚᱠᱷᱚᱱ, ᱛᱚᱠᱷᱚᱱ ᱫᱚ ᱢᱟᱭᱱᱟᱥᱚᱜᱼᱟᱭ, ᱵᱚᱫᱚᱞᱚᱜᱼᱟᱭ᱾ ᱛᱟᱦᱞᱮ ᱤᱧ ᱫᱚ ᱰᱟᱭᱨᱮᱠᱴ ᱤᱧ ᱚᱞ ᱠᱟᱜ ᱠᱟᱱᱟ, x ᱫᱚ ᱯᱞᱟᱥ ᱮ ᱛᱟᱦᱮᱸ ᱠᱟᱱᱟ, ᱛᱟᱦᱞᱮ ᱱᱟᱛᱮ ᱞᱮᱸᱜᱟ ᱯᱟᱦᱴᱟ ᱦᱮᱡ ᱮᱱᱟ, ᱢᱟᱭᱱᱟᱥ ᱮᱱᱟᱭ᱾ ᱛᱟᱦᱞᱮ 3x ᱠᱷᱚᱱᱮ ᱵᱤᱭᱳᱜ ᱮᱱᱟ ᱢᱤᱫᱴᱟᱝ x, ᱛᱟᱦᱞᱮ ᱦᱩᱭᱱᱟ 2x ᱮ ᱥᱟᱨᱮᱡ ᱮᱱᱟ᱾ ᱤᱱᱟᱹ ᱛᱟᱭᱚᱢ ᱡᱟᱦᱟᱸᱭ ᱥᱚᱝᱠᱷᱟ ᱵᱟᱰᱟᱭ ᱢᱮᱱᱟᱜ ᱠᱚᱣᱟ, ᱩᱱᱠᱩ ᱫᱚ ᱡᱚᱡᱚᱢ ᱯᱟᱦᱴᱟ ᱠᱚ ᱪᱟᱞᱟᱜᱼᱟ᱾ ᱛᱟᱦᱞᱮ ᱢᱟᱭᱱᱟᱥ 9 ᱢᱮᱱᱟᱭᱟ, ᱱᱩᱭ ᱫᱚ ᱡᱚᱡᱚᱢ ᱯᱟᱦᱴᱟ ᱦᱮᱡ ᱞᱮᱠᱷᱟᱱ ᱪᱮᱫ ᱞᱮᱠᱟᱭ ᱚᱞᱚᱜᱼᱟ? ᱡᱮ ᱯᱞᱟᱥᱚᱜᱼᱟᱭ, ᱛᱟᱦᱞᱮ ᱯᱞᱟᱥ 9 ᱮ ᱚᱞᱚᱜᱼᱟ᱾ ᱛᱟᱦᱞᱮ ᱯᱞᱟᱥ 9 ᱥᱚᱸᱜᱮ ᱰᱟᱭᱨᱮᱠᱴ ᱱᱩᱭ ᱢᱟᱭᱱᱟᱥ ᱡᱩᱫᱤ 1 ᱵᱚᱱ ᱜᱮᱫ ᱠᱟᱭᱟ, ᱛᱟᱦᱞᱮ ᱛᱤᱱᱟᱹᱜ ᱦᱩᱭᱩᱜᱼᱟ? ᱛᱟᱦᱞᱮ ᱦᱩᱭᱩᱜ ᱠᱟᱱᱟ 8 ᱮ ᱦᱩᱭᱩᱜ ᱠᱟᱱᱟ᱾ ᱛᱟᱦᱞᱮ ᱯᱞᱟᱥ 8 ᱦᱩᱭᱱᱟ᱾ ᱱᱚᱜᱼᱚ ᱱᱚᱝᱠᱟ ᱠᱤᱱᱛᱩ ᱮᱠᱴᱩ ᱥᱠᱤᱯ ᱤᱫᱤ ᱠᱚ ᱦᱩᱭᱩᱜᱼᱟ᱾ ᱤᱱᱟᱹ ᱛᱟᱭᱚᱢ ᱦᱩᱭᱩᱜ ᱠᱟᱱᱟ x ᱥᱚᱢᱟᱱ ᱫᱚ ᱛᱤᱱᱟᱹᱜ ᱦᱩᱭᱩᱜ ᱠᱟᱱᱟ? 8 ᱫᱚ 8 ᱜᱮ ᱛᱟᱦᱮᱱᱟ, 2 ᱫᱚ ᱜᱩᱱ ᱟᱠᱟᱨ ᱛᱮ ᱢᱮᱱᱟᱭᱟ, ᱛᱟᱦᱞᱮ ᱱᱚᱣᱟ ᱟᱲᱮ ᱪᱟᱞᱟᱜᱼᱟ ᱵᱷᱟᱜᱽ ᱟᱠᱟᱨ ᱛᱮ, ᱛᱟᱦᱞᱮ ᱱᱚᱜᱼᱚ ᱱᱚᱝᱠᱟᱭ ᱚᱞ ᱮᱱ ᱜᱮ, ᱛᱟᱦᱞᱮ ᱦᱩᱭᱩᱜ ᱠᱟᱱᱟ 4 ᱫᱩᱜᱩᱱᱮ 8᱾ ᱛᱟᱦᱞᱮ ᱢᱤᱫᱴᱟᱝ ᱮᱱᱥᱟᱨ ᱫᱚ ᱦᱩᱭᱩᱜ ᱠᱟᱱ ᱛᱟᱵᱚᱱᱟ ᱠᱤᱱᱛᱩ 4᱾ ᱛᱟᱦᱞᱮ ᱱᱚᱰᱮ ᱟᱵᱚ ᱯᱮᱭᱟ ᱚᱯᱥᱮᱱ ᱨᱮᱵᱚᱱ ᱧᱮᱞ ᱫᱟᱲᱮᱭᱟᱜ ᱠᱟᱱᱟ ᱡᱚᱛᱚ ᱨᱮᱜᱮ 4 4 ᱢᱮᱱᱟᱜ ᱠᱚᱣᱟ, ᱛᱟᱦᱞᱮ ᱠᱚᱱᱯᱷᱤᱭᱩᱡᱽ ᱨᱮ ᱢᱮᱱᱟᱜ ᱵᱚᱱᱟ, ᱛᱟᱦᱞᱮ ᱟᱨ ᱢᱤᱫ ᱫᱷᱟᱣ ᱫᱚ ᱠᱚᱨᱟᱣ ᱜᱮ ᱦᱩᱭᱩᱜᱼᱟ, ᱵᱟᱝᱠᱷᱟᱱ ᱱᱚᱰᱮ ᱠᱷᱚᱱ ᱜᱮ ᱚᱯᱥᱮᱱ ᱟᱵᱚ ᱪᱚᱭᱮᱥ ᱠᱟᱛᱮ ᱟᱵᱚ ᱮᱱᱥᱟᱨ ᱵᱚᱱ ᱠᱚᱨᱟᱣ ᱠᱮᱭᱟ, ᱢᱮᱱᱠᱷᱟᱱ ᱵᱟᱭ ᱜᱟᱱᱚᱜ ᱠᱟᱱᱟ᱾ ᱛᱟᱦᱞᱮ ᱢᱟᱭᱱᱟᱥ ᱢᱟᱱ ᱦᱚᱸ ᱟᱨ ᱢᱤᱫ ᱫᱷᱟᱣ ᱦᱟᱛᱟᱣ ᱦᱩᱭᱩᱜᱼᱟ᱾ ᱛᱟᱦᱞᱮ x minus 3, ᱤᱱᱟᱹ ᱛᱟᱭᱚᱢ x minus 1, ᱱᱤᱛᱚᱜ ᱫᱚ ᱢᱟᱭᱱᱟᱥ ᱢᱟᱱ ᱵᱚᱱ ᱦᱟᱛᱟᱣᱟ, ᱢᱟᱭᱱᱟᱥ 1 ᱵᱟᱭ 3᱾ ᱱᱚᱰᱮ ᱠᱷᱚᱱ ᱵᱚᱱ ᱠᱟᱞᱠᱩᱞᱮᱥᱚᱱᱟ ᱛᱤᱱᱟᱹᱜ ᱦᱩᱭᱩᱜ ᱠᱟᱱᱟ᱾ ᱱᱚᱰᱮ ᱦᱚᱸ ᱟᱵᱟᱨ ᱛᱟᱦᱞᱮ ᱠᱩᱱᱟᱹ ᱠᱩᱱᱤ ᱜᱩᱱ, ᱛᱟᱦᱞᱮ ᱱᱩᱠᱤᱱ ᱠᱤᱱ ᱜᱩᱱ ᱞᱮᱱᱠᱷᱟᱱ, ᱱᱚᱝᱠᱟ ᱠᱤᱱ ᱜᱩᱱ ᱞᱮᱱᱠᱷᱟᱱ, ᱢᱟᱭᱱᱟᱥ ᱪᱤᱱᱦᱟᱹ ᱫᱚ ᱠᱤᱱᱛᱩ ᱱᱚᱰᱮ ᱨᱮᱱ ᱫᱚ ᱚᱠᱚᱭ ᱨᱮᱱ ᱢᱟᱱ ᱠᱟᱱᱟᱭ? 1 ᱨᱮᱱ ᱢᱟᱱᱮ ᱥᱟᱵᱚᱜᱼᱟ᱾ ᱱᱩᱭ ᱢᱟᱭᱱᱟᱥ ᱫᱚ 1 ᱨᱮᱱ ᱢᱟᱱᱮ ᱥᱟᱵᱚᱜᱼᱟ, 3 ᱨᱮᱱ ᱫᱚ ᱵᱟᱭ ᱥᱟᱵᱚᱜᱼᱟ᱾ ᱚᱱᱠᱟᱜᱮ ᱱᱤᱭᱚᱢ ᱫᱚ, ᱪᱮᱛᱟᱱ ᱢᱟᱭᱱᱟᱥ ᱡᱟᱦᱟᱸᱭ ᱠᱚ ᱛᱟᱦᱮᱱᱟ ᱩᱱᱠᱩ ᱫᱚ ᱪᱮᱛᱟᱱ ᱨᱮᱱ ᱢᱟᱱ ᱠᱟᱱᱟ ᱠᱚ᱾ ᱛᱟᱦᱞᱮ ᱱᱩᱠᱤᱱ ᱠᱤᱱ ᱜᱩᱱ ᱞᱮᱱᱠᱷᱟᱱ ᱮᱱᱟᱱ ᱨᱮᱵᱚᱱ ᱜᱩᱱ ᱠᱟᱫᱟ, ᱛᱟᱦᱞᱮ ᱦᱩᱭᱩᱜ ᱠᱟᱱᱟ 3x, ᱟᱨ ᱢᱟᱭᱱᱟᱥ ᱦᱩᱭᱩᱜ ᱠᱟᱱᱟ 3 ᱛᱨᱤᱠᱟ ᱦᱩᱭᱩᱜ ᱠᱟᱱᱟ 9, ᱟᱨ ᱱᱚᱰᱮ ᱥᱚᱸᱜᱮ ᱱᱩᱠᱤᱱ ᱠᱤᱱ ᱜᱩᱱ ᱞᱮᱱᱠᱷᱟᱱ ᱛᱤᱱᱟᱹᱜ ᱦᱩᱭᱩᱜ ᱠᱟᱱᱟ? ᱛᱟᱦᱞᱮ ᱢᱟᱭᱱᱟᱥ ᱪᱤᱱᱦᱟᱹ ᱢᱮᱱᱟᱭᱟ, ᱛᱟᱦᱞᱮ ᱱᱚᱰᱮ ᱢᱟᱭᱱᱟᱥ ᱟᱨ ᱱᱚᱰᱮ ᱯᱞᱟᱥ, ᱛᱟᱦᱞᱮ ᱯᱞᱟᱥ ᱢᱟᱭᱱᱟᱥ ᱵᱟᱰᱟᱭᱟᱵᱚᱱ ᱟᱵᱚ ᱢᱟᱭᱱᱟᱥ, ᱛᱟᱦᱞᱮ ᱢᱟᱭᱱᱟᱥ x, ᱟᱨ ᱱᱚᱰᱮ ᱢᱟᱭᱱᱟᱥ ᱢᱮᱱᱟᱭᱟ ᱟᱨ ᱱᱚᱰᱮ ᱢᱟᱭᱱᱟᱥ, ᱢᱟᱭᱱᱟᱥ ᱢᱟᱭᱱᱟᱥ ᱦᱩᱭᱩᱜ ᱠᱟᱱᱟ ᱯᱞᱟᱥ, ᱛᱟᱦᱞᱮ 1 ᱜᱩণᱤᱛ 1 ᱢᱟᱱᱮ 1 ᱦᱩᱭᱩᱜ ᱠᱟᱱᱟ᱾ ᱟᱪᱪᱷᱟ, ᱤᱱᱟᱹ ᱛᱟᱭᱚᱢ ᱡᱟᱦᱟᱸᱭ ᱠᱚ ᱢᱟᱱ ᱵᱟᱰᱟᱭ ᱢᱮᱱᱟᱜ ᱠᱚᱣᱟ ᱩᱱᱠᱩ ᱫᱚ ᱟᱵᱚ ᱞᱮᱸᱜᱟ ᱯᱟᱦᱴᱟ ᱵᱚᱱ ᱟᱹᱜᱩ ᱠᱚᱣᱟ᱾ ᱛᱟᱦᱞᱮ x ᱨᱮᱱᱟᱜ, ᱢᱟᱱᱮ ᱡᱟᱦᱟᱸᱭ ᱠᱚ ᱢᱟᱱ ᱵᱟᱰᱟᱭ ᱵᱟᱹᱱᱩᱜ ᱠᱚᱣᱟ ᱩᱱᱠᱩ ᱞᱮᱸᱜᱟ ᱯᱟᱦᱴᱟ ᱠᱚ ᱦᱤᱡᱩᱜᱼᱟ᱾ ᱛᱟᱦᱞᱮ x ᱨᱮᱱᱟᱜ ᱢᱟᱱ ᱵᱟᱰᱟᱭ ᱵᱟᱹᱱᱩᱜᱼᱟ, ᱛᱟᱦᱞᱮ ᱱᱩᱜᱼᱩᱭᱴᱟᱜ ᱥᱚᱝᱠᱷᱟ ᱫᱚ ᱠᱤᱱᱛᱩ ᱟᱵᱚ ᱱᱚᱛᱮ ᱵᱚᱱ ᱟᱹᱜᱩᱭᱮᱭᱟ, ᱱᱩᱜᱼᱩᱭ x, ᱱᱩᱜᱼᱩᱭᱴᱟᱜ x᱾ ᱛᱟᱦᱞᱮ ᱯᱞᱟᱥ ᱟᱠᱟᱨ, ᱢᱟᱭᱱᱟᱥ ᱟᱠᱟᱨ ᱛᱮ ᱢᱮᱱᱟᱭᱟ, ᱱᱟᱛᱮ ᱦᱤᱡᱩᱜᱼᱟ ᱯᱞᱟᱥ ᱟᱠᱟᱨ ᱛᱮ, ᱛᱟᱦᱞᱮ 3 ᱥᱚᱸᱜᱮ ᱛᱮ ᱡᱳᱜᱚᱜᱼᱟ, ᱛᱟᱦᱞᱮ ᱦᱩᱭᱩᱜ ᱠᱟᱱᱟ 4x ᱦᱩᱭᱱᱟ᱾ ᱤᱱᱟᱹ ᱛᱟᱭᱚᱢ 9 ᱫᱚ ᱠᱤᱱᱛᱩ ᱢᱟᱭᱱᱟᱥ ᱟᱠᱟᱨ ᱛᱮ ᱢᱮᱱᱟᱭᱟ, ᱛᱟᱦᱞᱮ ᱡᱚᱡᱚᱢ ᱯᱟᱦᱴᱟ ᱦᱮᱡ ᱞᱮᱱᱠᱷᱟᱱ ᱯᱞᱟᱥ ᱟᱠᱟᱨ ᱛᱮ ᱦᱤᱡᱩᱜᱼᱟ, ᱛᱟᱦᱞᱮ ᱯᱞᱟᱥ 9 ᱦᱤᱡᱩᱜᱼᱟ᱾ ᱛᱟᱦᱞᱮ ᱱᱩᱭᱴᱟᱜ ᱯᱞᱟᱥ 9 ᱟᱨ ᱱᱚᱰᱮ ᱟᱨᱚ 1 ᱯᱞᱟᱥ ᱢᱮᱱᱟᱭᱟ, ᱛᱟᱦᱞᱮ ᱛᱤᱱᱟᱹᱜ ᱠᱤᱱ ᱦᱩᱭᱩᱜ ᱠᱟᱱᱟ? ᱴᱳᱴᱟᱞ 10 ᱦᱩᱭᱩᱜ ᱠᱟᱱᱟ᱾ ᱟᱪᱪᱷᱟ, ᱤᱱᱟᱹ ᱛᱟᱭᱚᱢ x ᱨᱮᱱᱟᱜ ᱢᱟᱱ ᱟᱵᱚ ᱫᱚ ᱚᱰᱚᱠ ᱢᱮᱱᱟᱜ ᱟᱠᱟᱫ ᱛᱟᱵᱚᱱᱟ, x ᱥᱚᱢᱟᱱ ᱫᱚ ᱛᱤᱱᱟᱹᱜ ᱦᱩᱭᱩᱜ ᱠᱟᱱᱟ? ᱛᱟᱦᱞᱮ 10, ᱟᱨ ᱱᱚᱰᱮ ᱫᱚ 4 ᱫᱚ ᱜᱩᱱ ᱟᱠᱟᱨ ᱛᱮ ᱢᱮᱱᱟᱭᱟ, ᱱᱟᱛᱮ ᱪᱟᱞᱟᱜᱼᱟᱭ ᱵᱷᱟᱜᱽ ᱟᱠᱟᱨ ᱛᱮ, ᱟᱨ ᱱᱩᱠᱤᱱ ᱠᱤᱱ ᱠᱟᱴᱟᱠᱟᱴᱤ ᱠᱟᱱᱟ 2 ᱛᱮ, ᱛᱟᱦᱞᱮ 5 ᱫᱩᱜᱩᱱᱮ 10 ᱟᱨ 2 ᱫᱩᱜᱩᱱᱮ ᱦᱩᱭᱩᱜ ᱠᱟᱱᱟᱭ 4, ᱛᱟᱦᱞᱮ 5 ᱵᱟᱭ 2᱾ ᱛᱟᱦᱞᱮ ᱢᱤᱫᱴᱟᱝ ᱮᱱᱥᱟᱨ ᱫᱚ ᱱᱚᱣᱟ ᱟᱨ ᱢᱤᱫᱴᱟᱝ ᱮᱱᱥᱟᱨ ᱫᱚ 4᱾ ᱛᱟᱦᱞᱮ 4 ᱟᱨ ᱢᱤᱫᱴᱟᱝ ᱫᱚ ᱦᱩᱭᱩᱜ ᱠᱟᱱᱟ 5 ᱵᱟᱭ 2᱾ ᱛᱟᱦᱞᱮ ᱚᱠᱟᱴᱟᱜ ᱚᱯᱥᱮᱱ ᱨᱮ ᱢᱮᱱᱟᱜᱼᱟ? ᱛᱟᱦᱞᱮ ᱚᱯᱥᱮᱱ ᱱᱚᱢᱵᱚᱨ A ᱦᱩᱭᱩᱜ ᱠᱟᱱᱟ ᱱᱚᱣᱟ ᱨᱮᱱᱟᱜ ᱥᱚᱴᱷᱤᱠ ᱮᱱᱥᱟᱨ ᱫᱚ᱾ ᱤᱱᱟᱹ ᱛᱟᱭᱚᱢ 3 ᱱᱚᱢᱵᱚᱨ ᱨᱮ ᱢᱮᱱᱟᱜᱼᱟ, ᱛᱟᱦᱞᱮ 3 ᱱᱚᱢᱵᱚᱨ ᱨᱮ ᱢᱮᱱᱟᱜᱼᱟ A ᱚᱱᱩᱯᱟᱛ B, ᱢᱟᱱᱮ ᱪᱮᱛᱟᱱ ᱞᱟᱛᱟᱨ ᱵᱚᱱ ᱚᱞ ᱫᱟᱲᱮᱭᱟᱠᱚᱣᱟ᱾ ᱱᱚᱣᱟ ᱥᱚᱢᱟᱱ ᱦᱩᱭᱩᱜ ᱠᱟᱱᱟ 2 ᱵᱟᱭ 3᱾ ᱟᱪᱪᱷᱟ, ᱤᱱᱟᱹ ᱛᱟᱭᱚᱢ ᱱᱚᱣᱟ ᱨᱮ ᱪᱮᱫ ᱢᱮᱱᱟᱜᱼᱟ? B ᱵᱟᱭ C᱾ ᱛᱟᱦᱞᱮ B ᱵᱟᱭ C ᱫᱚ ᱛᱤᱱᱟᱹᱜ ᱢᱮᱱᱟᱜᱼᱟ? 4 ᱚᱱᱩᱯᱟᱛ 5 ᱢᱮᱱᱟᱜᱼᱟ᱾ ᱛᱟᱦᱞᱮ 4 ᱵᱟᱭ 5, ᱱᱚᱝᱠᱟ ᱪᱮᱛᱟᱱ ᱞᱟᱛᱟᱨ ᱟᱵᱚ ᱵᱚᱱ ᱚᱞ ᱫᱟᱲᱮᱭᱟᱠᱚᱣᱟ᱾ ᱟᱪᱪᱷᱟ, ᱱᱚᱰᱮ ᱠᱷᱚᱱ ᱫᱚ ᱵᱟᱨ ᱨᱚᱠᱚᱢ ᱛᱮᱠᱚ ᱥᱚᱢᱟᱫᱷᱟᱱᱚᱜᱼᱟ᱾ ᱟᱫᱚ ᱵᱟᱱᱟᱨ ᱨᱚᱠᱚᱢ ᱜᱤᱧ ᱚᱞ ᱠᱟᱜ ᱠᱟᱱᱟ᱾ ᱢᱤᱫᱴᱮᱱ ᱫᱚᱠᱚ A ᱚᱱᱩᱯᱟᱛ B ᱚᱱᱩᱯᱟᱛ C, ᱢᱟᱱᱮ ᱢᱟᱲᱟᱝ ᱫᱤᱱ ᱡᱟᱦᱟᱸ ᱵᱚᱱ ᱪᱮᱫ ᱞᱮᱱ ᱟᱨᱠᱤ, ᱚᱱᱟ ᱚᱱᱩᱡᱟᱭᱤ ᱞᱮᱠᱟᱛᱮ᱾ ᱟᱫᱚ ᱚᱱᱠᱟ ᱛᱤᱱᱟᱹᱜ ᱢᱮᱱᱟᱜ ᱠᱚᱣᱟ ᱱᱚᱰᱮ ᱫᱚ? A B C ᱯᱮᱭᱟ ᱢᱮᱱᱟᱜ ᱠᱚᱣᱟ, ᱛᱟᱦᱞᱮ ᱯᱮᱭᱟ ᱵᱚᱱ ᱚᱞ ᱫᱟᱲᱮᱭᱟᱠᱚᱣᱟ᱾ ᱛᱟᱦᱞᱮ A ᱚᱱᱩᱯᱟᱛ B ᱫᱚ ᱛᱤᱱᱟᱹᱜ ᱠᱟᱱᱟ? 2 ᱚᱱᱩᱯᱟᱛ 3᱾ ᱛᱟᱦᱞᱮ A R B ᱱᱩᱠᱤᱱ ᱨᱮᱱᱟᱜ ᱯᱨᱚᱛᱷᱚᱢ ᱢᱟᱱ ᱵᱚᱱ ᱚᱞᱟ, ᱛᱟᱦᱞᱮ ᱛᱤᱱᱟᱹᱜ ᱦᱩᱭᱩᱜ ᱠᱟᱱᱟ? 2 ᱚᱱᱩᱯᱟᱛ 3, ᱱᱚᱜᱼᱚ ᱱᱚᱝᱠᱟ᱾ ᱟᱨ ᱡᱟᱦᱟᱸᱭ ᱯᱷᱟᱸᱠᱟ ᱛᱟᱦᱮᱱ ᱠᱟᱱᱟ, ᱚᱱᱟ ᱫᱚ ᱚᱱᱟ ᱟᱲᱮ ᱯᱟᱦᱴᱟ ᱨᱮᱱ ᱡᱟᱦᱟᱸᱭ ᱥᱚᱝᱠᱷᱟ ᱢᱮᱱᱟᱭ, ᱩᱱᱤ ᱛᱮ ᱯᱮᱨᱮᱡᱚᱜᱼᱟ᱾ ᱛᱟᱦᱞᱮ ᱱᱚᱣᱟ ᱟᱲᱮ ᱯᱷᱟᱸᱠᱟ ᱛᱟᱦᱮᱱ ᱠᱟᱱᱟᱭ, ᱛᱟᱦᱞᱮ 3 ᱢᱮᱱᱟᱭᱟ, ᱛᱟᱦᱞᱮ 3 ᱛᱮ ᱱᱚᱣᱟ ᱟᱲᱮ ᱫᱚ ᱚᱞ ᱠᱟᱭ ᱦᱩᱭᱩᱜᱼᱟ, 3 ᱛᱮ ᱚᱱᱟ ᱡᱟᱭᱜᱟ ᱫᱚ ᱯᱮᱨᱮᱡ ᱠᱟᱭ ᱦᱩᱭᱩᱜᱼᱟ᱾ ᱤᱱᱟᱹ ᱛᱟᱭᱚᱢ B ᱵᱟᱭ C, ᱛᱟᱦᱞᱮ BC ᱫᱚ ᱱᱚᱰᱮ ᱠᱷᱚᱱ B ᱟᱨ C ᱫᱚ, ᱛᱟᱦᱞᱮ ᱚᱱᱟ ᱨᱮᱱᱟᱜ ᱢᱟᱱ ᱫᱚ ᱛᱤᱱᱟᱹᱜ ᱢᱮᱱᱟᱜᱼᱟ? 4 ᱚᱱᱩᱯᱟᱛ 5, ᱛᱟᱦᱞᱮ ᱦᱩᱭᱩᱜ ᱠᱟᱱᱟ 4 ᱚᱱᱩᱯᱟᱛ 5᱾ ᱛᱟᱦᱞᱮ ᱱᱚᱣᱟ ᱟᱲᱮ ᱯᱷᱟᱸᱠᱟᱜ ᱠᱟᱱᱟ, ᱱᱚᱣᱟ ᱟᱲᱮ ᱯᱷᱟᱸᱠᱟ ᱫᱚ ᱫᱷᱟᱨᱮ ᱨᱮ ᱡᱟᱦᱟᱸᱭ ᱛᱟᱦᱮᱱ ᱩᱱᱤ ᱜᱮ ᱦᱟᱹᱴᱤᱧᱚᱜᱼᱟᱭ ᱱᱚᱣᱟ ᱟᱲᱮ, ᱛᱟᱦᱞᱮ ᱱᱚᱰᱮ ᱦᱩᱭᱱᱟ 4᱾ ᱤᱱᱟᱹ ᱛᱟᱭᱚᱢ ᱪᱮᱫ ᱵᱚᱱ ᱵᱟᱰᱟᱭ ᱞᱮᱫᱟ? ᱡᱮ ᱠᱟᱴᱟᱠᱟᱴᱤ ᱠᱚ ᱪᱟᱞᱟᱣ ᱞᱮᱱᱠᱷᱟᱱ ᱠᱟᱴᱟᱠᱟᱴᱤ ᱠᱚ, ᱟᱨ ᱵᱟᱝᱠᱷᱟᱱ ᱫᱚ ᱜᱩᱱ ᱠᱟᱠᱚ ᱦᱩᱭᱩᱜᱼᱟ᱾ ᱟᱫᱚ ᱱᱚᱰᱮ ᱵᱚᱱ ᱧᱮᱞᱟ ᱠᱟᱴᱟᱠᱟᱴᱤ ᱠᱚᱫᱚ ᱵᱟᱝ ᱠᱚ ᱪᱟᱞᱟᱜ ᱠᱟᱱᱟ᱾ ᱛᱟᱦᱞᱮ ᱦᱩᱭᱩᱜ ᱠᱟᱱᱟ 4 ᱫᱩᱜᱩᱱᱮ 8 ᱚᱱᱩᱯᱟᱛ 3 4 ᱫᱚ ᱦᱩᱭᱩᱜ ᱠᱟᱱᱟ 12 ᱚᱱᱩᱯᱟᱛ 3 5 ᱫᱚ ᱦᱩᱭᱩᱜ ᱠᱟᱱᱟ 15᱾ ᱛᱟᱦᱞᱮ ᱱᱚᱜᱼᱚ ᱱᱚᱝᱠᱟ ᱟᱵᱚ ᱵᱚᱱ ᱧᱟᱢ ᱮᱫᱟ᱾ ᱟᱨ ᱱᱚᱣᱟ ᱢᱤᱫ ᱨᱚᱠᱚᱢ ᱛᱮ ᱪᱮᱫ ᱞᱮᱠᱟ ᱠᱚᱨᱟᱣ? ᱛᱟᱦᱞᱮ ᱱᱚᱰᱮ ᱫᱚ ᱪᱮᱫ ᱵᱚᱱ ᱧᱟᱢ ᱠᱮᱫᱟ? A ᱚᱱᱩᱯᱟᱛ B ᱚᱱᱩᱯᱟᱛ C, A ᱚᱱᱩᱯᱟᱛ B ᱚᱱᱩᱯᱟᱛ C ᱨᱮᱱᱟᱜ ᱢᱟᱱ ᱵᱚᱱ ᱧᱟᱢ ᱠᱮᱫᱟ, ᱱᱩᱠᱩ ᱠᱚᱵᱚᱱ ᱧᱟᱢ ᱠᱮᱫ ᱠᱚᱣᱟ᱾ ᱟᱨ ᱢᱤᱫ ᱨᱚᱠᱚᱢ ᱛᱮ ᱪᱮᱫ ᱞᱮᱠᱟ ᱯᱟᱦᱴᱟ ᱠᱚ ᱠᱚᱨᱟᱣᱟ? ᱡᱮ ᱱᱚᱰᱮ B ᱢᱮᱱᱟᱭᱟ, B ᱨᱮᱱᱟᱜ ᱢᱟᱱ ᱢᱮᱱᱟᱭᱟ 3, ᱟᱨ ᱱᱚᱰᱮ B ᱨᱮᱱᱟᱜ ᱢᱟᱱ ᱫᱚ ᱢᱮᱱᱟᱭᱟ 4᱾ ᱛᱟᱦᱞᱮ ᱱᱩᱠᱤᱱ ᱢᱟᱱ ᱫᱚ ᱥᱚᱢᱟᱱ ᱠᱤᱱ ᱦᱩᱭᱩᱜᱼᱟ᱾ ᱛᱟᱦᱞᱮ ᱱᱩᱠᱤᱱ ᱢᱟᱱ ᱥᱚᱢᱟᱱ ᱠᱚᱨᱛᱮ ᱜᱮᱞᱮ ᱪᱮᱫ ᱞᱮᱠᱟ ᱦᱩᱭᱩᱜᱼᱟ? ᱚᱞᱴᱟᱨᱱᱮᱴᱤᱵᱷ ᱜᱩᱱ ᱦᱩᱭᱩᱜᱼᱟ, ᱢᱟᱱᱮ ᱱᱚᱰᱮ ᱨᱮᱱ B ᱨᱮᱱᱟᱜ ᱢᱟᱱ ᱛᱮᱫᱚ ᱱᱟᱹᱭ ᱜᱩᱱ ᱦᱩᱭᱩᱜᱼᱟ, ᱟᱨ ᱱᱟᱰᱮ ᱨᱮᱱ B ᱨᱮᱱᱟᱜ ᱢᱟᱱ ᱛᱮᱫᱚ ᱱᱩᱭ ᱜᱩᱱ ᱦᱩᱭᱩᱜᱼᱟ᱾ ᱛᱟᱦᱞᱮ ᱱᱚᱣᱟ B ᱨᱮᱱᱟᱜ ᱢᱟᱱ ᱵᱚᱱ ᱥᱚᱢᱟᱱ ᱞᱮᱠᱷᱟᱱ ᱱᱟᱰᱮ B ᱨᱮᱱᱟᱜ ᱢᱟᱱ ᱢᱮᱱᱟᱜᱼᱟ 4, ᱛᱟᱦᱞᱮ 4 ᱛᱮᱵᱚᱱ ᱜᱩᱱᱟ᱾ ᱛᱟᱦᱞᱮ 4 ᱟᱨ ᱪᱮᱛᱟᱱ ᱨᱮ 4 ᱛᱮ ᱜᱩᱱ ᱮᱱᱟ, ᱢᱟᱱᱮ ᱞᱟᱛᱟᱨ ᱨᱮᱦᱚᱸ 4 ᱛᱮ ᱜᱩᱱᱚᱜᱼᱟ᱾ ᱤᱱᱟᱹ ᱛᱟᱭᱚᱢ ᱱᱚᱰᱮᱱᱟᱜ B ᱨᱮᱱᱟᱜ ᱢᱟᱱ ᱥᱚᱢᱟᱱ ᱠᱚᱨᱛᱮ ᱜᱮᱞᱮ ᱱᱟᱰᱮ ᱨᱮᱱ B ᱨᱮᱱᱟᱜ ᱢᱟᱱ ᱛᱤᱱᱟᱹᱜ ᱛᱟᱦᱮᱸ ᱠᱟᱱᱟ? 3᱾ ᱛᱟᱦᱞᱮ ᱱᱩᱭ 3 ᱛᱮ ᱵᱟᱱᱟᱨ ᱠᱤᱱ ᱜᱩᱱ ᱦᱩᱭᱩᱜᱼᱟ, ᱜᱩᱱ ᱠᱤᱱ ᱦᱩᱭᱩᱜᱼᱟ᱾ ᱛᱟᱦᱞᱮ ᱪᱮᱛᱟᱱ ᱨᱮᱦᱚᱸ 3 ᱟᱨ ᱞᱟᱛᱟᱨ ᱨᱮᱦᱚᱸ 3᱾ ᱛᱟᱦᱞᱮ ᱱᱚᱰᱮ ᱪᱮᱛᱟᱱ ᱨᱮᱵᱚᱱ ᱜᱩᱱ ᱞᱮᱠᱷᱟᱱ ᱦᱩᱭᱩᱜ ᱠᱟᱱᱟ 4 ᱫᱩᱜᱩᱱᱟ 8, ᱟᱨ ᱦᱩᱭᱩᱜ ᱠᱟᱱᱟ B ᱨᱮᱱᱟᱜ ᱢᱟᱱ ᱫᱚ 3 4 ᱦᱩᱭᱩᱜ ᱠᱟᱱᱟ 12, ᱟᱨ ᱱᱚᱰᱮ ᱪᱮᱛᱟᱱ ᱟᱨ ᱵᱚᱱ ᱜᱩᱱ ᱞᱮᱠᱷᱟᱱ 3 4 ᱦᱩᱭᱩᱜ ᱠᱟᱱᱟ 12, ᱟᱨ 3 5 ᱦᱩᱭᱩᱜ ᱠᱟᱱᱟ 15᱾ ᱛᱟᱦᱞᱮ ᱱᱚᱰᱮ ᱦᱚᱸᱵᱚᱱ ᱧᱟᱢ ᱠᱮᱫᱟ A ᱨᱮᱱᱟᱜ ᱢᱟᱱ ᱫᱚ ᱛᱤᱱᱟᱹᱜ? ᱱᱚᱜᱼᱚᱭ A ᱨᱮᱱᱟᱜ ᱢᱟᱱ ᱫᱚᱵᱚᱱ ᱧᱟᱢ ᱠᱮᱫᱟ 8, ᱟᱨ B ᱨᱮᱱᱟᱜ ᱢᱟᱱ ᱫᱚ ᱱᱚᱜᱼᱚᱭ ᱛᱤᱱᱟᱹᱜ ᱵᱚᱱ ᱧᱟᱢ ᱠᱮᱫᱟ? B ᱨᱮᱱᱟᱜ ᱢᱟᱱ ᱫᱚ ᱱᱚᱰᱮ ᱦᱚᱸ 12 ᱢᱮᱱᱟᱜᱼᱟ, ᱟᱨ ᱱᱟᱰᱮ ᱦᱚᱸ 12 ᱢᱮᱱᱟᱜᱼᱟ᱾ B ᱨᱮᱱᱟᱜ ᱢᱟᱱ ᱫᱚ ᱛᱟᱦᱞᱮ ᱛᱤᱱᱟᱹᱜ? B ᱨᱮᱱᱟᱜ ᱢᱟᱱ ᱫᱚ 12᱾ ᱟᱨ C ᱨᱮᱱᱟᱜ ᱢᱟᱱ ᱫᱚ ᱛᱤᱱᱟᱹᱜ? C ᱨᱮᱱᱟᱜ ᱢᱟᱱ ᱫᱚ 15᱾ ᱛᱟᱦᱞᱮ ᱮᱠᱮᱭ ᱵᱮᱯᱟᱨ ᱦᱩᱭᱱᱟ, 8 ᱚᱱᱩᱯᱟᱛ 12 ᱚᱱᱩᱯᱟᱛ ᱦᱩᱭᱩᱜ ᱠᱟᱱᱟ 15᱾ ᱛᱟᱦᱞᱮ ᱱᱚᱜᱼᱚ ᱱᱟ ᱢᱮᱛᱷᱚᱰ ᱫᱚ ᱥᱚᱵ ᱥᱚᱢᱚᱭ ᱵᱮᱥᱤᱨ ᱵᱷᱟᱜᱽ ᱚᱝᱠᱚ ᱨᱮ ᱢᱟᱱᱮ ᱟᱹᱰᱤ ᱥᱚᱦᱚᱡ ᱛᱮ ᱠᱚᱨᱟᱜᱼᱟ᱾ ᱟᱫᱚ ᱱᱚᱣᱟ ᱠᱷᱮᱛᱨᱮ ᱱᱚᱣᱟ ᱦᱚᱸ ᱮᱯᱞᱟᱭ ᱜᱟᱱᱚᱜᱼᱟ᱾ ᱟᱫᱚ ᱡᱟᱨ ᱡᱮᱢᱚᱱ ᱥᱩᱵᱤᱫᱷᱟ, ᱚᱱᱟ ᱫᱚ ᱱᱤᱡᱮ ᱢᱚᱛᱚ ᱵᱟᱪᱷᱟᱣ ᱠᱟᱛᱮ ᱵᱚᱱ ᱠᱚᱨᱟᱣᱟ᱾ ᱴᱷᱤᱠ ᱜᱮᱭᱟ᱾ ᱤᱱᱟᱹ ᱛᱟᱭᱚᱢ ᱦᱩᱭᱩᱜ ᱠᱟᱱᱟ ᱡᱟᱦᱟᱸ ᱚᱝᱠᱚ ᱢᱮᱱᱟᱜ ᱛᱟᱵᱚᱱ ᱚᱱᱟ ᱵᱚᱱ ᱠᱚᱨᱟᱣᱟ᱾ A minus B square ᱚᱱᱩᱯᱟᱛ ᱦᱩᱭᱩᱜ ᱠᱟᱱᱟ B ᱟᱨ C᱾ ᱟᱪᱪᱷᱟ, ᱱᱚᱝᱠᱟ ᱢᱮᱱᱟᱜ ᱠᱚᱣᱟ᱾ ᱛᱟᱦᱞᱮ A ᱨᱮᱱᱟᱜ ᱥᱠᱚᱭᱟᱨ, ᱛᱟᱦᱞᱮ A ᱨᱮᱱᱟᱜ ᱢᱟᱱ ᱵᱚ ᱯᱩᱴᱟ, A ᱨᱮᱱᱟᱜ ᱢᱟᱱ ᱫᱚ ᱦᱩᱭᱩᱜ ᱠᱟᱱᱟ ᱱᱚᱰᱮ ᱫᱚ ᱛᱤᱱᱟᱹᱜ? 8᱾ ᱛᱟᱦᱞᱮ 8 ᱜᱩᱱᱤᱛᱚ 8, ᱥᱠᱚᱭᱟᱨ ᱢᱟᱱᱮ ᱦᱩᱭᱩᱜ ᱠᱟᱱᱟ ᱚᱱᱟ ᱨᱮᱱᱟᱜ ᱰᱚᱵᱚᱞ᱾ ᱟᱪᱪᱷᱟ, B square, ᱛᱟᱦᱞᱮ B ᱢᱟᱱᱮ ᱦᱩᱭᱩᱜ ᱠᱟᱱᱟ B ᱨᱮᱱᱟᱜ ᱢᱟᱱ ᱫᱚ 12, ᱛᱟᱦᱞᱮ ᱱᱚᱰᱮ ᱫᱚ ᱛᱤᱱᱟᱹᱜ ᱦᱩᱭᱩᱜ ᱠᱟᱱᱟ? 12 ᱜᱩᱱᱤᱛᱚ 12 ᱵᱚᱱ ᱚᱞᱟ᱾ ᱤᱱᱟᱹ ᱛᱟᱭᱚᱢ ᱚᱱᱩᱯᱟᱛ, ᱛᱟᱦᱞᱮ BC, ᱛᱟᱦᱞᱮ B ᱜᱩᱱᱤᱛᱚ C, ᱛᱟᱦᱞᱮ B ᱫᱚ ᱦᱩᱭᱩᱜ ᱠᱟᱱᱟ 12, ᱟᱨ ᱜᱩᱱᱤᱛᱚ C ᱢᱟᱱᱮ ᱫᱚ ᱦᱩᱭᱩᱜ ᱠᱟᱱᱟ 15᱾ ᱟᱵᱚ ᱱᱚᱜᱼᱚ ᱱᱚᱝᱠᱟ ᱵᱚᱱ ᱚᱞ ᱫᱟᱲᱮᱭᱟᱜᱼᱟ᱾ ᱚᱱᱩᱯᱟᱛ ᱢᱟᱱᱮ ᱜᱤᱧ ᱞᱟᱹᱭ ᱠᱮᱫᱟ ᱯᱳᱭᱞᱳ ᱫᱤᱱ ᱨᱮᱜᱮ, ᱚᱱᱩᱯᱟᱛ ᱢᱟᱱᱮ ᱦᱩᱭᱩᱜ ᱠᱟᱱᱟ ᱞᱚᱜᱷᱤᱥᱴᱷᱚᱛᱚᱢᱚ ᱨᱩᱯ, ᱟᱨ ᱞᱚᱜᱷᱤᱥᱴᱷᱚᱛᱚᱢᱚ ᱨᱩᱯ ᱢᱟᱱᱮ ᱜᱮ ᱠᱟᱴᱟᱠᱟᱴᱤ᱾ ᱛᱟᱦᱞᱮ ᱡᱟᱦᱟᱸ ᱛᱤᱱᱟᱹᱜ ᱥᱚᱝᱠᱷᱟ ᱠᱟᱴᱟᱠᱟᱴᱤ ᱠᱚ ᱪᱟᱞᱟᱜᱼᱟ, ᱟᱵᱚ ᱵᱚᱱ ᱠᱟᱴᱟᱠᱟᱴᱤ ᱠᱚᱣᱟ᱾ ᱛᱟᱦᱞᱮ ᱱᱩᱠᱩ ᱡᱚᱛᱚ ᱥᱚᱝᱠᱷᱟ ᱟᱵᱚ 4 ᱛᱮᱵᱚᱱ ᱠᱟᱴᱟᱠᱟᱴᱤ ᱫᱟᱲᱮᱭᱟᱠᱚᱣᱟ᱾ ᱛᱟᱦᱞᱮ 4 3 ᱦᱩᱭᱩᱜ ᱠᱟᱱᱟ 12, ᱟᱨ ᱱᱩᱭ ᱦᱚᱸᱵᱚᱱ ᱜᱮᱫ ᱫᱟᱲᱮᱭᱟᱭ ᱦᱩᱭᱩᱜᱼᱟ, 4 3 ᱦᱩᱭᱩᱜ ᱠᱟᱱᱟ 12, ᱟᱨ 4 ᱫᱩᱜᱩᱱᱮ ᱦᱩᱭᱩᱜ ᱠᱟᱱᱟ 8᱾ ᱟᱵᱚ ᱱᱚᱝᱠᱟ ᱵᱚᱱ ᱜᱮᱫ ᱫᱟᱲᱮᱭᱟᱜᱼᱟ᱾ ᱤᱱᱟᱹ ᱛᱟᱭᱚᱢ ᱟᱵᱚ ᱵᱚᱱ ᱧᱮᱞ ᱠᱚᱣᱟ, ᱱᱚᱰᱮ ᱫᱚ ᱡᱚᱲ ᱥᱚᱝᱠᱷᱟ ᱠᱟᱱᱟ ᱠᱚ, ᱟᱨ ᱫᱚ ᱠᱟᱴᱟᱠᱟᱴᱤ ᱵᱟᱝ ᱠᱚ ᱪᱟᱞᱟᱜ ᱠᱟᱱᱟ, ᱢᱮᱱᱠᱷᱟᱱ ᱱᱚᱰᱮ ᱡᱚᱲ ᱥᱚᱝᱠᱷᱟ ᱢᱮᱱᱟᱜᱼᱟ, ᱠᱟᱴᱟᱠᱟᱴᱤ ᱠᱟᱱᱟ, ᱢᱮᱱᱠᱷᱟᱱ ᱱᱚᱰᱮ ᱫᱚ ᱵᱤᱡᱳᱲ ᱠᱚ ᱢᱮᱱᱟᱜ ᱠᱚᱣᱟ, ᱛᱟᱦᱞᱮ ᱚᱱᱟᱛᱮ ᱟᱨ ᱫᱚ ᱠᱟᱴᱟᱠᱟᱴᱤ ᱫᱚ ᱵᱟᱝ ᱠᱚ ᱪᱟᱞᱟᱜ ᱠᱟᱱᱟ᱾ ᱡᱟᱦᱟᱸᱭ ᱠᱚ ᱥᱟᱨᱮᱡ ᱮᱱᱟ ᱩᱱᱠᱩ ᱠᱚᱵᱚᱱ ᱜᱩᱱ ᱠᱚᱣᱟ, ᱛᱟᱦᱞᱮ 8 ᱫᱩᱜᱩᱱ ᱦᱩᱭᱩᱜ ᱠᱟᱱᱟ 16, ᱚᱱᱩᱯᱟᱛ᱾ ᱤᱱᱟᱹ ᱛᱟᱭᱚᱢ ᱦᱩᱭᱩᱜ ᱠᱟᱱᱟ 3 ᱵᱟᱨᱟᱝ ᱦᱩᱭᱩᱜ ᱠᱟᱱᱟ 36, 36, ᱛᱟᱨᱯᱚᱨᱮ ᱦᱩᱭᱩᱜ ᱠᱟᱱᱟ, ᱟᱪᱪᱷᱟ, ᱱᱚᱰᱮ ᱫᱚ 3 ᱯᱚᱨᱟᱝ ᱫᱚ 45 ᱠᱟᱱᱟ, 3 ᱯᱚᱨᱟᱝ ᱫᱚ 45, ᱱᱚᱜᱼᱚᱭ 3 ᱟᱨ 15 ᱠᱟᱱᱟ ᱛᱚ, 3 ᱯᱚᱨᱟᱝ ᱦᱩᱭᱩᱜ ᱠᱟᱱᱟ 45᱾ ᱛᱟᱦᱞᱮ 16 ᱚᱱᱩᱯᱟᱛ 36 ᱚᱱᱩᱯᱟᱛ 45᱾ ᱛᱟᱦᱞᱮ ᱱᱚᱣᱟ ᱜᱮ ᱦᱩᱭᱩᱜ ᱠᱟᱱ ᱛᱟᱵᱚᱱᱟ ᱥᱚᱴᱷᱤᱠ ᱮᱱᱥᱟᱨ᱾ ᱛᱟᱦᱞᱮ ᱚᱠᱟ ᱚᱯᱥᱮᱱ ᱨᱮ ᱢᱮᱱᱟᱜᱼᱟ? 16, 36 ᱟᱨ 45 ᱫᱚ ᱚᱯᱥᱮᱱ ᱱᱚᱢᱵᱚᱨ B ᱨᱮ ᱢᱮᱱᱟᱜ ᱛᱟᱵᱚᱱᱟ᱾ ᱛᱟᱦᱞᱮ ᱱᱚᱣᱟ ᱜᱮ ᱦᱩᱭᱩᱜ ᱠᱟᱱᱟ ᱱᱚᱣᱟ ᱨᱮᱱᱟᱜ ᱥᱚᱴᱷᱤᱠ ᱮᱱᱥᱟᱨ ᱫᱚ᱾ ᱟᱪᱪᱷᱟ, ᱱᱚᱣᱟ ᱨᱮᱫᱚ ᱛᱤᱱᱟᱹᱜ ᱢᱮᱱᱟᱜᱼᱟ? A ᱚᱱᱩᱯᱟᱛ B ᱚᱱᱩᱯᱟᱛ C, ᱱᱚᱣᱟ ᱟᱵᱚ ᱱᱚᱰᱮ ᱢᱮᱱᱟᱜᱼᱟ᱾ ᱛᱟᱦᱞᱮ ᱡᱟᱦᱟᱸ ᱢᱮᱱᱟᱜᱼᱟ ᱚᱱᱟ ᱜᱮᱵᱚᱱ ᱚᱞᱟ᱾ ᱛᱟᱦᱞᱮ A ᱚᱱᱩᱯᱟᱛ B ᱚᱱᱩᱯᱟᱛ C ᱥᱚᱢᱟᱱ ᱦᱩᱭᱩᱜ ᱠᱟᱱᱟ 2 ᱚᱱᱩᱯᱟᱛ 3 ᱚᱱᱩᱯᱟᱛ 4, ᱱᱚᱜᱼᱚ ᱱᱚᱝᱠᱟ ᱢᱮᱱᱟᱜᱼᱟ᱾ ᱟᱪᱪᱷᱟ, ᱮᱱᱥᱟᱨ ᱫᱚ ᱪᱮᱫ ᱮ ᱠᱚᱭ ᱠᱟᱱᱟ? ᱡᱮ 1/A ᱚᱱᱩᱯᱟᱛ 1/B ᱚᱱᱩᱯᱟᱛ 1/C ᱥᱚᱢᱟᱱ ᱛᱤᱱᱟᱹᱜ ᱦᱩᱭᱩᱜᱼᱟ? ᱱᱚᱣᱟᱭ ᱞᱟᱹᱭ ᱠᱮᱫᱟ ᱱᱚᱣᱟ ᱥᱚᱢᱟᱱ ᱛᱤᱱᱟᱹᱜ ᱦᱩᱭᱩᱜᱼᱟ᱾ ᱟᱪᱪᱷᱟ, ᱱᱚᱰᱮ ᱠᱷᱚᱱ ᱟᱵᱚ ᱵᱚᱱ ᱧᱮᱞ ᱫᱟᱲᱮᱭᱟᱜ ᱠᱟᱱᱟ, ᱱᱚᱰᱮ ᱫᱚ ᱪᱮᱫ ᱞᱮᱠᱟ ᱚᱞ ᱟᱠᱟᱱᱟ? ᱱᱚᱣᱟ ᱨᱮᱱᱟᱜ ᱵᱮᱥᱛᱟᱱᱩᱯᱟᱛ ᱠᱤᱱᱛᱩ ᱚᱞ ᱟᱠᱟᱱᱟ᱾ ᱱᱚᱰᱮ ᱠᱷᱚᱱ ᱱᱚᱣᱟ ᱨᱮᱱᱟᱜ ᱢᱟᱱ ᱫᱚ ᱪᱮᱫ ᱞᱮᱠᱟ ᱚᱞ ᱠᱟᱱᱟ? ᱱᱚᱣᱟ ᱨᱮᱱᱟᱜ ᱚᱠᱟᱴᱟᱜ ᱢᱟᱱ ᱨᱮᱱᱟᱜ ᱠᱷᱚᱡᱚᱜ ᱠᱟᱱᱟ? ᱵᱮᱥᱛᱟᱱᱩᱯᱟᱛ ᱨᱮᱱᱟᱜ ᱢᱟᱱᱮ ᱠᱷᱚᱡᱚᱜ ᱠᱟᱱᱟ᱾ ᱛᱟᱦᱞᱮ ᱱᱚᱜᱼᱚ ᱱᱟ ᱡᱟᱦᱟᱸ ᱠᱚ ᱪᱮᱛᱟᱱ ᱞᱟᱛᱟᱨ ᱠᱚ ᱚᱞᱚᱜᱼᱟ, ᱢᱟᱱᱮ 1/A, ᱢᱟᱱᱮ A ᱨᱮᱱᱟᱜ ᱵᱮᱥᱛᱟᱱᱩᱯᱟᱛ ᱫᱚ ᱦᱩᱭᱩᱜ ᱠᱟᱱᱟ 1/A, ᱛᱟᱦᱞᱮ B ᱨᱮᱱᱟᱜ ᱦᱚᱸ 1/B, ᱟᱨ C ᱨᱮᱱᱟᱜ ᱫᱚ ᱦᱩᱭᱩᱜ ᱠᱟᱱᱟ 1/C᱾ ᱵᱮᱥᱛᱟᱱᱩᱯᱟᱛ ᱱᱚᱣᱟ ᱫᱚᱠᱚ ᱢᱮᱛᱟᱜ ᱠᱟᱱᱟ᱾ ᱤᱱᱟᱹ ᱦᱤᱞᱳᱜ ᱵᱚᱱ ᱠᱚᱨᱟᱣ ᱞᱮᱫᱟ, ᱯᱨᱚᱛᱷᱚᱢ ᱫᱤᱱ ᱟᱞᱳᱪᱚᱱᱟ ᱦᱩᱭ ᱞᱮᱱᱟ ᱵᱮᱥᱛᱟᱱᱩᱯᱟᱛ ᱚᱠᱟ ᱠᱚ ᱢᱮᱛᱟᱜ ᱠᱟᱱᱟ, ᱚᱱᱟ ᱨᱮᱱᱟᱜ ᱟᱹᱪᱩᱨ ᱛᱮ᱾ ᱛᱟᱦᱞᱮ ᱱᱚᱣᱟ ᱨᱮᱱᱟᱜ ᱵᱮᱥᱛᱟᱱᱩᱯᱟᱛ ᱫᱚ ᱦᱩᱭᱩᱜ ᱠᱟᱱᱟ ᱱᱚᱣᱟ᱾ ᱛᱟᱦᱞᱮ ᱱᱚᱣᱟ ᱨᱮᱱᱟᱜ ᱵᱮᱥᱛᱟᱱᱩᱯᱟᱛ ᱟᱵᱚ ᱡᱚᱠᱷᱚᱱ ᱵᱚᱱ ᱠᱚᱨᱟᱣ ᱠᱟᱜᱼᱟ, ᱛᱚᱵᱮ ᱠᱷᱟᱱ ᱜᱮ ᱮᱱᱥᱟᱨ ᱦᱩᱭ ᱜᱚᱫᱚᱜᱼᱟ᱾ ᱛᱟᱦᱞᱮ ᱱᱚᱣᱟ ᱨᱮᱱᱟᱜ ᱵᱮᱥᱛᱟᱱᱩᱯᱟᱛ ᱫᱚ 2 ᱨᱮᱱᱟᱜ ᱫᱚ ᱪᱮᱫ ᱤᱱᱟᱹᱜ ᱦᱩᱭᱩᱜᱼᱟ? 1/2᱾ ᱢᱟᱱᱮ ᱡᱚᱛᱚ ᱥᱚᱝᱠᱷᱟ ᱞᱟᱛᱟᱨ ᱨᱮ ᱟᱵᱚ ᱵᱚᱱ ᱪᱮᱫ ᱵᱚᱱ ᱵᱟᱰᱟᱭᱟ ᱡᱮ ᱡᱚᱛᱚ ᱥᱚᱝᱠᱷᱟ ᱞᱟᱛᱟᱨ ᱨᱮ 1 ᱠᱚ ᱛᱟᱦᱮᱱᱟ ᱟᱨ ᱩᱱᱤ ᱫᱚᱠᱚ ᱟᱹᱪᱩᱨᱚᱜᱼᱟ᱾ ᱵᱮᱥᱛᱟᱱᱩᱯᱟᱛ ᱢᱟᱱᱮ ᱦᱩᱭᱩᱜ ᱠᱟᱱᱟ, ᱵᱮᱥᱛᱟᱱᱩᱯᱟᱛ ᱨᱮᱱᱟᱜ ᱢᱟᱱᱮ ᱜᱮ ᱦᱩᱭᱩᱜ ᱠᱟᱱᱟ ᱟᱹᱪᱩᱨ᱾ ᱟᱨ ᱱᱩᱭ ᱨᱮᱱ ᱞᱟᱛᱟᱨ ᱨᱮ 1 ᱨᱮ ᱛᱟᱦᱮᱸ ᱠᱟᱱᱟᱭ, ᱱᱩᱭ ᱨᱮᱱ ᱞᱟᱛᱟᱨ ᱨᱮ 1 ᱨᱮ ᱛᱟᱦᱮᱸ ᱠᱟᱱᱟᱭ, ᱱᱩᱭ ᱨᱮᱱ ᱦᱚᱸ ᱞᱟᱛᱟᱨ ᱨᱮ 1 ᱢᱮᱱᱟᱭᱟ᱾ ᱡᱚᱛᱚ ᱥᱚᱝᱠᱷᱟ ᱞᱟᱛᱟᱨ ᱨᱮᱜᱮ 1 ᱫᱚᱠᱚ ᱛᱟᱦᱮᱱᱟ, ᱢᱮᱱᱠᱷᱟᱱ 1 ᱨᱮᱫᱚ ᱩᱱᱤ ᱫᱚ ᱚᱞ ᱫᱚ ᱵᱟᱭ ᱛᱟᱦᱮᱱᱟ, ᱩᱱᱤ ᱫᱚ ᱦᱟᱹᱯᱤᱫ ᱨᱮᱠᱚ ᱫᱚᱦᱚ ᱠᱟᱭᱟ᱾ ᱟᱫᱚ ᱚᱱᱟᱜᱮ ᱟᱹᱪᱩᱨᱚᱜᱼᱟ ᱵᱮᱥᱛᱟᱱᱩᱯᱟᱛ ᱨᱮᱫᱚ᱾ ᱛᱟᱦᱞᱮ ᱱᱚᱣᱟ ᱟᱹᱪᱩᱨ ᱞᱮᱱᱠᱷᱟᱱ ᱦᱩᱭᱩᱜ ᱠᱟᱱᱟ 1/3 ᱦᱩᱭᱩᱜᱼᱟ, ᱱᱚᱣᱟ ᱟᱹᱪᱩᱨ ᱞᱮᱱᱠᱷᱟᱱ ᱦᱩᱭᱩᱜᱼᱟ 1/4 ᱦᱩᱭᱩᱜᱼᱟ᱾ ᱛᱟᱦᱞᱮ ᱱᱚᱜᱼᱚ ᱱᱟ ᱜᱮ ᱟᱵᱚᱣᱟᱜ ᱥᱚᱴᱷᱤᱠ ᱮᱱᱥᱟᱨ ᱦᱩᱭᱩᱜ ᱠᱟᱱᱟ᱾ ᱛᱟᱦᱞᱮ ᱚᱠᱟᱨᱮ ᱢᱮᱱᱟᱜᱼᱟ? 1/2 ᱟᱨ 1/3 ᱟᱨ 1/4, ᱛᱟᱦᱞᱮ ᱚᱯᱥᱮᱱ ᱱᱚᱢᱵᱚᱨ B ᱨᱮ ᱢᱮᱱᱟᱜᱼᱟ᱾ ᱛᱟᱦᱞᱮ ᱱᱚᱣᱟ ᱜᱮ ᱦᱩᱭᱩᱜ ᱠᱟᱱᱟ ᱥᱚᱴᱷᱤᱠ ᱮᱱᱥᱟᱨ ᱱᱚᱣᱟ ᱨᱮᱱᱟᱜ᱾ ᱛᱟᱦᱞᱮ A ᱮᱠᱴᱤ ᱫᱷᱚᱱᱟᱛᱢᱚᱠ ᱥᱚᱝᱠᱷᱟ ᱮᱵᱚᱝ A ᱚᱱᱩᱯᱟᱛ ᱦᱩᱭᱩᱜ ᱠᱟᱱᱟ 27/64 ᱥᱚᱢᱟᱱ ᱦᱩᱭᱩᱜ ᱠᱟᱱᱟ 3/4 অনুপাত a হলে a সমান কত? তাহলে ধনাত্মক সংখ্যা, ᱛᱟᱦᱞᱮ ᱱᱚᱰᱮ ᱫᱚ ᱥᱚᱝᱠᱷᱟ ᱛᱚᱛᱛᱚ ᱡᱚᱠᱷᱚᱱ ᱟᱵᱚ ᱵᱟᱝᱵᱚᱱ ᱠᱚᱨᱟᱣ ᱠᱟᱫᱟ, ᱚᱱᱟ ᱫᱚ ᱦᱟᱸᱜ ᱤᱧ ᱜᱤᱧ ᱠᱚᱨᱟᱣ ᱛᱟᱵᱚᱱᱟ, ᱩᱱ ᱥᱚᱢᱚᱭ ᱫᱷᱟᱨᱚᱱᱟ ᱟᱵᱚ ᱵᱚᱱ ᱧᱟᱢ ᱫᱟᱲᱮᱭᱟᱜᱼᱟ ᱱᱚᱣᱟ ᱠᱚᱨᱮᱱᱟᱜ ᱪᱮᱫ ᱠᱟᱱᱟ᱾ ᱫᱷᱚᱱᱟᱛᱛᱚᱠ ᱥᱚᱝᱠᱷᱟ ᱢᱟᱱᱮ ᱯᱞᱟᱥ ᱠᱚᱠᱚ ᱢᱮᱛᱟ ᱠᱚ ᱠᱟᱱᱟ, ᱯᱚᱡᱤᱴᱤᱵᱷ ᱥᱚᱝᱠᱷᱟ ᱠᱚᱠᱚ ᱢᱮᱛᱟ ᱠᱚ ᱠᱟᱱᱟ ᱫᱷᱚᱱᱟᱛᱛᱚᱠ, ᱢᱟᱱᱮ ᱢᱟᱭᱱᱟᱥ ᱩᱛᱛᱚᱨ ᱫᱚ ᱵᱟᱭ ᱚᱞᱚᱜᱼᱟ᱾ ᱛᱟᱦᱞᱮ ᱱᱚᱰᱮ ᱠᱷᱚᱱ ᱜᱮ ᱡᱟᱦᱟᱸᱭ ᱡᱩᱫᱤ ᱢᱚᱱᱮ ᱠᱟᱜ ᱢᱮ ᱩᱱᱤ ᱚᱝᱠᱚ ᱥᱚᱢᱯᱚᱨᱠᱮ ᱪᱮᱫ ᱜᱮ ᱵᱟᱭ ᱵᱟᱲᱟᱭᱟ, ᱢᱚᱱᱮ ᱠᱟᱜ ᱢᱮ ᱦᱟᱸᱜ, ᱛᱟᱦᱞᱮ ᱚᱱᱠᱟᱱ ᱞᱚᱴᱟᱨᱤ ᱪᱟᱨᱴ ᱛᱮᱦᱚᱸ ᱠᱤᱪᱷᱩ ᱠᱤᱪᱷᱩ ᱫᱷᱟᱨᱚᱱᱟ ᱛᱟᱦᱮᱸ ᱞᱮᱱᱠᱷᱟᱱ ᱠᱚᱨᱟᱣ ᱜᱟᱱᱚᱜᱼᱟ, ᱠᱤᱪᱷᱩ ᱚᱯᱥᱮᱱ ᱴᱮᱥᱴ ᱠᱚ᱾ ᱫᱷᱚᱱᱟᱛᱛᱚᱠ ᱥᱚᱝᱠᱷᱟ ᱢᱟᱱᱮ ᱦᱩᱭᱩᱜ ᱠᱟᱱᱟ ᱯᱞᱟᱥ ᱠᱚ, ᱠᱤᱱᱛᱩ ᱛᱟᱦᱞᱮ ᱱᱚᱰᱮ ᱫᱚ ᱯᱞᱟᱥ ᱟᱨ ᱢᱟᱭᱱᱟᱥ ᱢᱮᱱᱟᱭᱟ, ᱛᱟᱦᱞᱮ ᱱᱩᱭ ᱮᱱᱥᱟᱨ ᱫᱚ ᱜᱮᱫᱚᱜᱼᱟ, ᱟᱨ ᱱᱚᱰᱮ ᱯᱞᱟᱥ ᱢᱟᱭᱱᱟᱥ ᱢᱮᱱᱟᱭᱟ, ᱱᱩᱭ ᱮᱱᱥᱟᱨ ᱮ ᱜᱮᱫᱚᱜᱼᱟ᱾ ᱤᱱᱟᱹ ᱛᱟᱭᱚᱢ ᱡᱟᱦᱟᱸᱭ ᱪᱮᱫ ᱜᱮ ᱵᱟᱭ ᱵᱟᱲᱟᱭᱟ, ᱩᱱᱤ ᱫᱚ ᱞᱚᱴᱟᱨᱤ ᱪᱟᱨᱴ ᱵᱮᱥᱤ ᱵᱷᱟᱜᱽᱜᱚ ᱵᱚᱞᱮ ᱠᱟᱛᱷᱟ, ᱡᱟᱦᱟᱸᱴᱟᱜ ᱨᱟᱭᱤᱴ ᱟᱜ ᱞᱮᱠᱷᱟᱱ ᱛᱟᱹᱣ ᱠᱤᱪᱷᱩ ᱦᱩᱭ ᱨᱮᱱᱟᱜ ᱥᱚᱢᱵᱷᱚᱵᱚᱱᱟ ᱛᱟᱦᱮᱱᱟ ᱟᱨᱠᱤ᱾ ᱛᱟᱦᱞᱮ ᱱᱚᱜᱼᱚ ᱱᱚᱝᱠᱟ ᱠᱟᱛᱮ ᱦᱚᱸ ᱠᱤᱪᱷᱩ ᱚᱝᱠᱚ ᱠᱚ ᱠᱚᱨᱟᱜᱼᱟ᱾ ᱚᱱᱟᱛᱮ ᱥᱟᱫᱷᱟᱨᱚᱱ ᱵᱷᱟᱵᱛᱮ ᱡᱚᱯᱲᱟᱣ ᱛᱟᱦᱮᱸ ᱞᱮᱱᱠᱷᱟᱱ ᱵᱚᱦᱩᱛ ᱞᱟᱵᱷ ᱜᱮ ᱢᱮᱱᱟᱜᱼᱟ᱾ ᱟᱫᱚ ᱫᱷᱚᱱᱟᱛᱛᱚᱠ ᱥᱚᱝᱠᱷᱟ ᱢᱟᱱᱮ ᱦᱩᱭᱩᱜ ᱠᱟᱱᱟ ᱯᱚᱡᱤᱴᱤᱵᱷ ᱥᱚᱝᱠᱷᱟ ᱠᱚᱠᱚ ᱢᱮᱛᱟ ᱠᱚ ᱠᱟᱱᱟ᱾ ᱛᱟᱦᱞᱮ ᱱᱚᱰᱮ ᱫᱚ ᱩᱛᱛᱚᱨ ᱫᱚ B ᱵᱟᱝᱠᱷᱟᱱ C ᱢᱚᱫᱽᱫᱷᱮ ᱨᱮᱠᱤᱱ ᱦᱩᱭᱩᱜᱼᱟ᱾ ᱟᱫᱚ ᱚᱠᱚᱭᱴᱟᱜ ᱠᱤᱱ ᱦᱩᱭᱩᱜᱼᱟ ᱚᱱᱟ ᱜᱮᱵᱚᱱ ᱠᱚᱨᱟᱣᱟ᱾ ᱛᱟᱦᱞᱮ ᱱᱚᱜᱼᱚ ᱱᱚᱰᱮ ᱡᱟᱦᱟᱸ ᱞᱮᱠᱟ ᱚᱞ ᱢᱮᱱᱟᱜᱼᱟ, ᱱᱩᱠᱩ ᱜᱮ ᱪᱮᱛᱟᱱ ᱞᱟᱛᱟᱨ ᱵᱚᱱ ᱚᱞ ᱠᱚᱣᱟ᱾ ᱛᱟᱦᱞᱮ A ᱵᱟᱭ ᱚᱱᱟ ᱞᱟᱛᱟᱨ ᱨᱮ ᱛᱤᱱᱟᱹᱜ ᱢᱮᱱᱟᱜᱼᱟ? 27/64᱾ ᱱᱚᱣᱟ ᱵᱚᱱ ᱚᱞ ᱠᱮᱫᱟ, ᱥᱚᱢᱟᱱ ᱠᱟᱛᱮ ᱱᱚᱣᱟ ᱟᱲᱮ ᱛᱤᱱᱟᱹᱜ ᱢᱮᱱᱟᱜᱼᱟ? 3/4, ᱚᱱᱟ ᱞᱟᱛᱟᱨ ᱨᱮ ᱛᱤᱱᱟᱹᱜ ᱢᱮᱱᱟᱜᱼᱟ? A᱾ ᱢᱟᱱᱮ ᱚᱱᱩᱯᱟᱛ ᱢᱟᱱᱮ ᱪᱮᱛᱟᱱ ᱞᱟᱛᱟᱨ ᱵᱚᱱ ᱚᱞ ᱫᱟᱲᱮᱭᱟᱠᱚᱣᱟ᱾ ᱛᱟᱦᱞᱮ ᱪᱮᱛᱟᱱ ᱞᱟᱛᱟᱨ ᱟᱵᱚ ᱵᱚᱱ ᱚᱞ ᱠᱮᱫ ᱠᱚᱣᱟ᱾ ᱦᱮᱸ, ᱤᱱᱟᱹ ᱛᱟᱭᱚᱢ ᱡᱮ ᱱᱩᱭ ᱫᱚ ᱯᱨᱚᱛᱷᱚᱢ ᱫᱚ ᱪᱮᱫ ᱠᱟᱱᱟ? ᱱᱩᱭ A ᱫᱚ ᱮᱠᱞᱟᱭᱤᱡ ᱠᱟᱱᱟᱭ, ᱯᱨᱚᱛᱷᱚᱢ A ᱫᱚ ᱮᱠᱞᱟ ᱨᱮᱱ ᱠᱟᱱᱟᱭ, ᱱᱩᱭ ᱫᱚ A ᱫᱚ᱾ ᱛᱟᱦᱞᱮ ᱱᱩᱠᱤᱱ ᱫᱚ ᱠᱤᱱᱛᱩ ᱟᱨᱚ ᱪᱮᱛᱟᱱ ᱞᱟᱛᱟᱨ ᱱᱚᱜᱼᱚ ᱱᱚᱝᱠᱟ ᱢᱮᱱᱟᱜ ᱠᱚᱣᱟ᱾ ᱛᱟᱦᱞᱮ ᱱᱚᱜᱼᱚ ᱱᱚᱝᱠᱟ ᱠᱚ ᱛᱟᱦᱮᱸ ᱞᱮᱱᱠᱷᱟᱱ ᱱᱩᱠᱩ ᱫᱚ ᱜᱩᱱ ᱟᱠᱟᱨ ᱛᱮᱠᱚ ᱨᱟᱠᱟᱵᱚᱜᱼᱟ, ᱟᱨ ᱜᱩᱱ ᱟᱠᱟᱨ ᱛᱮ ᱨᱟᱠᱟᱵ ᱞᱮᱱᱠᱷᱟᱱ ᱠᱚ ᱵᱚᱫᱚᱞᱚᱜᱼᱟ᱾ ᱵᱚᱫᱚᱞ ᱢᱟᱱᱮ ᱩᱞᱴᱟᱹᱜ ᱟᱠᱚ, ᱢᱟᱱᱮ 64 ᱫᱚ ᱩᱱ ᱥᱚᱢᱚᱭ ᱫᱚ ᱪᱮᱛᱟᱱᱚᱜᱼᱟ, ᱟᱨ ᱞᱟᱛᱟᱨ ᱨᱮᱫᱚ ᱠᱤᱱᱛᱩ 27 ᱮ ᱚᱞᱚᱜᱼᱟ᱾ ᱦᱮᱸ, ᱱᱚᱝᱠᱟ 64 ᱵᱟᱭ ᱦᱩᱭᱩᱜ ᱠᱟᱱᱟ 27᱾ ᱛᱟᱦᱞᱮ ᱱᱚᱣᱟ ᱦᱚᱸ ᱟᱵᱚ ᱵᱚᱱ ᱚᱞ ᱫᱟᱲᱮᱭᱟᱜᱼᱟ᱾ ᱱᱚᱜᱼᱚ ᱱᱚᱰᱮ ᱧᱮᱞ ᱛᱟᱵᱚᱱ ᱯᱮ, 3 ᱟᱨ 4 ᱫᱚ ᱠᱤᱱᱛᱩ ᱱᱚᱰᱮ ᱨᱮᱱ ᱫᱚ ᱟᱹᱠᱤᱱ ᱫᱚ ᱥᱮᱴ ᱠᱟᱱᱟ ᱠᱤᱱ ᱱᱩᱠᱤᱱ ᱫᱚ᱾ 3 ᱟᱨ 4 ᱫᱚ ᱱᱚᱰᱮ ᱠᱤᱱ ᱥᱮᱴ ᱠᱟᱱᱟ, ᱱᱩᱠᱤᱱ ᱫᱚ ᱵᱟᱝᱠᱤᱱ ᱵᱚᱫᱚᱞᱚᱜᱼᱟ ᱠᱤᱱᱛᱩ᱾ ᱛᱟᱦᱞᱮ 3/4 ᱫᱚ ᱱᱚᱝᱠᱟ ᱠᱤᱱ ᱚᱞᱚᱜᱼᱟ, A ᱵᱚᱫᱚᱞᱚᱜᱼᱟᱭ᱾ A, ᱥᱟᱱᱟᱢ ᱥᱚᱝᱠᱷᱟ ᱞᱟᱛᱟᱨ ᱨᱮ ᱮᱱᱟᱝ ᱨᱮᱜᱮ ᱪᱮᱫ ᱤᱧ ᱞᱟᱹᱭ ᱠᱮᱫᱟ? 1 ᱠᱚ ᱛᱟᱦᱮᱱᱟ᱾ ᱛᱟᱦᱞᱮ ᱱᱚᱰᱮ 1 ᱢᱮᱱᱟᱭᱟ, ᱛᱟᱦᱞᱮ 1/A ᱦᱩᱭᱩᱜᱼᱟ ᱱᱚᱣᱟ ᱫᱚ ᱵᱚᱫᱚᱞ ᱞᱮᱱᱠᱷᱟᱱ᱾ ᱱᱚᱜᱼᱚ ᱱᱚᱝᱠᱟ ᱠᱟᱛᱮ ᱠᱚ ᱟᱹᱪᱩᱨᱚᱜ ᱠᱟᱱᱟ᱾ ᱟᱪᱪᱷᱟ, ᱤᱱᱟᱹ ᱛᱟᱭᱚᱢ ᱱᱚᱰᱮ ᱠᱷᱚᱱ ᱪᱮᱫ ᱵᱚᱱ ᱵᱟᱰᱟᱭᱟ? ᱦᱮᱸ, ᱞᱟᱹᱭ ᱢᱮ᱾ ᱩᱱᱠᱤᱱ ᱫᱚ ᱵᱟᱹᱠᱤᱱ ᱯᱟᱞᱴᱟᱜᱼᱟ ᱥᱮ ᱪᱮᱫ? 3 4 ᱫᱚ? ᱟᱪᱪᱷᱟ, ᱟᱪᱪᱷᱟ, 3 4 ᱫᱚ ᱟᱹᱠᱤᱱ ᱜᱟᱛᱮ ᱠᱟᱱᱟ ᱠᱤᱱ, ᱢᱤᱫᱴᱟᱝ ᱥᱮᱴ ᱠᱟᱱᱟ ᱠᱤᱱ᱾ ᱱᱚᱜᱼᱚᱭ ᱧᱮᱞ ᱛᱟᱵᱚᱱ ᱯᱮ, ᱱᱚᱜᱼᱚᱭ 3 ᱟᱨ 3/4, ᱱᱩᱠᱤᱱ ᱫᱚ ᱟᱹᱠᱤᱱ ᱢᱤᱫᱴᱟᱝ ᱵᱷᱚᱜᱽᱱᱟᱝᱥᱚ ᱠᱟᱱᱟ ᱠᱤᱱ᱾ ᱡᱟᱦᱟᱸᱭ ᱞᱟᱛᱟᱨ ᱨᱮ ᱛᱟᱦᱮᱱᱟ ᱩᱱᱠᱩ ᱠᱚ ᱵᱚᱫᱚᱞᱚᱜᱼᱟ᱾ ᱛᱟᱦᱞᱮ A ᱮᱠᱞᱟ ᱞᱟᱛᱟᱨ ᱨᱮᱱ ᱠᱟᱱᱟᱭ, ᱛᱟᱦᱞᱮ 3/4, ᱱᱩᱭ ᱫᱚ ᱟᱹᱠᱤᱱ ᱢᱤᱫᱴᱮᱱ ᱠᱤᱱ ᱥᱚᱝᱠᱷᱟ ᱠᱟᱱᱟ ᱠᱤᱱ᱾ ᱵᱩᱡᱽ ᱫᱟᱲᱮᱭᱟᱫᱟᱢ? ᱚᱱᱟ ᱴᱷᱮᱱ᱾ ᱦᱳᱭ᱾ ᱦᱮᱸ, ᱱᱚᱜᱼᱚ ᱱᱟ ᱢᱤᱫᱴᱟᱝ ᱥᱚᱝᱠᱷᱟ ᱠᱟᱱᱟᱭ᱾ 3/4 ᱫᱚ ᱱᱩᱭ ᱫᱚ ᱠᱟᱱᱟ ᱟᱡ ᱮᱠᱞᱟ ᱥᱚᱝᱠᱷᱟ ᱠᱟᱱᱟᱭ, ᱚᱱᱟᱛᱮ ᱱᱩᱭ ᱫᱚ ᱵᱟᱭ ᱵᱚᱫᱚᱞᱚᱜᱼᱟ᱾ ᱞᱟᱛᱟᱨ ᱨᱮᱱ ᱡᱟᱦᱟᱸᱭ ᱥᱚᱝᱠᱷᱟ ᱛᱟᱦᱮᱱᱟ ᱩᱱᱤ ᱵᱚᱫᱚᱞᱚᱜᱼᱟᱭ᱾ ᱛᱟᱦᱞᱮ 1 ᱞᱟᱛᱟᱨ ᱨᱮᱱ ᱥᱚᱝᱠᱷᱟ ᱫᱚ ᱠᱟᱱᱟᱭ, ᱛᱟᱦᱞᱮ ᱚᱱᱟ ᱦᱚᱛᱮᱡ ᱛᱮ a ᱵᱚᱫᱚᱞᱚᱜ ᱠᱟᱱᱟ᱾ ᱛᱟᱦᱞᱮ a ᱞᱟᱛᱟᱨ ᱨᱮ 1 ᱛᱟᱦᱮᱱᱟᱭ, ᱛᱟᱦᱞᱮ 1/a ᱦᱩᱭᱩᱜᱼᱟ᱾ ᱵᱩᱡᱷᱟᱹᱣ ᱧᱟᱢ ᱱᱟ? ᱦᱳᱭ᱾ ᱦᱮᱸ, ᱤᱱᱟᱹ ᱛᱟᱭᱚᱢ ᱫᱚ ᱠᱩᱱᱟᱹ ᱠᱩᱱᱤ ᱜᱩᱱ, ᱠᱟᱴᱟᱠᱟᱴᱤ ᱵᱟᱝ ᱠᱚ ᱪᱟᱞᱟᱣ ᱞᱮᱱᱠᱷᱟᱱ᱾ ᱛᱟᱦᱞᱮ ᱱᱚᱰᱮ ᱠᱤ ᱠᱟᱴᱟᱠᱟᱴᱤ ᱪᱟᱞᱟᱜ ᱠᱟᱱᱟ? ᱠᱟᱴᱟᱠᱟᱴᱤ ᱠᱤᱱᱛᱩ ᱱᱚᱰᱮ ᱟᱵᱚ ᱵᱟᱵᱚᱱ ᱠᱚᱨᱟᱣ ᱫᱟᱲᱮᱭᱟᱜ ᱠᱟᱱᱟ᱾ ᱢᱟᱱᱮ ᱚᱠᱚᱭ ᱠᱚ ᱜᱮᱫᱚᱜᱼᱟ? ᱱᱚᱛᱮ ᱨᱮᱱ ᱪᱮᱛᱟᱱ ᱥᱚᱸᱜᱮ ᱱᱚᱛᱮ ᱨᱮᱱ ᱪᱮᱛᱟᱱ ᱠᱚ ᱜᱮᱫᱚᱜᱼᱟ, ᱵᱟᱝᱠᱷᱟᱱ ᱱᱚᱛᱮ ᱨᱮᱱ ᱞᱟᱛᱟᱨ ᱨᱮᱱ ᱥᱚᱸᱜᱮ ᱱᱚᱛᱮ ᱨᱮᱱ ᱞᱟᱛᱟᱨ ᱨᱮᱱ ᱠᱚ ᱜᱮᱫᱚᱜᱼᱟ᱾ ᱢᱮᱱᱠᱷᱟᱱ ᱱᱚᱰᱮ ᱟᱵᱚ ᱵᱚᱱ ᱧᱮᱞ ᱮᱫᱟ ᱠᱟᱴᱟᱠᱟᱴᱤ ᱵᱟᱝ ᱪᱟᱞᱟᱜ ᱠᱟᱱᱟ᱾ ᱛᱟᱦᱞᱮ ᱠᱟᱴᱟᱠᱟᱴᱤ ᱵᱟᱝ ᱠᱚ ᱪᱟᱞᱟᱣ ᱞᱮᱱᱠᱷᱟᱱ ᱪᱮᱫ ᱠᱟᱱ ᱛᱟᱵᱚᱱᱟ ᱱᱤᱭᱚᱢ? ᱠᱩᱱᱟᱹ ᱠᱩᱱᱤ ᱜᱩᱱ᱾ ᱛᱟᱦᱞᱮ ᱱᱚᱝᱠᱟ ᱠᱚ ᱜᱩᱱᱚᱜᱼᱟ᱾ ᱛᱟᱦᱞᱮ ᱱᱚᱰᱮ ᱫᱚ ᱛᱤᱱᱟᱹᱜ ᱢᱮᱱᱟᱭᱟ? a ᱜᱩᱱᱤᱛᱚ 64 ᱢᱮᱱᱟᱭᱟ, ᱜᱩᱱᱤᱛᱚ ᱱᱚᱣᱟ ᱟᱲᱮ ᱛᱤᱱᱟᱹᱜ ᱢᱮᱱᱟᱭᱟ? 4a ᱢᱮᱱᱟᱜᱼᱟ ᱠᱤᱱᱛᱩ, ᱢᱟᱱᱮ 4 ᱜᱩᱱᱤᱛᱚ a᱾ ᱱᱚᱝᱠᱟ ᱤᱧ ᱫᱚ ᱦᱟᱹᱴᱤᱧ ᱦᱟᱹᱴᱤᱧ ᱛᱮᱜᱤᱧ ᱚᱞ ᱠᱟᱜ ᱠᱟᱱᱟ, ᱵᱩᱡᱷᱟᱹᱣ ᱥᱩᱵᱤᱫᱷᱟ ᱞᱟᱹᱜᱤᱫ ᱛᱮ, ᱥᱟᱱᱟᱢ ᱠᱚᱵᱚᱱ ᱵᱩᱡᱷᱟᱹᱣ ᱧᱟᱢ ᱫᱟᱲᱮᱭᱟᱜ ᱢᱟ ᱟᱨᱠᱤ᱾ ᱵᱟᱝᱠᱷᱟᱱ ᱵᱟᱰᱟᱭ ᱞᱮᱠᱷᱟᱱ ᱫᱚ ᱥᱚᱨᱴᱠᱟᱴ ᱟᱵᱚᱱ ᱱᱤᱡᱮ ᱱᱤᱡᱮ ᱛᱮᱜᱮ᱾ ᱤᱱᱟᱹ ᱛᱟᱭᱚᱢ ᱱᱩᱠᱤᱱ ᱜᱩᱱ ᱦᱩᱭᱩᱜ ᱠᱟᱱᱟ 27 ᱜᱩᱱᱤᱛᱚ 3᱾ ᱛᱟᱦᱞᱮ 27 ᱜᱩᱱᱤᱛᱚ 3, ᱱᱚᱝᱠᱟ ᱠᱚ ᱜᱩᱱ ᱱᱟ, ᱠᱩᱱᱟᱹ ᱠᱩᱱᱤ ᱱᱚᱰᱮ ᱫᱚᱵᱚᱱ ᱜᱩᱱ ᱠᱮᱫ ᱠᱚᱣᱟ᱾ ᱥᱚᱢᱤᱠᱚᱨᱚᱱ ᱚᱝᱠᱚ ᱱᱤᱭᱚᱢ ᱚᱱᱩᱡᱟᱭᱤ ᱦᱩᱭᱩᱜ ᱠᱟᱱᱟ ᱠᱩᱱᱟᱹ ᱠᱩᱱᱤ ᱜᱩᱱ᱾ ᱟᱪᱪᱷᱟ, ᱤᱱᱟᱹ ᱛᱟᱭᱚᱢ ᱟᱵᱚᱣᱟᱜ ᱢᱟᱱ ᱚᱰᱚᱠ ᱫᱚᱨᱠᱟᱨ ᱫᱚ ᱪᱮᱫ? a ᱨᱮᱱᱟᱜ ᱢᱟᱱ ᱠᱚᱛᱚ? ᱛᱟᱦᱞᱮ a ᱛᱮᱫ ᱞᱮᱸᱜᱟ ᱯᱟᱦᱴᱟᱭ ᱛᱟᱦᱮᱱᱟ᱾ ᱛᱟᱦᱞᱮ a ᱫᱚ ᱞᱮᱸᱜᱟ ᱯᱟᱦᱴᱟᱭ ᱛᱟᱦᱮᱱᱟ᱾ ᱛᱟᱦᱞᱮ ᱱᱩᱭᱴᱟᱜ ᱢᱤᱫᱴᱟᱝ a ᱟᱨ ᱱᱩᱭᱴᱟᱜ ᱢᱤᱫᱴᱟᱝ a ᱜᱩᱱ ᱟᱠᱟᱨ ᱛᱮ ᱢᱮᱱᱟᱜ ᱠᱤᱱᱟ᱾ ᱜᱩᱱ ᱞᱮᱱᱠᱷᱟᱱ ᱠᱤᱱᱛᱩ ᱠᱚ ᱥᱠᱚᱭᱟᱨᱚᱜᱼᱟ, ᱢᱟᱱᱮ ᱦᱩᱭᱩᱜ ᱠᱟᱱᱟ a square ᱦᱩᱭᱩᱜᱼᱟ᱾ ᱟᱨ ᱡᱳᱜᱽ ᱞᱮᱱᱠᱷᱟᱱ 2a ᱠᱤᱱ ᱦᱩᱭ ᱠᱚᱜ ᱠᱮᱭᱟ, ᱢᱮᱱᱠᱷᱟᱱ ᱜᱩᱱ ᱞᱮᱱᱠᱷᱟᱱ ᱫᱚ a ᱜᱩᱱᱤᱛᱚ a ᱢᱟᱱᱮ a square ᱦᱩᱭᱩᱜᱼᱟ᱾ ᱟᱪᱪᱷᱟ, ᱱᱩᱭ ᱫᱚ ᱱᱚᱛᱮ ᱛᱟᱦᱮᱸᱭᱮᱱᱟᱭ, ᱟᱨ ᱱᱚᱛᱮ ᱛᱤᱱᱟᱹᱜ ᱢᱮᱱᱟᱜᱼᱟ? 27 ᱜᱩᱱᱤᱛᱚ 3 ᱢᱮᱱᱟᱜᱼᱟ᱾ ᱛᱟᱦᱞᱮ 27 ᱜᱩᱱᱤᱛᱚ 3 ᱫᱚ ᱱᱚᱝᱠᱟ ᱜᱮ ᱛᱟᱦᱮᱸᱭᱮᱱᱟᱭ᱾ ᱟᱨ ᱱᱩᱠᱩ ᱥᱚᱝᱠᱷᱟ ᱫᱚ ᱪᱮᱫ ᱟᱠᱟᱨ ᱛᱮ ᱢᱮᱱᱟᱜ ᱠᱚᱣᱟ ᱱᱚᱰᱮ ᱫᱚ? ᱱᱩᱭ 64 ᱟᱨ 4 ᱫᱚ ᱠᱤᱱᱛᱩ ᱜᱩᱱ ᱟᱠᱟᱨ ᱛᱮ ᱢᱮᱱᱟᱜ ᱠᱤᱱᱟ᱾ ᱱᱟᱛᱮ ᱪᱮᱫ ᱟᱠᱟᱨ ᱛᱮᱠᱤᱱ ᱪᱟᱞᱟᱜᱼᱟ? ᱵᱷᱟᱜᱽ ᱟᱠᱟᱨ ᱛᱮ᱾ ᱵᱷᱟᱜᱽ ᱢᱟᱱᱮ ᱞᱟᱛᱟᱨ ᱨᱮ᱾ ᱛᱟᱦᱞᱮ 64 ᱜᱩᱱᱤᱛᱚ ᱦᱩᱭᱩᱜ ᱠᱟᱱᱟ 4᱾ ᱱᱚᱝᱠᱟ ᱟᱵᱚ ᱵᱚᱱ ᱚᱞ ᱫᱟᱲᱮᱭᱟᱜᱼᱟ᱾ ᱤᱱᱟᱹ ᱛᱟᱭᱚᱢ ᱟᱵᱚ ᱢᱟᱱ ᱫᱚ ᱪᱮᱫ ᱫᱚᱨᱠᱟᱨ? a ᱨᱮᱱᱟᱜ ᱢᱟᱱ ᱫᱚᱨᱠᱟᱨ᱾ ᱛᱟᱦᱞᱮ a ᱨᱮᱱᱟᱜ ᱢᱟᱱ ᱫᱚᱨᱠᱟᱨ᱾ ᱛᱟᱦᱞᱮ ᱱᱚᱰᱮ ᱫᱚ ᱥᱠᱚᱭᱟᱨ ᱛᱟᱦᱮᱸ ᱠᱟᱱᱟ, ᱮᱱᱟ ᱨᱮᱜᱤᱧ ᱞᱟᱹᱭ ᱠᱮᱫᱟ ᱥᱠᱚᱭᱟᱨ ᱠᱚ ᱛᱟᱦᱮᱸ ᱞᱮᱱᱠᱷᱟᱱ ᱱᱚᱰᱮ ᱫᱚ ᱵᱚᱨᱜᱚᱢᱩᱞ ᱟᱠᱟᱨ ᱛᱮᱠᱚ ᱦᱤᱡᱩᱜᱼᱟ᱾ ᱛᱟᱦᱞᱮ ᱵᱚᱨᱜᱚᱢᱩᱞ ᱟᱠᱟᱨ ᱛᱮᱠᱚ ᱦᱤᱡᱩᱜᱼᱟ᱾ ᱛᱟᱦᱞᱮ 27 ᱜᱩᱱᱤᱛᱚ 3, ᱟᱨ ᱚᱱᱟ ᱞᱟᱛᱟᱨ ᱨᱮ ᱛᱤᱱᱟᱹᱜ ᱢᱮᱱᱟᱜᱼᱟ? 64 ᱜᱩᱱᱤᱛᱚ 4 ᱢᱮᱱᱟᱜᱼᱟ᱾ ᱛᱟᱦᱞᱮ ᱱᱚᱣᱟ ᱨᱮᱱᱟᱜ ᱵᱚᱨᱜᱚᱢᱩᱞ ᱠᱚᱨᱟᱣ ᱦᱩᱭᱩᱜᱼᱟ᱾ ᱟᱨ ᱵᱚᱨᱜᱚᱢᱩᱞ ᱠᱷᱚᱱ ᱫᱚ ᱪᱮᱫ ᱞᱮᱠᱟ ᱠᱚ ᱚᱰᱚᱠᱚᱜᱼᱟ? ᱞᱟᱹᱭ ᱠᱤᱫᱟᱹᱧ, ᱡᱚᱲᱟ ᱨᱮ ᱠᱚ ᱢᱤᱫᱴᱮᱱ ᱠᱟᱛᱮ ᱠᱚ ᱚᱰᱚᱠᱚᱜᱼᱟ᱾ ᱟᱵᱚ ᱱᱚᱰᱮ ᱵᱚᱱ ᱧᱮᱞᱟ, 27 ᱡᱩᱫᱤ ᱟᱵᱚ ᱵᱚᱱ ᱩৎᱯᱟᱫᱚᱠ ᱨᱮᱵᱚᱱ ᱵᱤᱥᱞᱮᱥᱚᱱᱟ, 3 ᱛᱮᱵᱚᱱ ᱵᱷᱟᱜᱟ, ᱛᱟᱦᱞᱮ 3 ᱛᱤᱨᱤᱠᱟ, ᱢᱟᱱᱮ 3 ᱱᱚᱝ ᱦᱩᱭᱩᱜ ᱠᱟᱱᱟ 27, ᱟᱨ 3 ᱛᱤᱨᱤᱠᱟ 9 ᱦᱩᱭᱩᱜ ᱠᱟᱱᱟ᱾ ᱛᱟᱦᱞᱮ ᱱᱚᱣᱟ 27 ᱛᱤᱱᱟᱹᱜ ᱱᱚᱝ ᱱᱚᱰᱮ ᱪᱮᱛᱟᱱ ᱨᱤᱧ ᱚᱞ ᱠᱟᱜ ᱠᱟᱱᱟ, ᱛᱟᱦᱞᱮ 27 ᱫᱚ ᱛᱤᱱᱟᱹᱜ ᱴᱤ 3 ᱨᱮᱵᱚᱱ ᱵᱷᱟᱜᱽ ᱫᱟᱲᱮᱭᱟᱜ ᱠᱟᱱᱟ? ᱯᱮᱭᱟ ᱛᱤᱱ ᱨᱮᱵᱚᱱ ᱦᱟᱹᱴᱤᱧ ᱫᱟᱲᱮᱭᱟᱜ ᱠᱟᱱᱟ, ᱯᱮᱭᱟ ᱛᱤᱱ᱾ ᱟᱨ ᱢᱤᱫᱴᱟᱝ ᱱᱩᱭ ᱛᱤᱱ ᱢᱮᱱᱟᱭᱟ, ᱛᱟᱦᱞᱮ ᱱᱩᱭ ᱛᱤᱱ ᱫᱚ ᱱᱚᱰᱮ ᱵᱚᱱ ᱚᱞᱮᱭᱟ᱾ ᱤᱱᱟᱹ ᱛᱟᱭᱚᱢ ᱟᱵᱚ 64, ᱦᱮᱸ ᱥᱮ ᱵᱟᱝ? ᱛᱟᱦᱞᱮ 64 ᱛᱤᱱᱟᱹᱜ ᱨᱮᱵᱚᱱ ᱦᱟᱹᱴᱤᱧ ᱫᱟᱲᱮᱭᱟᱜᱼᱟ? 8 ᱜᱩᱱᱤᱛᱚ 8, 8 ᱟᱴᱮ 64 ᱵᱚᱱ ᱦᱟᱹᱴᱤᱧ ᱫᱟᱲᱮᱭᱟᱜᱼᱟ᱾ ᱜᱩᱱᱤᱛᱚ 4 ᱫᱚ ᱛᱤᱱᱟᱹᱜ ᱨᱮᱵᱚᱱ ᱦᱟᱹᱴᱤᱧ ᱫᱟᱲᱮᱭᱟᱜᱼᱟ? 2 ᱜᱩᱱᱤᱛᱚ 2 ᱨᱮᱵᱚᱱ ᱦᱟᱹᱴᱤᱧ ᱫᱟᱲᱮᱭᱟᱜᱼᱟ᱾ ᱛᱟᱦᱞᱮ ᱧᱮᱞ ᱛᱟᱵᱚᱱ ᱯᱮ ᱦᱟᱸᱜ᱾ ᱟᱪᱪᱷᱟ, ᱡᱩᱫᱤᱭᱳ ᱦᱟᱱᱛᱮ ᱱᱟᱛᱮ ᱚᱝᱠᱚ ᱫᱚ ᱦᱩᱭᱩᱜ ᱠᱟᱱᱟ, ᱛᱟᱦᱞᱮ ᱚᱸᱰᱮ ᱜᱤᱧ ᱚᱞ ᱮᱫᱟ᱾ ᱛᱟᱦᱞᱮ ᱵᱟᱨᱭᱟ ᱠᱷᱚᱱ ᱢᱤᱫᱴᱟᱝ ᱠᱚ ᱚᱰᱚᱠᱚᱜᱼᱟ, ᱛᱟᱦᱞᱮ ᱱᱚᱰᱮ ᱵᱟᱨᱭᱟ ᱛᱤᱱ ᱠᱷᱚᱱ ᱢᱤᱫᱴᱟᱝ ᱛᱤᱱᱮ ᱚᱰᱚᱠ ᱮᱱᱟ, ᱛᱟᱦᱞᱮ ᱢᱤᱫᱴᱟᱝ ᱛᱤᱱᱮ ᱚᱰᱚᱠᱚᱜᱼᱟ, ᱟᱨ ᱱᱚᱰᱮ ᱵᱟᱨᱭᱟ ᱠᱷᱚᱱ ᱟᱨᱚ ᱢᱤᱫᱴᱟᱝ ᱛᱤᱱ, ᱛᱟᱦᱞᱮ ᱵᱟᱨᱭᱟ ᱛᱤᱱ ᱪᱮᱛᱟᱱ ᱨᱮᱠᱤᱱ ᱚᱰᱚᱠᱚᱜ ᱠᱟᱱᱟ᱾ ᱛᱟᱦᱞᱮ ᱛᱤᱱ ᱛᱤᱨᱤᱠᱟ ᱜᱩᱱ ᱞᱮᱠᱤᱱ ᱠᱷᱟᱱ ᱰᱟᱭᱨᱮᱠᱴ ᱦᱩᱭᱩᱜ ᱠᱟᱱᱟ ᱠᱤ 9᱾ ᱞᱟᱛᱟᱨ ᱨᱮᱦᱚᱸ ᱵᱟᱨᱭᱟ 8 ᱢᱚᱫᱽᱫᱷᱮ ᱨᱮ ᱢᱤᱫᱴᱟᱝ 8 ᱮ ᱚᱰᱚᱠᱚᱜ ᱠᱟᱱᱟ, ᱛᱟᱦᱞᱮ ᱱᱩᱭ 8 ᱜᱩᱱᱤᱛᱚ ᱟᱨᱚ ᱚᱸᱰᱮ ᱵᱟᱨᱭᱟ 2 ᱠᱷᱚᱱ ᱢᱤᱫᱴᱟᱝ 2, ᱛᱟᱦᱞᱮ 8 ᱜᱩᱱᱤᱛᱚ 2, ᱢᱟᱱᱮ 8 ᱫᱩᱜᱩᱱᱮ 16᱾ ᱛᱟᱦᱞᱮ 9 ᱵᱟᱭ 16 ᱜᱮ ᱦᱩᱭᱩᱜ ᱠᱟᱱ ᱛᱟᱵᱚᱱᱟ ᱱᱚᱣᱟ ᱨᱮᱱᱟᱜ ᱮᱱᱥᱟᱨ᱾ ᱛᱟᱦᱞᱮ ᱚᱯᱥᱮᱱ ᱱᱚᱢᱵᱚᱨ ᱵᱤ ᱦᱩᱭᱩᱜ ᱠᱟᱱᱟ ᱱᱚᱣᱟ ᱨᱮᱱᱟᱜ ᱥᱚᱴᱷᱤᱠ ᱮᱱᱥᱟᱨ ᱫᱚ᱾ ᱛᱟᱦᱞᱮ ᱱᱚᱰᱮ ᱦᱟᱸᱜ ᱢᱮᱱᱟᱜᱼᱟ, ᱯᱨᱚᱛᱷᱚᱢ ᱨᱮ ᱪᱮᱫ ᱢᱮᱱᱟᱜᱼᱟ? 3a ᱥᱚᱢᱟᱱ ᱢᱮᱱᱟᱜᱼᱟ 5b, ᱟᱨ ᱱᱚᱰᱮ ᱠᱚᱢᱟ ᱢᱮᱱᱟᱜᱼᱟ, ᱱᱚᱣᱟ ᱢᱤᱫᱴᱟᱝ ᱚᱝᱠᱚ ᱠᱟᱱᱟ᱾ ᱟᱪᱪᱷᱟ, ᱢᱟᱱᱮ ᱱᱚᱰᱮ ᱢᱤᱫᱴᱟᱝ ᱥᱩᱛᱨᱚ ᱞᱟᱜᱟᱣ ᱢᱮᱱᱟᱜᱼᱟ, ᱟᱨ ᱢᱤᱫᱴᱟᱝ ᱱᱚᱣᱟ ᱟᱲᱮ ᱨᱮ ᱛᱤᱱᱟᱹᱜ ᱢᱮᱱᱟᱜᱼᱟ? 4b ᱥᱚᱢᱟᱱ ᱦᱩᱭᱩᱜ ᱠᱟᱱᱟ 6c, ᱱᱚᱜᱼᱚ ᱱᱚᱝᱠᱟ ᱢᱮᱱᱟᱜᱼᱟ᱾ ᱟᱪᱪᱷᱟ, ᱟᱵᱚ ᱪᱮᱫ ᱵᱚᱱ ᱵᱟᱰᱟᱭ ᱞᱮᱫᱟ? ᱯᱩᱥᱴᱟᱹᱣ ᱥᱮ ᱤᱧ ᱜᱤᱧ ᱚᱞ ᱠᱟᱜ ᱠᱟᱱ ᱜᱮᱭᱟ ᱟᱥᱚᱞ ᱨᱮᱫᱚ᱾ ᱛᱟᱦᱞᱮ ᱱᱚᱰᱮ a ᱨᱮᱱᱟᱜ ᱢᱟᱱ ᱵᱟᱰᱟᱭ ᱫᱚᱨᱠᱟᱨ ᱟᱵᱚ, a, ᱛᱟᱦᱞᱮ a ᱫᱚ ᱱᱚᱰᱮ ᱜᱮ ᱛᱟᱦᱮᱱᱟᱭ᱾ ᱟᱨ b ᱦᱚᱸ ᱟᱵᱚ, b ᱨᱮᱱᱟᱜ ᱢᱟᱱ ᱟᱵᱚ ᱧᱟᱢ ᱫᱚᱨᱠᱟᱨ, ᱛᱟᱦᱞᱮ b ᱫᱚ ᱜᱩᱱ ᱟᱠᱟᱛᱮ ᱢᱮᱱᱟᱭᱟ, ᱛᱟᱦᱞᱮ ᱱᱟᱛᱮ ᱦᱤᱡᱩᱜᱼᱟᱭ ᱵᱷᱟᱜᱽ ᱟᱠᱟᱛᱮ, ᱱᱚᱜᱼᱚ ᱱᱚᱝᱠᱟ᱾ ᱟᱨ ᱱᱚᱛᱮ 5 ᱫᱚ 5 ᱜᱮ ᱛᱟᱦᱮᱸᱭᱮᱱᱟᱭ᱾ ᱟᱨ ᱱᱚᱰᱮ ᱠᱤᱱᱛᱩ ᱚᱠᱚᱭ ᱢᱮᱱᱟᱭᱟ? 3 ᱢᱮᱱᱟᱭᱟ ᱜᱩᱱ ᱟᱠᱟᱛᱮ, ᱛᱟᱦᱞᱮ 3 ᱫᱚ ᱠᱤᱱᱛᱩ ᱵᱷᱟᱜᱽ ᱟᱠᱟᱛᱮ ᱱᱚᱛᱮ ᱦᱤᱡᱩᱜᱼᱟᱭ᱾ ᱱᱚᱣᱟ ᱦᱚᱸ ᱚᱱᱠᱟ ᱜᱮ, b ᱫᱚ ᱱᱚᱰᱮ ᱛᱟᱦᱮᱸᱭᱮᱱᱟᱭ, ᱟᱨ c ᱫᱚ ᱱᱚᱛᱮ ᱜᱩᱱ ᱟᱠᱟᱛᱮ ᱢᱮᱱᱟᱭᱟ, ᱛᱟᱦᱞᱮ ᱞᱮᱸᱜᱟ ᱯᱟᱦᱴᱟ ᱦᱮᱡ ᱮᱱᱟ, ᱛᱟᱦᱞᱮ ᱵᱷᱟᱜᱽ ᱟᱠᱟᱛᱮ ᱢᱟᱱᱮ ᱞᱟᱛᱟᱨ ᱨᱮ᱾ ᱟᱨ ᱪᱮᱛᱟᱱ ᱨᱮᱫᱚ ᱚᱠᱚᱭ ᱢᱮᱱᱟᱭᱟ? 6᱾ ᱟᱨ ᱱᱚᱰᱮ ᱫᱚ ᱚᱠᱚᱭ ᱢᱮᱱᱟᱭᱟ? 4 ᱫᱚ ᱜᱩᱱ ᱟᱠᱟᱛᱮ, ᱛᱟᱦᱞᱮ ᱱᱟᱛᱮ ᱵᱷᱟᱜᱽ ᱟᱠᱟᱛᱮ ᱪᱟᱞᱟᱣ ᱮᱱᱟᱭ᱾ ᱤᱱᱟᱹ ᱛᱟᱭᱚᱢ ᱱᱩᱠᱤᱱ ᱫᱚᱠᱤᱱ ᱠᱟᱴᱟᱠᱟᱴᱤᱭᱟ᱾ ᱟᱵᱚ 3 ᱫᱩᱜᱩᱱᱮ 6 ᱟᱨ 2 ᱫᱩᱜᱩᱱᱮ 4, ᱱᱚᱝᱠᱟ ᱵᱚᱱ ᱠᱟᱴᱟᱠᱟᱴᱤ ᱫᱟᱲᱮᱭᱟᱜᱼᱟ᱾ ᱛᱟᱦᱞᱮ ᱪᱮᱛᱟᱱ ᱨᱮ 3 ᱟᱨ ᱞᱟᱛᱟᱨ ᱨᱮ 2, ᱱᱚᱜᱼᱚ ᱱᱚᱝᱠᱟ ᱵᱚᱱ ᱠᱚᱨᱟᱣ ᱫᱟᱲᱮᱭᱟᱜᱼᱟ᱾ ᱟᱨ ᱱᱚᱜᱼᱚ ᱱᱟ ᱡᱤᱱᱤᱥᱴᱟ ᱫᱚᱵᱚᱱ ᱫᱤᱥᱟᱹ ᱫᱚᱦᱚ ᱠᱟᱜᱼᱟ, ᱢᱟᱱᱮ ᱱᱚᱰᱮ ᱫᱚ ᱚᱞᱴᱟᱨᱱᱮᱴᱤᱵᱷ ᱢᱟᱱ ᱨᱮᱱ ᱢᱟᱱ ᱠᱚ ᱦᱩᱭᱩᱜᱼᱟ᱾ ᱡᱮᱢᱚᱱ b ᱨᱮᱱᱟᱜ ᱢᱟᱱ ᱫᱚ ᱱᱚᱰᱮ ᱫᱚ ᱚᱠᱚᱭ ᱦᱩᱭᱩᱜᱼᱟ? b ᱨᱮᱱᱟᱜ ᱢᱟᱱ ᱫᱚ ᱱᱚᱰᱮ 3 ᱦᱩᱭᱩᱜᱼᱟ᱾ ᱟᱨ a ᱨᱮᱱᱟᱜ ᱢᱟᱱ ᱫᱚ ᱱᱚᱰᱮ ᱫᱚ ᱚᱠᱚᱭ ᱦᱩᱭᱩᱜᱼᱟ? a ᱨᱮᱱᱟᱜ ᱢᱟᱱ ᱫᱚ 5 ᱦᱩᱭᱩᱜᱼᱟ᱾ ᱱᱚᱜᱼᱚᱭ ᱱᱚᱰᱮ ᱠᱚᱨᱟᱣ ᱠᱟᱛᱮ ᱚᱱᱟ ᱜᱮᱵᱚᱱ ᱧᱟᱢ ᱮᱫᱟ, a ᱨᱮᱱᱟᱜ ᱢᱟᱱ ᱫᱚ ᱦᱩᱭᱩᱜ ᱠᱟᱱᱟ 5 ᱟᱨ b ᱨᱮᱱᱟᱜ ᱢᱟᱱ ᱫᱚ ᱦᱩᱭᱩᱜ ᱠᱟᱱᱟ 3᱾ ᱢᱮᱱᱠᱷᱟᱱ ᱚᱱᱠᱟ ᱠᱟᱛᱮ ᱟᱫᱚ ᱫᱤᱥᱟᱹ ᱫᱚᱦᱚ ᱠᱟᱜ ᱦᱩᱭᱩᱜᱼᱟ, ᱱᱚᱜᱼᱚ ᱱᱚᱝᱠᱟ ᱠᱚ ᱛᱟᱦᱮᱸ ᱞᱮᱱᱠᱷᱟᱱ ᱡᱮ ᱚᱞᱴᱟᱨᱱᱮᱴᱤᱵᱷ ᱢᱟᱱ ᱠᱚ ᱦᱩᱭᱩᱜᱼᱟ᱾ ᱢᱟᱱᱮ ᱱᱚᱣᱟ ᱨᱮ b ᱛᱟᱦᱮᱸ ᱞᱮᱱᱠᱷᱟᱱ a ᱨᱮᱱ ᱡᱟᱦᱟᱸ ᱱᱟᱣᱟ ᱨᱮ ᱢᱟᱱ ᱥᱩᱨ ᱨᱮ ᱢᱮᱱᱟᱭᱟ, ᱩᱱᱤ ᱢᱟᱱᱮ ᱦᱩᱭᱩᱜ ᱛᱟᱞᱮ᱾ ᱛᱟᱦᱞᱮ b ᱨᱮᱱᱟᱜ ᱢᱟᱱ ᱫᱚ ᱦᱩᱭᱩᱜᱼᱟ 3 ᱟᱨ a ᱨᱮᱱᱟᱜ ᱢᱟᱱ ᱫᱚ ᱦᱩᱭᱩᱜᱼᱟ 5᱾ ᱛᱟᱦᱞᱮ ᱱᱚᱜᱼᱚ ᱱᱚᱝᱠᱟ ᱠᱟᱛᱮ ᱥᱚᱨᱴᱠᱟᱴ ᱫᱚ ᱠᱚᱨᱟᱜᱼᱟ᱾ ᱢᱟᱱᱮ ᱱᱤᱱᱟᱹᱜ ᱵᱟᱝ ᱠᱚᱨᱟᱣ ᱠᱟᱛᱮ ᱱᱚᱣᱟ ᱫᱚ ᱚᱵᱷᱟᱥ ᱫᱚᱦᱚᱭ ᱦᱩᱭᱩᱜᱼᱟ, ᱱᱚᱝᱠᱟ ᱠᱚ ᱛᱟᱦᱮᱸ ᱞᱮᱱᱠᱷᱟᱱ ᱱᱩᱭ ᱨᱮᱱᱟᱜ ᱢᱟᱱ ᱫᱚ ᱱᱩᱭ ᱦᱩᱭᱩᱜᱼᱟ, ᱱᱩᱭ ᱨᱮᱱᱟᱜ ᱢᱟᱱ ᱫᱚ ᱱᱚᱜᱼᱚ ᱱᱚᱝᱠᱟ ᱦᱩᱭᱩᱜᱼᱟ᱾ ᱱᱤᱝᱠᱟᱹ ᱟᱵᱚ ᱵᱚᱱ ᱧᱟᱢ ᱫᱟᱲᱮᱭᱟᱜ ᱠᱟᱱᱟ᱾ ᱛᱟᱦᱞᱮ ᱪᱮᱫ ᱨᱮᱱᱟᱜ ᱢᱟᱱ ᱚᱰᱚᱠ ᱮ ᱢᱮᱱ ᱠᱟᱫᱟ ᱱᱚᱰᱮ ᱫᱚ? A ᱚᱱᱩᱯᱟᱛ C, ᱛᱟᱦᱞᱮ A ᱨᱮᱱᱟᱜ ᱢᱟᱱ ᱫᱚ ᱛᱤᱱᱟᱹᱜ ᱦᱩᱭᱩᱜ ᱠᱟᱱᱟ? A ᱨᱮᱱᱟᱜ ᱢᱟᱱ ᱫᱚ ᱱᱚᱰᱮ ᱵᱚᱱ ᱧᱟᱢ ᱮᱫᱟ ᱠᱤᱱᱛᱩ 5᱾ ᱛᱟᱦᱞᱮ A ᱚᱱᱩᱯᱟᱛ C ᱥᱚᱢᱟᱱ ᱛᱤᱱᱟᱹᱜ ᱦᱩᱭᱩᱜ ᱠᱟᱱᱟ? A ᱫᱚ ᱱᱚᱰᱮ ᱵᱚᱱ ᱧᱟᱢ ᱠᱮᱫᱟ 5, ᱟᱨ C ᱨᱮᱱᱟᱜ ᱢᱟᱱ ᱫᱚ ᱛᱤᱱᱟᱹᱜ ᱠᱟᱱᱟ? ᱱᱚᱜᱼᱚ ᱱᱚᱰᱮ C ᱨᱮᱱᱟᱜ ᱢᱟᱱ ᱫᱚᱵᱚᱱ ᱧᱟᱢ ᱠᱮᱫᱟ ᱱᱚᱰᱮ 2᱾ ᱛᱟᱦᱞᱮ 5 ᱚᱱᱩᱯᱟᱛ 2᱾ ᱛᱟᱦᱞᱮ 5 ᱚᱱᱩᱯᱟᱛ 2 ᱫᱚ ᱚᱯᱥᱮᱱ ᱚᱠᱟᱨᱮ ᱢᱮᱱᱟᱜᱼᱟ? ᱚᱯᱥᱮᱱ A ᱨᱮ ᱢᱮᱱᱟᱜᱼᱟ᱾ ᱛᱟᱦᱞᱮ ᱱᱚᱣᱟᱴᱟᱜ ᱦᱩᱭᱩᱜ ᱠᱟᱱ ᱛᱟᱵᱚᱱᱟ ᱥᱚᱴᱷᱤᱠ ᱮᱱᱥᱟᱨ᱾ ᱟᱪᱪᱷᱟ, ᱪᱚᱞᱚ ᱤᱱᱟᱹ ᱛᱟᱭᱚᱢ ᱵᱚᱱ ᱧᱮᱞᱟ᱾ ᱚᱱᱟᱴᱟᱜ ᱚᱝᱠᱚ ᱧᱮᱞ ᱛᱟᱵᱚᱱ ᱯᱮ᱾ একটি ঘড়ির ঘন্টার কাঁটা ও মিনিটের কাঁটার গতিবেগের অনুপাত কত? ᱛᱟᱦᱞᱮ ᱜᱚᱛᱤᱵᱮᱜᱽ ᱨᱮᱱᱟᱜ ᱚᱱᱩᱯᱟᱛ ᱛᱤᱱᱟᱹᱜ? ᱱᱚᱣᱟᱴᱟ ᱠᱤᱱᱛᱩ ᱟᱵᱚ ᱠᱚᱨᱟᱣ ᱦᱩᱭᱩᱜ ᱛᱟᱵᱚᱱᱟ᱾ ᱟᱪᱪᱷᱟ, ᱛᱟᱦᱞᱮ ᱜᱚᱛᱤᱵᱮᱜᱽ ᱢᱟᱱᱮ ᱟᱵᱚ ᱪᱮᱫ ᱵᱚᱱ ᱵᱟᱰᱟᱭᱟ? ᱤᱧ ᱫᱚ ᱯᱩᱥᱴᱟᱹᱣ ᱥᱟᱺᱦᱤᱡ ᱫᱷᱟᱨᱚᱱᱟ ᱠᱟᱛᱮ ᱜᱤᱧ ᱠᱚᱨᱟᱣ ᱠᱟᱜ ᱠᱟᱱᱟ, ᱡᱟᱛᱮ ᱥᱟᱱᱟᱢ ᱠᱚᱵᱚᱱ ᱵᱩᱡᱷᱟᱹᱣ ᱧᱟᱢ ᱫᱟᱲᱮᱭᱟᱜᱼᱟ ᱟᱨᱠᱤ᱾ ᱢᱮᱱᱠᱷᱟᱱ ᱥᱚᱨᱴᱠᱟᱴ ᱫᱚ ᱱᱤᱡᱮ ᱞᱮᱠᱟᱛᱮ ᱚᱸᱰᱮ ᱠᱷᱚᱱ ᱵᱚᱱ ᱥᱠᱤᱯᱟ, ᱚᱱᱟ ᱫᱚ ᱱᱤᱡᱮᱨᱟᱜ ᱠᱮᱯᱟᱥᱤᱴᱤ᱾ ᱛᱟᱦᱞᱮ ᱜᱚᱛᱤᱵᱮᱜᱽ ᱢᱟᱱᱮ ᱪᱮᱫ ᱵᱚᱱ ᱵᱟᱰᱟᱭᱟ? ᱜᱚᱛᱤᱵᱮᱜᱽ ᱢᱟᱱᱮ ᱵᱚᱱ ᱵᱟᱰᱟᱭᱟ ᱚᱛᱤᱠᱨᱟᱱᱛᱚ ᱫᱨᱩᱛᱚ, ᱚᱛᱤᱠᱨᱟᱱᱛᱚ ᱦᱩᱭᱩᱜ ᱠᱟᱱᱟ ᱫᱨᱩᱛᱚ, ᱵᱟᱭ ᱦᱩᱭᱩᱜ ᱠᱟᱱᱟ ᱥᱚᱢᱚᱭ᱾ ᱱᱚᱣᱟ ᱚᱝᱠᱚ ᱠᱚᱵᱚᱱ ᱠᱚᱨᱟᱣᱟ ᱦᱟᱸᱜ, ᱜᱚᱛᱤᱵᱮᱜᱽ ᱚᱝᱠᱚ ᱡᱚᱠᱷᱚᱱ ᱵᱚᱱ ᱠᱚᱨᱟᱣᱟ ᱩᱱ ᱥᱚᱢᱚᱭ᱾ ᱜᱚᱛᱤᱵᱮᱜᱽ ᱢᱟᱱᱮ ᱜᱮ ᱦᱩᱭᱩᱜ ᱠᱟᱱᱟ, ᱱᱚᱣᱟ ᱥᱩᱛᱨᱚ ᱢᱟᱱᱮ ᱜᱮ ᱦᱩᱭᱩᱜ ᱠᱟᱱᱟ ᱚᱛᱤᱠᱨᱟᱱᱛᱚ ᱫᱨᱩᱛᱚ ᱵᱟᱭ ᱥᱚᱢᱚᱭ, ᱢᱟᱱᱮ ᱛᱤᱱᱟᱹᱜ ᱥᱟᱺᱜᱤᱧ ᱮ ᱪᱟᱞᱟᱣ ᱮᱱᱟ ᱚᱱᱟ ᱵᱟᱭ ᱦᱩᱭᱩᱜ ᱠᱟᱱᱟ ᱥᱚᱢᱚᱭ᱾ ᱱᱚᱣᱟᱴᱟᱜ ᱠᱟᱱᱟ ᱟᱥᱚᱞ ᱥᱩᱛᱨᱚ ᱫᱚ᱾ ᱟᱪᱪᱷᱟ, ᱟᱵᱚ ᱜᱷᱩᱲᱤ ᱵᱚᱱ ᱧᱮᱞ ᱟᱠᱟᱫ ᱜᱮᱭᱟ ᱥᱟᱱᱟᱢ ᱠᱚ, ᱜᱷᱩᱲᱤ ᱱᱚᱝᱠᱟ ᱵᱚᱱ ᱧᱮᱞ ᱟᱠᱟᱫ ᱜᱮᱭᱟ, ᱱᱚᱝᱠᱟ ᱛᱟᱦᱮᱱᱟ, ᱱᱚᱰᱮ ᱫᱚ 12 ᱛᱟᱦᱮᱱᱟ ᱟᱨ ᱱᱚᱰᱮ 6 ᱛᱟᱦᱮᱱᱟ, ᱡᱟᱭᱦᱳᱠ᱾ ᱟᱪᱪᱷᱟ, ᱱᱚᱰᱮ ᱫᱚ 1 2 ᱠᱟᱛᱮ ᱥᱴᱟᱨᱴᱚᱜᱼᱟ, 1, ᱟᱨ ᱱᱚᱰᱮ ᱫᱚ ᱦᱩᱭᱩᱜ ᱠᱟᱱᱟ 2, ᱱᱚᱝᱠᱟ ᱠᱟᱛᱮ ᱡᱟᱭᱦᱳᱠ ᱪᱟᱞᱟᱣ ᱟᱠᱟᱱᱟ, ᱴᱷᱤᱠ ᱜᱮᱭᱟ᱾ ᱛᱟᱦᱞᱮ ᱢᱮᱱᱫᱟᱭ একটি ঘড়ির ঘন্টার কাঁটা ও মিনিটের কাঁটার গতিবেগের অনুপাত কত? ᱛᱟᱦᱞᱮ ᱟᱵᱚ ᱜᱷᱚᱱᱴᱟ ᱠᱟᱴᱟ ᱡᱚᱠᱷᱚᱱ 12 ᱠᱷᱚᱱ 1 ᱨᱮ ᱦᱤᱡᱩᱜ ᱠᱟᱱᱟ, 12 ᱠᱷᱚᱱ 1 ᱨᱮ ᱦᱤᱡᱩᱜ ᱠᱟᱱᱟ ᱱᱚᱰᱮ, ᱛᱟᱦᱞᱮ 12 ᱠᱷᱚᱱ 1 ᱨᱮ ᱦᱤᱡᱩᱜᱼᱟ ᱜᱷᱚᱱᱴᱟᱨ ᱠᱟᱴᱟ, ᱩᱱ ᱥᱚᱢᱚᱭ ᱫᱚ ᱢᱤᱱᱤᱴ ᱠᱟᱴᱟ ᱫᱚ ᱠᱤᱱᱛᱩ ᱢᱤᱫ ᱯᱟᱸᱠᱮ ᱟᱹᱪᱩᱨᱚᱜᱼᱟ᱾ ᱱᱚᱰᱮ ᱠᱷᱚᱱ ᱮᱠᱫᱚᱢ ᱱᱚᱰᱮ ᱠᱤᱱᱛᱩ ᱢᱤᱫ ᱯᱟᱸᱠᱮ ᱟᱹᱪᱩᱨ ᱦᱤᱡᱩᱜᱼᱟ ᱢᱤᱱᱤᱴ ᱠᱟᱴᱟ ᱫᱚ᱾ ᱟᱪᱪᱷᱟ, ᱛᱟᱦᱞᱮ ᱟᱵᱚ ᱦᱟᱸᱰᱮ ᱠᱟᱹᱴᱤᱡ ᱡᱟᱢᱤᱛᱤ ᱨᱮᱱᱟᱜ ᱫᱷᱟᱨᱚᱱᱟ ᱨᱮᱵᱚᱱ ᱪᱟᱞᱟᱣ ᱞᱮᱱ ᱜᱮ᱾ ᱱᱚᱜᱼᱚ ᱱᱚᱝᱠᱟ ᱵᱚᱱ ᱵᱟᱰᱟᱭᱟ ᱡᱮ ᱱᱚᱜᱼᱚ ᱱᱚᱝᱠᱟ ᱡᱩᱫᱤ ᱡᱟᱢᱤᱛᱤ ᱨᱮᱱᱟᱜ ᱱᱚᱜᱼᱚ ᱱᱚᱝᱠᱟ ᱛᱟᱦᱮᱱᱟ ᱨᱩᱯ, ᱛᱟᱦᱞᱮ ᱚᱱᱟ ᱥᱚᱡᱷᱮᱭᱟᱜ ᱫᱚᱠᱚ ᱢᱮᱛᱟᱜ ᱠᱟᱱᱟ ᱠᱤᱱᱛᱩ 90 ᱰᱤᱜᱽᱨᱤ ᱠᱚ ᱢᱮᱛᱟᱜᱼᱟ᱾ ᱱᱚᱣᱟ ᱥᱚᱡᱷᱮᱭᱟᱜ ᱫᱚ ᱠᱤᱱᱛᱩ 90 ᱰᱤᱜᱽᱨᱤ ᱠᱚ ᱢᱮᱛᱟᱜᱼᱟ᱾ ᱟᱵᱚ ᱥᱟᱱᱟᱢ ᱠᱚᱜᱮ ᱵᱚᱱ ᱠᱚᱨᱟᱣ ᱵᱟᱲᱟ ᱠᱟᱫᱟ, ᱫᱤᱥᱟᱹᱭᱮᱫ ᱜᱮᱭᱟ ᱵᱚᱱ ᱯᱟᱞᱮᱱ, ᱱᱚᱣᱟ ᱫᱚᱠᱚ ᱢᱮᱛᱟᱜᱼᱟ 90 ᱰᱤᱜᱽᱨᱤ᱾ ᱟᱪᱪᱷᱟ, ᱱᱚᱛᱮ ᱡᱚᱠᱷᱚᱱ 90 ᱰᱤᱜᱽᱨᱤ ᱦᱩᱭᱩᱜᱼᱟ, ᱱᱚᱛᱮ ᱦᱚᱸ ᱠᱤᱱᱛᱩ 90 ᱰᱤᱜᱽᱨᱤ ᱦᱩᱭᱩᱜᱼᱟ, ᱱᱚᱛᱮ ᱦᱚᱸ ᱠᱤᱱᱛᱩ 90 ᱰᱤᱜᱽᱨᱤ ᱦᱩᱭᱩᱜᱼᱟ᱾ ᱟᱪᱪᱷᱟ, ᱤᱱᱟᱹ ᱛᱟᱭᱚᱢ ᱞᱟᱛᱟᱨ ᱥᱮᱱ ᱡᱩᱫᱤ ᱵᱚᱱ ᱦᱤᱥᱟᱹᱵᱟ, ᱛᱟᱦᱞᱮ ᱱᱚᱛᱮ ᱦᱚᱸ 90 ᱰᱤᱜᱽᱨᱤ ᱵᱚᱱ ᱧᱟᱢᱟ, ᱟᱨ ᱛᱟᱦᱞᱮ ᱱᱚᱣᱟ ᱨᱮᱦᱚᱸ 90 ᱰᱤᱜᱽᱨᱤ ᱵᱚᱱ ᱧᱟᱢᱟ᱾ ᱛᱟᱦᱞᱮ ᱦᱤᱥᱟᱹᱵ ᱢᱟᱵᱚᱱ ᱱᱩᱠᱩ ᱡᱚᱛᱚ ᱯᱩᱱᱭᱟᱹ ᱱᱚᱝᱠᱟ ᱜᱳᱞ ᱫᱟᱜᱽ ᱡᱩᱫᱤ ᱵᱚᱱ ᱦᱤᱥᱟᱹᱵᱟ, ᱜᱳᱞ ᱟᱹᱪᱩᱨ ᱫᱟᱜᱽ ᱜᱩᱴᱟᱹᱭ, ᱛᱟᱦᱞᱮ ᱱᱚᱣᱟ ᱨᱮᱱᱟᱜ ᱢᱟᱱ ᱫᱚ ᱦᱩᱭᱩᱜ ᱠᱟᱱᱟ 360 ᱰᱤᱜᱽᱨᱤ᱾ ᱡᱚᱛᱚ 90 ᱵᱚᱱ ᱜᱩᱱ ᱞᱮᱠᱚ ᱠᱷᱟᱱ, 90 90 180 ᱪᱮᱛᱟᱱ ᱨᱮ, ᱟᱨ ᱞᱟᱛᱟᱨ ᱨᱮ ᱦᱩᱭᱩᱜ ᱠᱟᱱᱟ 90 90 180, ᱛᱟᱦᱞᱮ ᱦᱩᱭᱩᱜ ᱠᱟᱱᱟ 360 ᱦᱩᱭᱩᱜ ᱠᱟᱱᱟ ᱴᱳᱴᱟᱞ ᱫᱚ᱾ ᱛᱟᱦᱞᱮ ᱢᱤᱫᱴᱟᱝ ᱵᱨᱤᱛᱛᱚ ᱨᱮᱱᱟᱜ, ᱥᱟᱨᱠᱮᱞ ᱨᱮᱱᱟᱜ ᱢᱟᱱ ᱡᱩᱫᱤ ᱠᱳণ ᱵᱚᱱ ᱦᱤᱥᱟᱹᱵᱟ, ᱛᱟᱦᱞᱮ ᱦᱩᱭᱩᱜ ᱠᱟᱱᱟ 360 ᱰᱤᱜᱽᱨᱤ᱾ ᱛᱟᱦᱞᱮ ᱡᱚᱠᱷᱚᱱ 1 ᱜᱷᱚᱱᱴᱟ ᱦᱩᱭᱩᱜᱼᱟ, ᱛᱚᱠᱷᱚᱱ ᱫᱚ ᱩᱱᱤ ᱢᱤᱱᱤᱴ ᱠᱟᱴᱟ ᱫᱚ 360 ᱰᱤᱜᱽᱨᱤ ᱟᱡ ᱯᱚᱛᱷ ᱮ ᱚᱛᱤᱠᱨᱚᱢ ᱫᱟ᱾ ᱛᱤᱱᱟᱹᱜ ᱢᱤᱱᱤᱴ ᱨᱮ? 60 ᱢᱤᱱᱤᱴ ᱨᱮ ᱚᱛᱤᱠᱨᱚᱢ ᱫᱟᱭ᱾ ᱛᱟᱦᱞᱮ ᱱᱚᱣᱟ ᱜᱮ ᱦᱩᱭᱮᱱ ᱛᱟᱭᱟ ᱱᱩᱭᱟᱜ ᱜᱚᱛᱤ ᱵᱮᱜᱽ᱾ ᱱᱚᱣᱟ ᱫᱚ ᱦᱩᱭᱩᱜ ᱠᱟᱱᱟ ᱚᱛᱤᱠᱨᱟᱱᱛᱚ ᱫᱩᱨᱚᱛᱛᱚ, ᱢᱟᱱᱮ 360 ᱰᱤᱜᱽᱨᱤ᱾ ᱟᱨ ᱥᱚᱢᱚᱭ ᱫᱚ ᱛᱤᱱᱟᱹᱜ? ᱥᱚᱢᱚᱭ ᱫᱚ 1 ᱜᱷᱚᱱᱴᱟ, ᱢᱟᱱᱮ ᱮᱭ ᱦᱩᱭᱩᱜ ᱠᱟᱱᱟ 60 ᱢᱤᱱᱤᱴ᱾ ᱱᱚᱣᱟ ᱵᱚᱱ ᱚᱞ ᱠᱮᱫᱟ᱾ ᱟᱪᱪᱷᱟ, ᱤᱱᱟᱹ ᱛᱟᱭᱚᱢ ᱜᱷᱚᱱᱴᱟ ᱨᱮᱱᱟᱜ ᱫᱚ ᱱᱚᱛᱮ ᱵᱚᱱ ᱚᱞᱟ ᱜᱷᱚᱱᱴᱟ᱾ ᱛᱟᱦᱞᱮ ᱱᱚᱰᱮ ᱱᱩᱠᱤᱱ ᱫᱚ ᱚᱱᱩᱯᱟᱛ ᱮ ᱢᱮᱱ ᱠᱟᱫᱟ, ᱱᱚᱰᱮ ᱫᱚ ᱤᱧ ᱫᱚ ᱥᱚᱢᱟᱱᱤᱧ ᱚᱞ ᱠᱟᱫᱟ, ᱡᱟᱭᱦᱳᱠ᱾ ᱱᱚᱣᱟ ᱫᱚ ᱠᱤᱱᱛᱩ ᱚᱱᱩᱯᱟᱛ ᱠᱟᱱ ᱛᱟᱵᱚᱱᱟ, ᱱᱚᱣᱟ ᱚᱱᱩᱯᱟᱛ᱾ ᱛᱟᱦᱞᱮ ᱱᱚᱰᱮ ᱜᱷᱚᱱᱴᱟ ᱠᱟᱴᱟ, ᱛᱟᱦᱞᱮ ᱜᱷᱚᱱᱴᱟ ᱠᱟᱴᱟ ᱫᱚ ᱱᱚᱰᱮ ᱠᱷᱚᱱ ᱱᱚᱰᱮ ᱦᱤᱡᱩᱜ ᱠᱟᱱᱟ, ᱛᱟᱦᱞᱮ ᱢᱤᱫ ᱜᱷᱚᱨᱮ ᱦᱤᱡᱩᱜ ᱠᱟᱱᱟ, ᱛᱟᱦᱞᱮ ᱢᱤᱫ ᱜᱷᱚᱨᱮ ᱦᱤᱡᱩᱜ ᱠᱟᱱᱟ᱾ ᱛᱟᱦᱞᱮ ᱴᱳᱴᱟᱞ ᱛᱤᱱᱟᱹᱜ ᱜᱷᱚᱨ ᱢᱮᱱᱟᱜᱼᱟ ᱱᱚᱰᱮ ᱠᱷᱚᱱ? ᱠᱤᱱᱛᱩ ᱱᱚᱰᱮ ᱠᱷᱚᱱ ᱦᱤᱡᱩᱜ ᱛᱮ 12ᱴᱤ ᱚᱲᱟᱜ ᱢᱮᱱᱟᱜᱼᱟ᱾ ᱛᱟᱦᱞᱮ 12ᱴᱤ ᱚᱲᱟᱜ, ᱛᱟᱦᱞᱮ ᱢᱤᱫᱴᱟᱝ ᱚᱲᱟᱜ ᱨᱮᱱᱟᱜ ᱢᱟᱱ ᱛᱤᱱᱟᱹᱜ? ᱛᱟᱦᱞᱮ 360 ᱡᱚᱠᱷᱚᱱ ᱟᱵᱚ 12 ᱛᱮᱵᱚᱱ ᱵᱷᱟᱜᱮᱭᱟ, ᱛᱟᱦᱞᱮ ᱠᱷᱟᱱ ᱢᱤᱫᱴᱟᱝ ᱚᱲᱟᱜ ᱨᱮᱱᱟᱜ ᱢᱟᱱ ᱵᱚᱱ ᱧᱟᱢ ᱮᱫᱟ᱾ ᱛᱟᱦᱞᱮ 3 ᱵᱟᱨᱟᱝ ᱦᱩᱭᱩᱜ ᱠᱟᱱᱟ 36, ᱢᱟᱱᱮ ᱦᱩᱭᱩᱜ ᱠᱟᱱᱟ 30᱾ ᱛᱟᱦᱞᱮ ᱢᱤᱫᱴᱟᱝ ᱱᱚᱸᱰᱮ ᱠᱷᱚᱱ ᱱᱚᱸᱰᱮ ᱨᱮᱱᱟᱜ ᱫᱩᱨᱚᱛᱛᱚ ᱫᱚ ᱦᱩᱭᱩᱜ ᱠᱟᱱᱟ 30 ᱰᱤᱜᱽᱨᱤ᱾ ᱛᱟᱦᱞᱮ 30 ᱰᱤᱜᱽᱨᱤ ᱯᱚᱛᱷ ᱮ ᱚᱛᱤᱠᱨᱚᱢ ᱫᱟ ᱛᱤᱱᱟᱹᱜ ᱥᱚᱢᱚᱭ ᱨᱮ? ᱱᱩᱭ ᱦᱚᱸ ᱠᱤᱱᱛᱩ 60 ᱢᱤᱱᱤᱴ ᱥᱚᱢᱚᱭ ᱨᱮ ᱱᱚᱣᱟᱭ ᱚᱛᱤᱠᱨᱚᱢ ᱫᱟ᱾ ᱵᱤᱥᱛᱟᱨᱤᱛ ᱫᱚ ᱱᱚᱜᱼᱚ ᱱᱚᱝᱠᱟ ᱠᱟᱱᱟ ᱟᱥᱚᱞ ᱠᱟᱛᱷᱟ ᱫᱚ᱾ ᱟᱫᱚ ᱱᱚᱰᱮ ᱵᱚᱱ ᱠᱟᱴᱟᱠᱟᱴᱤᱭᱟ᱾ ᱛᱟᱦᱞᱮ ᱞᱟᱛᱟᱨ ᱨᱮ ᱡᱟᱦᱟᱸ ᱠᱚ ᱢᱮᱱᱟᱜ ᱠᱚᱣᱟ ᱩᱱᱠᱩ ᱜᱮᱫ 60 60 ᱠᱤᱱ ᱜᱮᱫ ᱮᱱᱟ, ᱟᱨ ᱱᱚᱰᱮ 30 ᱨᱮᱱ 0 0 ᱡᱟᱦᱟᱸᱭ ᱢᱮᱱᱟᱜ ᱩᱱᱤ ᱠᱤᱱ ᱜᱮᱫ ᱮᱱᱟ, ᱟᱨ 3 ᱮᱠᱮ 3 ᱟᱨ 3 ᱵᱟᱨᱟᱝ ᱦᱩᱭᱩᱜ ᱠᱟᱱᱟ 36᱾ ᱛᱟᱦᱞᱮ ᱛᱤᱱᱟᱹᱜ ᱦᱩᱭᱩᱜ ᱠᱟᱱᱟ? 1:12 ᱦᱩᱭᱩᱜ ᱠᱟᱱᱟ ᱱᱚᱣᱟ ᱨᱮᱱᱟᱜ ᱮᱱᱥᱟᱨ ᱫᱚ᱾ ᱛᱟᱦᱞᱮ 1:12 ᱫᱚ ᱚᱠᱟᱨᱮ ᱢᱮᱱᱟᱜ ᱛᱟᱵᱚᱱᱟ? ᱚᱯᱥᱮᱱ ᱮ ᱦᱩᱭᱩᱜ ᱠᱟᱱᱟ ᱱᱚᱣᱟ ᱨᱮᱱᱟᱜ ᱥᱚᱴᱷᱤᱠ ᱮᱱᱥᱟᱨ ᱫᱚ᱾ ᱮᱠᱴᱩ ᱯᱮ ᱵᱩᱡᱷᱟᱹᱣ ᱧᱟᱢ ᱠᱮᱫ ᱛᱟᱵᱚᱱᱟ ᱥᱮ ᱵᱟᱝ, ᱞᱟᱹᱭ ᱛᱟᱵᱚᱱ ᱯᱮ᱾ ᱟᱪᱪᱷᱟ, 8 ᱱᱚᱢᱵᱚᱨ ᱨᱮᱱᱟᱜ ᱱᱚᱝᱠᱟ ᱢᱮᱱᱟᱜ ᱛᱟᱵᱚᱱᱟ, ᱱᱚᱰᱮ ᱵᱚᱱ ᱚᱞᱟ A ᱵᱟᱭ B ᱥᱚᱢᱟᱱ ᱦᱩᱭᱩᱜ ᱠᱟᱱᱟ 3 ᱵᱟᱭ 4᱾ ᱤᱱᱟᱹ ᱛᱟᱭᱚᱢ ᱱᱚᱰᱮ ᱢᱮᱱᱟᱜᱼᱟ X ᱵᱟᱭ Y ᱥᱚᱢᱟᱱ ᱦᱩᱭᱩᱜᱼᱟ 4 ᱵᱟᱭ 5, ᱱᱚᱝᱠᱟ ᱢᱮᱱᱟᱜ ᱛᱟᱵᱚᱱᱟ᱾ ᱱᱚᱰᱮ ᱫᱚ ᱠᱤᱱᱛᱩ ᱚᱠᱚᱭ ᱨᱮᱱᱟᱜ ᱢᱟᱱ ᱜᱮ ᱰᱚᱵᱚᱞ ᱰᱚᱵᱚᱞ ᱫᱚ ᱵᱟᱹᱱᱩᱜᱼᱟ, ᱢᱟᱱᱮ A ᱦᱚᱸ ᱱᱚᱰᱮ ᱢᱤᱫᱴᱮᱱ ᱜᱮ, ᱟᱨ ᱱᱚᱰᱮ B ᱦᱚᱸ ᱢᱤᱫᱴᱮᱱ ᱜᱮ, X ᱦᱚᱸ ᱢᱤᱫᱴᱮᱱ ᱜᱮ, Y ᱦᱚᱸ ᱢᱤᱫᱴᱮᱱ ᱜᱮ᱾ ᱛᱟᱦᱞᱮ ᱰᱟᱭᱨᱮᱠᱴ ᱟᱵᱚ ᱢᱟᱱ ᱵᱚᱱ ᱯᱩᱴ ᱠᱟᱠᱚᱣᱟ᱾ ᱟᱪᱪᱷᱟ, ᱚᱝᱠᱚ ᱨᱮ ᱡᱟᱦᱟᱸ ᱢᱮᱱᱟᱜᱼᱟ ᱚᱱᱟ ᱵᱚᱱ ᱚᱞ ᱞᱟᱹᱜᱤᱫ ᱢᱤᱫ ᱫᱷᱟᱣ᱾ ᱛᱟᱦᱞᱮ 4AX minus ᱦᱩᱭᱩᱜ ᱠᱟᱱᱟ BY᱾ ᱱᱚᱰᱮ ᱵᱷᱟᱜᱽ ᱢᱮᱱᱟᱜᱼᱟ, ᱵᱷᱟᱜᱽ ᱢᱟᱱᱮ ᱪᱮᱛᱟᱱ ᱞᱟᱛᱟᱨ ᱟᱵᱚ ᱵᱚᱱ ᱚᱞ ᱫᱟᱲᱮᱭᱟᱜᱼᱟ᱾ ᱛᱟᱦᱞᱮ ᱱᱩᱠᱩ ᱫᱚ ᱞᱟᱛᱟᱨ ᱵᱚᱱ ᱚᱞ ᱫᱟᱲᱮᱭᱟᱠᱚᱣᱟ᱾ ᱛᱟᱦᱞᱮ 5BY minus 7AX᱾ ᱮᱨᱯᱚᱨ ᱢᱟᱱ ᱵᱚᱱ ᱯᱩᱴ ᱠᱚᱣᱟ᱾ ᱢᱟᱱ ᱡᱟᱦᱟᱸᱭ ᱠᱚ ᱢᱮᱱᱟᱜ ᱠᱚ ᱩᱱᱠᱩ᱾ ᱛᱟᱦᱞᱮ ᱱᱚᱰᱮ ᱫᱚ ᱦᱩᱭᱩᱜ ᱠᱟᱱᱟ ᱮ ᱨᱮᱱᱟᱜ ᱢᱟᱱ ᱫᱚ ᱛᱤᱱᱟᱹᱜ ᱦᱩᱭᱩᱜ ᱠᱟᱱᱟ? ᱮ ᱨᱮᱱᱟᱜ ᱢᱟᱱ ᱫᱚ 3᱾ ᱛᱟᱦᱞᱮ ᱦᱩᱭᱩᱜ ᱠᱟᱱᱟ 4 ᱜᱩᱱᱤᱛᱚ 3 ᱜᱩᱱᱤᱛᱚ x ᱨᱮᱱᱟᱜ ᱢᱟᱱ ᱫᱚ ᱛᱤᱱᱟᱹᱜ ᱦᱩᱭᱩᱜ ᱠᱟᱱᱟ? x ᱨᱮᱱᱟᱜ ᱢᱟᱱ ᱫᱚ ᱱᱚᱰᱮ 4, ᱛᱟᱦᱞᱮ ᱱᱩᱭ x ᱨᱮᱱᱟᱜ ᱢᱟᱱ ᱫᱚ ᱦᱩᱭᱩᱜ ᱠᱟᱱᱟ 4᱾ ᱛᱟᱦᱞᱮ 4᱾ ᱤᱱᱟᱹ ᱛᱟᱭᱚᱢ ᱵᱤᱭᱳᱜᱽ ᱢᱮᱱᱟᱜᱼᱟ, ᱛᱟᱦᱞᱮ ᱵᱤᱭᱳᱜᱽ ᱵᱚᱱ ᱚᱞ ᱠᱮᱫᱟ᱾ ᱛᱟᱨᱯᱚᱨᱮ b ᱨᱮᱱᱟᱜ ᱢᱟᱱ, ᱛᱟᱦᱞᱮ b ᱨᱮᱱᱟᱜ ᱢᱟᱱ ᱫᱚ ᱱᱚᱰᱮ ᱛᱤᱱᱟᱹᱜ? 4᱾ ᱛᱟᱦᱞᱮ b ᱫᱚ ᱦᱩᱭᱩᱜ ᱠᱟᱱᱟ 4 ᱜᱩᱱᱤᱛᱚ y ᱨᱮᱱᱟᱜ ᱢᱟᱱ ᱫᱚ ᱛᱤᱱᱟᱹᱜ ᱢᱮᱱᱟᱜᱼᱟ? y ᱨᱮᱱᱟᱜ ᱢᱟᱱ ᱫᱚ ᱠᱤᱱᱛᱩ 5 ᱢᱮᱱᱟᱭᱟ, ᱛᱟᱦᱞᱮ ᱱᱚᱰᱮ 5 ᱵᱚᱱ ᱚᱞ ᱠᱮᱫᱟ᱾ ᱢᱟᱱᱮ ᱩᱱᱠᱩ ᱢᱟᱱ ᱯᱩᱴ ᱠᱟᱠᱚ ᱦᱩᱭᱩᱜᱼᱟ, ᱟᱥᱚᱞ ᱠᱟᱛᱷᱟ ᱫᱚ ᱦᱩᱭᱩᱜ ᱠᱟᱱᱟ᱾ ᱛᱟᱨᱯᱚᱨ ᱞᱟᱛᱟᱨ ᱨᱮ ᱚᱠᱚᱭ ᱢᱮᱱᱟᱭᱟ? 5 ᱜᱩᱱᱤᱛᱚ, ᱛᱟᱦᱞᱮ b ᱨᱮᱱᱟᱜ ᱢᱟᱱ ᱫᱚ ᱦᱩᱭᱩᱜ ᱠᱟᱱᱟ 5, ᱟᱨ ᱜᱩᱱᱤᱛᱚ y ᱨᱮᱱᱟᱜ ᱢᱟᱱ ᱫᱚ, ᱚᱱᱴᱟᱜ ᱤᱧ ᱤᱭᱟᱹ ᱠᱟᱫᱟ᱾ ᱟᱪᱪᱷᱟ, y ᱜᱮ ᱜᱚᱢᱠᱮ 5 ᱠᱟᱱᱟ᱾ ᱦᱮᱸ, ᱱᱩᱭ ᱫᱚ 4 ᱠᱟᱱ ᱛᱟᱵᱚᱱᱟᱭ, ᱟᱨ y ᱨᱮᱱᱟᱜ ᱢᱟᱱ ᱫᱚ ᱦᱩᱭᱩᱜ ᱠᱟᱱᱟ 5 ᱠᱟᱱ ᱛᱟᱵᱚᱱᱟᱭ᱾ ᱛᱟᱨᱯᱚᱨ ᱦᱩᱭᱩᱜ ᱠᱟᱱᱟ ᱢᱟᱭᱱᱟᱥ ᱠᱟᱱ ᱜᱮᱭᱟᱭ, ᱛᱟᱦᱞᱮ 7 ᱜᱩᱱᱤᱛᱚ a ᱨᱮᱱᱟᱜ ᱢᱟᱱ ᱫᱚ ᱦᱩᱭᱩᱜ ᱠᱟᱱᱟ ᱪᱮᱛᱟᱱ ᱨᱮ ᱱᱚᱜᱼᱚᱭ 3, a ᱨᱮᱱᱟᱜ ᱢᱟᱱ ᱫᱚ 3 ᱜᱩᱱᱤᱛᱚ, ᱟᱨ x ᱨᱮᱱᱟᱜ ᱢᱟᱱ ᱫᱚ ᱦᱩᱭᱩᱜ ᱠᱟᱱᱟ 4, ᱛᱟᱦᱞᱮ x ᱨᱮᱱᱟᱜ ᱢᱟᱱ ᱫᱚ ᱦᱩᱭᱩᱜ ᱠᱟᱱᱟ 4᱾ ᱛᱟᱦᱞᱮ ᱢᱟᱱ ᱵᱚᱱ ᱯᱩᱴ ᱠᱮᱫ ᱠᱚᱣᱟ, ᱥᱚᱡᱟ ᱠᱟᱛᱷᱟ᱾ ᱢᱟᱱᱮ ᱱᱚᱣᱟ ᱨᱮᱱᱟᱜ ᱢᱟᱱ ᱛᱤᱱᱟᱹᱜ ᱠᱟᱱᱟ? a ᱨᱮᱱᱟᱜ ᱢᱟᱱ ᱫᱚ 3, a ᱡᱟᱭᱜᱟ ᱨᱮ 3 ᱵᱚᱱ ᱚᱞᱮᱭᱟ, b ᱡᱟᱭᱜᱟ ᱨᱮᱫᱚ 4 ᱵᱚᱱ ᱚᱞᱮᱭᱟ, ᱟᱨ x ᱡᱟᱭᱜᱟ ᱨᱮ ᱱᱚᱰᱮ ᱦᱚᱸ ᱦᱩᱭᱩᱜ ᱠᱟᱱᱟ 4 ᱵᱚᱱ ᱚᱞᱮᱭᱟ, ᱟᱨ y ᱡᱟᱭᱜᱟ ᱨᱮᱫᱚ 5 ᱵᱚᱱ ᱚᱞᱟ᱾ ᱛᱟᱦᱞᱮ y ᱡᱟᱭᱜᱟ ᱨᱮ 5 ᱵᱚᱱ ᱚᱞᱟ᱾ ᱱᱚᱝᱠᱟ ᱠᱟᱛᱮ ᱢᱟᱱ ᱠᱚ ᱯᱩᱴ ᱨᱮᱱᱟᱜ ᱠᱤᱱᱛᱩ ᱱᱩᱠᱩ ᱵᱚᱱ ᱚᱞ ᱠᱮᱫ ᱠᱚᱣᱟ᱾ ᱟᱪᱪᱷᱟ, ᱤᱱᱟᱹ ᱛᱟᱭᱚᱢ ᱪᱮᱫ ᱵᱚᱱ ᱪᱤᱠᱟᱹᱭᱟ? ᱟᱵᱚ ᱡᱟᱦᱟᱸ ᱠᱚ ᱠᱚᱢᱚᱱ ᱠᱚ ᱪᱟᱞᱟᱜᱼᱟ, ᱩᱱᱠᱩ ᱫᱚᱵᱚᱱ ᱠᱚᱢᱚᱱ ᱠᱚᱣᱟ, ᱵᱟᱝᱠᱷᱟᱱ ᱰᱟᱭᱨᱮᱠᱴ ᱜᱩᱱ ᱦᱚᱸᱵᱚᱱ ᱫᱟᱲᱮᱭᱟᱜᱼᱟ᱾ ᱡᱟᱨ ᱡᱮᱢᱚᱱ ᱠᱚᱢᱚᱱ ᱞᱮᱠᱷᱟᱱ ᱮᱠᱴᱩ ᱥᱩᱵᱤᱫᱷᱟ ᱟᱨᱠᱤ᱾ ᱛᱟᱨ ᱱᱚᱰᱮ ᱦᱚᱸ 4 ᱢᱮᱱᱟᱭᱟ ᱱᱩᱭ, ᱟᱨ ᱱᱚᱰᱮ ᱦᱚᱸ 4 ᱢᱮᱱᱟᱭᱟ, ᱛᱟᱨ ᱱᱩᱠᱤᱱ 4 ᱫᱚᱠᱤᱱ ᱠᱚᱢᱚᱱ ᱱᱟ ᱠᱤᱱᱛᱩ᱾ ᱛᱟᱦᱞᱮ 4 ᱫᱚ ᱚᱰᱚᱠ ᱮᱱᱟ᱾ ᱛᱟᱦᱞᱮ ᱵᱟᱹᱠᱤ ᱥᱚᱝᱠᱷᱟ ᱫᱚᱠᱚ ᱜᱩᱱᱚᱜᱼᱟ᱾ ᱛᱟᱨ ᱱᱚᱰᱮ ᱦᱩᱭᱩᱜ ᱠᱟᱱᱟ 3 ᱟᱨ 4 ᱠᱤᱱ ᱜᱩᱱ ᱮᱱᱟ, 3 4 ᱫᱚ ᱦᱩᱭᱩᱜ ᱠᱟᱱᱟ 12, ᱢᱟᱭᱱᱟᱥ ᱱᱚᱰᱮ ᱚᱠᱚᱭ ᱥᱟᱨᱮᱡ ᱮᱱᱟ? 5᱾ ᱱᱚᱣᱟ ᱟᱵᱚ ᱵᱚᱱ ᱚᱞ ᱫᱟᱲᱮᱭᱟᱜᱼᱟ᱾ ᱤᱱᱟᱹ ᱛᱟᱭᱚᱢ ᱞᱟᱛᱟᱨ ᱨᱮ ᱚᱠᱚᱭ ᱠᱚ ᱠᱚᱢᱚᱱ ᱠᱚ ᱪᱟᱞᱟᱜ ᱠᱟᱱᱟ? ᱱᱚᱰᱮ ᱧᱮᱞ ᱛᱟᱵᱚᱱ ᱯᱮ ᱦᱟᱸᱜ, ᱱᱚᱰᱮ ᱠᱤᱱᱛᱩ ᱱᱚᱰᱮ ᱦᱚᱸ 4 ᱢᱮᱱᱟᱭᱟ ᱟᱨ ᱱᱩᱭ ᱨᱮᱱ ᱦᱚᱸ 4 ᱢᱮᱱᱟᱭᱟ᱾ ᱛᱟᱦᱞᱮ 4 ᱫᱚᱠᱤᱱ ᱠᱚᱢᱚᱱ ᱱᱟ, ᱢᱟᱱᱮ 4 ᱫᱚ ᱵᱟᱱᱟᱨ ᱨᱮ ᱢᱮᱱᱟᱭᱟ, ᱚᱱᱟ ᱛᱮᱠᱚ ᱠᱚᱢᱚᱱᱚᱜᱼᱟ᱾ ᱠᱚᱢᱚᱱ ᱢᱟᱱᱮ ᱵᱨᱮᱠᱮᱴ ᱵᱟᱭᱨᱮ ᱨᱮ ᱱᱩᱭ ᱫᱚ ᱚᱰᱚᱠ ᱛᱟᱦᱮᱱᱟᱭ᱾ ᱚᱠᱚᱭ ᱠᱤᱱ ᱥᱟᱨᱮᱡ ᱮᱱᱟ? ᱛᱟᱦᱞᱮ 5 ᱟᱨ 5 ᱠᱤᱱ ᱛᱟᱦᱮᱸ ᱮᱱᱟ᱾ ᱛᱟᱦᱞᱮ 5 5 ᱫᱚ ᱦᱩᱭᱩᱜ ᱠᱟᱱᱟ 25᱾ ᱤᱱᱟᱹ ᱛᱟᱭᱚᱢ ᱢᱟᱭᱱᱟᱥ ᱪᱤᱱᱦᱟᱹ ᱢᱮᱱᱟᱜᱼᱟ᱾ ᱱᱚᱰᱮ ᱚᱠᱚᱭ ᱠᱤᱱ ᱥᱟᱨᱮᱡ ᱮᱱᱟ? 3 ᱥᱟᱛᱮ ᱫᱚ ᱠᱤᱱ ᱥᱟᱨᱮᱡ ᱮᱱᱟ 21᱾ ᱱᱚᱜᱼᱚ ᱱᱚᱝᱠᱟ᱾ ᱤᱱᱟᱹ ᱛᱟᱭᱚᱢ ᱪᱮᱛᱟᱱ ᱟᱨ ᱞᱟᱛᱟᱨ 4 4 ᱠᱤᱱ ᱢᱤᱞᱟᱹᱜ ᱠᱟᱱᱟ ᱠᱤᱱᱛᱩ, ᱛᱟᱦᱞᱮ 4 4 ᱫᱚ ᱟᱵᱚ ᱵᱚᱱ ᱜᱮᱫ ᱫᱟᱲᱮᱭᱟᱜᱼᱟ᱾ ᱛᱟᱦᱞᱮ 12 ᱠᱷᱚᱱ ᱱᱚᱰᱮ ᱡᱩᱫᱤ 5 ᱵᱤᱭᱳᱜᱚᱜᱼᱟ, ᱛᱟᱦᱞᱮ ᱛᱤᱱᱟᱹᱜ ᱦᱩᱭᱩᱜ ᱠᱟᱱᱟ? ᱪᱮᱛᱟᱱ ᱫᱚ ᱦᱩᱭᱩᱜ ᱠᱟᱱᱟ 7᱾ ᱟᱨ ᱱᱚᱰᱮ ᱠᱷᱚᱱ ᱫᱚ ᱡᱩᱫᱤ 25 ᱠᱷᱚᱱ ᱡᱩᱫᱤ 21 ᱵᱚᱱ ᱵᱟᱫ ᱠᱟᱭᱟ, ᱛᱟᱦᱞᱮ ᱛᱤᱱᱟᱹᱜ ᱥᱟᱨᱮᱡᱚᱜ ᱠᱟᱱᱟ? ᱛᱟᱦᱞᱮ ᱦᱩᱭᱩᱜ ᱠᱟᱱᱟ 4᱾ ᱛᱟᱦᱞᱮ ᱮᱱᱥᱟᱨ ᱫᱚ ᱛᱤᱱᱟᱹᱜ ᱦᱩᱭᱩᱜ ᱠᱟᱱᱟ? 7 ᱚᱱᱩᱯᱟᱛ 4᱾ ᱛᱟᱦᱞᱮ ᱱᱚᱣᱟ ᱨᱮᱱᱟᱜ ᱮᱱᱥᱟᱨ ᱫᱚ 7 ᱚᱱᱩᱯᱟᱛ 4, ᱢᱟᱱᱮ ᱚᱯᱥᱮᱱ ᱱᱚᱢᱵᱚᱨ B ᱦᱩᱭᱩᱜ ᱠᱟᱱᱟ ᱥᱚᱴᱷᱤᱠ ᱮᱱᱥᱟᱨ ᱫᱚ᱾ ᱢᱤᱥᱨᱚ ᱚᱱᱩᱯᱟᱛ ᱠᱚᱛᱚ? ᱱᱚᱣᱟ ᱫᱚ ᱯᱨᱚᱛᱷᱚᱢ ᱨᱮᱜᱮᱧ ᱞᱟᱹᱭ ᱠᱮᱫ ᱵᱚᱱ ᱛᱟᱦᱮᱱᱟ ᱡᱮ ᱢᱤᱥᱨᱚ ᱚᱱᱩᱯᱟᱛ ᱢᱟᱱᱮ ᱯᱩᱨᱵᱚ ᱯᱚᱫ ᱯᱩᱨᱵᱚ ᱯᱚᱫ ᱠᱚ ᱜᱩᱱᱚᱜᱼᱟ, ᱚᱱᱟ ᱜᱮ ᱦᱩᱭᱩᱜ ᱠᱟᱱᱟ ᱯᱩᱨᱵᱚ ᱯᱚᱫᱮ ᱵᱮᱱᱟᱜᱼᱟ, ᱟᱨ ᱫᱚᱥᱟᱨ ᱯᱚᱫ ᱫᱚᱥᱟᱨ ᱯᱚᱫ ᱜᱩᱱ ᱠᱟᱛᱮ ᱚᱱᱟ ᱫᱚ ᱦᱩᱭᱩᱜᱼᱟ ᱫᱚᱥᱟᱨ ᱯᱚᱫᱮ ᱵᱮᱱᱟᱜᱼᱟ᱾ ᱛᱟᱦᱞᱮ ᱱᱚᱣᱟ ᱨᱮᱱᱟᱜ ᱮᱱᱥᱟᱨ ᱞᱟᱹᱭ ᱛᱟᱵᱚᱱ ᱯᱮᱥᱮ, ᱛᱤᱱᱟᱹᱜ ᱦᱩᱭᱩᱜᱼᱟ? ᱮᱱᱥᱟᱨ ᱰᱤ ᱜᱚᱢᱠᱮ᱾ ᱮᱱᱥᱟᱨ ᱰᱤ᱾ ᱢᱤᱫ ᱦᱚᱲ ᱦᱟᱸᱜ ᱮᱱᱥᱟᱨ ᱰᱤ ᱞᱟᱹᱭ ᱛᱟᱵᱚᱱᱟᱭ᱾ ᱵᱟᱹᱠᱤ ᱠᱚ ᱞᱟᱹᱭ ᱛᱟᱵᱚᱱ ᱯᱮ᱾ ᱦᱮᱸ ᱜᱚᱢᱠᱮ, ᱮᱱᱥᱟᱨ ᱰᱤ ᱜᱮ ᱦᱩᱭᱩᱜᱼᱟ᱾ ᱮᱴᱟᱜᱟᱜ ᱠᱚ ᱟᱨ ᱦᱤᱡᱩᱜ ᱠᱟᱱᱟ᱾ ᱦᱮᱸ? ᱰᱤ ᱚᱯᱥᱮᱱ ᱜᱮ᱾ ᱟᱪᱪᱷᱟ᱾ ᱛᱟᱦᱞᱮ ᱚᱯᱥᱮᱱ ᱱᱚᱢᱵᱚᱨ ᱰᱤ ᱜᱮ ᱦᱩᱭᱩᱜ ᱠᱟᱱᱟ ᱚᱱᱟ ᱥᱚᱴᱷᱤᱠ ᱮᱱᱥᱟᱨ᱾ ᱦᱮᱸ, ᱚᱯᱥᱮᱱ ᱱᱚᱢᱵᱚᱨ ᱰᱤ ᱜᱮ ᱦᱩᱭᱩᱜ ᱛᱟᱵᱚᱱᱟ ᱦᱟᱸᱜ᱾ ᱦᱮᱸ, ᱮᱠᱴᱩ ᱠᱚᱨᱟᱣ ᱧᱮᱞ ᱛᱟᱵᱚᱱᱟ᱾ ᱛᱟᱦᱞᱮ ᱚᱯᱥᱮᱱ ᱱᱚᱢᱵᱚᱨ ᱰᱤ ᱦᱩᱭᱩᱜ ᱛᱟᱵᱚᱱᱟ᱾ ᱟᱪᱪᱷᱟ, ᱡᱟᱭᱦᱳᱠ, ᱟᱭᱢᱟ ᱦᱚᱲ ᱯᱮ ᱠᱚᱢᱮᱱᱴ ᱮᱫ ᱛᱟᱵᱚᱱᱟ ᱚᱯᱥᱮᱱ ᱱᱚᱢᱵᱚᱨ ᱰᱤ ᱜᱮ᱾ ᱴᱷᱤᱠ ᱜᱮᱭᱟ, ᱛᱟᱦᱞᱮ ᱱᱚᱣᱟ ᱨᱮᱱᱟᱜ ᱮᱱᱥᱟᱨ ᱫᱚ ᱠᱤᱱᱛᱩ ᱱᱚᱣᱟ ᱦᱩᱭᱩᱜᱼᱟ᱾ ᱯᱨᱚᱛᱷᱚᱢ ᱨᱮᱱᱟᱜ ᱫᱷᱟᱨᱚᱱᱟ ᱚᱱᱩᱡᱟᱭᱤ ᱛᱮ ᱠᱚᱨᱟᱣ ᱛᱟᱵᱚᱱ ᱯᱮ, ᱱᱚᱣᱟ ᱜᱮᱵᱚᱱ ᱧᱟᱢᱟ᱾ ᱤᱱᱟᱹ ᱛᱟᱭᱚᱢ ᱛᱟᱦᱞᱮ 10 ᱱᱚᱢᱵᱚᱨ ᱵᱚᱱ ᱧᱮᱞ ᱞᱮᱜᱮ, ᱱᱚᱝᱠᱟᱱᱟᱜ ᱚᱝᱠᱚ ᱦᱚᱸ ᱦᱤᱡᱩᱜᱼᱟ᱾ ᱟᱪᱪᱷᱟ, ᱱᱚᱰᱮ ᱪᱮᱫ ᱢᱮᱱᱫᱟ? দুটি সংখ্যার অনুপাত, ᱛᱟᱦᱞᱮ ᱵᱟᱨᱭᱟ ᱥᱚᱝᱠᱷᱟᱨ ᱚᱱᱩᱯᱟᱛ 5:6 ᱢᱮᱱᱟᱜᱼᱟ, এবং তাদের গসাগু 9 হলে সংখ্যা দুটি কি কি? ᱡᱩᱫᱤᱭᱳ ᱞᱚᱥᱟᱜᱩ ᱜᱚᱥᱟᱜᱩ ᱪᱮᱯᱴᱟᱨ ᱫᱚ, ᱢᱟᱱᱮ ᱚᱱᱟ ᱪᱮᱯᱴᱟᱨ ᱫᱚ ᱮᱠᱪᱩᱭᱮᱞ ᱵᱷᱟᱵᱛᱮ ᱵᱟᱝ ᱠᱚᱨᱟᱣ ᱦᱩᱭ ᱠᱟᱱᱟ, ᱢᱮᱱᱠᱷᱟᱱ ᱟᱭᱢᱟ ᱜᱚᱴᱟᱝ ᱡᱚᱠᱷᱚᱱ ᱜᱮ ᱠᱤᱪᱷᱩ ᱠᱤᱪᱷᱩ ᱡᱤᱱᱤᱥ ᱠᱚᱵᱚᱱ ᱠᱚᱨᱟᱣ ᱟᱠᱟᱫᱟ, ᱞᱚᱥᱟᱜᱩ ᱜᱚᱥᱟᱜᱩ ᱨᱮᱱᱟᱜ ᱫᱷᱟᱨᱚᱱᱟ ᱱᱟᱥᱮ ᱵᱚᱱ ᱠᱚᱨᱟᱣ ᱟᱠᱟᱫᱟ, ᱚᱱᱟ ᱚᱱᱩᱡᱟᱭᱤ ᱛᱮᱜᱮ ᱟᱵᱚ ᱵᱚᱱ ᱠᱚᱨᱟᱣᱟ᱾ ᱛᱟᱦᱞᱮ ᱫᱩᱴᱤ ᱥᱚᱝᱠᱷᱟᱨ ᱚᱱᱩᱯᱟᱛ ᱛᱤᱱᱟᱹᱜ ᱢᱮᱱᱫᱟ? 5:6᱾ ᱛᱟᱦᱞᱮ ᱫᱩᱴᱤ ᱥᱚᱝᱠᱷᱟᱨ ᱨᱮᱱᱟᱜ ᱚᱱᱩᱯᱟᱛ ᱢᱮᱱᱟᱜᱼᱟ 5:6, ᱮᱵᱚᱝ ᱛᱟᱫᱮᱨ ᱜᱚᱥᱟᱜᱩ 9 ᱦᱚᱞᱮ ᱥᱚᱝᱠᱷᱟ ᱫᱩᱴᱤ ᱠᱤ ᱠᱤ? ᱟᱪᱪᱷᱟ, ᱜᱚᱥᱟᱜᱩ ᱢᱟᱱᱮ ᱟᱵᱚ ᱵᱚ ᱪᱮᱫ ᱵᱚᱱ ᱵᱟᱰᱟᱭᱟ? ᱜᱚᱥᱟᱜᱩ ᱢᱟᱱᱮ ᱦᱩᱭᱩᱜ ᱠᱟᱱᱟ, ᱡᱮᱢᱚᱱ ᱡᱩᱫᱤᱧ ᱢᱮᱱᱟ 12, 12 ᱟᱨ 6 ᱨᱮᱱᱟᱜ ᱜᱚᱥᱟᱜᱩ ᱫᱚ ᱛᱤᱱᱟᱹᱜ ᱦᱩᱭᱩᱜᱼᱟ? ᱱᱚᱝᱠᱟ᱾ ᱛᱟᱦᱞᱮ 12 ᱫᱚ ᱟᱵᱚ ᱛᱤᱱᱟᱹᱜ ᱵᱚᱱ ᱦᱟᱹᱴᱤᱧ ᱫᱟᱲᱮᱭᱟᱜᱼᱟ? ᱪᱚᱞᱚ ᱛᱟᱦᱞᱮ ᱜᱚᱥᱟᱜᱩ ᱜᱮ ᱱᱟᱥᱮᱱᱟᱜ ᱤᱧ ᱞᱟᱹᱭ ᱞᱮᱜᱮ᱾ ᱜᱚᱥᱟᱜᱩ ᱢᱟᱱᱮ ᱫᱚ ᱦᱩᱭᱩᱜ ᱠᱟᱱᱟ ᱡᱟᱦᱟᱸᱭ ᱠᱚᱠᱚ ᱠᱚᱢᱚᱱ ᱥᱚᱝᱠᱷᱟ ᱠᱚ ᱛᱟᱦᱮᱱᱟ, ᱩᱱᱠᱩ ᱜᱮᱠᱚ ᱦᱩᱭᱩᱜ ᱠᱟᱱᱟ ᱜᱚᱥᱟᱜᱩ᱾ ᱡᱮᱢᱚᱱ ᱱᱚᱰᱮ ᱟᱵᱚ 12 ᱵᱚᱱ ᱦᱟᱹᱴᱤᱧ ᱫᱟᱲᱮᱭᱟᱜᱼᱟ᱾ 12, ᱤᱧ ᱫᱚ 6 ᱫᱩᱜᱩᱱᱟ 12ᱧ ᱦᱟᱹᱴᱤᱧ ᱠᱮᱫᱟ, ᱮᱠᱪᱩᱭᱮᱞᱤ ᱫᱚ, ᱟᱪᱪᱷᱟ, ᱵᱷᱟᱸᱜᱟᱣ ᱠᱟᱛᱮ ᱜᱤᱧ ᱠᱚᱨᱟᱣ ᱮᱫᱟ ᱡᱚᱠᱷᱚᱱ, ᱛᱟᱦᱞᱮ 6 ᱫᱩᱜᱩᱱᱟ 12 ᱱᱚᱝᱠᱟ ᱵᱚᱱ ᱦᱟᱹᱴᱤᱧ ᱫᱟᱲᱮᱭᱟᱜᱼᱟ, 2 ᱛᱤᱱᱤ 6 ᱱᱚᱝᱠᱟ ᱵᱚᱱ ᱦᱟᱹᱴᱤᱧ ᱫᱟᱲᱮᱭᱟᱜᱼᱟ᱾ ᱛᱟᱦᱞᱮ 12 ᱥᱚᱢᱟᱱ ᱟᱵᱚ ᱪᱮᱫ ᱵᱚᱱ ᱚᱞ ᱫᱟᱲᱮᱭᱟᱜᱼᱟ? 12 ᱥᱚᱢᱟᱱ ᱱᱩᱠᱩ ᱜᱩᱱ ᱠᱟᱛᱮ ᱵᱚᱱ ᱚᱞ ᱫᱟᱲᱮᱭᱟᱜᱼᱟ, 2 ᱜᱩᱱᱤᱛᱚ 2 ᱜᱩᱱᱤᱛᱚ 3 ᱱᱚᱝᱠᱟ ᱵᱚᱱ ᱚᱞ ᱫᱟᱲᱮᱭᱟᱜᱼᱟ᱾ ᱤᱱᱟᱹ ᱛᱟᱭᱚᱢ ᱢᱮᱱᱟᱜᱼᱟ 6, ᱛᱟᱦᱞᱮ 6 ᱥᱚᱢᱟᱱ ᱪᱮᱫ ᱵᱚᱱ ᱚᱞ ᱫᱟᱲᱮᱭᱟᱜᱼᱟ? ᱱᱚᱰᱮ 6 ᱦᱚᱸ ᱱᱚᱝᱠᱟ ᱜᱮ ᱦᱟᱹᱴᱤᱧ ᱦᱩᱭᱩᱜᱼᱟ, ᱱᱚᱣᱟ ᱫᱚ ᱩৎᱯᱟᱫᱚᱠ ᱵᱤᱥᱞᱮᱥᱚᱱ ᱠᱚ ᱢᱮᱛᱟᱜ ᱠᱟᱱᱟ, ᱢᱟᱱᱮ 3 ᱫᱩᱜᱩᱱᱮ 6, ᱛᱟᱦᱞᱮ 2 ᱜᱩᱱᱤᱛᱚ 3 ᱱᱚᱝᱠᱟ ᱵᱚᱱ ᱚᱞ ᱫᱟᱲᱮᱭᱟᱠᱚᱣᱟ᱾ ᱛᱟᱦᱞᱮ ᱜᱚᱥᱟᱜᱩ ᱫᱚ ᱚᱱᱟ ᱜᱮ ᱦᱩᱭᱩᱜ ᱠᱟᱱᱟ, ᱡᱟᱦᱟᱸᱭ ᱫᱚ ᱵᱟᱱᱟᱨ ᱨᱮ ᱢᱮᱱᱟᱭᱟ, ᱵᱟᱱᱟᱨ ᱥᱚᱝᱠᱷᱟ ᱴᱷᱮᱱ ᱢᱮᱱᱟᱜᱼᱟ, ᱚᱱᱟ ᱜᱮᱠᱚ ᱢᱮᱛᱟᱜ ᱠᱟᱱᱟ ᱜᱚᱥᱟᱜᱩ᱾ ᱛᱟᱦᱞᱮ ᱵᱟᱱᱟᱨ ᱥᱚᱝᱠᱷᱟ ᱴᱷᱮᱱ ᱡᱟᱦᱟᱸᱭ ᱜᱮ ᱢᱮᱱᱟᱭᱟ, ᱚᱱᱟ ᱜᱮ ᱜᱚᱥᱟᱜᱩ᱾ ᱛᱟᱦᱞᱮ ᱱᱚᱰᱮ ᱧᱮᱞ ᱛᱟᱵᱚᱱ ᱯᱮ, ᱱᱚᱰᱮ 2 ᱢᱮᱱᱟᱭᱟ, ᱱᱚᱰᱮ ᱦᱚᱸ 2 ᱢᱮᱱᱟᱭᱟ, ᱛᱟᱦᱞᱮ 2 ᱢᱤᱫᱴᱟᱝ ᱜᱮ ᱵᱟᱱᱟᱨ ᱨᱮ ᱢᱮᱱᱟᱭᱟ, ᱚᱱᱟᱛᱮ 2 ᱢᱤᱫᱴᱟᱝ ᱵᱚᱱ ᱦᱟᱛᱟᱣ ᱫᱟᱲᱮᱭᱟᱭᱟ᱾ ᱱᱚᱰᱮ 3 ᱢᱮᱱᱟᱭᱟ, ᱱᱚᱰᱮ 3 ᱢᱮᱱᱟᱭᱟ, ᱛᱟᱦᱞᱮ ᱱᱚᱰᱮ 3 ᱵᱚᱱ ᱦᱟᱛᱟᱣ ᱫᱟᱲᱮᱭᱟᱜᱼᱟ᱾ ᱟᱨ ᱫᱚ ᱪᱤᱞᱤ ᱦᱚᱸ ᱵᱟᱹᱱᱩᱜ ᱠᱚᱣᱟ, ᱵᱟᱝ ᱠᱚ ᱢᱤᱞᱟᱹᱜ ᱠᱟᱱᱟ᱾ ᱛᱟᱦᱞᱮ 3 ᱫᱩᱜᱩᱱᱮ 6, ᱛᱟᱦᱞᱮ 6 ᱜᱮ ᱦᱩᱭᱩᱜ ᱠᱟᱱᱟ ᱜᱚᱥᱟᱜᱩ ᱫᱚ᱾ ᱛᱟᱦᱞᱮ ᱜᱚᱥᱟᱜᱩ ᱢᱟᱱᱮ ᱫᱚ ᱦᱩᱭᱩᱜ ᱠᱟᱱᱟ ᱡᱟᱦᱟᱸᱭ ᱥᱚᱝᱠᱷᱟ ᱜᱮ ᱵᱟᱱᱟᱨ ᱥᱚᱝᱠᱷᱟ ᱨᱮ ᱢᱮᱱᱟᱭᱟ, ᱩᱱᱤ ᱜᱮᱠᱚ ᱢᱮᱛᱟᱭ ᱠᱟᱱᱟ ᱜᱚᱥᱟᱜᱩ᱾ ᱛᱟᱭ ᱱᱚᱣᱟ ᱚᱱᱩᱡᱟᱭᱤ ᱛᱮᱫᱚ ᱜᱚᱥᱟᱜᱩ ᱫᱚ ᱛᱤᱱᱟᱹᱜ ᱦᱩᱭᱩᱜ ᱠᱟᱱᱟ? ᱱᱚᱰᱮ ᱫᱚ ᱵᱚᱱ ᱧᱟᱢ ᱠᱮᱫᱟ 12 ᱟᱨ 6 ᱨᱮᱱᱟᱜ ᱫᱚᱵᱚᱱ ᱧᱟᱢ ᱠᱮᱫᱟ 6᱾ ᱛᱟᱭ ᱱᱚᱣᱟ ᱜᱮ ᱦᱩᱭᱩᱜ ᱠᱟᱱᱟ ᱜᱚᱥᱟᱜᱩ᱾ ᱟᱪᱪᱷᱟ, ᱱᱚᱜᱼᱚ ᱱᱚᱝᱠᱟ ᱜᱮ ᱟᱵᱚ ᱵᱚᱱ ᱧᱮᱞᱟ ᱜᱚᱥᱟᱜᱩ ᱫᱚ ᱛᱟᱦᱞᱮ ᱱᱚᱜᱼᱚ ᱱᱚᱝᱠᱟ ᱵᱚᱱ ᱧᱟᱢ ᱠᱮᱫᱟ᱾ ᱟᱪᱪᱷᱟ, ᱱᱚᱣᱟᱴᱟᱜ ᱚᱝᱠᱚ ᱜᱮ ᱡᱩᱫᱤ ᱱᱚᱜᱼᱚ ᱱᱚᱝᱠᱟ ᱛᱟᱦᱮᱸ ᱠᱚᱜ ᱠᱮᱭᱟ, ᱢᱚᱱᱮ ᱠᱟᱜ ᱯᱮ, ᱤᱧ ᱫᱚ ᱵᱤᱥᱛᱟᱨᱤᱛᱚ ᱱᱚᱣᱟ ᱛᱮᱜᱤᱧ ᱞᱟᱹᱭ ᱮᱫᱟ, ᱡᱟ ᱠᱚ ᱦᱟᱸᱜ ᱵᱚᱱ ᱵᱟᱰᱟᱭ ᱧᱟᱢ ᱠᱟᱫᱟ ᱩᱱᱠᱩ ᱠᱚᱫᱚ ᱟᱞᱚᱵᱚᱱ ᱟᱥᱠᱮᱛᱚᱜᱼᱟ, ᱠᱟᱨᱚᱱ ᱫᱷᱟᱨᱚᱱᱟ ᱟᱨᱚ ᱠᱞᱤᱭᱟᱨ ᱤᱫᱤ ᱞᱮᱱᱠᱷᱟᱱ ᱟᱨᱚ ᱠᱞᱤᱭᱟᱨᱚᱜᱼᱟ᱾ ᱛᱟᱦᱞᱮ ᱱᱚᱣᱟ ᱡᱩᱫᱤ ᱚᱱᱩᱯᱟᱛ ᱛᱮᱵᱚᱱ ᱚᱞ ᱫᱟᱲᱮ ᱠᱮᱭᱟ, ᱛᱟᱦᱞᱮ 12 ᱚᱱᱩᱯᱟᱛ 6 ᱱᱚᱝᱠᱟ ᱵᱚᱱ ᱚᱞ ᱠᱮᱭᱟ᱾ ᱟᱪᱪᱷᱟ, ᱛᱟᱦᱞᱮ ᱱᱚᱣᱟ ᱚᱱᱩᱯᱟᱛ ᱛᱟᱦᱞᱮ ᱱᱚᱝᱠᱟ ᱵᱚᱱ ᱚᱞ ᱫᱟᱲᱮ ᱠᱮᱭᱟ, ᱱᱚᱝᱠᱟ ᱵᱚᱱ ᱚᱞ ᱫᱟᱲᱮ ᱠᱮᱭᱟ᱾ ᱱᱚᱣᱟ 12 ᱚᱱᱩᱯᱟᱛ 6 ᱡᱩᱫᱤ ᱵᱚᱱ ᱚᱞ ᱠᱮᱭᱟ, ᱛᱟᱦᱞᱮ ᱚᱱᱟ ᱵᱷᱟᱸᱜᱟᱣ ᱥᱚᱝᱠᱷᱟ ᱠᱚ ᱱᱚᱝᱠᱟ ᱵᱚᱱ ᱚᱞ ᱫᱟᱲᱮ ᱠᱚ ᱠᱮᱭᱟ, ᱱᱚᱝᱠᱟ᱾ ᱤᱱᱟᱹ ᱛᱟᱭᱚᱢ ᱠᱟᱴᱟᱠᱟᱴᱤ, ᱛᱟᱦᱞᱮ ᱚᱠᱚᱭ ᱠᱤᱱ ᱠᱟᱴᱟᱠᱟᱴᱤ ᱠᱚᱜ ᱠᱮᱭᱟ? ᱱᱚᱰᱮ 3 ᱮ ᱜᱮᱫ ᱠᱚᱜ ᱠᱮᱭᱟ, ᱱᱚᱰᱮ 3 ᱮ ᱜᱮᱫ ᱠᱚᱜ ᱠᱮᱭᱟ, ᱱᱚᱰᱮ 2 ᱮ ᱜᱮᱫ ᱠᱚᱜ ᱠᱮᱭᱟ, ᱱᱚᱰᱮ 2 ᱮ ᱜᱮᱫ ᱠᱚᱜ ᱠᱮᱭᱟ᱾ ᱛᱟᱦᱞᱮ ᱪᱮᱫ ᱦᱩᱭ ᱠᱚᱜ ᱠᱮᱭᱟ ᱚᱱᱩᱯᱟᱛ ᱫᱚ? ᱛᱟᱦᱞᱮ 2 ᱚᱱᱩᱯᱟᱛ 1 ᱦᱩᱭ ᱠᱚᱜ ᱠᱮᱭᱟ᱾ ᱛᱟᱦᱞᱮ 2 ᱚᱱᱩᱯᱟᱛ 1 ᱦᱩᱭ ᱠᱚᱜ ᱠᱮᱭᱟ᱾ ᱛᱟᱦᱞᱮ ᱚᱱᱟ ᱥᱚᱸᱜᱮ ᱜᱮ ᱟᱵᱚ ᱱᱚᱰᱮ ᱨᱤᱞᱮᱴ ᱛᱟᱵᱚᱱ ᱯᱮ ᱡᱮ ᱫᱩᱴᱤ ᱥᱚᱝᱠᱷᱟᱨ ᱚᱱᱩᱯᱟᱛ 5 ᱚᱱᱩᱯᱟᱛ 6, ᱛᱟᱦᱞᱮ ᱱᱚᱰᱮ ᱫᱚ ᱞᱚᱜᱤᱥᱴᱷᱚᱛᱚᱢᱚ ᱨᱩᱯ ᱨᱮ ᱟᱵᱚ ᱱᱩᱠᱤᱱ ᱵᱚᱱ ᱚᱞ ᱠᱮᱫ ᱠᱤᱱᱟ᱾ ᱟᱨ ᱱᱩᱠᱤᱱᱟᱜ ᱜᱚᱥᱟᱜᱩ ᱫᱚ ᱛᱟᱦᱞᱮ ᱱᱚᱰᱮ ᱫᱚ ᱜᱚᱥᱟᱜᱩ ᱫᱚ ᱛᱤᱱᱟᱹᱜ ᱮᱢ ᱠᱟᱫᱟ? 9 ᱢᱮᱱ ᱠᱟᱫᱟ᱾ ᱢᱮᱱᱠᱷᱟᱱ ᱟᱵᱚ ᱱᱚᱰᱮ ᱨᱮᱱᱟᱜ ᱜᱚᱥᱟᱜᱩ ᱫᱚ ᱛᱤᱱᱟᱹᱜ ᱵᱚᱱ ᱧᱟᱢ ᱠᱮᱭᱟ? 12 ᱟᱨ 6 ᱨᱮᱱᱟᱜ ᱜᱚᱥᱟᱜᱩ ᱫᱚ ᱛᱤᱱᱟᱹᱜ ᱵᱚᱱ ᱧᱟᱢ ᱠᱮᱭᱟ? 6᱾ ᱢᱮᱱᱠᱷᱟᱱ ᱩᱱᱤ 6 ᱫᱚ ᱪᱤᱠᱟᱹ ᱟᱠᱟᱱᱟ? ᱩᱱᱤ 6 ᱥᱚᱝᱠᱷᱟ ᱜᱮ ᱠᱤᱱᱛᱩ ᱜᱮᱫ ᱟᱠᱟᱱᱟᱭ᱾ ᱧᱮᱞ ᱛᱟᱵᱚᱱ ᱯᱮ, ᱱᱚᱰᱮ 3 ᱫᱩᱜᱩᱱᱮ 6, ᱱᱩᱠᱤᱱ ᱠᱤᱱ ᱜᱮᱫ ᱟᱠᱟᱱᱟ ᱥᱮ ᱵᱟᱝ? ᱟᱨ ᱱᱚᱰᱮ 3 ᱫᱩᱜᱩᱱᱮ 6, ᱱᱩᱠᱤᱱ ᱠᱤᱱ ᱜᱮᱫ ᱟᱠᱟᱱᱟ᱾ ᱛᱟᱦᱞᱮ ᱡᱟᱦᱟᱸᱭ ᱵᱟᱱᱟᱨ ᱨᱮ ᱠᱚᱢᱚᱱ ᱮ ᱛᱟᱦᱮᱸ ᱠᱟᱱᱟ, ᱩᱱᱤ ᱠᱚᱢᱚᱱ ᱥᱚᱝᱠᱷᱟ ᱜᱮ ᱚᱱᱩᱯᱟᱛ ᱨᱮᱠᱚ ᱠᱟᱴᱟᱠᱟᱴᱤ ᱠᱟᱛᱮ ᱠᱚ ᱦᱟᱹᱯᱤᱫ ᱛᱟᱦᱮᱱ ᱠᱟᱱᱟ ᱩᱱᱠᱩ ᱫᱚ᱾ ᱛᱟᱦᱞᱮ ᱩᱱᱤ ᱫᱚ ᱮᱠᱪᱩᱭᱮᱞᱤ ᱪᱮᱫ ᱟᱠᱟᱨ ᱛᱮ ᱛᱟᱦᱮᱸ ᱠᱟᱱᱟ? ᱱᱩᱠᱤᱱ ᱥᱚᱝᱠᱷᱟ ᱥᱚᱸᱜᱮ ᱫᱚ ᱜᱩᱱ ᱟᱠᱟᱨ ᱛᱮ ᱛᱟᱦᱮᱸ ᱠᱟᱱᱟᱭ᱾ ᱛᱟᱦᱞᱮ ᱚᱱᱠᱟ ᱜᱮ ᱱᱚᱜᱼᱚ ᱱᱚᱰᱮ 5 ᱚᱱᱩᱯᱟᱛ 6 ᱢᱮᱱᱟᱜᱼᱟ, 5 ᱚᱱᱩᱯᱟᱛ 6 ᱢᱮᱱᱟᱜᱼᱟ᱾ ᱛᱟᱦᱞᱮ ᱱᱚᱣᱟ ᱥᱚᱝᱠᱷᱟ ᱨᱮᱱ ᱜᱚᱥᱟᱜᱩ ᱫᱚ ᱛᱤᱱᱟᱹᱜ ᱠᱟᱱᱟ? 9 ᱦᱩᱭᱩᱜ ᱠᱟᱱᱟ᱾ ᱛᱟᱦᱞᱮ ᱱᱩᱭ ᱜᱚᱥᱟᱜᱩ ᱫᱚ ᱪᱮᱫ ᱛᱟᱦᱮᱸ ᱠᱟᱱᱟ? ᱥᱚᱝᱠᱷᱟ ᱫᱚ ᱱᱩᱠᱤᱱ ᱨᱮᱫᱚ ᱜᱩᱱ ᱟᱠᱟᱨ ᱛᱮ ᱛᱟᱦᱮᱸ ᱠᱟᱱᱟ᱾ ᱛᱟᱦᱞᱮ ᱱᱩᱭ ᱥᱚᱸᱜᱮ ᱜᱩᱱ ᱟᱠᱟᱨ ᱛᱮ ᱛᱟᱦᱮᱸ ᱠᱟᱱᱟ, ᱱᱩᱭ ᱥᱚᱸᱜᱮ ᱜᱩᱱ ᱟᱠᱟᱨ ᱛᱮ ᱛᱟᱦᱮᱸ ᱠᱟᱱᱟ᱾ ᱛᱟᱦᱞᱮ ᱥᱚᱝᱠᱷᱟ ᱫᱚ ᱛᱤᱱᱟᱹᱜ ᱦᱩᱭᱩᱜᱼᱟ? 5 ᱱᱚᱢ ᱫᱚ ᱦᱩᱭᱩᱜᱼᱟ 45, ᱚᱱᱩᱯᱟᱛ ᱦᱩᱭᱩᱜ ᱠᱟᱱᱟ 6 ᱱᱚᱢ ᱫᱚ ᱱᱩᱠᱤᱱ ᱜᱩᱱ ᱠᱤᱱ ᱞᱮᱠᱷᱟᱱ 54᱾ ᱛᱟᱦᱞᱮ ᱟᱥᱚᱞ ᱥᱚᱝᱠᱷᱟ ᱫᱚ 45 ᱟᱨ 54 ᱠᱟᱱ ᱛᱟᱵᱚᱱᱟ᱾ ᱛᱟᱦᱞᱮ 45 ᱟᱨ 54 ᱫᱚ ᱚᱠᱟᱨᱮ ᱢᱮᱱᱟᱜᱼᱟ? ᱚᱯᱥᱮᱱ ᱥᱤ ᱨᱮ ᱦᱩᱭᱩᱜ ᱠᱟᱱᱟ ᱚᱱᱟ ᱥᱚᱴᱷᱤᱠ ᱮᱱᱥᱟᱨ ᱫᱚ᱾ ᱛᱟᱦᱞᱮ ᱜᱚᱥᱟᱜᱩ ᱢᱟᱱᱮ ᱫᱚ ᱦᱩᱭᱩᱜ ᱠᱟᱱᱟ ᱩᱱᱠᱩ ᱫᱚ ᱠᱚᱢᱚᱱ ᱥᱚᱝᱠᱷᱟ ᱠᱟᱱᱟ ᱠᱚ, ᱟᱨ ᱠᱚᱢᱚᱱ ᱥᱚᱝᱠᱷᱟ ᱢᱟᱱᱮ ᱚᱱᱩᱯᱟᱛ ᱨᱮᱫᱚ ᱜᱮᱫ ᱠᱟᱛᱮ ᱠᱚ ᱛᱟᱦᱮᱱᱟ᱾ ᱛᱟᱦᱞᱮ 5 ᱟᱨ 6 ᱥᱟᱛᱮ 7, ᱢᱟᱱᱮ 9 ᱫᱚ ᱜᱩᱱ ᱟᱠᱟᱨ ᱛᱮ ᱛᱟᱦᱮᱸ ᱠᱟᱱᱟᱭ, ᱩᱱᱤ ᱫᱚ ᱵᱟᱱᱟᱨ ᱡᱟᱭᱜᱟ ᱨᱮ ᱛᱟᱦᱮᱸ ᱠᱟᱱ ᱦᱚᱛᱮᱡ ᱛᱮ ᱪᱤᱠᱟᱹ ᱞᱮᱱᱟᱭ? ᱟᱥᱚᱞ ᱫᱚ ᱜᱮᱫ ᱛᱟᱦᱮᱸ ᱠᱟᱱᱟᱭ, ᱱᱚᱜᱼᱚ ᱱᱚᱝᱠᱟ ᱜᱮᱫ ᱠᱟᱛᱮ ᱛᱟᱦᱮᱸ ᱠᱟᱱᱟ᱾ ᱚᱱᱩᱯᱟᱛ ᱢᱟᱱᱮ ᱞᱚᱜᱷᱤᱥᱴᱷᱚᱛᱚᱢᱚ ᱨᱩᱯ ᱟᱵᱚ ᱵᱚᱱ ᱵᱟᱰᱟᱭᱟ, ᱛᱟᱦᱞᱮ ᱩᱱᱠᱤᱱ 9 9 ᱫᱚᱠᱤᱱ ᱜᱮᱫ ᱞᱮᱱᱟ᱾ ᱟᱨ ᱡᱟᱦᱟᱸᱭ ᱠᱚ ᱠᱚᱢᱚᱱ ᱠᱚ ᱛᱟᱦᱮᱱᱟ ᱵᱟᱱᱟᱨ ᱥᱚᱝᱠᱷᱟ ᱨᱮ, ᱩᱱᱤ ᱜᱮᱛᱚ ᱜᱚᱥᱟᱜᱩ ᱫᱚ᱾ ᱛᱟᱦᱞᱮ ᱚᱱᱟ ᱦᱚᱛᱮᱡ ᱛᱮ ᱜᱚᱥᱟᱜᱩ ᱫᱚ ᱡᱩᱫᱤ ᱛᱟᱦᱮᱱᱟ ᱟᱨ ᱢᱮᱱᱟᱭ ᱥᱚᱝᱠᱷᱟ ᱫᱚ ᱛᱤᱱᱟᱹᱜ ᱠᱟᱱᱟ, ᱛᱟᱦᱞᱮ ᱩᱱᱤ ᱫᱚ ᱰᱟᱭᱨᱮᱠᱴ ᱱᱩᱠᱤᱱ ᱥᱚᱸᱜᱮ ᱜᱩᱱ ᱠᱤᱱ ᱦᱩᱭᱩᱜᱼᱟ᱾ ᱛᱟᱦᱞᱮ 5 ᱱᱚᱝ ᱦᱩᱭᱩᱜ ᱠᱟᱱᱟ 45 ᱟᱨ 6 ᱱᱚᱝ ᱦᱩᱭᱩᱜ ᱠᱟᱱᱟ 54᱾ ᱛᱟᱦᱞᱮ 45 ᱟᱨ 54, ᱚᱯᱥᱮᱱ ᱱᱚᱢᱵᱚᱨ ᱥᱤ ᱦᱩᱭᱩᱜ ᱠᱟᱱᱟ ᱚᱱᱟ ᱨᱮᱱᱟᱜ ᱥᱚᱴᱷᱤᱠ ᱮᱱᱥᱟᱨ ᱫᱚ᱾ ᱵᱩᱡᱷᱟᱹᱣ ᱧᱟᱢ ᱠᱮᱫᱟ ᱵᱚᱱ ᱥᱮ ᱵᱟᱝ? ᱮᱠᱴᱩ ᱞᱟᱹᱭ ᱛᱟᱵᱚᱱ ᱯᱮ᱾ ᱢᱮᱱᱟᱜᱼᱟ, ᱱᱚᱰᱮ ᱦᱚᱸ ᱥᱮᱭ ᱮᱠই ᱫᱷᱟᱨᱚᱱᱟ ᱧᱚᱜ ᱜᱮ ᱢᱮᱱᱟᱜᱼᱟ᱾ ᱫᱩᱴᱤ ᱥᱚᱝᱠᱷᱟᱨ ᱚᱱᱩᱯᱟᱛ ᱛᱤᱱᱟᱹᱜ ᱢᱮᱱᱟᱜᱼᱟ? 2 ᱚᱱᱩᱯᱟᱛ 3, ᱮᱵᱚᱝ ᱛᱟদের ᱜᱚᱥᱟᱜᱩ 8 ᱦᱚᱞᱮ, ᱛᱟদের ᱜᱚᱥᱟᱜᱩ ᱢᱮᱱᱟᱜᱼᱟ ᱠᱤᱱᱛᱩ 8᱾ ᱥᱚᱝᱠᱷᱟ ᱫᱩᱴᱤ ᱞᱚᱥᱟᱜᱩ ᱠᱚᱛᱚ? ᱱᱚᱰᱮ ᱫᱚ ᱠᱤᱱᱛᱩ ᱞᱚᱥᱟᱜᱩᱭ ᱞᱟᱹᱭ ᱠᱮᱫᱟ᱾ ᱱᱚᱰᱮ ᱫᱚ ᱠᱤᱱᱛᱩ ᱪᱮᱫ ᱞᱟᱹᱭ ᱠᱮᱫᱟ? ᱞᱚᱥᱟᱜᱩ ᱞᱟᱹᱭ ᱠᱮᱫᱟᱭ᱾ ᱟᱪᱪᱷᱟ, ᱦᱟᱱᱟᱴᱟᱜ ᱩᱫᱟᱦᱚᱨᱚᱱ ᱜᱮ ᱤᱧ ᱦᱚᱧ ᱱᱚᱰᱮᱧ ᱚᱞ ᱫᱟ, ᱵᱟᱝᱠᱷᱟᱱ ᱱᱚᱰᱮ ᱫᱚ ᱟᱞᱟᱫᱟ ᱵᱚᱱ ᱚᱞᱟ᱾ ᱛᱟᱦᱞᱮ ᱤᱧ ᱡᱩᱫᱤᱧ ᱚᱞᱟ ᱱᱚᱰᱮ 8 ᱟᱨ ᱱᱚᱰᱮᱧ ᱚᱞᱟ 4, ᱱᱩᱠᱤᱱᱟᱜ ᱞᱚᱥᱟᱜᱩ ᱛᱤᱱᱟᱹᱜ ᱦᱩᱭᱩᱜᱼᱟ? ᱞᱚᱥᱟᱜᱩ, ᱚᱱᱟ ᱞᱚᱥᱟᱜᱩ ᱪᱮᱫ ᱞᱮᱠᱟ ᱛᱮᱠᱚ ᱠᱚᱨᱟᱣᱟ? ᱟᱨ ᱡᱩᱫᱤᱭᱳ ᱛᱟᱭᱚᱢ ᱫᱟᱨᱟᱢ ᱵᱚᱱ ᱟᱞᱳᱪᱚᱱᱟᱭ ᱜᱮᱭᱟ ᱞᱚᱥᱟᱜᱩ, ᱛᱟᱦᱞᱮ 8 ᱫᱚ ᱱᱚᱰᱮ ᱫᱚ ᱟᱵᱚ ᱫᱚ ᱩৎᱯᱟᱫᱚᱠ ᱨᱩᱯᱮ ᱵᱤᱥᱞᱮᱥᱚᱱ ᱠᱟᱛᱮ ᱜᱮ ᱱᱚᱰᱮᱱᱟᱜ ᱠᱚᱱᱥᱮᱯᱴ ᱫᱚ ᱠᱟᱡᱮ ᱞᱟᱜᱟᱜ ᱠᱟᱱᱟ, ᱚᱱᱟᱛᱮ ᱚᱱᱠᱟ ᱜᱤᱧ ᱠᱚᱨᱟᱣ ᱮᱫᱟ᱾ ᱛᱟᱦᱞᱮ 8 ᱫᱚ ᱱᱚᱝᱠᱟ ᱠᱟᱛᱮ ᱵᱚᱱ ᱦᱟᱹᱴᱤᱧ ᱫᱟᱲᱮᱭᱟᱜᱼᱟ, ᱦᱩᱭᱩᱜ ᱠᱟᱱᱟ 4 ᱫᱩᱜᱩᱱᱮ 8 ᱟᱨ ᱦᱩᱭᱩᱜ ᱠᱟᱱᱟ 2 ᱫᱩᱜᱩᱱᱮ 4᱾ ᱛᱟᱦᱞᱮ ᱱᱚᱣᱟ 8 ᱢᱟᱱᱮ ᱵᱚᱱ ᱚᱞ ᱫᱟᱲᱮᱭᱟᱜᱼᱟ 2 ᱜᱩᱱᱤᱛᱚ 2 ᱜᱩᱱᱤᱛᱚ 2, ᱢᱟᱱᱮ ᱯᱮᱭᱟ 2᱾ ᱟᱨ 4 ᱫᱚ ᱛᱤᱱᱟᱹᱜ ᱵᱚᱱ ᱚᱞ ᱫᱟᱲᱮᱭᱟᱜᱼᱟ? 2 ᱜᱩᱱᱤᱛᱚ 2 ᱵᱚᱱ ᱚᱞ ᱫᱟᱲᱮᱭᱟᱜᱼᱟ᱾ ᱟᱨ ᱞᱚᱥᱟᱜᱩ ᱫᱚ ᱚᱠᱚᱭ ᱠᱚ ᱢᱮᱛᱟ ᱠᱚ ᱠᱟᱱᱟ? ᱞᱚᱥᱟᱜᱩ ᱫᱚᱠᱚ ᱢᱮᱛᱟ ᱠᱚ ᱠᱟᱱᱟ ᱡᱟᱦᱟᱸᱭ ᱥᱚᱝᱠᱷᱟ ᱠᱚ ᱢᱤᱞᱟᱹᱜ ᱠᱟᱱᱟ ᱩᱱᱠᱩ ᱡᱚᱛᱚ ᱠᱚ ᱚᱞᱚᱜᱼᱟ᱾ ᱛᱟᱦᱞᱮ ᱱᱚᱰᱮ ᱵᱟᱨᱭᱟ 2 ᱠᱤᱱ ᱢᱤᱞᱟᱹᱜ ᱠᱟᱱᱟ, ᱱᱚᱰᱮ ᱵᱟᱨᱭᱟ 2 ᱠᱤᱱ ᱢᱤᱞᱟᱹᱜ ᱠᱟᱱᱟ, ᱛᱟᱦᱞᱮ ᱵᱟᱨᱭᱟ 2 ᱵᱟᱱᱟᱨ ᱠᱤᱱ ᱢᱤᱞᱟᱹᱜ ᱠᱟᱱᱟ, ᱚᱱᱟᱛᱮ ᱵᱟᱨᱭᱟ 2 ᱟᱵᱚ ᱵᱚᱱ ᱦᱟᱛᱟᱣ ᱫᱟᱲᱮᱭᱟᱜᱼᱟ᱾ ᱟᱨ ᱡᱟᱦᱟᱸᱭ ᱠᱚ ᱵᱟᱝ ᱠᱚ ᱢᱤᱞᱟᱹᱜ ᱠᱟᱱᱟ ᱩᱱᱠᱩ ᱠᱚ ᱚᱞ ᱥᱟᱨᱮᱡ, ᱢᱟᱱᱮ ᱥᱟᱨᱮᱡ ᱠᱚᱦᱚᱸ ᱠᱚ ᱚᱞᱚᱜᱼᱟ᱾ ᱛᱟᱦᱞᱮ ᱥᱟᱨᱮᱡ ᱮᱠᱢᱟᱛᱨᱚ ᱢᱮᱱᱟᱭᱟ 2, ᱛᱟᱦᱞᱮ ᱩᱱᱤ 2 ᱦᱚᱸ ᱚᱞ ᱫᱚᱦᱚ ᱠᱟᱭ ᱦᱩᱭᱩᱜᱼᱟ᱾ ᱛᱟᱦᱞᱮ ᱱᱚᱣᱟ ᱜᱮ ᱦᱩᱭᱩᱜ ᱠᱟᱱᱟ ᱞᱚᱥᱟᱜᱩ᱾ ᱛᱟᱦᱞᱮ ᱱᱩᱠᱩ ᱡᱚᱛᱚ ᱜᱩᱱ ᱠᱚ ᱦᱩᱭᱩᱜᱼᱟ, 2 ᱫᱩᱜᱩᱱᱮ 4, ᱦᱩᱭᱩᱜ ᱠᱟᱱᱟ 4 ᱫᱩᱜᱩᱱᱮ 8᱾ ᱛᱟᱦᱞᱮ ᱱᱚᱝᱠᱟ ᱠᱟᱛᱮ ᱩৎᱯᱟᱫᱚᱠ ᱯᱚᱫᱽᱫᱷᱚᱛᱤ ᱛᱮ ᱞᱚᱥᱟᱜᱩ ᱠᱚᱨᱟᱣ ᱱᱤᱭᱚᱢ ᱫᱚ ᱱᱚᱜᱼᱚ ᱱᱚᱝᱠᱟ ᱠᱟᱱᱟ᱾ ᱢᱟᱱᱮ ᱛᱟᱦᱞᱮ ᱪᱮᱫ ᱞᱮᱠᱟ ᱟᱥᱚᱞ ᱠᱟᱛᱷᱟ ᱫᱚ ᱞᱚᱥᱟᱜᱩ ᱨᱮᱫᱚ, ᱢᱟᱱᱮ ᱡᱟᱦᱟᱸᱭ ᱥᱚᱝᱠᱷᱟ ᱠᱚᱢᱯᱟᱞᱥᱟᱨᱤ ᱢᱮᱱᱟᱜ ᱠᱚᱣᱟ, ᱠᱚᱢᱚᱱ ᱢᱮᱱᱟᱜ ᱠᱚᱣᱟ, ᱩᱱᱠᱩ ᱠᱚ ᱥᱟᱶᱛᱮ ᱡᱟᱦᱟᱸᱭ ᱠᱚᱫᱚ ᱵᱟᱝ ᱠᱚ ᱢᱤᱞᱟᱹᱜ ᱠᱟᱱᱟ, ᱩᱱᱠᱩ ᱦᱚᱸ ᱜᱩᱱ ᱟᱠᱟᱨ ᱛᱮᱠᱚ ᱛᱟᱦᱮᱱᱟ᱾ ᱟᱪᱪᱷᱟ, ᱟᱵᱚᱣᱟᱜ ᱛᱟᱦᱞᱮ ᱱᱚᱰᱮ ᱠᱷᱚᱱ ᱡᱩᱫᱤ ᱟᱵᱚ ᱥᱚᱝᱠᱷᱟ ᱮᱱᱟᱝ ᱤᱧ ᱞᱟᱹᱭ ᱠᱮᱫ ᱞᱮᱠᱟ, ᱮᱱᱟᱝ ᱡᱩᱫᱤ ᱥᱚᱝᱠᱷᱟ ᱛᱤᱱᱟᱹᱜ ᱵᱚᱱ ᱧᱟᱢᱟ ᱛᱟᱦᱞᱮ ᱱᱚᱰᱮ ᱫᱚ? ᱛᱟᱦᱞᱮ 8 ᱥᱚᱸᱜᱮ ᱜᱩᱱᱚᱜ ᱟᱭ 2, ᱛᱟᱦᱞᱮ 2 ᱜᱩᱱᱤᱛᱚ 8, ᱢᱤᱫᱴᱟᱝ ᱥᱚᱝᱠᱷᱟ ᱫᱚ ᱱᱚᱣᱟ ᱦᱩᱭᱩᱜᱼᱟ᱾ ᱟᱨ ᱢᱤᱫᱴᱟᱝ ᱥᱚᱝᱠᱷᱟ ᱫᱚ ᱛᱤᱱᱟᱹᱜ ᱦᱩᱭᱩᱜ ᱛᱟᱵᱚᱱᱟ? ᱢᱤᱫᱴᱟᱝ ᱫᱚ ᱦᱩᱭᱩᱜᱼᱟ 3 ᱜᱩᱱᱤᱛᱚ 8᱾ ᱱᱚᱣᱟ ᱠᱤᱱᱛᱩ ᱵᱟᱨᱭᱟ ᱥᱚᱝᱠᱷᱟ ᱵᱚᱱ ᱧᱟᱢᱟ᱾ ᱛᱟᱦᱞᱮ ᱱᱚᱰᱮ ᱢᱮᱱᱫᱟ ᱞᱚᱥᱟᱜᱩ ᱠᱚᱛᱚ? ᱛᱟᱦᱞᱮ ᱞᱚᱥᱟᱜᱩ ᱢᱟᱱᱮ ᱪᱮᱫ ᱵᱚᱱ ᱵᱟᱰᱟᱭᱟ? ᱠᱚᱢᱚᱱ ᱡᱟᱦᱟᱸᱭ ᱠᱚ ᱛᱟᱦᱮᱱᱟ, ᱩᱱᱠᱩ ᱢᱤᱫᱴᱟᱝ ᱠᱚ ᱚᱞᱚᱜᱼᱟ᱾ ᱛᱟᱦᱞᱮ ᱱᱚᱰᱮ ᱢᱤᱫᱴᱟᱝ 8 ᱢᱮᱱᱟᱭᱟ, ᱱᱚᱰᱮ ᱢᱤᱫᱴᱟᱝ 8 ᱢᱮᱱᱟᱭᱟ, ᱛᱟᱦᱞᱮ ᱱᱚᱰᱮ 8 ᱵᱚᱱ ᱚᱞ ᱫᱟᱲᱮᱭᱟᱜᱼᱟ᱾ ᱟᱨ ᱡᱟᱦᱟᱸᱭ ᱠᱚ ᱵᱟᱝ ᱠᱚ ᱢᱤᱞᱟᱹᱜ ᱠᱟᱱᱟ, ᱛᱟᱦᱞᱮ ᱱᱚᱰᱮ 3 ᱵᱟᱭ ᱢᱤᱞᱟᱹᱜ ᱠᱟᱱᱟ, ᱟᱨ ᱱᱚᱰᱮ 2 ᱵᱟᱭ ᱢᱤᱞᱟᱹᱜ ᱠᱟᱱᱟ, ᱛᱟᱦᱞᱮ 2 ᱢᱤᱫᱴᱟᱝ ᱵᱚᱱ ᱚᱞᱮᱭᱟ, ᱟᱨ ᱱᱚᱰᱮ 3 ᱢᱮᱱᱟᱭᱟ, ᱛᱟᱦᱞᱮ 3 ᱢᱤᱫᱴᱟᱝ ᱵᱚᱱ ᱚᱞᱮᱭᱟ᱾ ᱱᱩᱠᱩᱣᱟᱜ ᱜᱩᱱᱯᱷᱚᱞ ᱜᱮ ᱦᱩᱭᱩᱜ ᱠᱟᱱᱟ ᱱᱚᱰᱮ ᱫᱚ ᱞᱚᱥᱟᱜᱩ᱾ ᱛᱟᱦᱞᱮ ᱛᱤᱱᱟᱹᱜ ᱦᱩᱭᱩᱜ ᱠᱟᱱᱟ? 8 ᱫᱩᱜᱩᱱ 16, ᱟᱨ 3 16 ᱫᱚ ᱦᱩᱭᱩᱜ ᱠᱟᱱᱟ 48᱾ ᱛᱟᱦᱞᱮ ᱱᱚᱣᱟ ᱨᱮᱱᱟᱜ ᱞᱚᱥᱟᱜᱩ ᱫᱚ ᱦᱩᱭᱩᱜ ᱠᱟᱱᱟ ᱠᱤᱱᱛᱩ 48 ᱦᱩᱭᱩᱜ ᱠᱟᱱᱟ᱾ ᱛᱟᱦᱞᱮ ᱞᱚᱥᱟᱜᱩ ᱵᱮᱯᱟᱨ ᱫᱚ ᱱᱚᱜᱼᱚ ᱱᱚᱝᱠᱟ᱾ ᱛᱟᱦᱞᱮ ᱱᱚᱜᱼᱚ ᱱᱚᱝᱠᱟ ᱡᱩᱫᱤ ᱞᱚᱥᱟᱜᱩ ᱠᱚ ᱢᱮᱱᱟ, ᱛᱟᱦᱞᱮ ᱮᱠᱪᱩᱭᱮᱞᱤ ᱫᱚ ᱪᱮᱫ ᱪᱤᱠᱟᱹᱭ ᱦᱩᱭᱩᱜᱼᱟ? ᱱᱩᱠᱩ ᱡᱚᱛᱚ ᱥᱚᱝᱠᱷᱟ ᱢᱤᱫ ᱮᱠᱪᱩᱭᱮᱞᱤ ᱜᱩᱱ ᱠᱟᱠᱚ ᱦᱩᱭᱩᱜᱼᱟ᱾ ᱢᱟᱱᱮ 8 ᱜᱩᱱᱤᱛᱚ 2 ᱜᱩᱱᱤᱛᱚ 3, ᱱᱚᱜᱼᱚ ᱱᱚᱰᱮ ᱡᱮᱢᱚᱱ ᱵᱚᱱ ᱜᱩᱱ ᱠᱮᱫ ᱠᱚᱣᱟ᱾ ᱛᱟᱦᱞᱮ ᱥᱚᱨᱴᱠᱟᱴ ᱢᱮᱛᱷᱚᱰ ᱫᱚ ᱱᱚᱰᱮ ᱠᱷᱚᱱ ᱜᱮᱠᱚ ᱱᱚᱝᱠᱟ ᱠᱟᱛᱮ ᱠᱚ ᱵᱮᱱᱟᱣᱟ᱾ ᱡᱮ ᱱᱚᱜᱼᱚ ᱱᱚᱝᱠᱟ ᱡᱩᱫᱤ ᱛᱟᱦᱮᱱᱟ, ᱜᱚᱥᱟᱜᱩ ᱱᱤᱱᱟᱹᱜ ᱛᱟᱦᱮᱱᱟ ᱟᱨ ᱞᱚᱥᱟᱜᱩ ᱢᱮᱱᱟᱜ ᱠᱚ ᱛᱚ, ᱛᱟᱦᱞᱮ ᱱᱩᱠᱩ ᱡᱟᱦᱟᱸᱭ ᱥᱚᱝᱠᱷᱟ ᱢᱮᱱᱟᱜ ᱠᱚᱣᱟ, ᱱᱩᱠᱩ ᱯᱮᱭᱟ ᱥᱚᱝᱠᱷᱟ, ᱱᱩᱠᱩ ᱜᱚᱲ ᱢᱚᱞᱟᱱ ᱠᱤᱱᱛᱩ ᱜᱩᱱ ᱠᱟᱠᱚ ᱦᱩᱭᱩᱜᱼᱟ᱾ ᱡᱮᱢᱚᱱ ᱱᱚᱣᱟ 8 ᱜᱩᱱᱤᱛᱚ 2 ᱜᱩᱱᱤᱛᱚ 3, ᱱᱚᱝᱠᱟ ᱠᱟᱛᱮ ᱰᱟᱭᱨᱮᱠᱴ ᱜᱩᱱ ᱠᱮᱫ ᱞᱮᱠᱷᱟᱱ ᱮᱱᱥᱟᱨ ᱚᱰᱚᱠᱚᱜᱼᱟ᱾ ᱛᱟᱦᱞᱮ ᱱᱚᱣᱟ ᱫᱷᱟᱨᱚᱱᱟ ᱫᱚ ᱚᱠᱟ ᱠᱷᱚᱱ ᱦᱤᱡᱩᱜ ᱠᱟᱱᱟ? ᱱᱚᱣᱟ ᱨᱮᱱᱟᱜ ᱫᱷᱟᱨᱚᱱᱟ ᱫᱚ ᱱᱚᱜᱼᱚ ᱱᱟ ᱯᱟᱦᱴᱟ ᱥᱮᱫ ᱠᱷᱚᱱ ᱦᱤᱡᱩᱜ ᱠᱟᱱᱟ᱾ ᱛᱟᱦᱞᱮ ᱥᱚᱨᱴᱠᱟᱴ ᱠᱚᱨᱟᱣ ᱢᱟᱱᱮ ᱫᱚ ᱩᱱ ᱥᱚᱢᱚᱭ ᱱᱚᱜᱼᱚ ᱱᱚᱝᱠᱟ ᱠᱚᱨᱟᱣ ᱠᱚ ᱦᱩᱭᱩᱜᱼᱟ᱾ ᱡᱟᱦᱟᱸᱭ ᱥᱚᱝᱠᱷᱟ ᱛᱟᱦᱮᱱᱟ ᱩᱱᱠᱩ ᱰᱟᱭᱨᱮᱠᱴ ᱜᱩᱱ ᱠᱟᱠᱚ ᱦᱩᱭᱩᱜᱼᱟ᱾ ᱱᱚᱝᱠᱟ ᱠᱟᱛᱮ ᱦᱩᱭᱩᱜᱼᱟ᱾ ᱢᱟᱱᱮ ᱱᱩᱠᱤᱱᱟᱜ ᱜᱚᱥᱟᱜᱩ ᱫᱚ ᱮᱠᱪᱩᱭᱮᱞᱤ ᱛᱤᱱᱟᱹᱜ ᱦᱩᱭᱩᱜ ᱠᱟᱱᱟ? ᱱᱩᱠᱤᱱᱟᱜ ᱜᱚᱥᱟᱜᱩ ᱞᱮᱠᱷᱟᱱ 1 ᱦᱩᱭᱩᱜᱼᱟ᱾ ᱱᱚᱝᱠᱟ ᱠᱚ ᱠᱚᱨᱟᱣᱟ᱾ ᱛᱟᱦᱞᱮ ᱜᱚᱥᱟᱜᱩ ᱫᱚ ᱦᱩᱭᱱᱟ 1᱾ ᱛᱟᱦᱞᱮ 1 ᱥᱚᱢᱟᱱ ᱜᱮ ᱛᱤᱱᱟᱹᱜ ᱚᱞ ᱮᱱᱟ? ᱜᱚᱥᱟᱜᱩ 8 ᱢᱮᱱᱟᱜᱼᱟ᱾ ᱛᱟᱦᱞᱮ 1 ᱨᱮᱱᱟᱜ ᱢᱟᱱ ᱫᱚ ᱦᱩᱭᱩᱜ ᱠᱟᱱᱟ 8 ᱦᱩᱭᱩᱜ ᱠᱟᱱᱟ, ᱛᱟᱭ ᱛᱚ? ᱱᱩᱠᱤᱱᱟᱜ ᱞᱚᱥᱟᱜᱩ ᱞᱮᱠᱷᱟᱱ ᱫᱚ 6᱾ ᱦᱮᱸ᱾ ᱛᱟᱦᱞᱮ ᱱᱩᱠᱤᱱᱟᱜ ᱞᱚᱥᱟᱜᱩ ᱫᱚ ᱦᱩᱭᱩᱜ ᱠᱟᱱᱟ 6᱾ ᱛᱟᱦᱞᱮ 6 ᱨᱮᱱᱟᱜ ᱢᱟᱱ ᱛᱤᱱᱟᱹᱜ? ᱱᱚᱣᱟ ᱠᱚᱨᱟᱣ ᱦᱩᱭᱩᱜᱼᱟ᱾ ᱛᱟᱦᱞᱮ 6 ᱜᱩᱱᱤᱛᱚ 8, ᱱᱚᱝᱠᱟ ᱠᱚᱨᱟᱣ, 6 ᱟᱴᱮ 48᱾ ᱛᱟᱦᱞᱮ ᱵᱟᱱᱟᱨ ᱯᱚᱫᱽᱫᱷᱚᱛᱤ ᱛᱮ ᱟᱵᱚ ᱵᱚᱱ ᱠᱚᱨᱟᱣ ᱫᱟᱲᱮᱭᱟᱜᱼᱟ᱾ ᱢᱟᱱ ᱯᱩᱴ ᱯᱚᱫᱽᱫᱷᱚᱛᱤ ᱢᱤᱫᱴᱮᱱ ᱫᱚ ᱱᱚᱝᱠᱟ ᱦᱚᱸ ᱠᱚᱨᱟᱜᱼᱟ, ᱟᱨ ᱢᱤᱫᱴᱮᱱ ᱫᱚ ᱱᱚᱝᱠᱟ ᱛᱮᱦᱚᱸ ᱠᱚᱨᱟᱜᱼᱟ᱾ ᱡᱟᱨ ᱡᱮᱴᱟ ᱥᱩᱵᱤᱫᱷᱟ ᱚᱱᱠᱟ ᱵᱚᱱ ᱠᱚᱨᱟᱣ ᱫᱟᱲᱮᱭᱟᱜᱼᱟ᱾ ᱵᱩᱡᱷᱟᱹᱣ ᱧᱟᱢ ᱱᱟ? ᱡᱮ ᱱᱚᱰᱮ 2 ᱟᱨ 3 ᱨᱮᱱᱟᱜ ᱡᱩᱫᱤ ᱜᱚᱥᱟᱜᱩ ᱵᱚᱱ ᱠᱚᱨᱟᱣᱟ, ᱜᱚᱥᱟᱜᱩ ᱠᱤᱱᱛᱩ 1 ᱵᱚᱱ ᱧᱟᱢᱟ᱾ ᱢᱟᱱᱮ ᱱᱩᱠᱤᱱ ᱨᱮᱱ ᱠᱚᱢᱯᱟᱞᱥᱟᱨᱤ ᱠᱚᱢᱚᱱ ᱚᱠᱚᱭ ᱥᱚᱝᱠᱷᱟ ᱜᱮ ᱵᱟᱹᱱᱩᱜᱼᱟ, ᱢᱟᱱᱮ 1 ᱮ ᱧᱟᱢᱚᱜᱼᱟ᱾ ᱛᱟᱦᱞᱮ 1 ᱥᱚᱢᱟᱱ ᱜᱮ ᱱᱚᱰᱮ ᱮᱱᱥᱟᱨ ᱪᱮᱫ ᱢᱮᱱᱟᱜᱼᱟ? 8 ᱢᱮᱱᱟᱜᱼᱟ᱾ ᱛᱟᱦᱞᱮ 1 ᱨᱮᱱᱟᱜ ᱢᱟᱱ ᱫᱚ ᱦᱩᱭᱩᱜ ᱠᱟᱱᱟ 8᱾ ᱤᱱᱟᱹ ᱛᱟᱭᱚᱢ ᱱᱩᱠᱤᱱᱟᱜ ᱞᱚᱥᱟᱜᱩ ᱡᱩᱫᱤ ᱵᱚᱱ ᱠᱚᱨᱟᱣᱟ, ᱛᱟᱦᱞᱮ ᱞᱚᱥᱟᱜᱩ ᱡᱩᱫᱤ ᱚᱠᱚᱭ ᱠᱤᱱ ᱧᱟᱢᱚᱜ ᱠᱟᱱᱟ, ᱚᱠᱚᱭ ᱜᱮ ᱵᱟᱝᱠᱤᱱ ᱠᱚᱢᱚᱱᱚᱜ ᱠᱟᱱᱟ, ᱛᱟᱦᱞᱮ 2 ᱟᱨ 3 ᱜᱮ ᱜᱩᱱ ᱠᱟᱠᱤᱱ ᱦᱩᱭᱩᱜᱼᱟ᱾ ᱛᱟᱦᱞᱮ 3 ᱫᱩᱜᱩᱱᱮ 6᱾ ᱛᱟᱦᱞᱮ 3 ᱫᱩᱜᱩᱱᱮ 6 ᱦᱩᱭᱩᱜ ᱠᱟᱱᱟ ᱞᱚᱥᱟᱜᱩ᱾ ᱛᱟᱦᱞᱮ 6 ᱨᱮᱱᱟᱜ ᱢᱟᱱ ᱛᱤᱱᱟᱹᱜ? ᱛᱟᱦᱞᱮ 6 ᱥᱚᱸᱜᱮ 8 ᱮ ᱜᱩᱱᱟ, 6 ᱟᱴᱮ 48᱾ ᱛᱟᱦᱞᱮ ᱱᱚᱣᱟ ᱟᱲᱮ ᱛᱮᱦᱚᱸ ᱠᱚᱨᱟᱣ ᱜᱟᱱᱚᱜᱼᱟ᱾ ᱡᱟᱦᱟᱸ ᱜᱮ ᱡᱟᱦᱟᱸ ᱟᱲᱮ ᱛᱮ ᱵᱚᱱ ᱠᱚᱨᱟᱣ, ᱠᱤᱱᱛᱩ ᱮᱱᱥᱟᱨ ᱫᱚ ᱮᱠᱤ ᱜᱮ ᱦᱤᱡᱩᱜᱼᱟ᱾ ᱴᱷᱤᱠ ᱜᱮᱭᱟ, ᱤᱱᱟᱹ ᱛᱟᱭᱚᱢ 12 ᱱᱚᱢᱵᱚᱨ ᱨᱮ ᱡᱟᱦᱟᱸ ᱢᱮᱱᱟᱜᱼᱟ, ᱱᱚᱣᱟ ᱵᱚᱱ ᱠᱚᱨᱟᱣᱟ᱾ ᱟᱪᱪᱷᱟ, A by B, A by B ᱥᱚᱢᱟᱱ ᱦᱩᱭᱩᱜ ᱠᱟᱱᱟ 2 ᱵᱟᱭ 3᱾ ᱤᱱᱟᱹ ᱛᱟᱭᱚᱢ ᱦᱩᱭᱩᱜ ᱠᱟᱱᱟ B by C, B by C ᱥᱚᱢᱟᱱ ᱦᱩᱭᱩᱜ ᱠᱟᱱᱟ 4 ᱵᱟᱭ 5᱾ ᱱᱚᱝᱠᱟ ᱵᱚᱱ ᱧᱟᱢ ᱮᱫᱟ ᱟᱵᱚ᱾ ᱛᱟᱦᱞᱮ ᱮᱱᱟᱝᱟᱜ ᱚᱝᱠᱚ ᱧᱚᱜ ᱞᱮᱠᱟ ᱢᱮᱱᱟᱜᱼᱟ ᱠᱟᱹᱴᱤᱡ, ᱡᱮ ᱱᱚᱰᱮ ᱦᱚᱸ ᱚᱠᱟ ᱠᱤᱱ ᱥᱚᱢᱟᱱᱚᱜ ᱠᱟᱱᱟ? ᱛᱟᱦᱞᱮ ᱵᱤ ᱫᱚ ᱱᱚᱰᱮ ᱥᱚᱢᱟᱱᱚᱜ ᱠᱟᱱᱟ, ᱱᱚᱜᱼᱚᱭ ᱵᱤ 3 ᱢᱮᱱᱟᱭᱟ ᱟᱨ ᱵᱤ ᱨᱮᱱᱟᱜ ᱢᱟᱱ ᱢᱮᱱᱟᱭᱟ 4᱾ ᱛᱟᱦᱞᱮ ᱪᱮᱫ ᱵᱚᱱ ᱵᱟᱰᱟᱭᱟ ᱮᱱᱟᱝ ᱚᱝᱠᱚ ᱞᱮᱠᱟᱛᱮ? ᱡᱮ ᱱᱩᱭ ᱢᱟᱱ ᱫᱚ ᱠᱤᱱᱛᱩ ᱢᱤᱫ ᱠᱤᱱ ᱦᱩᱭᱩᱜᱼᱟ, ᱛᱟᱦᱞᱮ ᱱᱚᱰᱮ ᱨᱮᱱ 4 ᱨᱮᱱᱟᱜ ᱢᱟᱱ ᱥᱚᱸᱜᱮ ᱵᱟᱱᱟᱨ ᱜᱩᱱ ᱠᱤᱱ ᱦᱩᱭᱩᱜᱼᱟ᱾ ᱛᱟᱦᱞᱮ ᱱᱚᱜᱼᱚ ᱱᱚᱝᱠᱟ᱾ ᱟᱨ ᱱᱚᱰᱮᱱᱟᱜ ᱵᱤ ᱨᱮᱱᱟᱜ ᱢᱟᱱ ᱡᱟᱦᱟᱸ 3 ᱛᱟᱦᱮᱸ ᱠᱟᱱᱟ, ᱚᱱᱟ 3 ᱛᱮ ᱵᱟᱱᱟᱨ ᱱᱩᱠᱤᱱ ᱜᱩᱱ ᱠᱤᱱ ᱦᱩᱭᱩᱜᱼᱟ᱾ ᱟᱨ ᱱᱚᱜᱼᱚ ᱱᱚᱝᱠᱟ ᱜᱩᱱ ᱠᱤᱱ ᱦᱩᱭᱩᱜᱼᱟ᱾ ᱛᱟᱦᱞᱮ 3 4 ᱫᱚ ᱦᱩᱭᱩᱜ ᱠᱟᱱᱟ 12 ᱟᱨ 3 5 ᱫᱚ ᱦᱩᱭᱩᱜ ᱠᱟᱱᱟ 15᱾ ᱱᱚᱰᱮ ᱦᱩᱭᱩᱜ ᱠᱟᱱᱟ 4 ᱫᱩᱜᱩᱱᱟ 8 ᱟᱨ ᱱᱚᱰᱮ ᱦᱩᱭᱩᱜ ᱠᱟᱱᱟ 3 4 ᱫᱚ ᱦᱩᱭᱩᱜ ᱠᱟᱱᱟ 12᱾ ᱛᱟᱦᱞᱮ ᱮ ᱨᱮᱱᱟᱜ ᱢᱟᱱ ᱫᱚ ᱛᱤᱱᱟᱹᱜ ᱦᱩᱭᱩᱜ ᱠᱟᱱᱟ? ᱮ ᱨᱮᱱᱟᱜ ᱢᱟᱱ ᱫᱚ 8, ᱵᱤ ᱨᱮᱱᱟᱜ ᱫᱚ ᱦᱩᱭᱩᱜ ᱠᱟᱱᱟ 12, ᱟᱨ ᱥᱤ ᱨᱮᱱᱟᱜ ᱢᱟᱱ ᱫᱚ ᱛᱤᱱᱟᱹᱜ? ᱥᱤ ᱨᱮᱱᱟᱜ ᱢᱟᱱ ᱫᱚ ᱛᱤᱱᱟᱹᱜ ᱵᱚᱱ ᱧᱟᱢ ᱠᱮᱫᱟ? 15᱾ ᱚᱱᱛᱮ ᱥᱤ ᱨᱮᱱᱟᱜ ᱢᱟᱱ ᱫᱚ ᱚᱰᱚᱠᱚᱜ ᱠᱟᱱ ᱛᱟᱵᱚᱱᱟ 15᱾ ᱛᱟᱦᱞᱮ ᱩᱱᱠᱩ ᱢᱟᱱ ᱯᱩᱴ ᱠᱟᱠᱚ ᱦᱩᱭᱩᱜᱼᱟ᱾ ᱛᱟ ᱮ ᱯᱞᱟᱥ ᱵᱤ ᱟᱨ ᱚᱱᱟ ᱞᱟᱛᱟᱨ ᱨᱮ ᱛᱤᱱᱟᱹᱜ ᱵᱚᱱ ᱚᱞ ᱫᱟᱲᱮᱭᱟᱜᱼᱟ? B plus C. ᱛᱟᱦᱞᱮ ᱮ ᱯᱞᱟᱥ ᱵᱤ, ᱛᱟᱦᱞᱮ ᱮ ᱨᱮᱱᱟᱜ ᱢᱟᱱ ᱫᱚ ᱛᱤᱱᱟᱹᱜ ᱦᱩᱭᱩᱜ ᱠᱟᱱᱟ? 8᱾ ᱟᱨ ᱵᱤ ᱨᱮᱱᱟᱜ ᱢᱟᱱ ᱫᱚ ᱛᱤᱱᱟᱹᱜ ᱦᱩᱭᱩᱜ ᱠᱟᱱᱟ? ᱵᱤ ᱨᱮᱱᱟᱜ ᱫᱚ ᱦᱩᱭᱩᱜ ᱠᱟᱱᱟ 12᱾ ᱤᱱᱟᱹ ᱛᱟᱭᱚᱢ ᱵᱤ ᱨᱮᱱᱟᱜ ᱢᱟᱱ ᱫᱚ ᱛᱤᱱᱟᱹᱜ ᱱᱚᱰᱮ ᱵᱚᱱ ᱧᱟᱢ ᱮᱫᱟ? ᱱᱚᱜᱼᱚᱭ 12, ᱞᱟᱛᱟᱨ ᱨᱮ ᱛᱟᱦᱞᱮ 12 ᱡᱳᱜᱽ, ᱟᱨ ᱦᱩᱭᱩᱜ ᱠᱟᱱᱟ ᱥᱤ ᱨᱮᱱᱟᱜ ᱢᱟᱱ ᱫᱚ ᱛᱤᱱᱟᱹᱜ? 15, ᱛᱟᱦᱞᱮ ᱱᱚᱰᱮ ᱦᱩᱭᱩᱜ ᱠᱟᱱᱟ 15᱾ ᱪᱮᱛᱟᱱ ᱨᱮ ᱱᱩᱠᱤᱱ ᱜᱩᱱ ᱠᱤᱱ, ᱡᱳᱜᱽ ᱠᱤᱱ ᱞᱮᱠᱷᱟᱱ ᱫᱚ ᱛᱤᱱᱟᱹᱜ ᱦᱩᱭᱩᱜ ᱠᱟᱱᱟ? 8 ᱟᱨ 12 ᱠᱷᱟᱱ ᱫᱚ ᱦᱩᱭᱩᱜ ᱠᱟᱱᱟ 20, ᱟᱨ ᱱᱚᱛᱮ ᱫᱚ 12 ᱟᱨ 15 ᱡᱳᱜᱽ ᱠᱤᱱ ᱞᱮᱠᱷᱟᱱ ᱫᱚ ᱦᱩᱭᱩᱜ ᱠᱟᱱᱟ 27᱾ ᱛᱟᱦᱞᱮ 20 ᱵᱟᱭ 27, ᱛᱟᱦᱞᱮ 20 ᱵᱟᱭ 27 ᱫᱚ ᱛᱤᱱᱟᱹᱜ ᱠᱟᱱᱟ? ᱦᱩᱭᱩᱜ ᱠᱟᱱᱟ ᱚᱯᱥᱮᱱ ᱱᱚᱢᱵᱚᱨ ᱮ ᱨᱮ ᱦᱩᱭᱩᱜ ᱠᱟᱱ ᱛᱟᱵᱚᱱᱟ ᱥᱚᱴᱷᱤᱠ ᱮᱱᱥᱟᱨ, ᱱᱚᱝᱠᱟ ᱦᱩᱭᱩᱜᱼᱟ᱾ ᱱᱚᱣᱟ ᱨᱮ ᱥᱩᱫᱷᱩ ᱢᱟᱱ ᱯᱩᱴ, ᱢᱟᱱ ᱥᱚᱢᱟᱱ ᱠᱟᱛᱮ᱾ ᱟᱨ ᱮᱱᱟᱝ ᱞᱮᱠᱟ ᱡᱟᱦᱟᱸ ᱞᱮᱠᱟᱧ ᱚᱞ ᱠᱮᱫ, ᱮ ᱚᱱᱩᱯᱟᱛ ᱵᱤ ᱚᱱᱩᱯᱟᱛ ᱥᱤ, ᱱᱚᱰᱮ ᱢᱟᱱ ᱥᱚᱢᱟᱱ ᱠᱟᱛᱮ ᱦᱚᱸ ᱱᱚᱝᱠᱟ ᱠᱟᱛᱮ ᱡᱟᱦᱟᱸ ᱞᱮᱠᱟ ᱵᱚᱱ ᱚᱰᱚᱠ ᱫᱟᱲᱮᱭᱟᱠᱚᱣᱟ, ᱚᱱᱠᱟ ᱛᱮᱦᱚᱸ ᱵᱚᱱ ᱚᱰᱚᱠ ᱫᱟᱲᱮᱭᱟᱠᱚᱣᱟ ᱱᱩᱠᱩ ᱮ ᱵᱤ ᱥᱤ ᱨᱮᱱᱟᱜ ᱢᱟᱱ᱾ ᱡᱟᱦᱟᱸᱴᱟᱜ ᱜᱮ, ᱡᱟᱦᱟᱸᱴᱟᱜ ᱥᱩᱵᱤᱫᱷᱟ ᱡᱟᱦᱟᱸᱭᱟᱜ ᱜᱮ, ᱚᱱᱠᱟ ᱞᱮᱠᱟ ᱛᱮᱵᱚᱱ ᱠᱚᱨᱟᱣᱟ᱾ ᱴᱷᱤᱠ ᱜᱮᱭᱟ? ᱤᱱᱟᱹ ᱛᱟᱭᱚᱢ ᱨᱮᱱᱟᱜ ᱛᱟᱦᱞᱮ ᱵᱚᱱ ᱧᱮᱞᱟ, 13 ᱱᱚᱢᱵᱚᱨ ᱨᱮᱱᱟᱜ ᱢᱮᱱᱟᱜ ᱛᱟᱵᱚᱱᱟ᱾ ᱟᱪᱪᱷᱟ, 13 ᱱᱚᱢᱵᱚᱨ ᱨᱮᱱᱟᱜ, 13 ᱢᱮᱱᱟᱜ ᱮᱢ ᱵᱟᱭ ᱮᱱ, ᱛᱟ ᱱᱚᱣᱟ ᱱᱚᱝᱠᱟ ᱵᱚᱱ ᱚᱞ ᱫᱟᱲᱮᱭᱟᱜᱼᱟ, 7 ᱵᱟᱭ 3᱾ ᱱᱚᱰᱮ ᱦᱚᱸ ᱠᱤᱱᱛᱩ ᱢᱟᱱ ᱯᱩᱴ, ᱱᱚᱰᱮ ᱦᱚᱸ ᱠᱤᱱᱛᱩ ᱢᱟᱱ ᱯᱩᱴ ᱠᱚ ᱦᱩᱭᱩᱜᱼᱟ᱾ ᱤᱧ ᱫᱚ ᱱᱚᱰᱮ ᱰᱟᱭᱨᱮᱠᱴ ᱤᱧ ᱠᱚᱨᱟᱣ ᱠᱟᱜ ᱠᱟᱱᱟ᱾ ᱛᱟᱦᱞᱮ ᱮᱢ, ᱱᱚᱰᱮ ᱫᱚ ᱮᱢ ᱨᱮᱱᱟᱜ ᱢᱟᱱ ᱫᱚ ᱛᱤᱱᱟᱹᱜ? ᱮᱢ ᱨᱮᱱᱟᱜ ᱢᱟᱱ ᱫᱚ ᱦᱩᱭᱩᱜ ᱠᱟᱱᱟ 7᱾ ᱛᱟᱦᱞᱮ ᱮᱢ ᱥᱠᱚᱭᱟᱨ ᱢᱟᱱᱮ 7 ᱜᱩণᱤᱛᱚ 7, ᱛᱟᱦᱞᱮ 7 7 ᱛᱮ ᱛᱤᱱᱟᱹᱜ ᱦᱩᱭᱩᱜᱼᱟ? 49 ᱡᱳᱜᱽ ᱱᱚᱰᱮ ᱮᱱ, ᱮᱱ ᱨᱮᱱᱟᱜ ᱢᱟᱱ ᱦᱩᱭᱩᱜ ᱠᱟᱱᱟ ᱛᱤᱱᱟᱹᱜ? 3᱾ ᱛᱟᱦᱞᱮ 3 ᱨᱮᱱᱟᱜ ᱥᱠᱚᱭᱟᱨ ᱢᱟᱱᱮ 3 ᱜᱩণᱤᱛᱚ 3, ᱢᱟᱱᱮ 3 ᱛᱤᱨᱤᱠᱟ ᱛᱤᱱᱟᱹᱜ ᱦᱩᱭᱩᱜᱼᱟ? 9 ᱦᱩᱭᱩᱜ ᱠᱟᱱᱟ᱾ ᱛᱟᱦᱞᱮ ᱱᱚᱣᱟ ᱵᱚᱱ ᱚᱞ ᱫᱟᱲᱮᱭᱟᱜᱼᱟ᱾ ᱵᱷᱟᱜᱽ ᱟᱠᱟᱨ ᱛᱮ ᱢᱮᱱᱟᱜᱼᱟ, ᱛᱟᱦᱞᱮ ᱵᱷᱟᱜᱽ ᱟᱠᱟᱨ ᱢᱟᱱᱮ ᱞᱟᱛᱟᱨ ᱨᱮᱠᱚ ᱚᱞᱚᱜᱼᱟ᱾ ᱛᱟᱦᱞᱮ ᱱᱚᱰᱮ ᱮᱢ ᱥᱠᱚᱭᱟᱨ ᱢᱟᱱᱮ 7 7 ᱛᱮ 49 ᱢᱟᱭᱱᱟᱥ, ᱱᱚᱰᱮ ᱵᱤᱭᱳᱜᱽ ᱪᱤᱱᱦᱟᱹ ᱢᱮᱱᱟᱜᱼᱟ, ᱮᱱ ᱥᱠᱚᱭᱟᱨ ᱢᱟᱱᱮ ᱦᱩᱭᱩᱜ ᱠᱟᱱᱟ 3 ᱨᱮᱱᱟᱜ ᱥᱠᱚᱭᱟᱨ, n ᱨᱮᱱᱟᱜ ᱢᱟᱱ ᱫᱚ ᱦᱩᱭᱩᱜ ᱠᱟᱱᱟ 3, ᱛᱟᱦᱞᱮ 3 ᱜᱩণᱤᱛ 3 ᱢᱟᱱᱮ 3 ᱛᱤᱨᱤᱠᱟ 9, ᱱᱚᱝᱠᱟ ᱵᱚᱱ ᱧᱟᱢ ᱫᱟᱲᱮᱭᱟᱜᱼᱟ ᱵᱚᱱ᱾ ᱟᱪᱪᱷᱟ, ᱱᱩᱠᱤᱱ ᱟᱵᱚ ᱡᱳᱜᱽ ᱞᱮᱠᱤᱱ ᱛᱤᱱᱟᱹᱜ ᱦᱩᱭᱩᱜ ᱠᱟᱱᱟ ᱠᱤᱱ? 58 ᱦᱩᱭᱩᱜ ᱠᱟᱱᱟ᱾ ᱟᱨ ᱱᱩᱠᱤᱱ ᱱᱚᱰᱮ ᱵᱤᱭᱳᱜᱽ ᱠᱤᱱ ᱞᱮᱠᱷᱟᱱ ᱛᱤᱱᱟᱹᱜ ᱦᱩᱭᱩᱜ ᱠᱟᱱᱟ? 40 ᱦᱩᱭᱩᱜ ᱠᱟᱱᱟ᱾ ᱱᱚᱣᱟ 2 ᱛᱮ ᱡᱩᱫᱤ ᱵᱚᱱ ᱠᱟᱴᱟ ᱠᱟᱴᱤᱭᱟ, ᱛᱟᱦᱞᱮ ᱦᱩᱭᱩᱜ ᱠᱟᱱᱟ 29 ᱫᱩᱜᱩᱱᱮ ᱦᱩᱭᱩᱜ ᱠᱟᱱᱟ 58 ᱟᱵᱚ ᱵᱚᱱ ᱧᱟᱢᱟ, ᱟᱨ 20 ᱫᱩᱜᱩᱱᱮ ᱟᱵᱚ ᱦᱩᱭᱩᱜ ᱠᱟᱱᱟ 40᱾ ᱛᱟᱦᱞᱮ 29 ᱵᱟᱭ 20, 29 ᱵᱟᱭ 20 ᱦᱩᱭᱩᱜ ᱠᱟᱱᱟ ᱱᱚᱣᱟ ᱨᱮᱱᱟᱜ ᱮᱱᱥᱟᱨ᱾ ᱛᱟᱦᱞᱮ ᱚᱯᱥᱮᱱ ᱱᱚᱢᱵᱚᱨ A ᱦᱩᱭᱩᱜ ᱠᱟᱱᱟ ᱱᱚᱣᱟ ᱨᱮᱱᱟᱜ ᱥᱚᱴᱷᱤᱠ ᱮᱱᱥᱟᱨ᱾ ᱥᱩᱫᱷᱩ ᱢᱟᱱ ᱯᱩᱴ᱾ ᱴᱷᱤᱠ ᱜᱮᱭᱟ, ᱮᱠᱴᱩ ᱯᱮ ᱧᱮᱞ ᱛᱟᱵᱚᱱᱟ᱾ ᱤᱱᱟᱹ ᱛᱟᱭᱚᱢ 14 ᱱᱚᱢᱵᱚᱨ ᱨᱮᱱᱟᱜ᱾ ᱟᱪᱪᱷᱟ, 14 ᱱᱚᱢᱵᱚᱨ ᱨᱮᱱᱟᱜ ᱱᱚᱜᱼᱚ ᱧᱮᱞ ᱛᱟᱵᱚᱱ ᱯᱮ ᱠᱟᱹᱴᱤᱡ ᱱᱟᱥᱮᱱᱟᱜ᱾ ᱛᱟᱦᱞᱮ P plus Q ᱢᱮᱱᱟᱜᱼᱟ, ᱚᱱᱩᱯᱟᱛ ᱢᱮᱱᱟᱜᱼᱟ, ᱛᱟᱦᱞᱮ ᱞᱟᱛᱟᱨ ᱨᱮ ᱟᱵᱚ ᱵᱚᱱ ᱚᱞ ᱫᱟᱲᱮᱭᱟᱜᱼᱟ, ᱱᱚᱣᱟ ᱫᱚ ᱵᱚᱨᱜᱚᱢᱩᱞ ᱠᱟᱱᱟ, PQ ᱥᱚᱢᱟᱱ ᱦᱩᱭᱩᱜ ᱠᱟᱱᱟ 2 ᱵᱟᱭ 1 ᱦᱩᱭᱩᱜ ᱠᱟᱱᱟ, ᱱᱚᱜᱼᱚ ᱱᱚᱝᱠᱟ ᱢᱮᱱᱟᱜᱼᱟ᱾ ᱛᱟᱦᱞᱮ ᱱᱚᱰᱮ ᱠᱷᱚᱱ ᱟᱨ ᱮᱱᱥᱟᱨ ᱫᱚ ᱪᱮᱫ ᱠᱚ ᱦᱩᱭ ᱠᱟᱱᱟ? P ᱚᱱᱩᱯᱟᱛ Q᱾ ᱛᱟᱦᱞᱮ P ᱚᱱᱩᱯᱟᱛ Q ᱛᱤᱱᱟᱹᱜ ᱦᱩᱭᱩᱜᱼᱟ? P ᱚᱱᱩᱯᱟᱛ Q ᱛᱤᱱᱟᱹᱜ ᱦᱩᱭᱩᱜᱼᱟ? ᱱᱚᱣᱟᱴᱟᱜ ᱠᱤᱱᱛᱩ ᱮᱱᱥᱟᱨ ᱮ ᱠᱚᱭ ᱠᱟᱱᱟ᱾ ᱟᱪᱪᱷᱟ, ᱱᱚᱝᱠᱟᱱᱟᱜ ᱡᱤᱱᱤᱥ ᱠᱚ ᱠᱚᱨᱟᱣ ᱠᱚᱨᱛᱮ ᱜᱮᱞᱮ ᱟᱵᱚ ᱮᱱᱟᱝ ᱞᱮᱠᱟᱧ ᱞᱟᱹᱭ ᱠᱮᱫ ᱞᱮᱠᱟ, ᱚᱯᱥᱮᱱ ᱴᱮᱥᱴ ᱟᱵᱚ ᱠᱤᱱᱛᱩ ᱠᱚᱨᱟᱣ ᱦᱩᱭᱩᱜ ᱛᱟᱵᱚᱱᱟ᱾ ᱚᱯᱥᱮᱱ ᱴᱮᱥᱴ ᱠᱟᱛᱮ ᱱᱚᱝᱠᱟᱱᱟᱜ ᱮᱱᱥᱟᱨ ᱵᱚᱱ ᱠᱚᱨᱟᱣ ᱫᱟᱲᱮᱭᱟᱜᱼᱟ᱾ ᱛᱟᱭ ᱱᱚᱣᱟ ᱟᱲᱮ ᱛᱤᱱᱟᱹᱜ ᱢᱮᱱᱟᱜᱼᱟ, ᱱᱚᱣᱟ ᱟᱲᱮ ᱦᱚᱸ ᱩᱱᱟᱹᱜ ᱦᱩᱭᱩᱜᱼᱟ᱾ ᱛᱟᱭ ᱱᱚᱣᱟ ᱟᱲᱮ 2 ᱵᱟᱭ 3, ᱢᱟᱱᱮ 2 ᱵᱟᱭ 1 ᱢᱮᱱᱟᱜᱼᱟ᱾ ᱛᱟᱦᱞᱮ ᱱᱩᱠᱤᱱ ᱦᱚᱸ ᱠᱤᱱᱛᱩ ᱪᱮᱛᱟᱱ ᱨᱮᱫᱚ 2 ᱧᱟᱢᱚᱜᱼᱟᱭ ᱟᱨ ᱱᱚᱰᱮ ᱞᱟᱛᱟᱨ ᱨᱮᱫᱚ 1 ᱧᱟᱢᱚᱜᱼᱟ᱾ ᱛᱟᱦᱞᱮ ᱚᱠᱟᱴᱟᱜ ᱚᱯᱥᱮᱱ ᱟᱵᱚ ᱵᱚᱱ ᱠᱷᱟᱣᱟ ᱞᱮᱠᱷᱟᱱ ᱱᱚᱝᱠᱟ ᱟᱵᱚ ᱵᱚᱱ ᱧᱟᱢ ᱫᱟᱲᱮᱭᱟᱜᱼᱟ? ᱯᱨᱚᱛᱷᱚᱢ ᱚᱯᱥᱮᱱ ᱵᱚᱱ ᱧᱮᱞᱟ, ᱛᱟᱦᱞᱮ ᱱᱚᱰᱮ ᱫᱚ ᱦᱩᱭᱩᱜ ᱠᱟᱱᱟ P ᱨᱮᱱᱟᱜ ᱢᱟᱱ ᱡᱩᱫᱤ ᱵᱚᱱ ᱥᱟᱵᱟ 1 ᱟᱨ Q ᱨᱮᱱᱟᱜ ᱢᱟᱱ ᱡᱩᱫᱤ ᱵᱚᱱ ᱥᱟᱵᱟ 3, ᱛᱟᱦᱞᱮ ᱱᱩᱠᱤᱱ ᱡᱳᱜᱽ ᱠᱤᱱ ᱞᱮᱠᱷᱟᱱ ᱛᱤᱱᱟᱹᱜ ᱦᱩᱭᱩᱜᱼᱟ? 4᱾ ᱟᱪᱪᱷᱟ, ᱟᱨ ᱱᱩᱠᱤᱱ ᱞᱟᱛᱟᱨ ᱨᱮ ᱫᱚ P Q ᱜᱩᱱ ᱟᱠᱟᱛᱮ ᱢᱮᱱᱟᱜ ᱠᱤᱱᱟ, ᱛᱟᱦᱞᱮ ᱦᱩᱭᱩᱜ ᱠᱟᱱᱟ ᱠᱤ 3 ᱮᱠᱮ 3 ᱦᱩᱭᱩᱜᱼᱟ ᱜᱩᱱ ᱟᱠᱟᱛᱮ᱾ ᱛᱟᱦᱞᱮ ᱵᱨᱮᱠᱮᱴ ᱠᱷᱚᱱ ᱵᱟᱝᱠᱤᱱ ᱚᱰᱚᱠᱚᱜ ᱠᱟᱱᱟ, ᱢᱟᱱᱮ ᱞᱟᱛᱟᱨ ᱨᱮ 1 ᱵᱟᱭ ᱧᱟᱢᱚᱜ ᱠᱟᱱᱟ, ᱪᱮᱛᱟᱱ ᱨᱮ 2 ᱵᱟᱭ ᱧᱟᱢᱚᱜ ᱠᱟᱱᱟ, ᱚᱱᱟ ᱦᱚᱛᱮᱡ ᱛᱮ ᱱᱚᱣᱟ ᱚᱯᱥᱮᱱ ᱫᱚ ᱠᱮᱱᱥᱮᱞ᱾ ᱱᱚᱝᱠᱟ ᱠᱟᱛᱮ ᱟᱵᱚ ᱵᱚᱱ ᱡᱟᱪᱟᱭ ᱧᱮᱞ ᱫᱟᱲᱮᱭᱟᱜᱼᱟ᱾ ᱮᱨᱯᱚᱨ P ᱨᱮᱱᱟᱜ ᱢᱟᱱ ᱫᱚ ᱦᱩᱭᱩᱜ ᱠᱟᱱᱟ 1 ᱟᱨ Q ᱨᱮᱱᱟᱜ ᱢᱟᱱ ᱫᱚ 2, ᱛᱟᱦᱞᱮ ᱱᱩᱠᱤᱱ ᱯᱨᱚᱛᱷᱚᱢ ᱨᱮᱠᱤᱱ ᱡᱳᱜᱚᱜᱼᱟ, ᱛᱟᱦᱞᱮ 2 ᱟᱨ ᱠᱤᱱ ᱡᱳᱜ ᱞᱮᱠᱷᱟᱱ 3, ᱛᱟᱦᱞᱮ ᱪᱮᱛᱟᱱ ᱨᱮᱫᱚ 3 ᱧᱟᱢ ᱱᱟᱭ, ᱟᱨ ᱞᱟᱛᱟᱨ ᱨᱮ ᱛᱤᱱᱟᱹᱜ ᱧᱟᱢᱚᱜ ᱠᱟᱱᱟ? ᱛᱟᱦᱞᱮ ᱱᱩᱭ ᱠᱤᱱ ᱜᱩᱱ ᱠᱤᱱ ᱞᱮᱠᱷᱟᱱ 2 ᱮᱠᱮ 2 ᱧᱟᱢᱚᱜ ᱠᱟᱱᱟ, ᱛᱟᱦᱞᱮ 3 ᱵᱟᱭ 2 ᱧᱟᱢᱚᱜ ᱠᱟᱱᱟ, ᱢᱮᱱᱠᱷᱟᱱ 2 ᱵᱟᱭ 1 ᱵᱟᱭ ᱧᱟᱢᱚᱜ ᱠᱟᱱᱟ, ᱛᱟᱦᱞᱮ ᱚᱱᱟ ᱦᱚᱛᱮᱡ ᱛᱮ ᱱᱚᱣᱟ ᱚᱯᱥᱮᱱ ᱦᱚᱸ ᱠᱤᱱᱛᱩ ᱠᱮᱱᱥᱮᱞ᱾ ᱤᱱᱟᱹ ᱛᱟᱭᱚᱢ C ᱨᱮᱱᱟᱜ ᱧᱮᱞ ᱛᱟᱵᱚᱱ ᱯᱮ, ᱚᱯᱥᱮᱱ C ᱨᱮᱱᱟᱜ, ᱛᱟᱦᱞᱮ P ᱨᱮᱱᱟᱜ ᱢᱟᱱ ᱡᱩᱫᱤ 1 ᱵᱚᱱ ᱥᱟᱵᱟ ᱟᱨ Q ᱨᱮᱱᱟᱜ ᱢᱟᱱ 1 ᱵᱚᱱ ᱥᱟᱵᱟ, ᱛᱟᱦᱞᱮ 1 1 ᱡᱳᱜᱽ ᱞᱮᱠᱷᱟᱱ ᱛᱤᱱᱟᱹᱜ ᱦᱩᱭᱩᱜᱼᱟ? 2 ᱦᱩᱭᱩᱜᱼᱟ᱾ ᱟᱪᱪᱷᱟ, ᱤᱱᱟᱹ ᱛᱟᱭᱚᱢ ᱞᱟᱛᱟᱨ ᱨᱮ ᱵᱚᱨᱜᱚ ᱢᱩᱞ ᱢᱮᱱᱟᱜᱼᱟ, P ᱜᱩᱱᱤᱛᱚ Q, ᱛᱟᱦᱞᱮ ᱱᱩᱠᱤᱱ ᱜᱩᱱ ᱠᱤᱱ ᱞᱮᱠᱷᱟᱱ ᱛᱤᱱᱟᱹᱜ ᱦᱩᱭᱩᱜᱼᱟ? 1 ᱜᱩᱱᱤᱛᱚ 1 ᱜᱩᱱ ᱠᱤᱱ ᱞᱮᱠᱷᱟᱱ ᱛᱤᱱᱟᱹᱜ ᱦᱩᱭᱩᱜᱼᱟ? 1 ᱜᱮ ᱦᱩᱭᱩᱜᱼᱟ᱾ ᱛᱟᱦᱞᱮ ᱱᱚᱰᱮ ᱠᱷᱚᱱ ᱟᱵᱚ ᱮᱱᱟᱝ ᱨᱮ ᱪᱮᱫ ᱤᱧ ᱞᱟᱹᱭ ᱠᱮᱫᱟ? 1 ᱢᱟᱱᱮ 1 ᱜᱩᱱᱤᱛᱚ 1 ᱵᱚᱱ ᱚᱞ ᱫᱟᱲᱮᱭᱟᱜᱼᱟ, ᱱᱚᱝᱠᱟ ᱵᱚᱱ ᱚᱞ ᱫᱟᱲᱮᱭᱟᱜᱼᱟ᱾ ᱛᱟᱦᱞᱮ ᱪᱮᱛᱟᱱ ᱨᱮᱫᱚ 2, ᱟᱨ ᱵᱟᱨᱭᱟ 1 ᱠᱷᱚᱱ ᱞᱟᱛᱟᱨ ᱨᱮ ᱛᱤᱱᱟᱹᱜ 1 ᱮ ᱚᱰᱚᱠᱚᱜᱼᱟ? ᱢᱤᱫᱴᱟᱝ 1 ᱮ ᱚᱰᱚᱠᱚᱜᱼᱟ᱾ ᱢᱮᱱᱠᱷᱟᱱ 2/1 ᱦᱩᱭᱩᱜ ᱠᱟᱱᱟ ᱱᱚᱣᱟ ᱟᱲᱮ, ᱟᱨ ᱞᱮᱸᱜᱟ ᱟᱲᱮ ᱦᱚᱸ 2/1 ᱦᱩᱭᱱᱟ᱾ ᱛᱟᱦᱞᱮ ᱚᱯᱥᱮᱱ ᱱᱚᱢᱵᱚᱨ ᱥᱤ ᱜᱮ ᱦᱩᱭᱩᱜ ᱠᱟᱱᱟ ᱱᱚᱣᱟ ᱨᱮᱱᱟᱜ ᱥᱚᱴᱷᱤᱠ ᱮᱱᱥᱟᱨ ᱫᱚ᱾ ᱱᱚᱝᱠᱟ ᱠᱟᱛᱮ ᱵᱚᱱ ᱧᱟᱢ ᱫᱟᱲᱮᱭᱟᱜᱼᱟ᱾ ᱴᱷᱤᱠ ᱜᱮᱭᱟ? ᱟᱪᱪᱷᱟ, ᱪᱚᱞᱚ ᱵᱚᱱ ᱛᱟᱦᱞᱮ ᱟᱨ ᱵᱟᱨᱭᱟ ᱯᱮ ᱢᱮᱱᱟᱜ ᱠᱚᱣᱟ᱾ ᱤᱱᱟᱹ ᱛᱟᱭᱚᱢ ᱱᱚᱜᱼᱚ ᱱᱚᱝᱠᱟ ᱚᱝᱠᱚ ᱧᱮᱞ ᱛᱟᱵᱚᱱ ᱯᱮ᱾ X plus 1/x ᱥᱚᱢᱟᱱ 1᱾ ᱱᱚᱜᱼᱚ ᱱᱚᱝᱠᱟ ᱫᱚ ᱱᱚᱜᱼᱚ ᱱᱚᱝᱠᱟ ᱠᱟᱱᱟ ᱟᱥᱚᱞ ᱫᱚ᱾ ᱛᱟᱦᱞᱮ x plus 1/x ᱥᱚᱢᱟᱱ 1, ᱱᱚᱣᱟ ᱦᱩᱭ ᱞᱮᱱᱠᱷᱟᱱ ᱱᱚᱣᱟ ᱨᱮᱱᱟᱜ ᱢᱟᱱ ᱛᱤᱱᱟᱹᱜ? ᱱᱚᱣᱟᱴᱟᱜ ᱨᱮᱱᱟᱜ ᱢᱟᱱ ᱛᱤᱱᱟᱹᱜ? ᱱᱚᱣᱟ ᱚᱰᱚᱠᱮ ᱢᱮᱱ ᱠᱟᱫᱟ᱾ ᱛᱟᱦᱞᱮ ᱱᱚᱰᱮ ᱠᱷᱚᱱ ᱚᱱᱟ ᱨᱮᱱᱟᱜ ᱢᱟᱱ ᱵᱚᱱ ᱚᱰᱚᱠᱟ᱾ ᱟᱪᱪᱷᱟ, ᱛᱟᱦᱞᱮ ᱱᱚᱰᱮ ᱠᱷᱚᱱ ᱪᱮᱫ ᱞᱮᱠᱟ ᱠᱚᱨᱟᱜᱼᱟ? ᱱᱚᱰᱮ ᱫᱚ ᱠᱤᱱᱛᱩ ᱞᱚᱥᱟᱜᱩ, ᱞᱟᱛᱟᱨ ᱨᱮ ᱱᱚᱰᱮ 1 ᱢᱮᱱᱟᱭᱟ, ᱱᱩᱭ ᱫᱚ ᱞᱟᱛᱟᱨ ᱨᱮ 1 ᱢᱮᱱᱟᱭᱟ, ᱛᱟᱦᱞᱮ 1 ᱟᱨ x ᱠᱤᱱ ᱞᱚᱥᱟᱜᱩ ᱞᱮᱱᱠᱷᱟᱱ ᱞᱚᱥᱟᱜᱩ ᱦᱩᱭᱩᱜᱼᱟ x᱾ ᱟᱪᱪᱷᱟ, ᱱᱚᱝᱠᱟ᱾ ᱤᱱᱟᱹ ᱛᱟᱭᱚᱢ ᱱᱩᱭ 1 ᱥᱚᱸᱜᱮ ᱡᱚᱠᱷᱚᱱ x ᱵᱚᱱ ᱵᱷᱟᱜᱮᱭᱟ, ᱛᱟᱦᱞᱮ ᱢᱤᱫ ᱦᱚᱲ ᱴᱷᱮᱱ ᱵᱚᱱ ᱵᱷᱟᱜᱮ ᱠᱟᱱᱟ, ᱢᱟᱱᱮ ᱵᱷᱟᱜᱽᱯᱷᱚᱞ ᱫᱚ x ᱜᱮ ᱦᱩᱭᱩᱜᱼᱟ᱾ ᱛᱟᱦᱞᱮ ᱩᱱᱤ ᱵᱷᱟᱜᱽᱯᱷᱚᱞ ᱛᱮ ᱪᱮᱛᱟᱱ ᱨᱮ x ᱮ ᱜᱩᱱᱚᱜᱼᱟ, ᱢᱟᱱᱮ x square ᱦᱩᱭᱩᱜᱼᱟ᱾ ᱟᱨ ᱱᱚᱰᱮ ᱯᱞᱟᱥ ᱪᱤᱱᱦᱟᱹ ᱢᱮᱱᱟᱭᱟ, ᱯᱞᱟᱥ ᱪᱤᱱᱦᱟᱹ᱾ ᱤᱱᱟᱹ ᱛᱟᱭᱚᱢ ᱱᱩᱭ x ᱥᱚᱸᱜᱮ ᱱᱩᱭ ᱵᱚᱱ ᱵᱷᱟᱜᱮ ᱞᱮᱠᱷᱟᱱ, ᱛᱟᱦᱞᱮ ᱵᱷᱟᱜᱽᱯᱷᱚᱞ ᱦᱩᱭᱩᱜᱼᱟ 1 ᱜᱮ᱾ ᱢᱟᱱᱮ 2 ᱡᱩᱫᱤᱢ ᱵᱷᱟᱜᱮᱭᱟ 2 ᱛᱮ, ᱛᱟᱦᱞᱮ ᱵᱷᱟᱜᱽᱯᱷᱚᱞ 1 ᱜᱮ ᱦᱩᱭᱩᱜᱼᱟ᱾ ᱚᱱᱠᱟᱜᱮ x ᱥᱚᱸᱜᱮ ᱡᱚᱠᱷᱚᱱ x ᱮᱢ ᱵᱷᱟᱜᱮᱭᱟ, ᱛᱟᱦᱞᱮ ᱵᱷᱟᱜᱽᱯᱷᱚᱞ 1 ᱜᱮ ᱦᱩᱭᱩᱜᱼᱟ᱾ x ᱜᱩᱱᱤᱛ 1 ᱥᱚᱢᱟᱱ ᱦᱩᱭᱩᱜ ᱠᱟᱱᱟ x ᱜᱮ᱾ ᱛᱟᱦᱞᱮ ᱵᱷᱟᱜᱽᱯᱷᱚᱞ ᱦᱩᱭᱱᱟ 1᱾ ᱛᱟᱦᱞᱮ 1, ᱩᱱᱤ 1 ᱵᱷᱟᱜᱽᱯᱷᱚᱞ ᱥᱚᱸᱜᱮ ᱪᱮᱛᱟᱱ ᱨᱮᱱᱮ ᱜᱩᱱᱚᱜᱼᱟ᱾ ᱛᱟᱦᱞᱮ 1 1 ᱜᱮ 1, ᱱᱚᱜᱼᱚ ᱱᱚᱝᱠᱟ ᱦᱩᱭᱩᱜᱼᱟ᱾ ᱟᱨ ᱱᱚᱣᱟ ᱥᱚᱢᱟᱱ ᱦᱩᱭᱩᱜ ᱠᱟᱱᱟ 1᱾ ᱛᱟᱦᱞᱮ ᱢᱩᱞ ᱠᱟᱛᱷᱟ ᱫᱚ ᱱᱚᱜᱼᱚ ᱱᱚᱝᱠᱟ ᱠᱚ ᱛᱟᱦᱮᱸ ᱞᱮᱱᱠᱷᱟᱱ ᱱᱩᱠᱤᱱ ᱠᱤᱱ ᱜᱩᱱᱚᱜᱼᱟ, ᱩᱱᱤ ᱫᱚ ᱱᱚᱰᱮ ᱚᱞᱚᱜᱼᱟᱭ x ᱜᱩᱱᱤᱛ x ᱢᱟᱱᱮ x square plus ᱠᱟᱛᱮ ᱱᱚᱰᱮ ᱡᱟᱦᱟᱸᱭ ᱪᱮᱛᱟᱱ ᱨᱮ ᱛᱟᱦᱮᱱᱟ ᱩᱱᱤ ᱫᱚ ᱩᱱᱤ ᱜᱮ ᱚᱞᱚᱜᱼᱟᱭ 1᱾ ᱛᱟᱦᱞᱮ ᱱᱚᱜᱼᱚ ᱱᱚᱝᱠᱟ ᱥᱚᱢᱟᱱ ᱦᱩᱭᱩᱜ ᱠᱟᱱᱟ 1᱾ ᱱᱤᱱ ᱫᱚ ᱟᱵᱚ ᱵᱚᱱ ᱧᱟᱢ ᱫᱟᱲᱮᱭᱟᱜ ᱠᱟᱱᱟ᱾ ᱤᱱᱟᱹ ᱛᱟᱭᱚᱢ ᱪᱮᱫ ᱵᱚᱱ ᱵᱟᱰᱟᱭᱟ? ᱠᱩᱱᱟᱹ ᱠᱩᱱᱤ ᱜᱩᱱ᱾ ᱠᱩᱱᱟᱹ ᱠᱩᱱᱤ ᱜᱩᱱ, ᱛᱟᱦᱞᱮ ᱱᱩᱠᱤᱱ ᱥᱚᱸᱜᱮ ᱱᱚᱰᱮ ᱵᱚᱱ ᱜᱩᱱᱤᱭᱟ, ᱱᱚᱰᱮ ᱪᱮᱫ ᱦᱚᱸ ᱵᱟᱹᱱᱩᱜ, ᱢᱟᱱᱮ 1 ᱢᱮᱱᱟᱜᱼᱟ᱾ ᱛᱟᱦᱞᱮ x square plus 1 ᱱᱚᱣᱟ ᱦᱩᱭᱩᱜᱼᱟ᱾ ᱟᱨ ᱱᱩᱠᱤᱱ ᱠᱤᱱ ᱜᱩᱱ ᱞᱮᱱᱠᱷᱟᱱ 1 ᱜᱩᱱᱤᱛ x ᱢᱟᱱᱮ ᱦᱩᱭᱩᱜ ᱠᱟᱱᱟ x ᱜᱮ ᱦᱩᱭᱩᱜ ᱠᱟᱱᱟ᱾ ᱱᱚᱣᱟ ᱟᱵᱚ ᱵᱚᱱ ᱧᱟᱢ ᱫᱟᱲᱮᱭᱟᱜ ᱠᱟᱱᱟ᱾ ᱟᱪᱪᱷᱟ, ᱤᱱᱟᱹ ᱛᱟᱭᱚᱢ ᱡᱟᱦᱟᱸ ᱚᱝᱠᱚ ᱠᱚ ᱢᱮᱱᱟᱜ ᱠᱚ ᱩᱱᱠᱩ ᱠᱚ ᱧᱮᱞ ᱛᱟᱵᱚᱱ ᱯᱮ, ᱡᱟᱦᱟᱸ ᱞᱮᱠᱟ ᱢᱮᱱᱟᱜ ᱠᱚ ᱚᱱᱠᱟ ᱜᱮ᱾ ᱚᱸᱰᱮ ᱟᱞᱚ ᱠᱚ ᱢᱮᱥᱟᱜ ᱢᱟ, ᱚᱱᱟ ᱦᱚᱛᱮᱡ ᱛᱮ ᱱᱚᱜᱼᱚ ᱱᱚᱝᱠᱟᱧ ᱚᱞᱮᱫ ᱠᱚᱣᱟ᱾ ᱛᱟᱦᱞᱮ x square ᱯᱞᱟᱥ 3x plus 1, ᱱᱚᱣᱟ ᱢᱮᱱᱟᱜᱼᱟ᱾ ᱟᱨ ᱚᱱᱩᱯᱟᱛ ᱢᱟᱱᱮ ᱪᱮᱛᱟᱱ ᱞᱟᱛᱟᱨ ᱟᱵᱚ ᱵᱚᱱ ᱚᱞ ᱫᱟᱲᱮᱭᱟᱜᱼᱟ, ᱚᱱᱟ ᱦᱚᱛᱮᱡ ᱛᱮ ᱱᱚᱝᱠᱟ ᱰᱟᱭᱨᱮᱠᱴ ᱥᱟᱡᱟᱣ ᱠᱟᱛᱮᱧ ᱚᱞ ᱠᱟᱠᱚ ᱠᱟᱱᱟ, x square plus 7x plus 1, ᱱᱚᱝᱠᱟ ᱟᱵᱚ ᱵᱚᱱ ᱚᱞ ᱫᱟᱲᱮᱭᱟᱜᱼᱟ᱾ ᱤᱱᱟᱹ ᱛᱟᱭᱚᱢ ᱠᱟᱹᱴᱤᱡ ᱜᱟᱱ ᱵᱚᱱ ᱥᱟᱡᱟᱣ ᱠᱚᱣᱟ᱾ ᱧᱮᱞ ᱛᱟᱵᱚᱱ ᱯᱮ, x square ᱟᱨ 1 ᱨᱮᱱᱟᱜ ᱟᱵᱚ ᱢᱟᱱ ᱵᱚᱱ ᱵᱟᱰᱟᱭᱟ, ᱛᱟᱦᱞᱮ x square plus 1 ᱨᱮᱱᱟᱜ ᱢᱟᱱ ᱵᱚᱱ ᱵᱟᱰᱟᱭᱟ, ᱚᱱᱟᱛᱮ ᱱᱩᱠᱤᱱ ᱢᱤᱫ ᱴᱷᱮᱱ ᱵᱚᱱ ᱚᱞ ᱠᱤᱱᱟ ᱥᱟᱡᱟᱣ ᱠᱟᱛᱮ, x square plus 1 ᱥᱚᱢᱟᱱ 3x, ᱱᱚᱝᱠᱟ ᱵᱚᱱ ᱚᱞ ᱫᱟᱲᱮᱭᱟᱜᱼᱟ, ᱢᱟᱱᱮ ᱯᱞᱟᱥ ᱱᱚᱝᱠᱟ ᱵᱚᱱ ᱚᱞ ᱫᱟᱲᱮᱭᱟᱜᱼᱟ᱾ ᱟᱨ ᱱᱩᱠᱤᱱ ᱦᱚᱸ x square plus 1, ᱱᱩᱠᱤᱱ ᱫᱚ ᱥᱟᱢᱱᱟ ᱥᱮᱱ ᱵᱚᱱ ᱚᱞ ᱠᱮᱫ ᱠᱤᱱᱟ, ᱯᱞᱟᱥ 7x, ᱱᱩᱭ ᱫᱚ 7x ᱫᱚᱵᱚᱱ ᱛᱟᱭᱚᱢ ᱠᱟᱫᱮᱭᱟ᱾ ᱡᱟᱥᱴ ᱮᱠᱴᱩ ᱱᱚᱰᱮ ᱢᱤᱞᱟᱹᱜ ᱠᱟᱱᱟ ᱠᱚ, ᱚᱱᱟ ᱥᱩᱨ ᱥᱩᱨ ᱥᱟᱡᱟᱣ ᱠᱮᱫ ᱠᱚᱣᱟ ᱵᱚᱱ᱾ ᱛᱟᱦᱞᱮ ᱱᱚᱣᱟ x square plus 1 ᱨᱮᱱᱟᱜ ᱢᱟᱱ ᱫᱚ ᱛᱤᱱᱟᱹᱜ ᱠᱟᱱᱟ? ᱱᱚᱣᱟ ᱵᱚᱱ ᱵᱟᱹᱭᱥᱟᱹᱣᱟ, ᱱᱚᱰᱮ ᱢᱮᱱᱟᱜᱼᱟ, ᱱᱚᱣᱟ ᱥᱚᱢᱟᱱ ᱛᱤᱱᱟᱹᱜ ᱠᱟᱱᱟ? x ᱠᱟᱱᱟ᱾ ᱛᱟᱦᱞᱮ ᱱᱚᱜᱼᱚ ᱱᱟ ᱡᱟᱭᱜᱟ ᱨᱮᱫᱚ x ᱵᱚᱱ ᱚᱞᱟ, ᱯᱞᱟᱥ ᱱᱚᱛᱮ ᱚᱠᱚᱭ ᱥᱟᱨᱮᱡ ᱮᱱᱟ ᱛᱟᱦᱞᱮ? 3x᱾ ᱤᱱᱟᱹ ᱛᱟᱭᱚᱢ ᱱᱚᱰᱮ ᱦᱚᱸ ᱛᱟᱦᱞᱮ ᱱᱚᱣᱟ ᱨᱮᱱᱟᱜ ᱢᱟᱱ ᱫᱚ ᱛᱤᱱᱟᱹᱜ ᱠᱟᱱᱟ? ᱱᱚᱰᱮ ᱵᱚᱱ ᱧᱟᱢ ᱠᱟᱫᱟ x, ᱱᱚᱜᱼᱚᱭ x, ᱛᱟᱦᱞᱮ ᱱᱩᱭ ᱦᱩᱭᱩᱜ ᱠᱟᱱᱟ x plus ᱡᱟᱦᱟᱸᱭ ᱥᱟᱨᱮᱡ ᱛᱟᱦᱮᱱ ᱩᱱᱤ 7x᱾ ᱤᱱᱟᱹ ᱛᱟᱭᱚᱢ ᱱᱩᱠᱤᱱ ᱡᱳᱜᱽ, ᱛᱟᱦᱞᱮ ᱱᱚᱰᱮ ᱯᱮᱭᱟ x ᱢᱮᱱᱟᱜᱼᱟ ᱟᱨ ᱱᱚᱰᱮ ᱢᱤᱫᱴᱮᱱ x, ᱛᱟᱦᱞᱮ ᱯᱩᱱᱭᱟᱹ x ᱠᱚ ᱦᱩᱭᱩᱜ ᱠᱟᱱᱟ, ᱢᱟᱱᱮ 4x᱾ ᱱᱚᱰᱮ ᱦᱩᱭᱩᱜ ᱠᱟᱱᱟ 7x ᱢᱮᱱᱟᱜᱼᱟ ᱟᱨ ᱱᱚᱰᱮ ᱢᱤᱫᱴᱮᱱ x ᱢᱮᱱᱟᱜᱼᱟ, ᱛᱟᱦᱞᱮ ᱛᱤᱱᱟᱹᱜ ᱦᱩᱭᱩᱜ ᱠᱟᱱᱟ? 8x ᱦᱩᱭᱩᱜ ᱠᱟᱱᱟ᱾ ᱛᱟᱦᱞᱮ x x ᱠᱤᱱ ᱜᱮᱫ ᱮᱱᱟ, ᱛᱟᱦᱞᱮ 4 ᱮᱠᱮ 4 ᱟᱨ 4 ᱫᱩᱜᱩᱱᱟ 8, ᱛᱟᱦᱞᱮ ᱛᱤᱱᱟᱹᱜ ᱦᱩᱭᱩᱜ ᱠᱟᱱᱟ? 1/2᱾ ᱛᱟᱦᱞᱮ ᱮᱱᱥᱟᱨ ᱫᱚ ᱦᱩᱭᱩᱜ ᱠᱟᱱᱟ 1/2, ᱢᱟᱱᱮ ᱦᱩᱭᱩᱜ ᱠᱟᱱᱟ 1 ᱚᱱᱩᱯᱟᱛ 2᱾ ᱛᱟᱦᱞᱮ 1 ᱚᱱᱩᱯᱟᱛ 2᱾ ᱛᱟᱦᱞᱮ ᱚᱯᱥᱮᱱ ᱱᱚᱢᱵᱚᱨ D ᱦᱩᱭᱩᱜ ᱠᱟᱱ ᱛᱟᱵᱚᱱᱟ ᱟᱵᱚᱣᱟᱜ ᱥᱚᱴᱷᱤᱠ ᱮᱱᱥᱟᱨ, 1 ᱚᱱᱩᱯᱟᱛ 2᱾ ᱱᱚᱣᱟᱴᱟᱜ ᱦᱩᱭᱩᱜ ᱠᱟᱱᱟ ᱥᱚᱴᱷᱤᱠ ᱮᱱᱥᱟᱨ᱾ ᱟᱪᱪᱷᱟ, ᱱᱚᱣᱟᱴᱟᱜ ᱧᱮᱞ ᱛᱟᱵᱚᱱ ᱯᱮ 16 ᱱᱚᱢᱵᱚᱨ ᱨᱮᱱᱟᱜ᱾ ᱪᱮᱫ ᱢᱮᱱᱫᱟ? দুটি সংখ্যার সমষ্টি, ᱢᱟᱱᱮ ᱵᱟᱨᱭᱟ ᱥᱚᱝᱠᱷᱟ ᱨᱮᱱᱟᱜ ᱡᱳᱜᱽᱯᱷᱚᱞ ᱫᱚ ᱛᱤᱱᱟᱹᱜ ᱠᱟᱱᱟ? 20᱾ এবং তাদের মধ্য সমানুপাতিক 8᱾ ᱛᱟᱦᱞᱮ ᱩᱱᱠᱤᱱᱟᱜ ᱢᱚᱫᱽᱫᱷᱚ ᱥᱚᱢᱟᱱᱩᱯᱟᱛᱤᱠ ᱫᱚ ᱦᱩᱭᱩᱜ ᱠᱟᱱᱟ 8᱾ ᱛᱟᱦᱞᱮ ᱢᱮᱱᱫᱟ ᱥᱚᱝᱠᱷᱟ ᱫᱩᱴᱤ ᱠᱤ ᱠᱤ? ᱢᱮᱱᱫᱟ ᱥᱚᱝᱠᱷᱟ ᱫᱩᱴᱤ ᱠᱤ ᱠᱤ? ᱛᱟᱦᱞᱮ ᱥᱚᱝᱠᱷᱟ ᱫᱚ ᱪᱮᱫ ᱪᱮᱫ ᱠᱤᱱ ᱦᱩᱭᱩᱜᱼᱟ? ᱛᱟᱦᱞᱮ ᱢᱮᱱᱫᱟ ᱵᱟᱨᱭᱟ ᱥᱚᱝᱠᱷᱟ ᱨᱮᱱᱟᱜ ᱡᱳᱜᱽᱯᱷᱚᱞ ᱫᱚ ᱦᱩᱭᱩᱜᱼᱟ, ᱠᱤᱱᱛᱩ ᱵᱟᱨᱭᱟ ᱥᱚᱝᱠᱷᱟ ᱨᱮᱱᱟᱜ ᱡᱳᱜᱽᱯᱷᱚᱞ ᱫᱚ ᱦᱩᱭᱩᱜᱼᱟ 20᱾ ᱛᱟᱦᱞᱮ ᱚᱯᱥᱮᱱ ᱱᱚᱰᱮ ᱵᱚᱱ ᱧᱮᱞ ᱞᱟᱜᱟᱭᱟ, ᱚᱠᱚᱭ ᱥᱚᱝᱠᱷᱟ ᱨᱮᱱᱟᱜ ᱵᱟᱨᱭᱟ ᱨᱮᱱᱟᱜ ᱡᱳᱜᱽᱯᱷᱚᱞ ᱦᱩᱭᱩᱜ ᱠᱟᱱᱟ 20? ᱛᱟᱦᱞᱮ ᱱᱩᱠᱤᱱ ᱫᱚ 20 ᱫᱚ ᱵᱟᱝ ᱠᱤᱱ ᱦᱩᱭᱩᱜᱼᱟ ᱡᱳᱜᱽᱯᱷᱚᱞ᱾ ᱟᱨ ᱱᱚᱣᱟ ᱫᱚ ᱠᱤᱱᱛᱩ 20 ᱦᱩᱭᱩᱜ ᱠᱟᱱᱟ, ᱱᱚᱣᱟ ᱢᱤᱫᱴᱟᱝ ᱦᱩᱭᱩᱜ ᱠᱟᱱᱟ, ᱱᱚᱰᱮ ᱫᱚ ᱵᱟᱝ ᱦᱩᱭᱩᱜᱼᱟ, ᱟᱨ ᱱᱚᱰᱮ ᱛᱚ ᱵᱟᱝ ᱦᱩᱭᱩᱜ ᱠᱟᱱᱟ᱾ ᱛᱟᱦᱞᱮ ᱮᱱᱥᱟᱨ ᱫᱚ ᱠᱚᱱᱯᱷᱟᱨᱢ ᱠᱟᱛᱮ ᱦᱩᱭᱱᱟ, ᱚᱯᱥᱮᱱ ᱱᱚᱢᱵᱚᱨ D ᱜᱮ ᱦᱩᱭᱱᱟ ᱥᱚᱴᱷᱤᱠ ᱮᱱᱥᱟᱨ ᱫᱚ᱾ ᱛᱟᱦᱞᱮ ᱱᱚᱝᱠᱟ ᱠᱤᱪᱷᱩ ᱠᱤᱪᱷᱩ ᱡᱤᱱᱤᱥ ᱫᱚ ᱚᱯᱥᱮᱱ ᱠᱚ ᱥᱮᱱ ᱦᱚᱸ ᱠᱚᱭᱚᱜ ᱟᱠᱚ ᱦᱩᱭᱩᱜᱼᱟ᱾ ᱡᱚᱛᱚ ᱚᱝᱠᱚ, ᱢᱟᱱᱮ ᱚᱝᱠᱚᱧ ᱧᱟᱢ ᱠᱮᱫᱟ, ᱢᱟᱱᱮ ᱚᱝᱠᱚ ᱜᱮ ᱮᱠᱫᱚᱢ ᱜᱚᱲᱢᱚᱞ ᱤᱧ ᱠᱚᱨᱟᱣᱟ, ᱚᱱᱠᱟᱱ ᱫᱚ ᱦᱟᱸᱜ ᱵᱟᱝ ᱠᱟᱱᱟ᱾ ᱚᱝᱠᱚ ᱠᱚ ᱧᱮᱞ ᱠᱟᱛᱮ ᱜᱮ ᱠᱤᱪᱷᱩ ᱡᱤᱱᱤᱥ ᱩᱨᱩᱢ ᱦᱩᱭᱩᱜᱼᱟ ᱡᱮ ᱚᱠᱟᱴᱟᱜ ᱫᱚ ᱚᱯᱥᱮᱱ ᱨᱮ ᱮᱠᱴᱩᱧ ᱧᱟᱢ ᱫᱟᱲᱮᱭᱟᱜᱼᱟ᱾ ᱛᱟᱦᱞᱮ ᱡᱮᱦᱮᱛᱩ ᱢᱮᱱ ᱠᱟᱫᱟ ᱥᱚᱝᱠᱷᱟ ᱫᱩᱴᱤ ᱥᱚᱢᱚᱥᱴᱤ 20, ᱢᱟᱱᱮ ᱵᱟᱨᱭᱟ ᱥᱚᱝᱠᱷᱟ ᱨᱮᱱᱟᱜ ᱡᱳᱜᱯᱷᱚᱞ ᱫᱚ ᱦᱩᱭᱩᱜ ᱠᱟᱱᱟ 20᱾ ᱛᱟᱦᱞᱮ ᱥᱚᱝᱠᱷᱟ ᱫᱩᱴᱤ ᱠᱤ ᱠᱤ? ᱛᱟᱦᱞᱮ ᱡᱟᱦᱟᱸᱭ ᱥᱚᱝᱠᱷᱟ ᱠᱤᱱ ᱧᱟᱢᱚᱜᱼᱟ, ᱩᱱᱠᱤᱱᱟᱜ ᱡᱳᱜᱯᱷᱚᱞ 20 ᱧᱟᱢᱚᱜ ᱫᱚᱨᱠᱟᱨ᱾ ᱛᱟᱦᱞᱮ ᱱᱚᱰᱮ ᱟᱵᱚ ᱵᱚᱱ ᱧᱮᱞ ᱫᱟᱲᱮᱭᱟᱜ ᱠᱟᱱᱟ, 16 32 ᱡᱳᱜᱽ ᱞᱮᱠᱷᱟᱱ ᱵᱮᱥᱤᱜ ᱠᱟᱱᱟ, ᱵᱟᱝ ᱧᱟᱢᱚᱜᱼᱟ᱾ 4 ᱟᱨ 16 ᱡᱳᱜᱽ ᱞᱮᱠᱷᱟᱱ 20 ᱧᱟᱢᱚᱜ ᱠᱟᱱᱟ᱾ ᱛᱟᱦᱞᱮ ᱱᱚᱣᱟ ᱜᱮ ᱮᱱᱥᱟᱨ᱾ ᱤᱱᱠᱟᱹ ᱠᱟᱛᱮ ᱵᱚᱱ ᱠᱚᱨᱟᱣ ᱫᱟᱲᱮᱭᱟᱜᱼᱟ᱾ ᱟᱨ ᱡᱟᱦᱟᱸ ᱱᱤᱭᱚᱢ ᱠᱟᱱᱟ, ᱚᱱᱟ ᱯᱟᱦᱴᱟ ᱛᱮᱦᱚᱸ ᱵᱚᱱ ᱠᱚᱨᱟᱣ ᱠᱟᱛᱮ ᱧᱟᱢᱚᱜ ᱜᱮᱭᱟ᱾ ᱟᱫᱚ ᱱᱚᱣᱟ ᱫᱚ ᱱᱤᱝᱠᱟᱹ ᱵᱷᱟᱵᱛᱮ ᱥᱚᱦᱚᱡ ᱵᱚᱱ ᱠᱚᱨᱟᱣᱟ᱾ ᱟᱫᱚ ᱚᱱᱟ ᱦᱚᱛᱮᱡ ᱛᱮ ᱚᱝᱠᱚ ᱫᱚ ᱦᱩᱭᱩᱜ ᱠᱟᱱᱟ ᱥᱚᱵ ᱥᱚᱢᱚᱭ ᱢᱟᱱᱮ ᱚᱵᱷᱟᱥ ᱨᱮ ᱫᱚᱦᱚᱭ ᱦᱩᱭᱩᱜᱼᱟ᱾ ᱢᱟᱱᱮ ᱚᱠᱟ ᱥᱚᱢᱚᱭ ᱚᱠᱟ ᱞᱮᱠᱟᱱ ᱴᱨᱤᱠᱥ ᱞᱟᱜᱟᱣ ᱦᱩᱭᱩᱜᱼᱟ, ᱚᱠᱟ ᱞᱮᱠᱟᱱ ᱯᱚᱫᱽᱫᱷᱚᱛᱤ ᱞᱟᱜᱟᱣ ᱦᱩᱭᱩᱜᱼᱟ, ᱚᱱᱟ ᱥᱚᱴᱷᱤᱠ ᱥᱚᱢᱚᱭ ᱨᱮ ᱥᱚᱴᱷᱤᱠ ᱡᱤᱱᱤᱥ ᱮᱯᱞᱟᱭ ᱦᱩᱭᱩᱜᱼᱟ, ᱛᱚᱵᱮ ᱡᱟᱹᱱᱤᱡ ᱜᱮᱵᱚᱱ ᱠᱚᱨᱟᱣ ᱫᱟᱲᱮᱭᱟᱜᱼᱟ ᱟᱨᱠᱤ᱾ ᱟᱫᱚ ᱱᱚᱜᱼᱚ ᱱᱟ ᱦᱚᱛᱮᱡ ᱛᱮ 16 ᱱᱚᱢᱵᱚᱨ ᱚᱯᱥᱮᱱ ᱨᱮᱱᱟᱜ ᱫᱚ ᱦᱩᱭᱱᱟ, ᱚᱯᱥᱮᱱ ᱱᱚᱢᱵᱚᱨ ᱵᱤ ᱦᱩᱭᱮᱱ ᱛᱟᱵᱚᱱᱟ ᱥᱚᱴᱷᱤᱠ᱾ ᱴᱷᱤᱠ ᱜᱮᱭᱟ? ᱟᱪᱪᱷᱟ, ᱤᱱᱟᱹ ᱛᱟᱭᱚᱢ 17 ᱱᱚᱢᱵᱚᱨ ᱨᱮᱱᱟᱜ᱾ ᱟᱪᱪᱷᱟ, 17 ᱱᱚᱢᱵᱚᱨ ᱱᱚᱰᱮ ᱵᱚᱱ ᱠᱚᱨᱟᱣᱟ᱾ ᱛᱟᱦᱞᱮ ᱱᱩᱠᱩ ᱦᱚᱧ ᱚᱞᱮᱫ ᱠᱚᱣᱟ ᱚᱱᱠᱟ ᱜᱮ᱾ ᱮ ᱵᱟᱭ ᱵᱤ ᱥᱚᱢᱟᱱ ᱦᱩᱭᱩᱜ ᱠᱟᱱᱟ ᱵᱤ ᱵᱟᱭ ᱥᱤ ᱥᱚᱢᱟᱱ ᱦᱩᱭᱩᱜ ᱠᱟᱱᱟ ᱥᱤ ᱵᱟᱭ ᱰᱤ, ᱡᱚᱛᱚ ᱥᱚᱢᱟᱱ ᱥᱚᱢᱟᱱ ᱢᱮᱱᱟᱜ ᱠᱚᱣᱟ ᱠᱤᱱᱛᱩ, ᱟᱨ 2 ᱵᱟᱭ 3 ᱢᱮᱱᱟᱜᱼᱟ, ᱱᱚᱜᱼᱚ ᱱᱚᱝᱠᱟ ᱢᱮᱱᱟᱜᱼᱟ᱾ ᱛᱟᱦᱞᱮ ᱱᱚᱣᱟ ᱢᱟᱱᱮ ᱪᱮᱫ ᱵᱚᱱ ᱵᱟᱰᱟᱭ ᱠᱮᱫᱟ ᱵᱚ? ᱡᱮ ᱮ ᱨᱮᱱᱟᱜ ᱢᱟᱱ ᱦᱩᱭᱩᱜ ᱠᱟᱱᱟ 2 ᱟᱨ ᱵᱤ ᱨᱮᱱᱟᱜ ᱢᱟᱱ ᱫᱚ ᱦᱩᱭᱩᱜ ᱠᱟᱱᱟ 3᱾ ᱟᱨ ᱱᱚᱰᱮ ᱵᱤ ᱨᱮᱱᱟᱜ ᱢᱟᱱ ᱫᱚ ᱦᱩᱭᱩᱜ ᱠᱟᱱᱟ 2 ᱟᱨ ᱥᱤ ᱨᱮᱱᱟᱜ ᱢᱟᱱ ᱫᱚ ᱦᱩᱭᱩᱜ ᱠᱟᱱᱟ ᱱᱚᱰᱮ ᱫᱚ 3᱾ ᱢᱟᱱᱮ ᱱᱩᱠᱩ ᱜᱮ ᱡᱚᱛᱚ ᱨᱮᱱ ᱢᱟᱱ ᱱᱩᱠᱩ ᱠᱚ ᱥᱟᱵᱚᱜᱼᱟ᱾ ᱟᱪᱪᱷᱟ, ᱱᱚᱝᱠᱟ ᱤᱧ ᱠᱚᱨᱟᱣᱮᱫ ᱠᱚᱣᱟ, ᱮ ᱚᱱᱩᱯᱟᱛ ᱵᱤ ᱚᱱᱩᱯᱟᱛ ᱥᱤ ᱚᱱᱩᱯᱟᱛ ᱰᱤ᱾ ᱛᱟᱦᱞᱮ ᱱᱩᱠᱩ ᱵᱚᱱ ᱚᱞ ᱠᱚᱣᱟ᱾ ᱛᱟᱦᱞᱮ ᱮ ᱵᱟᱭ 2, ᱢᱟᱱᱮ ᱮ ᱵᱟᱭ ᱵᱤ, ᱛᱟᱦᱞᱮ ᱱᱚᱣᱟ ᱢᱟᱱᱮ ᱜᱮ 2 ᱟᱨ 3᱾ ᱛᱟᱦᱞᱮ ᱱᱚᱣᱟ ᱢᱟᱱᱮ ᱜᱮ ᱠᱚ ᱦᱩᱭᱩᱜ ᱠᱟᱱᱟ 2 ᱚᱱᱩᱯᱟᱛ 3᱾ ᱵᱟᱥ, ᱤᱱᱟᱹ ᱛᱟᱭᱚᱢ ᱪᱮᱫ ᱵᱚᱱ ᱵᱟᱰᱟᱭᱟ? ᱡᱟᱦᱟᱸᱭ ᱯᱷᱟᱸᱠᱟ ᱠᱚ ᱛᱟᱦᱮᱱ ᱠᱷᱟᱱ ᱩᱱᱠᱩ ᱫᱚᱠᱚ ᱫᱷᱟᱨᱮ ᱨᱮᱱ ᱫᱚᱠᱚ ᱯᱮᱨᱮᱡ ᱡᱟᱣᱨᱟᱜᱼᱟ᱾ ᱵᱤ ᱵᱟᱭ ᱥᱤ, ᱢᱟᱱᱮ ᱱᱚᱣᱟ ᱦᱚᱸ ᱦᱩᱭᱩᱜ ᱠᱟᱱᱟ 2 ᱟᱨ 3᱾ ᱛᱟᱦᱞᱮ ᱵᱤ ᱟᱨ ᱡᱟᱭᱜᱟ ᱨᱮᱫᱚ 2 ᱟᱨ ᱥᱤ ᱡᱟᱭᱜᱟ ᱨᱮᱫᱚ ᱦᱩᱭᱩᱜ ᱠᱟᱱᱟ 3᱾ ᱛᱟᱦᱞᱮ ᱱᱚᱜᱼᱚ ᱱᱚᱝᱠᱟ᱾ ᱮᱨᱯᱚᱨ ᱯᱷᱟᱸᱠᱟ ᱡᱟᱦᱟᱸ ᱠᱚ ᱛᱟᱦᱮᱱ ᱠᱷᱟᱱ ᱩᱱᱠᱩ ᱫᱚ ᱩᱱᱠᱩ ᱫᱷᱟᱨᱮ ᱨᱮᱱ ᱛᱮᱠᱚ ᱯᱮᱨᱮᱡ ᱡᱟᱣᱨᱟᱜᱼᱟ᱾ ᱛᱟᱦᱞᱮ ᱱᱚᱣᱟ ᱨᱮ 2 ᱢᱮᱱᱟᱜᱼᱟ, ᱛᱟᱦᱞᱮ 2 ᱛᱮᱠᱚ ᱯᱮᱨᱮᱡ ᱡᱟᱣᱨᱟᱜᱼᱟ᱾ ᱤᱱᱟᱹ ᱛᱟᱭᱚᱢ ᱥᱤ ᱵᱟᱭ ᱰᱤ, ᱥᱤ ᱟᱨ ᱰᱤ ᱡᱟᱭᱜᱟ ᱫᱚ ᱚᱠᱟ? ᱱᱚᱜᱼᱚᱭ ᱥᱤ ᱟᱨ ᱰᱤ ᱱᱚᱜᱼᱚ ᱱᱟ ᱠᱟᱱᱟ᱾ ᱛᱟᱦᱞᱮ ᱥᱤ ᱡᱟᱭᱜᱟ ᱨᱮ ᱱᱚᱰᱮ ᱵᱚᱱ ᱚᱞᱟ 2, ᱟᱨ ᱰᱤ ᱡᱟᱭᱜᱟ ᱨᱮ ᱚᱠᱚᱭ ᱵᱚᱱ ᱚᱞᱟ? 3᱾ ᱟᱨ ᱯᱷᱟᱸᱠᱟ ᱡᱟᱦᱟᱸᱭ ᱥᱟᱨᱮᱡ ᱮᱱᱟ ᱩᱱᱤ ᱫᱚ ᱫᱷᱟᱨᱮ ᱨᱮᱱ ᱠᱚ ᱦᱟᱹᱴᱤᱧᱚᱜᱼᱟ᱾ ᱛᱟᱦᱞᱮ ᱩᱱᱤ 2 ᱦᱟᱹᱴᱤᱧᱚᱜᱼᱟ ᱱᱚᱛᱮ, ᱛᱟᱦᱞᱮ ᱱᱚᱰᱮ ᱢᱤᱫᱴᱟᱝ 2 ᱚᱞᱚᱜᱼᱟᱭ ᱟᱨ ᱱᱚᱰᱮ ᱢᱤᱫᱴᱟᱝ 2 ᱚᱞᱚᱜᱼᱟᱭ᱾ ᱤᱱᱟᱹ ᱛᱟᱭᱚᱢ ᱱᱚᱝᱠᱟ ᱵᱚᱱ ᱠᱚᱨᱟᱣ ᱠᱚᱣᱟ᱾ ᱛᱟᱦᱞᱮ ᱮ ᱚᱱᱩᱯᱟᱛ ᱵᱤ ᱚᱱᱩᱯᱟᱛ ᱥᱤ ᱚᱱᱩᱯᱟᱛ ᱰᱤ, ᱱᱚᱰᱮ ᱡᱟᱦᱟᱸ ᱠᱚ ᱠᱟᱴᱟᱠᱟᱴᱤ ᱩᱱᱠᱩ ᱫᱚᱵᱚᱱ ᱠᱟᱴᱟᱠᱟᱴᱤ ᱠᱚᱣᱟ, ᱟᱨ ᱵᱟᱝᱠᱷᱟᱱ ᱰᱟᱭᱨᱮᱠᱴ ᱯᱩᱨᱟᱹ ᱜᱩᱱ᱾ ᱟᱪᱪᱷᱟ, ᱤᱱᱟᱹ ᱛᱟᱭᱚᱢ ᱵᱚᱱ ᱧᱮᱞ ᱠᱚᱣᱟ ᱠᱟᱴᱟᱠᱟᱴᱤ ᱪᱟᱞᱟᱜ ᱠᱟᱱᱟ ᱠᱤ? ᱛᱟ ᱱᱚᱰᱮ ᱠᱤᱱᱛᱩ ᱡᱳᱲ ᱥᱚᱝᱠᱷᱟ ᱵᱟᱹᱱᱩᱜ ᱠᱚᱣᱟ, ᱡᱚᱛᱚ 3 3 ᱢᱮᱱᱟᱜ ᱠᱚᱣᱟ᱾ ᱟᱨ ᱱᱚᱣᱟ ᱠᱚᱨᱮ 3 ᱵᱟᱹᱱᱩᱜ ᱠᱚᱣᱟ, ᱛᱟᱦᱚᱞᱮ ᱵᱚᱱ ᱵᱩᱡᱽ ᱫᱟᱲᱮᱭᱟᱜ ᱠᱟᱱᱟ ᱱᱚᱰᱮ ᱫᱚ ᱠᱟᱴᱟᱠᱟᱴᱤ ᱵᱟᱝ ᱪᱟᱞᱟᱜᱼᱟ᱾ ᱛᱟᱦᱚᱞᱮ ᱱᱩᱠᱩ ᱵᱚᱱ ᱜᱩᱱ ᱞᱮᱠᱷᱟᱱ ᱛᱤᱱᱟᱹᱜ ᱠᱚ ᱦᱩᱭᱩᱜ ᱠᱟᱱᱟ? 2 ᱫᱩᱜᱩᱱᱮ 4 ᱟᱨ 4 ᱫᱩᱜᱩᱱᱮ 8᱾ ᱛᱟᱦᱚᱞᱮ ᱚᱯᱥᱮᱱ ᱱᱚᱢᱵᱚᱨ ᱱᱚᱰᱮ ᱠᱷᱚᱱ ᱜᱮᱵᱚᱱ ᱯᱨᱚᱛᱷᱚᱢ ᱨᱮᱜᱮ ᱵᱚᱱ ᱡᱟᱪᱟᱭ ᱧᱮᱞᱟ, ᱯᱨᱚᱛᱷᱚᱢ ᱨᱮ ᱚᱠᱚᱭ ᱢᱮᱱᱟᱜᱼᱟ? 8᱾ ᱛᱟᱦᱚᱞᱮ ᱚᱯᱥᱮᱱ ᱱᱚᱢᱵᱚᱨ ᱵᱤ ᱜᱮ ᱮᱠᱢᱟᱛᱨᱚ ᱢᱮᱱᱟᱜᱼᱟ 8᱾ ᱛᱟᱦᱚᱞᱮ ᱱᱚᱣᱟ ᱜᱮ ᱮᱱᱥᱟᱨ ᱦᱩᱭᱩᱜᱼᱟ᱾ ᱛᱟᱦᱚᱞᱮ ᱱᱚᱜᱼᱚ ᱱᱚᱝᱠᱟ ᱠᱟᱛᱮ ᱧᱮᱞ ᱠᱚ ᱦᱩᱭᱩᱜᱼᱟ᱾ ᱥᱟᱱᱟᱢ ᱡᱮ ᱜᱚᱲᱢᱚᱞᱟ ᱯᱩᱨᱟᱹ ᱵᱚᱱ ᱜᱩᱱ ᱠᱚᱣᱟ, ᱜᱩᱱ ᱫᱟᱲᱮᱭᱟᱜ ᱛᱮ ᱚᱱᱠᱟ ᱫᱚ ᱵᱟᱝ, ᱠᱟᱹᱴᱤᱡ ᱱᱟᱥᱮᱱᱟᱜ ᱚᱯᱥᱮᱱ ᱥᱮᱱ ᱦᱚᱸ ᱠᱷᱮᱭᱟᱞ ᱫᱚᱦᱚ ᱦᱩᱭᱩᱜᱼᱟ᱾ ᱛᱟᱦᱚᱞᱮ ᱯᱨᱚᱛᱷᱚᱢ ᱨᱮ ᱮᱠᱢᱟᱛᱨᱚ ᱚᱯᱥᱮᱱ ᱵᱤ ᱨᱮᱜᱮ ᱢᱮᱱᱟᱭᱟ 8, ᱟᱨ ᱱᱚᱰᱮ ᱵᱚᱱ ᱧᱮᱞ ᱠᱮᱫᱟ ᱯᱨᱚᱛᱷᱚᱢ ᱫᱚ 8 ᱜᱮ ᱦᱩᱭᱩᱜ ᱠᱟᱱᱟ, ᱛᱟᱦᱚᱞᱮ ᱚᱯᱥᱮᱱ ᱱᱚᱢᱵᱚᱨ ᱵᱤ ᱜᱮ ᱦᱩᱭᱩᱜ ᱠᱟᱱᱟ ᱥᱚᱴᱷᱤᱠ ᱮᱱᱥᱟᱨ᱾ ᱤᱱᱠᱟᱹ ᱠᱟᱛᱮ ᱩᱥᱟᱹᱨᱟ ᱵᱚᱱ ᱠᱚᱨᱟᱣ ᱧᱟᱢ ᱫᱟᱲᱮᱭᱟᱜᱼᱟ ᱟᱨᱠᱤ᱾ ᱴᱷᱤᱠ ᱜᱮᱭᱟ, ᱵᱩᱡᱷᱟᱹᱣ ᱧᱟᱢ ᱱᱟ? ᱱᱚᱜᱼᱚ ᱧᱮᱞ ᱛᱟᱵᱚᱱ ᱯᱮ᱾ ᱛᱮᱦᱮᱧᱟᱜ ᱚᱝᱠᱚ ᱢᱚᱫᱽᱫᱷᱮ ᱫᱚ ᱯᱟᱞᱮᱱ ᱦᱟᱸᱜ ᱱᱚᱜᱼᱚ ᱱᱚᱝᱠᱟ ᱮᱠᱴᱩ ᱡᱷᱟᱢᱮᱞᱟ ᱧᱚᱜ ᱚᱝᱠᱚ ᱠᱟᱱᱟ, ᱱᱟᱥᱮᱱᱟᱜ ᱮᱠᱴᱩ ᱧᱮᱞ ᱞᱮᱜᱟᱭᱟᱵᱚᱱ ᱠᱟᱹᱴᱤᱡ᱾ A by B ᱛᱟᱦᱞᱮ ᱦᱩᱭᱩᱜ ᱠᱟᱱᱟ B by C ᱟᱨ ᱦᱩᱭᱩᱜ ᱠᱟᱱᱟ C by D, ᱚᱸᱰᱮ ᱥᱚᱢᱟᱱ ᱢᱮᱱᱟᱜ ᱠᱚᱣᱟ᱾ ᱱᱚᱜᱼᱚ ᱱᱟ ᱚᱝᱠᱚ ᱫᱷᱟᱨᱚᱱᱟ ᱫᱚ ᱠᱤᱱᱛᱩ 10 ᱨᱮ ᱛᱟᱦᱮᱸ ᱠᱟᱱᱟ᱾ ᱱᱚᱝᱠᱟ ᱥᱚᱢᱟᱱ ᱢᱟ ᱟᱵᱚ ᱵᱚᱱ ᱚᱞᱮᱫ ᱠᱟᱱᱟ ᱡᱮ ᱪᱮᱫ ᱞᱮᱠᱟ ᱢᱮᱱᱟᱜ ᱠᱚᱣᱟ? A by B ᱥᱚᱢᱟᱱ ᱦᱩᱭᱩᱜ ᱠᱟᱱᱟ B by C ᱥᱚᱢᱟᱱ ᱦᱩᱭᱩᱜ ᱠᱟᱱᱟ C by D᱾ ᱱᱚᱣᱟ ᱥᱚᱢᱟᱱ ᱪᱮᱫ ᱠᱚ ᱥᱟᱵᱮᱫ ᱛᱟᱦᱮᱱᱟ ᱚᱸᱰᱮ? ᱚᱱᱩᱯᱟᱛ ᱥᱚᱢᱟᱱᱩᱯᱟᱛ ᱡᱟᱦᱟᱸ 10 ᱨᱮᱱᱟᱜ ᱚᱝᱠᱚ ᱢᱮᱱᱟᱜᱼᱟ, ᱚᱱᱟ ᱥᱚᱢᱟᱱ ᱵᱚᱱ ᱥᱟᱵᱮᱫ ᱛᱟᱦᱮᱱᱟ K᱾ ᱱᱚᱝᱠᱟ ᱠᱚ ᱥᱟᱵᱮᱫ ᱛᱟᱦᱮᱱᱟ᱾ ᱛᱟ ᱱᱚᱣᱟ ᱥᱚᱢᱟᱱ K, ᱱᱚᱣᱟ ᱥᱚᱢᱟᱱ K ᱦᱩᱭᱩᱜᱼᱟ, ᱢᱟᱱᱮ ᱱᱩᱠᱩᱱᱟᱜ ᱡᱚᱛᱚ ᱨᱮᱱᱟᱜ ᱢᱟᱱ ᱢᱤᱫᱴᱮᱱ ᱩᱛᱛᱚᱨ ᱦᱩᱭᱩᱜᱼᱟ, ᱡᱟᱦᱟᱸ ᱛᱤᱱᱟᱹᱜ ᱜᱮ ᱦᱩᱭᱩᱜᱼᱟ, 5 ᱛᱚ 5 ᱦᱩᱭᱩᱜᱼᱟ, 6 ᱛᱚ 6 ᱦᱩᱭᱩᱜᱼᱟ, 7 ᱛᱚ 7 ᱦᱩᱭᱩᱜᱼᱟ᱾ ᱟᱫᱚ ᱩᱱᱤ ᱜᱮ ᱫᱷᱩᱨᱵᱚ ᱦᱤᱥᱟᱹᱵ ᱠᱟᱛᱮ ᱠᱚ ᱥᱟᱵᱮᱭᱟ, ᱩᱱᱤ ᱜᱮ ᱢᱚᱱᱮ ᱠᱟᱜ ᱢᱮ ᱫᱷᱩᱨᱤ ᱦᱩᱭᱩᱜ ᱠᱟᱱᱟ K᱾ ᱱᱚᱜᱼᱚ ᱱᱚᱝᱠᱟ ᱠᱟᱛᱮ ᱠᱚ ᱚᱞᱮᱫ ᱠᱚ ᱛᱟᱦᱮᱱᱟ ᱵᱚᱱ᱾ ᱫᱮᱱ ᱱᱚᱣᱟ ᱥᱚᱢᱟᱱ ᱜᱮ ᱦᱩᱭᱩᱜ ᱠᱟᱱᱟ K᱾ ᱛᱟᱦᱞᱮ ᱱᱚᱣᱟ ᱥᱚᱢᱟᱱ K ᱢᱟᱱᱮ ᱦᱩᱭᱩᱜ ᱠᱟᱱᱟ ᱱᱚᱣᱟ ᱨᱮᱱᱟᱜ ᱢᱟᱱ ᱦᱩᱭᱩᱜᱼᱟ K, R B by C ᱨᱮᱱᱟᱜ ᱢᱟᱱ ᱦᱩᱭᱩᱜᱼᱟ K, C by D ᱨᱮᱱᱟᱜ ᱢᱟᱱ ᱦᱩᱭᱩᱜᱼᱟ K᱾ ᱛᱟᱦᱞᱮ ᱚᱱᱟ ᱦᱚᱛᱮᱡ ᱛᱮ ᱱᱚᱜᱼᱚ ᱱᱚᱝᱠᱟ ᱫᱚ K K ᱵᱚᱱ ᱚᱞ ᱠᱚᱣᱟ᱾ ᱟᱫᱚ ᱱᱚᱰᱮ ᱫᱚ ᱤᱧ ᱫᱚ ᱵᱤᱥᱛᱟᱨᱤᱛ ᱛᱤᱧ ᱠᱚᱨᱟᱣ ᱠᱟᱜ ᱠᱚᱣᱟ᱾ ᱛᱟᱦᱞᱮ ᱱᱚᱣᱟ ᱥᱚᱢᱟᱱ K K᱾ ᱟᱪᱪᱷᱟ, ᱤᱱᱟᱹ ᱛᱟᱭᱚᱢ ᱱᱚᱰᱮ ᱜᱮ ᱥᱚᱢᱤᱠᱚᱨᱚᱱ ᱵᱷᱟᱵ ᱞᱮᱠᱟᱛᱮ ᱵᱚᱱ ᱠᱚᱨᱟᱣᱮᱫ ᱠᱚᱣᱟ᱾ ᱛᱟᱦᱞᱮ ᱠᱩᱱᱟᱹ ᱠᱩᱱᱤ ᱠᱚ ᱜᱩᱱᱚᱜᱼᱟ᱾ ᱛᱟᱦᱞᱮ A ᱥᱚᱢᱟᱱ ᱫᱚ ᱛᱤᱱᱟᱹᱜ ᱦᱩᱭᱩᱜᱼᱟ? ᱛᱟᱦᱞᱮ ᱱᱚᱰᱮ ᱠᱩᱱᱟᱹ ᱠᱩᱱᱤ ᱠᱚ ᱜᱩᱱᱟ, A ᱜᱩᱱᱤᱛ 1 ᱢᱟᱱᱮ A ᱜᱮ᱾ ᱛᱟᱦᱞᱮ A ᱥᱚᱢᱟᱱ ᱫᱚ ᱦᱩᱭᱱᱟ B ᱟᱨ K ᱠᱤᱱ ᱜᱩᱱᱟ BK᱾ ᱤᱱᱟᱹ ᱛᱟᱭᱚᱢ ᱛᱟᱦᱞᱮ ᱱᱚᱰᱮ ᱦᱚᱸ ᱚᱱᱟ ᱚᱱᱩᱡᱟᱭᱤ ᱵᱚᱱ ᱚᱞᱟ᱾ ᱛᱟᱦᱞᱮ B ᱱᱚᱰᱮ 1 ᱥᱚᱸᱜᱮ ᱜᱩᱱᱩᱜ ᱠᱟᱱᱟᱭ, ᱢᱟᱱᱮ B ᱜᱮ᱾ ᱛᱟᱦᱞᱮ B ᱥᱚᱢᱟᱱ ᱫᱚ ᱛᱤᱱᱟᱹᱜ ᱦᱩᱭᱩᱜ ᱠᱟᱱᱟ? B ᱥᱚᱢᱟᱱ ᱦᱩᱭᱩᱜ ᱠᱟᱱᱟ CK᱾ ᱚᱱᱠᱟ ᱜᱮ ᱱᱚᱰᱮ ᱢᱩᱪᱟᱹᱫ ᱨᱮ C ᱥᱚᱢᱟᱱ ᱛᱤᱱᱟᱹᱜ ᱦᱩᱭᱩᱜᱼᱟ? C ᱥᱚᱢᱟᱱ ᱫᱚ ᱦᱩᱭᱩᱜ ᱠᱟᱱᱟ D ᱟᱨ K᱾ ᱱᱚᱜᱼᱚ ᱱᱚᱝᱠᱟ ᱟᱵᱚ ᱵᱚᱱ ᱧᱟᱢ ᱮᱫᱟ᱾ ᱤᱱᱟᱹ ᱛᱟᱭᱚᱢ ᱧᱮᱞ ᱛᱟᱵᱚᱱ ᱯᱮ, ᱡᱟᱦᱟᱸᱭ ᱠᱚᱠᱚ ᱢᱤᱞᱟᱹᱜ ᱠᱟᱱᱟ ᱩᱱᱠᱩ ᱫᱚ ᱟᱨᱚ ᱵᱚᱱ ᱠᱚᱨᱟᱣ ᱠᱚᱣᱟ᱾ ᱛᱟᱦᱞᱮ ᱱᱚᱰᱮ ᱦᱩᱭᱩᱜ ᱠᱟᱱᱟ ᱥᱤ ᱨᱮᱱᱟᱜ ᱢᱟᱱ ᱛᱤᱱᱟᱹᱜ ᱢᱮᱱᱟᱜᱼᱟ? ᱥᱤ ᱥᱚᱢᱟᱱ ᱢᱮᱱᱟᱜᱼᱟ ᱰᱤ ᱠᱮ᱾ ᱛᱟᱦᱞᱮ ᱩᱱᱤ ᱡᱟᱦᱟᱸᱭ ᱥᱤ ᱢᱮᱱᱟᱭᱟ, ᱛᱟᱦᱞᱮ ᱩᱱᱤ ᱡᱟᱭᱜᱟ ᱨᱮᱫᱚ ᱠᱤᱱᱛᱩ ᱢᱟᱱ ᱵᱚᱱ ᱯᱩᱴᱟ, ᱱᱩᱭ ᱫᱚ ᱦᱩᱭᱩᱜ ᱠᱟᱱᱟ ᱰᱤ ᱠᱮ᱾ ᱛᱟᱦᱞᱮ ᱥᱤ ᱡᱟᱭᱜᱟ ᱨᱮᱫᱚ ᱦᱩᱭᱩᱜ ᱠᱟᱱᱟ ᱰᱤ ᱠᱮ ᱵᱚᱱ ᱚᱞᱟ, ᱟᱨ ᱠᱮ ᱫᱚ ᱡᱟᱦᱟᱸ ᱞᱮᱠᱟ ᱢᱮᱱᱟᱭᱟ ᱚᱱᱠᱟ ᱜᱮᱵᱚᱱ ᱚᱞᱟ᱾ ᱛᱟᱦᱞᱮ ᱱᱚᱣᱟ ᱜᱩᱱ ᱠᱟᱜ ᱞᱮᱠᱷᱟᱱ ᱛᱤᱱᱟᱹᱜ ᱦᱩᱭᱩᱜᱼᱟ? ᱰᱤ ᱠᱮ ᱥᱠᱚᱭᱟᱨ ᱠᱤᱱᱛᱩ ᱦᱩᱭᱩᱜ ᱠᱟᱱᱟ, ᱢᱟᱱᱮ ᱰᱤ ᱫᱚ ᱰᱤ ᱜᱮ, ᱟᱨ ᱠᱮ ᱜᱩᱱᱤᱛᱚ ᱠᱮ ᱢᱟᱱᱮ ᱠᱮ ᱥᱠᱚᱭᱟᱨ, ᱱᱚᱝᱠᱟ ᱵᱚᱱ ᱧᱟᱢ ᱠᱮᱫᱟ᱾ ᱟᱪᱪᱷᱟ, ᱱᱚᱣᱟ ᱫᱚ ᱪᱮᱫ ᱨᱮᱱᱟᱜ ᱢᱟᱱ ᱵᱚᱱ ᱚᱰᱚᱠ ᱠᱮᱫᱟ? ᱵᱤ ᱨᱮᱱᱟᱜ ᱢᱟᱱ᱾ ᱟᱵᱚ ᱵᱚᱱ ᱧᱮᱞ ᱢᱟ, ᱵᱤ ᱨᱮᱱᱟᱜ ᱢᱟᱱ ᱫᱚ ᱛᱤᱱᱟᱹᱜ ᱠᱟᱱᱟ? ᱰᱤ ᱠᱮ ᱥᱠᱚᱭᱟᱨ᱾ ᱛᱟᱦᱞᱮ ᱱᱚᱜᱼᱚ ᱱᱚᱰᱮ ᱡᱟᱦᱟᱸ ᱵᱤ ᱢᱮᱱᱟᱜᱼᱟ, ᱱᱩᱭ ᱢᱟᱱ ᱵᱚᱱ ᱯᱩᱴ ᱠᱟᱭᱟ᱾ ᱛᱟᱦᱞᱮ ᱱᱩᱭ ᱵᱤ ᱡᱟᱭᱜᱟ ᱨᱮ ᱠᱤᱱᱛᱩ ᱟᱵᱚ ᱱᱚᱣᱟ ᱢᱟᱱ ᱵᱚᱱ ᱯᱩᱴᱟ᱾ ᱛᱟᱦᱞᱮ ᱰᱤ ᱠᱮ ᱥᱠᱚᱭᱟᱨ ᱱᱚᱣᱟ ᱵᱚᱱ ᱯᱩᱴ ᱠᱮᱫᱟ, ᱜᱩᱱᱤᱛᱚ ᱠᱟᱛᱮ ᱪᱮᱫ ᱢᱮᱱᱟᱭᱟ? ᱠᱮ ᱢᱮᱱᱟᱭᱟ᱾ ᱛᱟᱦᱞᱮ ᱱᱚᱣᱟ ᱠᱟᱞᱠᱩᱞᱮᱥᱚᱱ ᱠᱟᱛᱮ ᱛᱤᱱᱟᱹᱜ ᱵᱚᱱ ᱧᱟᱢ ᱮᱫᱟ? ᱰᱤ ᱫᱚ ᱰᱤ ᱜᱮ, ᱟᱨ ᱱᱩᱠᱤᱱ ᱠᱤᱱ ᱜᱩᱱᱚᱜ ᱠᱟᱱᱟ᱾ ᱛᱟᱦᱞᱮ ᱠᱮ ᱥᱠᱚᱭᱟᱨ ᱜᱩᱱᱤᱛᱚ ᱠᱮ, ᱱᱩᱠᱤᱱ ᱜᱩᱱ ᱞᱮᱠᱷᱟᱱ ᱛᱤᱱᱟᱹᱜ ᱦᱩᱭᱩᱜᱼᱟ ᱮᱠᱴᱩ ᱞᱟᱹᱭ ᱛᱟᱵᱚᱱ ᱯᱮ᱾ ᱱᱩᱠᱤᱱ ᱠᱮ ᱥᱠᱚᱭᱟᱨ ᱜᱩᱱᱤᱛᱚ ᱠᱮ, ᱱᱩᱠᱤᱱ ᱜᱩᱱ ᱠᱤᱱ ᱞᱮᱠᱷᱟᱱ ᱛᱤᱱᱟᱹᱜ ᱦᱩᱭᱩᱜᱼᱟ? ᱡᱟᱦᱟᱸᱭ ᱜᱮ ᱮᱠᱴᱩ ᱞᱟᱹᱭ ᱛᱟᱵᱚᱱ ᱯᱮ᱾ ᱠᱮ ᱥᱠᱚᱭᱟᱨ ᱜᱩᱱᱤᱛᱚ ᱠᱮ ᱜᱩᱱ ᱠᱤᱱ ᱞᱮᱠᱷᱟᱱ ᱛᱤᱱᱟᱹᱜ ᱦᱩᱭᱩᱜᱼᱟ? ᱡᱟᱦᱟᱸᱭ ᱜᱮ ᱮᱠᱴᱩ ᱱᱟᱥᱮ ᱞᱟᱹᱭ ᱛᱟᱵᱚᱱ ᱯᱮ᱾ ᱱᱚᱜᱼᱚ ᱱᱚᱝᱠᱟᱱᱟᱜ ᱜᱩᱱ ᱠᱷᱮᱛᱨᱮ ᱠᱤᱱᱛᱩ ᱯᱟᱣᱟᱨ ᱫᱚᱠᱚ ᱡᱩᱜᱩᱜᱼᱟ᱾ ᱟᱥᱚᱞ ᱫᱚ ᱜᱩᱱ ᱠᱷᱮᱛᱨᱮ ᱱᱚᱜᱼᱚ ᱱᱚᱝᱠᱟ ᱯᱟᱣᱟᱨ ᱡᱟᱦᱟᱸ ᱠᱚ ᱛᱟᱦᱮᱱᱟ, ᱯᱟᱣᱟᱨ ᱫᱚᱠᱚ ᱡᱩᱜᱩᱜᱼᱟ᱾ ᱛᱟᱦᱞᱮ ᱱᱚᱰᱮ ᱨᱮᱱ 2, ᱢᱟᱱᱮ ᱠᱮ ᱨᱮᱱ ᱯᱟᱣᱟᱨ ᱫᱚ 2, ᱟᱨ ᱱᱚᱰᱮ ᱨᱮᱱ ᱠᱮ ᱨᱮᱱ ᱯᱟᱣᱟᱨ ᱫᱚ ᱪᱤᱞᱤ ᱦᱚᱸ ᱵᱟᱹᱱᱩᱭ, ᱢᱟᱱᱮ 1 ᱠᱚ ᱥᱟᱵᱟ᱾ ᱛᱟᱦᱞᱮ ᱱᱩᱭ 1 ᱟᱨ 2 ᱫᱚᱠᱤᱱ ᱡᱳᱜ ᱞᱮᱱᱠᱷᱟᱱ ᱦᱩᱭᱩᱜᱼᱟ 3, ᱢᱟᱱᱮ ᱱᱚᱜᱼᱚ ᱱᱚᱝᱠᱟ ᱠᱚ ᱥᱟᱵᱚᱜᱼᱟ᱾ ᱢᱟᱱᱮ ᱡᱟᱦᱟᱸᱴᱟᱜ ᱨᱮᱜᱮ ᱜᱩᱱ ᱡᱩᱫᱤ ᱛᱟᱦᱮᱱᱟ, ᱛᱟᱦᱞᱮ ᱯᱟᱣᱟᱨ ᱫᱚᱠᱚ ᱡᱩᱜᱩᱜᱼᱟ᱾ ᱛᱟᱦᱞᱮ ᱯᱟᱣᱟᱨ ᱫᱚᱠᱚ ᱡᱩᱜᱩᱜᱼᱟ᱾ ᱡᱮᱢᱚᱱ ᱱᱚᱰᱮ ᱨᱮᱱ ᱯᱟᱣᱟᱨ ᱠᱮ ᱨᱮᱱ ᱢᱟᱱ ᱫᱚ ᱛᱤᱱᱟᱹᱜ ᱛᱟᱦᱮᱸ ᱠᱟᱱᱟ? ᱵᱤ ᱚᱯᱥᱮᱱ ᱨᱮᱵᱚᱱ ᱧᱟᱢᱟ ᱡᱩᱫᱤ ᱟᱵᱚ, ᱛᱟᱦᱞᱮ ᱱᱩᱭ ᱨᱮᱱ ᱫᱚ 1 ᱮ ᱛᱟᱦᱮᱸ ᱠᱟᱱᱟ, ᱱᱩᱭ ᱨᱮᱱ ᱫᱚ 1 ᱮ ᱛᱟᱦᱮᱸ ᱠᱟᱱᱟ᱾ ᱛᱟᱦᱞᱮ ᱱᱩᱠᱤᱱ ᱠᱤᱱ ᱜᱩᱱ ᱞᱮᱱᱠᱷᱟᱱ ᱯᱟᱣᱟᱨ ᱫᱚᱠᱤᱱ ᱡᱩᱜᱩᱜ ᱠᱟᱱᱟ, 1 ᱯᱞᱟᱥ 1 ᱢᱟᱱᱮ ᱦᱩᱭᱩᱜ ᱠᱟᱱᱟᱭ 2᱾ ᱱᱚᱣᱟ ᱫᱚ ᱥᱩᱪᱚᱠ ᱨᱮᱱᱟᱜ ᱱᱤᱭᱚᱢ ᱠᱟᱱᱟ᱾ ᱱᱚᱜᱼᱚ ᱱᱚᱝᱠᱟ ᱠᱟᱛᱮ ᱟᱵᱚ ᱱᱩᱱᱟᱹᱜ ᱢᱟᱱ ᱵᱚᱱ ᱧᱟᱢ ᱮᱫᱟ᱾ ᱟᱨ ᱱᱤᱛᱚᱜ ᱫᱚ ᱠᱤᱱᱛᱩ ᱚᱠᱚᱭ ᱦᱚᱸ ᱟᱫᱚ ᱵᱟᱝ ᱠᱚ ᱵᱷᱟᱸᱜᱟᱜ ᱠᱟᱱᱟ᱾ ᱮᱨᱯᱚᱨ ᱢᱟᱱ ᱵᱚᱱ ᱯᱩᱴ ᱠᱚᱣᱟ᱾ ᱛᱟᱦᱞᱮ ᱮ ᱡᱟᱭᱜᱟ ᱡᱟᱦᱟᱸᱭ ᱢᱮᱱᱟᱭᱟ, ᱛᱟᱦᱞᱮ ᱮ ᱡᱟᱭᱜᱟ ᱨᱮᱫᱚ ᱵᱚᱱ ᱥᱟᱵᱟ ᱰᱤ ᱠᱮ ᱠᱤᱭᱩ, ᱱᱚᱣᱟᱴᱟᱜ ᱡᱟᱦᱟᱸ ᱢᱮᱱᱟᱜᱼᱟ, ᱱᱚᱣᱟᱴᱟᱜ ᱢᱟᱱ ᱵᱚᱱ ᱚᱞᱟ᱾ ᱟᱨ ᱵᱤ ᱡᱟᱭᱜᱟ ᱡᱟᱦᱟᱸ ᱢᱮᱱᱟᱜᱼᱟ, ᱵᱤ ᱡᱟᱭᱜᱟ ᱫᱚ ᱰᱤ ᱠᱮ ᱥᱠᱚᱭᱟᱨ, ᱱᱚᱣᱟ ᱵᱚᱱ ᱚᱞᱟ᱾ ᱤᱱᱟᱹ ᱛᱟᱭᱚᱢ ᱥᱤ ᱡᱟᱦᱟᱸᱭ ᱢᱮᱱᱟᱭᱟ, ᱥᱤ ᱨᱮᱫᱚ ᱵᱚᱱ ᱚᱞᱟ ᱰᱤ ᱠᱮ᱾ ᱛᱟᱦᱞᱮ ᱡᱟᱦᱟᱸᱭ ᱚᱝᱠᱚ ᱢᱮᱱᱟᱜᱼᱟ, ᱛᱟᱦᱞᱮ ᱚᱱᱟ ᱱᱤᱛᱚᱜ ᱵᱚᱱ ᱚᱞ ᱞᱮᱜᱮ᱾ ᱱᱚᱰᱮᱧ ᱚᱞ ᱫᱟ ᱛᱟᱦᱞᱮ᱾ ᱛᱟᱦᱞᱮ B cube plus C cube plus D cube, ᱚᱱᱠᱟ ᱢᱮᱱᱟᱜᱼᱟ᱾ ᱤᱱᱟᱹ ᱛᱟᱭᱚᱢ ᱞᱟᱛᱟᱨ ᱨᱮ ᱚᱠᱚᱭ ᱢᱮᱱᱟᱭᱟ? A cube plus B cube plus CQ, ᱱᱚᱜᱼᱚ ᱱᱚᱝᱠᱟ ᱢᱮᱱᱟᱜᱼᱟ᱾ ᱤᱱᱟᱹ ᱛᱟᱭᱚᱢ ᱢᱟᱱ ᱵᱚᱱ ᱯᱩᱴ ᱠᱚᱣᱟ᱾ ᱚᱱᱟ ᱥᱮᱫ ᱠᱷᱚᱱ ᱯᱨᱚᱛᱷᱚᱢ ᱥᱨᱮᱱᱤ ᱠᱷᱚᱱᱤᱧ ᱚᱞᱮᱫ ᱠᱚᱣᱟ, ᱱᱚᱰᱮ ᱦᱟᱸᱜ ᱵᱟᱝᱠᱚ ᱥᱟᱵᱟ᱾ ᱛᱟᱦᱞᱮ BQ, ᱛᱟᱦᱞᱮ B ᱨᱮᱱᱟᱜ ᱢᱟᱱ ᱛᱤᱱᱟᱹᱜ ᱵᱚᱱ ᱵᱟᱲᱟᱭᱟ? B ᱱᱚᱜᱼᱚ ᱱᱚᱰᱮ ᱡᱟᱦᱟᱸ ᱵᱚᱱ ᱧᱟᱢ ᱠᱟᱫᱟ, ᱱᱚᱜᱼᱚᱭ B, ᱧᱮᱞ ᱛᱟᱵᱚᱱ ᱯᱮ ᱱᱩᱭ᱾ B ᱨᱮᱱᱟᱜ ᱢᱟᱱ ᱱᱟᱰᱮ ᱮᱠᱫᱚᱢ ᱢᱩᱪᱟᱹᱫ ᱨᱮ ᱚᱠᱚᱭ ᱵᱚᱱ ᱧᱟᱢ ᱠᱮᱫᱮᱭᱟ? DK square. ᱛᱟᱦᱞᱮ B ᱨᱮᱱᱟᱜ ᱢᱟᱱ ᱫᱚ ᱦᱩᱭᱩᱜ ᱠᱟᱱᱟ DK square. ᱱᱚᱣᱟ ᱫᱚ ᱢᱮᱱᱟᱭ ᱜᱮᱭᱟ ᱟᱡ, ᱟᱨ ᱚᱱᱟ ᱥᱟᱶᱛᱮ ᱟᱨᱚ ᱚᱠᱚᱭ ᱢᱮᱱᱟᱭᱟ? ᱠᱤᱭᱩᱵ᱾ ᱱᱩᱭ ᱠᱤᱭᱩᱵ ᱦᱚᱸ ᱠᱤᱱᱛᱩ ᱚᱞ ᱛᱚᱨᱟᱭ᱾ ᱵᱟᱥ᱾ ᱤᱱᱟᱹ ᱛᱟᱭᱚᱢ C, C ᱨᱮᱱᱟᱜ ᱢᱟᱱ ᱫᱚ ᱱᱚᱜᱼᱚᱭ ᱢᱩᱪᱟᱹᱫ ᱨᱮᱱ C ᱢᱟᱱᱮ DK, C ᱢᱟᱱᱮ DK, ᱟᱨ ᱱᱚᱣᱟ ᱨᱮᱱᱟᱜ ᱠᱤᱭᱩᱵ ᱢᱮᱱᱟᱜᱼᱟ, ᱠᱤᱱᱛᱩ ᱠᱤᱭᱩᱵ ᱫᱚ ᱚᱞ ᱢᱮᱥᱟᱜ ᱜᱮᱭᱟ, ᱯᱞᱟᱥ᱾ ᱤᱱᱟᱹ ᱛᱟᱭᱚᱢ DQ, ᱛᱟᱦᱞᱮ DQ ᱨᱮᱱᱟᱜ ᱢᱟᱱ ᱫᱚ ᱵᱟᱹᱱᱩᱜᱼᱟ, DQ ᱢᱟᱱᱮ ᱠᱤᱱᱛᱩ DQ ᱜᱮ ᱚᱞᱚᱜᱼᱟᱭ᱾ ᱱᱚᱝᱠᱟ ᱟᱵᱚ ᱵᱚᱱ ᱚᱞ ᱫᱟᱲᱮᱭᱟᱜᱼᱟ᱾ ᱤᱱᱟᱹ ᱛᱟᱭᱚᱢ AQ, ᱛᱟᱦᱞᱮ A ᱨᱮᱱᱟᱜ ᱢᱟᱱ ᱫᱚ ᱛᱤᱱᱟᱹᱜ ᱠᱟᱱᱟ? ᱢᱟᱱᱮ D, ᱚᱸᱰᱮ ᱵᱚᱱ ᱧᱟᱢ ᱠᱟᱫᱟ DK cube, ᱛᱟᱦᱞᱮ ᱢᱟᱱ ᱯᱩᱴ ᱥᱩᱫᱷᱩ, ᱛᱟᱦᱞᱮ DK cube, ᱱᱚᱣᱟ ᱨᱮᱱᱟᱜ ᱟᱨᱚ ᱠᱤᱭᱩᱵ ᱢᱮᱱᱟᱜᱼᱟ, ᱛᱟᱦᱞᱮ ᱚᱱᱟᱛᱮ ᱠᱤᱭᱩᱵ ᱯᱞᱟᱥ B, B ᱨᱮᱱᱟᱜ ᱢᱟᱱ ᱫᱚ ᱛᱤᱱᱟᱹᱜ? B ᱨᱮᱱᱟᱜ ᱫᱚ ᱮᱱᱟᱝ ᱨᱮᱵᱚᱱ ᱧᱮᱞ ᱠᱟᱫᱟ DK square, ᱛᱟᱦᱞᱮ ᱱᱚᱣᱟ ᱨᱮᱱᱟᱜ ᱠᱤᱭᱩᱵ ᱢᱮᱱᱟᱜᱼᱟ, ᱛᱟᱦᱞᱮ ᱠᱤᱭᱩᱵ ᱫᱚ ᱠᱤᱭᱩᱵ ᱜᱮ, ᱯᱞᱟᱥ C ᱨᱮᱱᱟᱜ ᱢᱟᱱ ᱫᱚ ᱛᱤᱱᱟᱹᱜ ᱠᱟᱱᱟ? C ᱨᱮᱱᱟᱜ ᱢᱟᱱ ᱫᱚ ᱦᱩᱭᱩᱜ ᱠᱟᱱᱟ D ᱟᱨ K, C ᱨᱮᱱᱟᱜ ᱢᱟᱱ ᱫᱚ ᱦᱩᱭᱩᱜ ᱠᱟᱱᱟ D ᱟᱨ K, ᱛᱟᱦᱞᱮ ᱱᱚᱣᱟ ᱨᱮᱱᱟᱜ ᱦᱩᱭᱩᱜ ᱠᱟᱱᱟ ᱠᱤᱭᱩᱵ᱾ ᱛᱟᱦᱞᱮ ᱱᱚᱜᱼᱚ ᱱᱚᱝᱠᱟ ᱠᱟᱛᱮ ᱵᱚᱱ ᱚᱞ ᱫᱟᱲᱮᱭᱟᱜᱼᱟ᱾ ᱱᱚᱰᱮ ᱦᱟᱹᱨᱤᱡ ᱵᱩᱡᱷᱟᱹᱣ ᱧᱟᱢ ᱥᱮ ᱵᱟᱝ ᱮᱠᱴᱩ ᱞᱟᱹᱭ ᱛᱟᱵᱚᱱ ᱯᱮ᱾ ᱱᱚᱰᱮ ᱦᱟᱹᱨᱤᱡ ᱵᱚᱱ ᱵᱩᱡᱽ ᱧᱟᱢ ᱠᱮᱫᱟ ᱥᱮ ᱵᱟᱝ ᱮᱠᱴᱩ ᱞᱟᱹᱭ ᱛᱟᱵᱚᱱ ᱯᱮ᱾ ᱚᱸᱰᱮ ᱠᱷᱚᱱ ᱩᱱᱠᱩ ᱢᱟᱱ ᱠᱚ ᱱᱚᱜᱼᱚ ᱱᱚᱝᱠᱟ ᱠᱟᱛᱮ ᱚᱰᱚᱠ ᱠᱚ ᱦᱩᱭᱩᱜᱼᱟ᱾ ᱟᱨ ᱩᱱᱠᱩ ᱠᱤᱱᱛᱩ ᱧᱮᱞ ᱧᱮᱞ ᱛᱮ ᱢᱟᱱ ᱫᱚ ᱯᱩᱴ ᱠᱟᱠᱚ ᱦᱩᱭᱩᱜᱼᱟ, ᱚᱠᱚᱭ ᱨᱮᱱ ᱚᱠᱚᱭᱴᱟᱜ ᱠᱟᱱᱟᱭ᱾ ᱟᱪᱪᱷᱟ, ᱤᱱᱟᱹ ᱛᱟᱭᱚᱢ ᱧᱮᱞ ᱛᱟᱵᱚᱱ ᱯᱮ, ᱱᱩᱠᱩ ᱫᱚᱠᱚ ᱠᱤᱭᱩᱵᱚᱜᱼᱟ᱾ ᱛᱟᱦᱞᱮ ᱱᱚᱰᱮ ᱠᱷᱚᱱ ᱚᱰᱚᱠ ᱞᱮᱱᱠᱷᱟᱱ ᱫᱚ D ᱨᱮᱱ ᱠᱤᱭᱩᱵ ᱢᱟᱱᱮ ᱦᱩᱭᱩᱜ ᱠᱟᱱᱟ D cube ᱜᱮ ᱦᱩᱭᱩᱜᱼᱟ᱾ ᱤᱱᱟᱹ ᱛᱟᱭᱚᱢ K, ᱛᱟᱦᱞᱮ ᱱᱩᱠᱩ ᱢᱟᱱ ᱫᱚ ᱱᱚᱰᱮ ᱠᱚ ᱪᱤᱠᱟᱹᱜᱼᱟ? ᱜᱩᱱᱩᱜ ᱟᱠᱚ, ᱱᱩᱠᱩ ᱯᱟᱣᱟᱨ ᱫᱚᱠᱚ ᱜᱩᱱᱩᱜᱼᱟ᱾ ᱚᱱᱠᱟ ᱠᱤᱭᱩᱵ ᱟᱠᱟᱨ ᱛᱮᱠᱚ ᱛᱟᱦᱮᱱᱟ ᱥᱮ ᱥᱠᱚᱭᱟᱨ ᱟᱠᱟᱨ ᱛᱮᱠᱚ ᱛᱟᱦᱮᱱᱟ, ᱵᱨᱮᱠᱮᱴ ᱵᱟᱭᱨᱮ ᱨᱮᱠᱚ ᱛᱟᱦᱮᱱᱟ, ᱱᱩᱠᱩ ᱫᱚᱠᱚ ᱜᱩᱱᱩᱜᱼᱟ᱾ ᱛᱟᱦᱞᱮ K ᱨᱮᱱᱟᱜ ᱢᱟᱱ ᱫᱚ ᱛᱤᱱᱟᱹᱜ ᱦᱩᱭᱩᱜᱼᱟ? 2 ᱟᱨ 3 ᱠᱤᱱ ᱜᱩᱱᱩᱜᱼᱟ, ᱢᱟᱱᱮ K 6 ᱦᱩᱭᱩᱜᱼᱟ᱾ ᱱᱤᱝᱠᱟᱹ ᱵᱚᱱ ᱧᱟᱢ ᱮᱫᱟ᱾ ᱤᱱᱟᱹ ᱛᱟᱭᱚᱢ ᱛᱟᱦᱞᱮ ᱱᱚᱰᱮ ᱫᱚ DK ᱢᱟᱱᱮ D cube ᱟᱨ K cube ᱱᱚᱝᱠᱟ ᱠᱤᱱ ᱧᱟᱢᱚᱜ ᱠᱟᱱᱟ, ᱯᱞᱟᱥ ᱟᱨ D cube ᱫᱚ ᱠᱤᱱᱛᱩ D cube ᱜᱮ ᱦᱩᱭᱩᱜ ᱠᱟᱱᱟ᱾ ᱚᱸᱰᱮ ᱠᱚ ᱢᱮᱥᱟᱜᱼᱟ ᱦᱟᱸᱜ, ᱵᱟᱝᱠᱷᱟᱱ ᱱᱚᱝᱠᱟ ᱠᱟᱱᱟ᱾ ᱡᱩᱫᱤᱭᱳ ᱠᱟᱹᱴᱤᱡ ᱦᱟᱱᱛᱮ ᱱᱟᱛᱮ ᱚᱞᱚᱜ ᱠᱟᱱᱟ, ᱮᱠᱴᱩ ᱯᱮ ᱧᱮᱞ ᱛᱟᱵᱚᱱᱟ᱾ ᱵᱮᱥ, ᱤᱱᱟᱹ ᱛᱟᱭᱚᱢ ᱱᱚᱣᱟ ᱞᱟᱛᱟᱨ ᱨᱮ ᱟᱵᱚ ᱪᱮᱫ ᱵᱚᱱ ᱚᱞ ᱫᱟᱲᱮᱭᱟᱜᱼᱟ? ᱱᱚᱣᱟ ᱞᱟᱛᱟᱨ ᱨᱮ ᱱᱚᱣᱟ ᱞᱟᱛᱟᱨ ᱨᱮ ᱩᱱᱠᱩ ᱡᱟᱦᱟᱸᱭ ᱠᱚ ᱢᱮᱱᱟᱜ ᱠᱚᱣᱟ, ᱠᱤᱱᱛᱩ ᱩᱱᱠᱩ ᱟᱵᱚ ᱵᱚᱱ ᱚᱞ ᱫᱟᱲᱮᱭᱟᱠᱚᱣᱟ᱾ ᱛᱟᱦᱞᱮ ᱞᱟᱛᱟᱨ ᱨᱮ ᱛᱤᱱᱟᱹᱜ ᱦᱩᱭᱩᱜ ᱠᱟᱱᱟ? D cube ᱦᱩᱭᱩᱜᱼᱟ᱾ ᱟᱨ k ᱨᱮᱱᱟᱜ ᱢᱟᱱ ᱫᱚ ᱛᱤᱱᱟᱹᱜ ᱦᱩᱭᱩᱜ ᱛᱟᱦᱞᱮ? ᱱᱩᱠᱤᱱ 3 3 ᱠᱤᱱ ᱜᱩᱱᱚᱜᱼᱟ, ᱢᱟᱱᱮ 3 ᱛᱤᱨᱤᱠᱟ 9, ᱢᱟᱱᱮ k 9 plus ᱛᱟᱦᱞᱮ ᱦᱩᱭᱩᱜ ᱠᱟᱱᱟ d cube, ᱟᱨ ᱱᱚᱰᱮ ᱫᱚ ᱦᱩᱭᱩᱜ ᱠᱟᱱᱟ k, k ᱨᱮᱱᱟᱜ ᱢᱟᱱ ᱛᱤᱱᱟᱹᱜ? 6 ᱦᱩᱭᱩᱜᱼᱟ᱾ k ᱨᱮᱱᱟᱜ 6, ᱱᱩᱠᱤᱱ ᱠᱤᱱ ᱜᱩᱱᱚᱜᱼᱟ, ᱱᱩᱭ 2 ᱟᱨ ᱱᱩᱠᱤᱱ 3, ᱱᱩᱠᱤᱱ ᱠᱤᱱ ᱜᱩᱱᱚᱜ ᱠᱟᱱᱟ 3 ᱫᱩᱜᱩᱱᱮ 6᱾ ᱤᱱᱟᱹ ᱛᱟᱭᱚᱢ ᱯᱞᱟᱥ, ᱯᱞᱟᱥ ᱠᱟᱛᱮ ᱱᱚᱛᱮ ᱪᱮᱫ ᱵᱚᱱ ᱚᱞ ᱫᱟᱲᱮᱭᱟᱜᱼᱟ? D cube ᱟᱨ k cube, ᱱᱚᱜᱼᱚ ᱱᱚᱝᱠᱟ ᱵᱚᱱ ᱚᱞ ᱫᱟᱲᱮᱭᱟᱜ ᱠᱟᱱᱟ᱾ ᱟᱪᱪᱷᱟ, ᱱᱤᱱ ᱫᱷᱟᱹᱨᱤᱡ ᱱᱤᱝᱠᱟᱹ ᱵᱚᱱ ᱚᱞ ᱫᱟᱲᱮᱭᱟᱜ ᱠᱟᱱᱟ᱾ ᱛᱚᱵᱮ ᱦᱟᱸᱜ ᱱᱚᱛᱮ ᱵᱟᱝ ᱠᱚ ᱥᱟᱵ ᱠᱟᱱᱟ ᱚᱝᱠᱚ, ᱚᱱᱟ ᱦᱚᱛᱮᱡ ᱛᱮ ᱱᱚᱛᱮ ᱫᱚ ᱠᱟᱹᱴᱤᱡ ᱢᱮᱴᱟᱣ ᱦᱩᱭᱩᱜᱼᱟ᱾ ᱱᱟᱥᱮᱱᱟᱜ ᱤᱧ ᱢᱮᱴᱟᱣ ᱛᱟᱵᱚᱱᱟ᱾ ᱱᱚᱜᱼᱚ ᱱᱟ ᱟᱲᱮ ᱨᱮᱱᱟᱜ ᱠᱚ ᱡᱟᱦᱟᱸ ᱵᱚᱱ ᱢᱟᱱ ᱵᱚᱱ ᱚᱰᱚᱠ ᱞᱮᱫ ᱠᱚᱣᱟ, ᱩᱱᱠᱩ ᱫᱚ ᱠᱟᱹᱴᱤᱡ ᱢᱮᱴᱟᱣ ᱦᱩᱭᱩᱜᱼᱟ᱾ ᱛᱚ ᱱᱚᱜᱼᱚ ᱱᱚᱝᱠᱟ ᱠᱟᱛᱮ ᱢᱟᱱ ᱟᱜᱮ ᱚᱰᱚᱠ ᱠᱚ ᱦᱩᱭᱩᱜᱼᱟ᱾ ᱟᱨ ᱢᱟᱱ ᱚᱰᱚᱠ ᱠᱟᱛᱮ ᱠᱤᱱᱛᱩ ᱱᱚᱜᱼᱚ ᱱᱚᱝᱠᱟ ᱠᱟᱛᱮ ᱢᱟᱱ ᱯᱩᱴ ᱠᱚ ᱦᱩᱭᱩᱜᱼᱟ ᱟᱨ ᱠᱚᱨᱟᱣ ᱤᱫᱤ ᱠᱚ ᱦᱩᱭᱩᱜᱼᱟ᱾ ᱤᱱᱟᱹ ᱛᱟᱭᱚᱢ ᱱᱚᱰᱮ ᱠᱷᱚᱱ ᱪᱮᱫ ᱵᱚᱱ ᱪᱤᱠᱟᱹᱭᱟ? ᱡᱟᱦᱟᱸᱭ ᱨᱮᱱ ᱫᱚ ᱡᱚᱛᱚ ᱨᱮ ᱢᱮᱱᱟᱜ ᱠᱚᱣᱟ, ᱩᱱᱠᱩ ᱠᱚᱢᱯᱟᱞᱥᱟᱨᱤ ᱠᱚ, ᱩᱱᱠᱩ ᱫᱚ ᱠᱚᱢᱚᱱ ᱠᱚ ᱪᱟᱞᱟᱜᱼᱟ, ᱩᱱᱠᱩ ᱫᱚ ᱠᱚᱢᱚᱱ ᱠᱚ ᱦᱩᱭᱩᱜᱼᱟ, ᱡᱟᱦᱟᱸᱭ ᱫᱚ ᱡᱚᱛᱚ ᱨᱮ ᱢᱮᱱᱟᱜ ᱠᱚᱣᱟ᱾ ᱛᱟᱦᱞᱮ ᱧᱮᱞ ᱛᱟᱵᱚᱱ ᱯᱮ, ᱟᱵᱚ ᱱᱚᱰᱮ d cube ᱫᱚ ᱠᱤᱱᱛᱩ ᱡᱚᱛᱚ ᱨᱮ ᱢᱮᱱᱟᱭᱟ, d cube᱾ ᱛᱟᱦᱞᱮ d cube ᱫᱚ ᱠᱤᱱᱛᱩ ᱵᱨᱮᱠᱮᱴ ᱵᱟᱭᱨᱮ ᱚᱰᱚᱠ ᱮᱱᱟᱭ ᱱᱩᱭ ᱫᱚ᱾ ᱛᱟᱦᱞᱮ ᱵᱨᱮᱠᱮᱴ ᱵᱷᱤᱛᱤᱨ ᱨᱮ ᱚᱠᱚᱭ ᱠᱚ ᱥᱟᱨᱮᱡ ᱮᱱᱟ? ᱪᱮᱛᱟᱱ ᱨᱮ, ᱛᱟᱦᱞᱮ k6 plus k cube plus ᱢᱩᱪᱟᱹᱫ ᱨᱮᱫᱚ d ᱫᱚ ᱚᱰᱚᱠ ᱮᱱᱟ, d cube᱾ ᱛᱟᱦᱞᱮ ᱱᱚᱰᱮ ᱫᱚ ᱪᱮᱫ ᱦᱚᱸ ᱵᱟᱝ ᱥᱟᱨᱮᱡ ᱮᱱᱟ, ᱢᱟᱱᱮ 1, ᱱᱚᱝᱠᱟ ᱠᱚ ᱚᱞᱚᱜᱼᱟ᱾ ᱟᱨ ᱞᱟᱛᱟᱨ ᱨᱮᱦᱚᱸ ᱧᱮᱞ ᱛᱟᱵᱚᱱ ᱯᱮ, ᱚᱠᱚᱭ ᱠᱚ ᱚᱰᱚᱠᱚᱜ ᱠᱟᱱᱟ? ᱛᱟᱦᱞᱮ d cube, ᱱᱩᱭ ᱫᱚ ᱡᱚᱛᱚ ᱨᱮ ᱢᱮᱱᱟᱭᱟ, ᱛᱟᱦᱞᱮ d cube ᱢᱤᱫᱴᱮᱱ ᱚᱰᱚᱠᱚᱜ ᱠᱟᱱᱟ ᱠᱤᱱᱛᱩ᱾ ᱤᱱᱟᱹ ᱛᱟᱭᱚᱢ ᱧᱮᱞ ᱛᱟᱵᱚᱱ ᱯᱮ, ᱚᱠᱚᱭ ᱚᱰᱚᱠᱚᱜ ᱠᱟᱱᱟ? ᱧᱮᱞ ᱛᱟᱵᱚᱱ ᱯᱮ, k cube᱾ ᱛᱟᱦᱞᱮ k cube ᱫᱚ ᱡᱚᱛᱚ ᱨᱮ ᱢᱮᱱᱟᱭᱟ ᱠᱤᱱᱛᱩ, k cube ᱚᱱᱟ ᱛᱮ ᱛᱚ ᱚᱰᱚᱠᱚᱜ ᱠᱟᱱᱟᱭ᱾ ᱟᱪᱪᱷᱟ, ᱛᱟᱦᱞᱮ ᱚᱠᱚᱭ ᱥᱟᱨᱮᱡ ᱮᱱᱟᱭ ᱱᱚᱰᱮ? ᱛᱟᱦᱞᱮ ᱜᱩᱱ ᱟᱠᱟᱨ ᱛᱮᱠᱚ ᱛᱟᱦᱮᱸ ᱞᱮᱱᱠᱷᱟᱱ ᱪᱮᱫ ᱤᱧ ᱢᱮᱱ ᱠᱟᱫᱟ? ᱯᱟᱣᱟᱨ ᱠᱚ ᱡᱳᱜᱚᱜᱼᱟ᱾ ᱛᱟᱦᱞᱮ ᱚᱸᱰᱮ k ᱨᱮᱱ ᱢᱟᱱ ᱛᱤᱱᱟᱹᱜ ᱛᱟᱦᱮᱸ ᱠᱟᱱᱟ? 9 ᱮ ᱛᱟᱦᱮᱸ ᱠᱟᱱᱟ᱾ ᱛᱟᱦᱞᱮ ᱱᱩᱠᱩ ᱦᱟᱸᱜ ᱵᱨᱮᱠᱮᱴ ᱵᱟᱭᱨᱮ, ᱢᱟᱱᱮ ᱵᱨᱮᱠᱮᱴ ᱵᱷᱤᱛᱤᱨ ᱨᱮ ᱥᱚᱸᱜᱮ ᱱᱩᱭ ᱫᱚ ᱜᱩᱱᱚᱜᱼᱟᱭ᱾ ᱛᱟᱦᱞᱮ ᱱᱚᱰᱮ k ᱨᱮᱱ ᱢᱟᱱ ᱫᱚ ᱛᱤᱱᱟᱹᱜ ᱮᱢᱟᱭ ᱦᱩᱭᱩᱜᱼᱟ? 6᱾ ᱛᱚᱵᱮ ᱠᱷᱟᱱ ᱱᱩᱠᱤᱱ ᱠᱤᱱ ᱡᱳᱜ ᱞᱮᱠᱷᱟᱱ 9 ᱦᱩᱭᱩᱜᱼᱟ᱾ ᱛᱟᱦᱞᱮ ᱱᱤᱱᱟᱹᱜ ᱵᱚᱱ ᱧᱟᱢ ᱮᱫᱟ, ᱯᱞᱟᱥ ᱤᱱᱟᱹ ᱛᱟᱭᱚᱢ d ᱢᱟᱛᱚ ᱚᱰᱚᱠ ᱠᱟᱱ, d cube᱾ ᱛᱟᱦᱞᱮ k6 ᱢᱮᱱᱟᱭᱟ᱾ ᱛᱟᱦᱞᱮ k ᱨᱮᱱ ᱢᱟᱱ ᱫᱚ ᱱᱚᱰᱮ ᱫᱚ ᱛᱤᱱᱟᱹᱜ ᱵᱚᱱ ᱚᱞᱮᱭᱟ? k3 ᱵᱚᱱ ᱚᱞᱮᱭᱟ, ᱠᱟᱨᱚᱱ ᱦᱟᱸᱜ ᱱᱩᱠᱤᱱ ᱫᱚᱠᱤᱱ ᱜᱩᱱᱚᱜᱼᱟ ᱛᱚ, ᱜᱩᱱ ᱠᱷᱮᱛᱨᱮ ᱪᱮᱫ ᱤᱧ ᱢᱮᱱ ᱠᱮᱫᱟ? ᱯᱟᱣᱟᱨ ᱠᱚ ᱡᱳᱜᱚᱜᱼᱟ᱾ ᱛᱟᱦᱞᱮ ᱱᱩᱭ ᱨᱮᱱ k ᱨᱮᱱ ᱡᱟᱦᱟᱸᱭ 3 ᱢᱮᱱᱟᱭᱟ, ᱟᱨ ᱱᱩᱭ K3, ᱛᱟᱦᱞᱮ ᱠᱤᱱ ᱦᱩᱭᱩᱜ ᱠᱟᱱᱟ K6 ᱠᱤᱱ ᱦᱩᱭᱩᱜᱼᱟ, ᱛᱟᱦᱞᱮ ᱱᱚᱰᱮ K6 ᱧᱟᱢᱚᱜᱼᱟ᱾ ᱟᱨ DQ ᱦᱟᱸᱜ ᱢᱤᱫᱴᱮᱱ ᱚᱞᱚᱜᱼᱟ, ᱛᱟᱦᱞᱮ DQ K6 ᱧᱟᱢᱚᱜ ᱠᱟᱱᱟ, ᱮᱠᱤ ᱵᱮᱯᱟᱨ᱾ ᱤᱱᱟᱹ ᱛᱟᱭᱚᱢ ᱢᱩᱪᱟᱹᱫ ᱨᱮ ᱚᱠᱚᱭ ᱢᱮᱱᱟᱭᱟ ᱱᱚᱰᱮ? ᱞᱟᱛᱟᱨ ᱨᱮ ᱡᱟᱦᱟᱸᱭ ᱛᱟᱦᱮᱸ ᱠᱟᱱ ᱛᱟᱵᱚᱱᱟᱭ, ᱱᱩᱭ ᱦᱩᱭᱩᱜ ᱠᱟᱱᱟᱭ DQ KQ᱾ ᱛᱟᱦᱞᱮ ᱱᱩᱠᱤᱱ ᱢᱟ ᱛᱟᱹᱠᱤᱱ ᱚᱰᱚᱠ ᱠᱟᱱ, ᱛᱟᱦᱞᱮ ᱪᱮᱫ ᱦᱚᱸ ᱵᱟᱹᱱᱩᱭ ᱢᱟᱱᱮ 1᱾ ᱛᱟᱦᱞᱮ ᱱᱚᱜᱼᱚ ᱱᱚᱝᱠᱟ ᱠᱟᱛᱮ ᱟᱵᱚ ᱵᱚᱱ ᱚᱞ ᱫᱟᱲᱮᱭᱟᱜᱼᱟ᱾ ᱤᱱᱟᱹ ᱛᱟᱭᱚᱢ ᱡᱟᱦᱟᱸᱭ ᱠᱚ ᱢᱤᱞᱟᱹᱜ ᱠᱟᱱᱟ ᱩᱱᱠᱩ ᱫᱚ ᱜᱮᱫ ᱠᱤᱱᱛᱩ ᱯᱩᱨᱟᱹ᱾ ᱧᱮᱞ ᱛᱟᱵᱚᱱ ᱯᱮ ᱱᱚᱰᱮ ᱠᱷᱚᱱ ᱱᱚᱰᱮ ᱞᱟᱭᱤᱱ ᱯᱩᱨᱟᱹ ᱢᱤᱞᱟᱹᱜ ᱠᱟᱱᱟ, ᱚᱱᱟᱛᱮ ᱱᱩᱠᱤᱱ ᱫᱚ ᱜᱮᱫ, ᱱᱚᱣᱟ ᱫᱚ ᱜᱮᱫ᱾ ᱛᱟᱦᱞᱮ ᱱᱚᱰᱮ DQ ᱢᱤᱞᱟᱹᱜ ᱠᱟᱱᱟ ᱟᱨ ᱱᱚᱰᱮ DQ ᱢᱤᱞᱟᱹᱜ ᱠᱟᱱᱟ, ᱛᱟᱦᱞᱮ ᱱᱩᱠᱤᱱ ᱫᱚ ᱡᱚᱛᱚ ᱜᱮᱫ᱾ ᱛᱟᱦᱞᱮ 1 ᱵᱟᱭ KQ ᱟᱵᱚᱣᱟᱜ ᱱᱚᱜᱼᱚ ᱱᱟ ᱦᱩᱭᱮᱱ ᱛᱟᱵᱚᱱᱟ᱾ ᱱᱚᱸᱰᱮ ᱦᱟᱹᱨᱤᱡ ᱱᱚᱜᱼᱚ ᱱᱚᱝᱠᱟ ᱦᱩᱭᱱᱟ᱾ ᱟᱫᱚ ᱱᱚᱜᱼᱚ ᱱᱟ ᱴᱷᱮᱱ ᱠᱷᱚᱱᱟᱜ ᱡᱟᱦᱟᱸ ᱫᱚ ᱞᱟᱦᱟᱛᱮ ᱚᱝᱠᱚ ᱛᱟᱦᱮᱸ ᱠᱟᱱ ᱛᱟᱵᱚᱱᱟ, ᱡᱩᱫᱤᱭᱳ ᱢᱮᱴᱟᱣ ᱠᱤᱫᱟᱹᱧ ᱤᱧ ᱫᱚ, ᱛᱟᱦᱞᱮ A ᱥᱚᱢᱟᱱ ᱟᱵᱚ ᱪᱮᱫ ᱵᱚᱱ ᱵᱟᱰᱟᱭ ᱞᱮᱫᱟ? ᱡᱮ A ᱥᱚᱢᱟᱱ ᱛᱟᱦᱮᱸ ᱠᱟᱱᱟ, ᱛᱤᱱᱟᱹᱜ ᱛᱟᱦᱮᱸ ᱠᱟᱱ ᱛᱟᱵᱚᱱᱟ ᱯᱨᱚᱛᱷᱚᱢ ᱨᱮ ᱠᱟᱹᱴᱤᱡ ᱞᱟᱹᱭ ᱛᱟᱵᱚᱱ ᱯᱮᱥᱮ ᱢᱟ᱾ A ᱥᱚᱢᱟᱱ ᱛᱤᱱᱟᱹᱜ ᱵᱚᱱ ᱧᱟᱢ ᱞᱮᱫᱟ? D, ᱛᱤᱱᱟᱹᱜ ᱵᱚᱱ ᱧᱟᱢ ᱞᱮᱫᱟ? D, DK᱾ DK ᱨᱮᱱᱟᱜ ᱢᱟᱱ ᱛᱤᱱᱟᱹᱜ? 3Q᱾ ᱦᱮᱸ, 3 ᱛᱟᱦᱮᱸ ᱠᱟᱱᱟ ᱥᱮ ᱵᱟᱝ? ᱟᱪᱪᱷᱟ, ᱱᱚᱰᱮ ᱠᱷᱚᱱ ᱚᱠᱚᱭ ᱨᱮᱱᱟᱜ ᱢᱟᱱ ᱵᱚᱱ ᱚᱰᱚᱠᱟ? ᱟᱵᱚ K ᱨᱮᱱᱟᱜ ᱢᱟᱱ ᱵᱚᱱ ᱚᱰᱚᱠᱟ᱾ ᱱᱚᱰᱮ ᱠᱷᱚᱱ ᱟᱵᱚ ᱠᱤᱱᱛᱩ K ᱨᱮᱱᱟᱜ ᱢᱟᱱ ᱚᱰᱚᱠ ᱦᱩᱭᱩᱜᱼᱟ᱾ K ᱨᱮᱱᱟᱜ ᱢᱟᱱ ᱱᱚᱜᱼᱚᱭ ᱱᱚᱰᱮ K ᱨᱮᱱᱟᱜ ᱢᱟᱱ ᱵᱚᱱ ᱵᱟᱹᱭᱥᱟᱹᱣᱮᱭᱟ ᱱᱚᱰᱮ, ᱛᱚᱵᱮ ᱠᱷᱟᱱ ᱮᱱᱥᱟᱨ ᱵᱚᱱ ᱧᱟᱢᱟ᱾ ᱛᱟᱦᱞᱮ K ᱨᱮᱱᱟᱜ ᱢᱟᱱ ᱵᱚᱱ ᱚᱰᱚᱠᱟ᱾ ᱛᱟᱦᱞᱮ KQ ᱫᱚ, ᱟᱪᱪᱷᱟ, ᱱᱚᱛᱮ ᱜᱤᱧ ᱫᱚᱦᱚ ᱠᱮᱫᱟ KQ, ᱟᱨ ᱱᱩᱭ ᱫᱚ ᱱᱚᱛᱮ ᱫᱚ A ᱢᱮᱱᱟᱭᱟ᱾ ᱟᱨ ᱱᱚᱣᱟ ᱫᱚ D ᱫᱚ ᱪᱮᱫ ᱞᱮᱠᱟᱛᱮ ᱢᱮᱱᱟᱭᱟ? ᱱᱚᱣᱟ ᱨᱮᱫᱚ K ᱥᱚᱸᱜᱮ ᱜᱩᱱ ᱟᱠᱟᱨ ᱛᱮ ᱛᱟᱦᱮᱸ ᱠᱟᱱᱟᱭ, ᱛᱟᱦᱞᱮ ᱱᱚᱣᱟ ᱟᱲᱮ ᱞᱮᱠᱟ ᱵᱷᱟᱜᱽ ᱟᱠᱟᱨ ᱛᱮ ᱦᱤᱡᱩᱜᱼᱟ, ᱢᱟᱱᱮ ᱱᱚᱜᱼᱚ ᱱᱚᱝᱠᱟ ᱦᱩᱭᱩᱜᱼᱟ᱾ ᱛᱟᱦᱞᱮ KQ ᱨᱮᱱᱟᱜ ᱢᱟᱱ ᱫᱚ ᱛᱤᱱᱟᱹᱜ? KQ ᱨᱮᱱᱟᱜ ᱢᱟᱱ ᱫᱚ ᱦᱩᱭᱩᱜ ᱠᱟᱱᱟ 1 ᱵᱟᱭ D᱾ ᱛᱟᱦᱞᱮ ᱱᱚᱜᱼᱚ ᱱᱚᱰᱮ ᱵᱚᱱ ᱵᱟᱹᱭᱥᱟᱹᱣᱟ, KQ ᱡᱟᱭᱜᱟ ᱨᱮ 1 ᱵᱟᱭ D ᱵᱚᱱ ᱚᱞᱟ᱾ ᱛᱟᱦᱞᱮ 1, ᱚᱱᱟ ᱥᱟᱶᱛᱮ ᱦᱩᱭᱩᱜ ᱠᱟᱱᱟ KQ ᱨᱮᱱᱟᱜ ᱢᱟᱱ ᱦᱩᱭᱩᱜ ᱠᱟᱱᱟ 1, ᱢᱟᱱᱮ A by D, ᱱᱚᱣᱟ ᱵᱚᱱ ᱚᱞᱟ᱾ ᱤᱱᱟᱹ ᱛᱟᱭᱚᱢ ᱪᱮᱫ ᱵᱚᱱ ᱵᱟᱰᱟᱭᱟ? ᱱᱚᱣᱟ ᱫᱚᱠᱚ ᱟᱹᱪᱩᱨᱚᱜᱼᱟ᱾ ᱛᱟᱦᱞᱮ ᱟᱹᱪᱩᱨ ᱞᱮᱱᱠᱷᱟᱱ ᱱᱚᱣᱟ ᱫᱚ ᱪᱮᱫ ᱞᱮᱠᱟᱭ ᱚᱞᱚᱜᱼᱟ? D by A ᱚᱞᱚᱜᱼᱟᱭ᱾ ᱛᱟᱦᱞᱮ D by A, ᱪᱮᱛᱟᱱ ᱪᱮᱛᱟᱱ ᱜᱩᱱ, A ᱥᱚᱸᱜᱮ D ᱜᱩᱱ ᱞᱮᱠᱷᱟᱱ D ᱜᱮ ᱦᱩᱭᱩᱜᱼᱟ, ᱟᱨ ᱞᱟᱛᱟᱨ ᱫᱚ A᱾ ᱛᱟᱦᱞᱮ ᱱᱚᱜᱼᱚ ᱱᱟ ᱜᱮ ᱦᱩᱭᱩᱜ ᱠᱟᱱᱟ ᱮᱱᱥᱟᱨ, D by A᱾ ᱛᱟᱦᱞᱮ ᱚᱯᱥᱮᱱ ᱱᱟᱢᱵᱟᱨ ᱦᱩᱭᱩᱜ ᱠᱟᱱᱟ D, D by A, ᱱᱚᱜᱼᱚ ᱱᱟ ᱦᱩᱭᱩᱜ ᱠᱟᱱᱟ ᱥᱚᱴᱷᱤᱠ ᱮᱱᱥᱟᱨ᱾ ᱡᱩᱫᱤ ᱮᱠᱴᱩ ᱠᱟᱞᱠᱩᱞᱮᱥᱚᱱ ᱦᱩᱭᱩᱜ ᱠᱟᱱᱟ, ᱛᱚᱵᱮ ᱮᱠᱴᱩ ᱢᱚᱴᱟᱢᱩᱴᱤ ᱥᱚᱦᱚᱡ ᱜᱮᱭᱟ ᱟᱨᱠᱤ᱾ P ᱥᱚᱢᱟᱱ ᱪᱮᱫ ᱮᱱᱟ? P ᱥᱚᱢᱟᱱ QR, R ᱢᱟᱱᱮ ᱜᱩᱱ ᱪᱤᱱᱦᱟᱹ, 50 ᱵᱟᱭ 100, ᱱᱚᱣᱟ ᱵᱚᱱ ᱚᱞ ᱫᱟᱲᱮᱭᱟᱜᱼᱟ᱾ ᱛᱟᱦᱞᱮ P ᱥᱚᱢᱟᱱ QR 50%᱾ ᱛᱟᱦᱞᱮ ᱮᱨ ᱢᱟᱱᱮ, ᱮᱨ ᱠᱟᱛᱷᱟ ᱨᱮᱱᱟᱜ ᱢᱟᱱᱮ ᱜᱮ ᱦᱩᱭᱩᱜ ᱠᱟᱱᱟ ᱜᱩᱱ᱾ ᱛᱟᱦᱞᱮ ᱮᱨ ᱠᱟᱛᱷᱟ ᱢᱟᱱᱮ ᱜᱮ ᱜᱩᱱ᱾ ᱛᱟᱦᱞᱮ ᱮᱨ ᱡᱟᱭᱜᱟ ᱫᱚ ᱜᱩᱱᱤᱧ ᱚᱞ ᱠᱮᱫᱟ᱾ ᱟᱨ 50% ᱢᱟᱱᱮ ᱦᱩᱭᱩᱜ ᱠᱟᱱᱟ 50/100᱾ ᱰᱟᱭᱨᱮᱠᱴ ᱜᱤᱧ ᱚᱞ ᱠᱟᱫᱟ ᱟᱨᱠᱤ᱾ ᱟᱪᱪᱷᱟ, ᱤᱱᱟᱹ ᱛᱟᱭᱚᱢ ᱱᱚᱛᱮ ᱡᱟᱦᱟᱸ ᱞᱮᱠᱟ ᱢᱮᱱᱟᱜᱼᱟ Q, ᱛᱟᱦᱞᱮ Q ᱥᱚᱢᱟᱱ ᱢᱮᱱᱟᱜᱼᱟ R ᱜᱩᱱᱤᱛᱚ ᱮᱨ ᱢᱟᱱᱮ ᱜᱩᱱ 50%, ᱢᱟᱱᱮ ᱱᱚᱜᱼᱚ ᱱᱚᱝᱠᱟ 50/100᱾ ᱤᱱᱟᱹ ᱛᱟᱭᱚᱢ ᱱᱚᱰᱮ ᱧᱮᱞ ᱛᱟᱵᱚᱱ ᱯᱮ, ᱛᱟᱦᱞᱮ ᱱᱚᱰᱮ ᱡᱩᱫᱤ ᱵᱚᱱ ᱠᱟᱴᱟᱠᱟᱴᱤ ᱠᱤᱱᱟ, ᱛᱟᱦᱞᱮ 1/2 ᱦᱩᱭᱩᱜᱼᱟ, ᱱᱚᱜᱼᱚ ᱱᱚᱝᱠᱟ᱾ ᱛᱟᱦᱞᱮ ᱱᱚᱰᱮ ᱛᱤᱱᱟᱹᱜ ᱦᱩᱭᱩᱜᱼᱟ? ᱪᱮᱛᱟᱱ ᱪᱮᱛᱟᱱ ᱜᱮ ᱜᱩᱱ ᱞᱮᱱᱠᱷᱟᱱ R, ᱟᱨ ᱞᱟᱛᱟᱨ ᱨᱮ ᱛᱤᱱᱟᱹᱜ ᱦᱩᱭᱩᱜᱼᱟ? 2, ᱱᱚᱣᱟ ᱵᱚᱱ ᱧᱟᱢᱟ᱾ ᱤᱱᱟᱹ ᱛᱟᱭᱚᱢ ᱱᱚᱰᱮ ᱡᱩᱫᱤ ᱱᱚᱰᱮ ᱠᱤᱱ ᱠᱟᱴᱟᱠᱟᱴᱤᱜᱼᱟ, ᱛᱟᱦᱞᱮ 1, 50 ᱫᱩᱜᱩᱱᱮ 2, ᱢᱟᱱᱮ 50% ᱢᱟᱱᱮ ᱠᱟᱱᱟ 1/2, ᱱᱚᱝᱠᱟ ᱠᱟᱴᱟᱠᱟᱴᱤ ᱠᱟᱛᱮ ᱧᱟᱢᱚᱜ ᱠᱟᱱᱟ᱾ ᱛᱟᱦᱞᱮ ᱪᱮᱛᱟᱱ ᱪᱮᱛᱟᱱ ᱠᱤᱱ ᱜᱩᱱᱚᱜ ᱠᱟᱱᱟ, ᱱᱩᱭ Q ᱟᱨ 1 ᱠᱤᱱ ᱜᱩᱱ ᱞᱮᱠᱷᱟᱱ Q, ᱟᱨ ᱞᱟᱛᱟᱨ ᱫᱚ ᱦᱩᱭᱩᱜ ᱠᱟᱱᱟ 2᱾ ᱛᱟᱦᱞᱮ ᱱᱚᱣᱟ ᱫᱚ ᱪᱮᱫ ᱨᱮᱱᱟᱜ ᱢᱟᱱ ᱵᱚᱱ ᱧᱟᱢ ᱠᱮᱫᱟ? ᱱᱚᱣᱟ ᱫᱚ P ᱨᱮᱱᱟᱜ ᱢᱟᱱ ᱵᱚᱱ ᱧᱟᱢ ᱠᱮᱫᱟ᱾ ᱟᱨ ᱱᱚᱣᱟ Q ᱨᱮᱱᱟᱜ ᱢᱟᱱ ᱫᱚ ᱛᱤᱱᱟᱹᱜ ᱵᱚᱱ ᱧᱟᱢ ᱠᱮᱫᱟ? Q ᱨᱮᱱᱟᱜ ᱢᱟᱱ ᱫᱚᱵᱚᱱ ᱧᱟᱢ ᱠᱮᱫᱟ R/2, ᱱᱚᱣᱟ ᱵᱚᱱ ᱧᱟᱢ ᱠᱮᱫᱟ᱾ ᱤᱱᱟᱹ ᱛᱟᱭᱚᱢ ᱧᱮᱞ ᱛᱟᱵᱚᱱ ᱯᱮ, ᱱᱚᱰᱮ Q ᱨᱮᱱᱟᱜ ᱢᱟᱱ ᱵᱚᱱ ᱧᱟᱢ ᱟᱠᱟᱫᱟ᱾ ᱛᱟᱦᱞᱮ Q ᱨᱮᱱᱟᱜ ᱱᱚᱰᱮ ᱢᱮᱱᱟᱭᱟ Q, ᱛᱟᱦᱞᱮ Q ᱨᱮ ᱢᱟᱱ ᱵᱚᱱ ᱯᱩᱴ ᱠᱟᱭᱟ᱾ ᱛᱟᱦᱞᱮ Q ᱥᱚᱢᱟᱱ ᱛᱤᱱᱟᱹᱜ ᱠᱟᱱᱟ? Q ᱥᱚᱢᱟᱱ ᱫᱚ ᱦᱩᱭᱩᱜ ᱠᱟᱱᱟ R/2᱾ ᱛᱟᱦᱞᱮ Q ᱡᱟᱭᱜᱟ ᱨᱮ R/2 ᱱᱚᱰᱮ ᱵᱚᱱ ᱚᱞᱟ᱾ Q ᱡᱟᱭᱜᱟ ᱨᱮᱵᱚᱱ ᱚᱞᱟ R, Q ᱡᱟᱭᱜᱟ ᱨᱮ ᱦᱩᱭᱩᱜ ᱠᱟᱱᱟ R, R/2, ᱟᱨ ᱚᱱᱟ ᱞᱟᱛᱟᱨ ᱨᱮ ᱦᱩᱭᱩᱜ ᱠᱟᱱᱟ 2᱾ ᱛᱟᱦᱞᱮ ᱱᱚᱣᱟ ᱵᱚᱱ ᱠᱟᱞᱠᱩᱞᱮᱥᱚᱱᱟ᱾ ᱛᱟᱦᱞᱮ ᱱᱩᱠᱤᱱ ᱫᱚ ᱠᱤᱱᱛᱩ ᱠᱤᱱ ᱥᱮᱴ ᱠᱟᱱᱟ, ᱱᱩᱠᱤᱱ ᱫᱚᱠᱤᱱ ᱢᱤᱫᱴᱟᱝ ᱠᱟᱱᱟ, ᱱᱩᱠᱤᱱ ᱫᱚ ᱫᱤᱥᱟᱹ ᱫᱚᱦᱚ ᱠᱟᱜ ᱱᱩᱠᱤᱱ ᱫᱚ ᱵᱟᱝᱠᱤᱱ ᱟᱹᱪᱩᱨᱚᱜᱼᱟ᱾ ᱛᱟᱦᱞᱮ R/2 ᱫᱚ ᱱᱚᱝᱠᱟ ᱜᱮ ᱛᱟᱦᱮᱱᱟ᱾ ᱚᱠᱚᱭ ᱟᱹᱪᱩᱨᱚᱜᱼᱟᱭ? ᱱᱩᱭ 2 ᱛᱮ ᱟᱹᱪᱩᱨᱚᱜᱼᱟ ᱜᱩᱱ ᱞᱮᱱᱠᱷᱟᱱ ᱫᱚ, ᱛᱟᱦᱞᱮ ᱦᱩᱭᱩᱜ ᱠᱟᱱᱟ 1/2, ᱱᱚᱝᱠᱟ ᱦᱩᱭᱩᱜ ᱠᱟᱱᱟ᱾ ᱛᱟᱦᱞᱮ ᱪᱮᱛᱟᱱ ᱪᱮᱛᱟᱱ ᱜᱮ ᱜᱩᱱ ᱞᱮᱠᱷᱟᱱ ᱥᱩᱫᱷᱩ R ᱜᱮ ᱦᱩᱭᱩᱜ ᱠᱟᱱᱟ, ᱟᱨ ᱞᱟᱛᱟᱨ ᱨᱮᱫᱚ 2 ᱫᱩᱜᱩᱱᱮ 4 ᱦᱩᱭᱩᱜ ᱠᱟᱱᱟ᱾ ᱛᱟᱦᱞᱮ P ᱨᱮᱱᱟᱜ ᱢᱟᱱ ᱫᱚ ᱛᱤᱱᱟᱹᱜ ᱦᱩᱭᱩᱜ ᱠᱟᱱᱟ? P ᱨᱮᱱᱟᱜ ᱢᱟᱱ ᱫᱚ ᱦᱩᱭᱩᱜ ᱠᱟᱱᱟ ᱠᱤᱱᱛᱩ R/4᱾ ᱟᱪᱪᱷᱟ, ᱟᱨ Q ᱨᱮᱱᱟᱜ ᱢᱟᱱ ᱫᱚ ᱛᱤᱱᱟᱹᱜ ᱦᱩᱭᱩᱜ ᱠᱟᱱᱟ? R/2 ᱦᱩᱭᱩᱜ ᱠᱟᱱᱟ, 2 ᱦᱩᱭᱩᱜ ᱠᱟᱱᱟ᱾ ᱛᱟᱦᱞᱮ P ᱚᱱᱩᱯᱟᱛ Q ᱚᱱᱩᱯᱟᱛ R, ᱱᱚᱣᱟ ᱥᱚᱢᱟᱱ ᱛᱤᱱᱟᱹᱜ? ᱛᱟᱦᱞᱮ P ᱡᱟᱭᱜᱟ ᱨᱮ ᱟᱵᱚ ᱵᱚᱱ ᱚᱞ ᱫᱟᱲᱮᱭᱟᱜᱼᱟ R/4 ᱚᱱᱩᱯᱟᱛ Q ᱡᱟᱭᱜᱟ ᱨᱮ ᱱᱚᱰᱮ ᱢᱟᱱ ᱢᱮᱱᱟᱜᱼᱟ, Q ᱥᱚᱢᱟᱱ ᱦᱩᱭᱩᱜ ᱠᱟᱱᱟ R/2᱾ ᱛᱟᱦᱞᱮ Q ᱥᱚᱢᱟᱱ ᱦᱩᱭᱩᱜ ᱠᱟᱱᱟ R/2 ᱚᱱᱩᱯᱟᱛ R ᱨᱮᱱᱟᱜ ᱢᱟᱱ ᱫᱚ ᱪᱮᱫ ᱦᱚᱸ ᱵᱟᱹᱱᱩᱜᱼᱟ, ᱢᱟᱱᱮ R ᱢᱟᱱᱮ R ᱜᱮ᱾ ᱟᱪᱪᱷᱟ, ᱤᱱᱟᱹ ᱛᱟᱭᱚᱢ ᱧᱮᱞ ᱛᱟᱵᱚᱱ ᱯᱮ ᱠᱟᱴᱟᱠᱟᱴᱤ, ᱛᱟᱦᱞᱮ ᱪᱮᱛᱟᱱ ᱪᱮᱛᱟᱱ ᱠᱟᱱᱟ ᱠᱚ ᱱᱩᱠᱩ ᱫᱚ R R ᱫᱚ ᱡᱚᱛᱚ, ᱛᱟᱦᱞᱮ ᱡᱚᱛᱚ R R ᱠᱚ ᱜᱮᱫ ᱮᱱᱟ᱾ ᱛᱟᱦᱞᱮ ᱪᱮᱫ ᱵᱚᱱ ᱧᱟᱢᱟ? ᱛᱟᱦᱞᱮ 1/4 ᱧᱟᱢᱚᱜᱼᱟ ᱚᱱᱩᱯᱟᱛ, ᱪᱮᱛᱟᱱ ᱨᱮ ᱪᱮᱫ ᱦᱚᱸ ᱵᱟᱝ ᱢᱟᱱᱮ 1, ᱛᱟᱦᱞᱮ 1/2 ᱵᱚᱱ ᱧᱟᱢᱟ ᱱᱚᱰᱮ, ᱟᱨ ᱱᱚᱰᱮ ᱪᱮᱫ ᱵᱚᱱ ᱧᱟᱢᱟ? 1 ᱵᱚᱱ ᱧᱟᱢᱟ, ᱱᱚᱜᱼᱚ ᱱᱚᱝᱠᱟ ᱵᱚᱱ ᱧᱟᱢᱟ᱾ ᱟᱪᱪᱷᱟ, ᱱᱚᱰᱮ ᱠᱷᱚᱱ ᱡᱚᱠᱷᱚᱱ ᱟᱵᱚ ᱱᱚᱝᱠᱟ ᱫᱚ ᱮᱱᱥᱟᱨ ᱫᱚ ᱵᱟᱹᱱᱩᱜ ᱛᱟᱵᱚᱱᱟ, ᱱᱚᱣᱟ ᱮᱱᱥᱟᱨ ᱮᱠᱪᱩᱭᱮᱞᱤ ᱦᱩᱭ ᱠᱚᱜ ᱠᱮᱭᱟ, ᱢᱮᱱᱠᱷᱟᱱ ᱱᱚᱝᱠᱟ ᱵᱟᱹᱱᱩᱜᱼᱟ᱾ ᱛᱟᱦᱞᱮ ᱱᱩᱠᱩ ᱫᱚ ᱠᱚᱨᱟᱣ ᱠᱚ ᱦᱩᱭᱩᱜᱼᱟ, ᱠᱚᱨᱟᱣ ᱠᱟᱛᱮ ᱟᱨ ᱢᱤᱫ ᱫᱷᱟᱣ ᱠᱚᱨᱟᱣ ᱠᱟᱠᱚ ᱦᱩᱭᱩᱜᱼᱟ᱾ ᱛᱟᱦᱞᱮ ᱪᱮᱫ ᱞᱮᱠᱟ? ᱞᱟᱛᱟᱨ ᱨᱮ ᱡᱟᱦᱟᱸᱭ ᱢᱮᱱᱟᱜ ᱠᱚᱣᱟ ᱩᱱᱠᱩ ᱞᱚᱥᱟᱜᱩ ᱟᱠᱚ᱾ ᱛᱟᱦᱞᱮ ᱞᱚᱥᱟᱜᱩ ᱱᱚᱰᱮ 4 ᱟᱨ 2 ᱨᱮᱱᱟᱜ ᱞᱚᱥᱟᱜᱩ ᱫᱚ ᱦᱩᱭᱩᱜ ᱠᱟᱱᱟ 4 ᱜᱮ᱾ ᱛᱟᱦᱞᱮ ᱚᱱᱟ 4 ᱥᱚᱸᱜᱮ ᱡᱚᱛᱚ ᱥᱚᱝᱠᱷᱟ ᱠᱚ ᱜᱩᱱᱚᱜᱼᱟ᱾ ᱵᱤᱥᱛᱟᱨᱤᱛᱚ ᱛᱮᱜᱮᱧ ᱠᱚᱨᱟᱣ ᱠᱟᱜ ᱠᱟᱱᱟ ᱤᱧ ᱫᱚ᱾ ᱛᱟᱦᱞᱮ ᱦᱩᱭᱩᱜ ᱠᱟᱱᱟ 4 ᱜᱩᱱᱤᱛᱚ ᱱᱚᱣᱟ ᱥᱚᱸᱜᱮ 4 ᱜᱩᱱᱚᱜᱼᱟ, ᱢᱟᱱᱮ ᱞᱚᱥᱟᱜᱩ ᱡᱟᱦᱟᱸᱭ ᱦᱩᱭᱱᱟ ᱩᱱᱤ ᱡᱚᱛᱚ ᱥᱚᱸᱜᱮ ᱜᱩᱱᱚᱜᱼᱟ᱾ ᱛᱟᱦᱞᱮ 1/2 ᱱᱚᱣᱟ ᱥᱚᱸᱜᱮ ᱟᱨᱚ 4 ᱜᱩᱱᱚᱜᱼᱟ, ᱟᱨ ᱱᱚᱰᱮ ᱱᱩᱭ ᱥᱚᱸᱜᱮ ᱫᱚ ᱟᱨᱚ 4 ᱜᱩᱱᱚᱜᱼᱟ, ᱱᱚᱜᱼᱚ ᱱᱚᱝᱠᱟ᱾ ᱛᱟᱦᱞᱮ ᱱᱩᱠᱤᱱ ᱠᱤ ᱪᱮᱛᱟᱱ ᱞᱟᱛᱟᱨ ᱠᱚ ᱜᱮᱫᱚᱜᱼᱟ, ᱛᱟᱦᱞᱮ 4 4 ᱠᱤᱱ ᱜᱮᱫ ᱞᱮᱱᱠᱷᱟᱱ ᱛᱤᱱᱟᱹᱜ ᱦᱩᱭᱩᱜ ᱠᱟᱱᱟ? 1᱾ ᱟᱨ ᱱᱚᱰᱮ ᱫᱚ 2 ᱫᱩᱜᱩᱱᱤ 4, ᱛᱟᱦᱞᱮ ᱱᱚᱰᱮ 2 ᱠᱮ 2 ᱦᱩᱭᱩᱜᱼᱟ ᱱᱚᱰᱮ ᱫᱚ᱾ ᱟᱨ ᱱᱚᱰᱮ ᱫᱚ ᱜᱩᱱ ᱠᱤᱱ ᱞᱮᱠᱷᱟᱱ ᱛᱤᱱᱟᱹᱜ ᱠᱤᱱ ᱦᱩᱭᱩᱜᱼᱟ? 4 ᱠᱮ 4᱾ ᱛᱟᱦᱞᱮ 1:2:4᱾ ᱛᱟᱦᱞᱮ 1:2:4 ᱡᱟᱦᱟᱸ ᱚᱯᱥᱮᱱ ᱨᱮ ᱢᱮᱱᱟᱜᱼᱟ, ᱚᱱᱟ ᱜᱮ ᱦᱩᱭᱩᱜ ᱠᱟᱱᱟ ᱥᱚᱴᱷᱤᱠ ᱮᱱᱥᱟᱨ᱾ ᱛᱟᱦᱞᱮ 1, 2, 4, 1, 2, 4 ᱢᱟᱱᱮ ᱚᱯᱥᱮᱱ ᱱᱚᱢᱵᱚᱨ A ᱦᱩᱭᱩᱜ ᱠᱟᱱᱟ ᱱᱚᱣᱟ ᱨᱮᱱᱟᱜ ᱥᱚᱴᱷᱤᱠ ᱮᱱᱥᱟᱨ ᱫᱚ᱾ ᱚᱱᱟ ᱫᱚ ᱚᱱᱠᱟ ᱠᱟᱱᱟ ᱟᱥᱚᱞ ᱫᱚ, 1/x ᱚᱱᱩᱯᱟᱛ 1/y ᱚᱱᱩᱯᱟᱛ 1/z᱾ ᱱᱚᱜᱼᱚ ᱱᱟ, ᱱᱚᱣᱟ ᱥᱚᱢᱟᱱ ᱢᱮᱱᱟᱜᱼᱟ 2:3:5᱾ ᱛᱟᱦᱞᱮ x ᱚᱱᱩᱯᱟᱛ y ᱚᱱᱩᱯᱟᱛ z ᱥᱚᱢᱟᱱ ᱛᱤᱱᱟᱹᱜ? ᱞᱟᱹᱭ ᱛᱟᱵᱚᱱ ᱯᱮᱥᱮ ᱠᱟᱹᱴᱤᱡ, ᱛᱤᱱᱟᱹᱜ ᱦᱩᱭᱩᱜᱼᱟ ᱮᱱᱥᱟᱨ? ᱴᱷᱤᱠ ᱜᱮᱭᱟ, ᱵᱚᱱ ᱧᱮᱞᱟ᱾ ᱱᱚᱣᱟ ᱫᱚ, ᱱᱚᱣᱟ ᱨᱮᱱᱟᱜ ᱪᱮᱫ ᱞᱮᱠᱟ ᱚᱞ ᱟᱠᱟᱱᱟ? ᱱᱚᱣᱟ ᱨᱮᱱᱟᱜ ᱵᱮᱥᱛᱚ ᱚᱱᱩᱯᱟᱛ ᱚᱞ ᱟᱠᱟᱱᱟ, ᱵᱮᱥᱛᱚ ᱚᱱᱩᱯᱟᱛ ᱚᱞ ᱟᱠᱟᱱᱟ, ᱦᱮᱸ ᱥᱮ ᱵᱟᱝ? ᱢᱟᱱᱮ ᱠᱤᱱ ᱟᱹᱪᱩᱨ ᱟᱠᱟᱱᱟ ᱠᱚ, ᱱᱚᱣᱟ ᱨᱮᱱᱟᱜ ᱵᱮᱥᱛᱚ ᱚᱱᱩᱯᱟᱛ ᱚᱞ ᱟᱠᱟᱱᱟ᱾ ᱢᱟᱱᱮ 1/x ᱛᱟᱦᱮᱸ ᱠᱟᱱᱟ, ᱛᱟᱦᱞᱮ ᱪᱮᱫ ᱚᱞ ᱮᱱᱟ? x/1 ᱚᱞ ᱮᱱᱟ, ᱟᱨ ᱞᱟᱛᱟᱨ ᱫᱚ 1 ᱵᱟᱝ ᱠᱚ ᱚᱞᱚᱜᱼᱟ᱾ ᱛᱟᱦᱞᱮ ᱱᱚᱣᱟ ᱫᱚ ᱪᱮᱫ ᱞᱮᱠᱟ ᱚᱞ ᱟᱠᱟᱱᱟ? x/1, ᱱᱚᱜᱼᱚ ᱱᱚᱝᱠᱟ ᱚᱞ ᱟᱠᱟᱱᱟ᱾ ᱟᱫᱚ ᱞᱟᱛᱟᱨ ᱫᱚ 1 ᱵᱟᱝ ᱠᱚ ᱛᱟᱦᱮᱱᱟ, ᱚᱱᱟ ᱦᱚᱛᱮᱡ ᱛᱮ ᱥᱩᱫᱷᱩ x ᱠᱚ ᱚᱞ ᱟᱠᱟᱫᱟ᱾ ᱛᱟᱦᱞᱮ ᱢᱮᱱ ᱠᱟᱛᱷᱟ ᱫᱚ ᱦᱩᱭᱩᱜ ᱠᱟᱱᱟ ᱵᱮᱥᱛᱚ ᱚᱱᱩᱯᱟᱛ ᱚᱞ ᱟᱠᱟᱱᱟ᱾ ᱛᱟᱦᱞᱮ ᱱᱟᱛᱮ ᱦᱚᱸ ᱵᱮᱥᱛᱚᱜ ᱟᱠᱚ, ᱱᱚᱣᱟ ᱨᱮᱱᱟᱜ ᱢᱟᱱ ᱫᱚ ᱛᱟᱦᱞᱮ ᱱᱟᱛᱮ ᱦᱚᱸᱠᱚ ᱵᱮᱥᱛᱚᱜᱼᱟ, ᱛᱟᱦᱞᱮ ᱱᱩᱠᱩ ᱦᱚᱸᱠᱚ ᱵᱮᱥᱛᱚᱜᱼᱟ᱾ ᱛᱟᱦᱞᱮ ᱱᱩᱠᱩ ᱵᱮᱥᱛᱚ ᱞᱮᱱᱠᱷᱟᱱ ᱫᱚ ᱪᱮᱫ ᱞᱮᱠᱟ ᱠᱚ, ᱱᱩᱠᱩ ᱦᱚᱸᱠᱚ ᱟᱹᱪᱩᱨᱚᱜᱼᱟ᱾ ᱛᱟᱦᱞᱮ ᱞᱟᱛᱟᱨ ᱨᱮ 1 1 ᱠᱚ ᱛᱟᱦᱮᱸ ᱠᱟᱱᱟ, ᱛᱟᱦᱞᱮ ᱡᱚᱛᱚ ᱨᱮ ᱞᱟᱛᱟᱨ ᱨᱮ 1 1 ᱠᱚ ᱛᱟᱦᱮᱸ ᱠᱟᱱᱟ, ᱛᱟᱦᱞᱮ 1/2 ᱦᱩᱭᱩᱜᱼᱟ ᱱᱚᱰᱮ ᱫᱚ᱾ ᱛᱟᱦᱞᱮ ᱱᱚᱰᱮ ᱫᱚ ᱦᱩᱭᱩᱜᱼᱟ 1/2 ᱚᱱᱩᱯᱟᱛ, ᱱᱚᱰᱮ ᱫᱚ ᱛᱤᱱᱟᱹᱜ ᱦᱩᱭᱩᱜᱼᱟ? 1/3 ᱦᱩᱭᱩᱜᱼᱟ ᱚᱱᱩᱯᱟᱛ, ᱟᱨ ᱱᱚᱰᱮ ᱫᱚ ᱛᱤᱱᱟᱹᱜ ᱦᱩᱭᱩᱜᱼᱟ? 1/5 ᱦᱩᱭᱩᱜᱼᱟ᱾ ᱱᱚᱜᱼᱚ ᱱᱚᱝᱠᱟ ᱵᱚᱱ ᱧᱟᱢ ᱠᱮᱫᱟ᱾ ᱱᱚᱰᱮ ᱦᱚᱸ ᱠᱤᱱᱛᱩ ᱮᱱᱥᱟᱨ ᱫᱚ ᱱᱚᱝᱠᱟ ᱵᱟᱹᱱᱩᱜᱼᱟ᱾ ᱛᱟᱦᱞᱮ ᱮᱱᱟᱝ ᱨᱮᱱᱟᱜ ᱱᱤᱭᱚᱢ ᱚᱱᱩᱡᱟᱭᱤ ᱞᱮᱠᱟ ᱞᱟᱛᱟᱨ ᱨᱮ ᱡᱟᱦᱟᱸᱭ ᱠᱚ ᱛᱟᱦᱮᱱᱟ ᱩᱱᱠᱩ ᱠᱚ ᱞᱚᱥᱟᱜᱩᱜᱼᱟ᱾ ᱛᱟᱦᱞᱮ ᱱᱩᱠᱩ ᱡᱚᱛᱚ ᱠᱚ ᱞᱚᱥᱟᱜᱩᱜᱼᱟ᱾ ᱛᱟᱦᱞᱮ ᱚᱠᱚᱭ? 2, 3 ᱟᱨ 5᱾ ᱛᱟᱦᱞᱮ ᱠᱚᱢᱚᱱ ᱥᱚᱝᱠᱷᱟ ᱚᱠᱚᱭ ᱜᱮ ᱵᱟᱹᱱᱩᱜᱼᱟ, ᱢᱟᱱᱮ ᱱᱩᱠᱩᱣᱟᱜ ᱡᱚᱛᱚ ᱨᱮᱱᱟᱜ ᱜᱩᱱᱯᱷᱚᱞ ᱜᱮ ᱦᱩᱭᱩᱜ ᱠᱟᱱᱟ ᱞᱚᱥᱟᱜᱩ᱾ ᱛᱟᱦᱞᱮ ᱦᱩᱭᱩᱜ ᱠᱟᱱᱟ 3 ᱫᱩᱜᱩᱱᱮ 6 ᱟᱨ 6 ᱯᱟᱸᱪᱮ 30᱾ ᱛᱟᱦᱞᱮ ᱞᱚᱥᱟᱜᱩ ᱦᱩᱭᱱᱟ 30᱾ ᱛᱟᱦᱞᱮ ᱚᱱᱟ 30 ᱛᱮ ᱡᱚᱛᱚ ᱥᱚᱝᱠᱷᱟ ᱠᱚ ᱜᱩᱱᱚᱜᱼᱟ᱾ ᱛᱟᱦᱞᱮ 1/2 ᱱᱚᱣᱟ 30 ᱛᱮ ᱜᱩᱱᱚᱜᱼᱟ, ᱚᱱᱩᱯᱟᱛ 1/3 ᱱᱚᱣᱟ 30 ᱛᱮ ᱜᱩᱱᱚᱜᱼᱟ, ᱚᱱᱩᱯᱟᱛ᱾ 1/5, ᱱᱚᱣᱟ ᱦᱚᱸ 30 ᱛᱮ ᱜᱩᱱᱚᱜᱼᱟ᱾ ᱛᱟᱦᱞᱮ ᱱᱚᱜᱼᱚ ᱱᱚᱝᱠᱟ ᱠᱚ ᱜᱩᱱ ᱮᱱᱟ᱾ ᱤᱱᱟᱹ ᱛᱟᱭᱚᱢ ᱠᱟᱴᱟᱠᱟᱴᱤ, ᱛᱟᱦᱞᱮ ᱦᱩᱭᱩᱜ ᱠᱟᱱᱟ 15 ᱫᱩᱜᱩᱱᱮ 30, ᱛᱟᱦᱞᱮ ᱱᱚᱰᱮ ᱫᱚ 15 ᱵᱚᱱ ᱧᱟᱢ ᱮᱫᱟ ᱯᱨᱚᱛᱷᱚᱢ ᱨᱮᱱᱟᱜ ᱫᱚ, ᱟᱨ 3 10 30, ᱛᱟᱦᱞᱮ ᱛᱟᱞᱟ ᱨᱮᱫᱚ 10 ᱵᱚᱱ ᱧᱟᱢ ᱮᱫᱟ ᱚᱱᱩᱯᱟᱛ, ᱟᱨ ᱱᱚᱰᱮ 5 6 ᱦᱩᱭᱩᱜ ᱠᱟᱱᱟ 30, ᱛᱟᱦᱞᱮ ᱢᱩᱪᱟᱹᱫ ᱨᱮᱫᱚ ᱛᱤᱱᱟᱹᱜ ᱵᱚᱱ ᱧᱟᱢ ᱮᱫᱟ? 6᱾ ᱛᱟᱦᱞᱮ 15, 10 ᱟᱨ 6, ᱛᱟᱦᱞᱮ 15, 10, 6, ᱚᱯᱥᱮᱱ ᱱᱚᱢᱵᱚᱨ ᱚᱠᱟᱴᱟᱜ ᱨᱮ ᱮᱱᱥᱟᱨ ᱢᱮᱱᱟᱜᱼᱟ? ᱛᱟᱦᱞᱮ ᱚᱯᱥᱮᱱ ᱱᱚᱢᱵᱚᱨ B ᱦᱩᱭᱩᱜ ᱠᱟᱱ ᱛᱟᱵᱚᱱᱟ ᱱᱚᱣᱟ ᱨᱮᱱᱟᱜ ᱫᱚ ᱥᱚᱴᱷᱤᱠ ᱮᱱᱥᱟᱨ᱾ ᱮᱠᱴᱩ ᱞᱟᱹᱭ ᱛᱟᱵᱚᱱ ᱯᱮ, ᱵᱩᱡᱷᱟᱹᱣ ᱧᱟᱢ ᱱᱟ ᱥᱮ ᱵᱟᱝ? ᱛᱟᱦᱞᱮ ᱛᱮᱦᱮᱧᱟᱜ ᱚᱝᱠᱚ ᱫᱚ ᱱᱤᱱᱟᱹᱜ ᱜᱟᱱ ᱜᱮ ᱛᱟᱦᱮᱸ ᱠᱟᱱ ᱛᱟᱵᱚᱱᱟ᱾ ᱡᱟᱦᱟᱸᱭ ᱠᱚᱣᱟᱜ ᱡᱟᱦᱟᱸ ᱠᱚᱨᱮ ᱥᱚᱢᱚᱥᱥᱟ ᱢᱮᱱᱟᱜ ᱠᱷᱟᱱ ᱮᱠᱴᱩ ᱞᱟᱹᱭ ᱛᱟᱵᱚᱱ ᱯᱮ᱾ ᱟᱪᱪᱷᱟ, ᱴᱷᱤᱠ ᱜᱮᱭᱟ, ᱯᱟᱞᱮᱱ ᱢᱚᱴᱟᱢᱩᱴᱤ ᱡᱟ ᱜᱮᱵᱚᱱ ᱵᱩᱡᱷᱟᱹᱣ ᱧᱟᱢ ᱠᱟᱫᱟ᱾ ᱟᱨ ᱠᱟᱹᱴᱤᱡ ᱨᱮᱠᱚᱨᱰᱤᱝ ᱵᱷᱤᱰᱤᱭᱳ ᱠᱚ ᱧᱮᱞ ᱛᱟᱵᱚᱱ ᱯᱮ, ᱟᱨ ᱚᱝᱠᱚ ᱠᱚᱫᱚ ᱠᱟᱞᱪᱟᱨ ᱨᱮ ᱫᱚᱦᱚᱭ ᱛᱟᱵᱚᱱ ᱯᱮ, ᱛᱚᱵᱮ ᱠᱷᱟᱱ ᱜᱮ ᱦᱩᱭᱩᱜᱼᱟ᱾ ᱡᱟᱦᱟᱸ ᱛᱤᱱᱟᱹᱜ ᱡᱚᱴᱤᱞ ᱡᱚᱴᱤᱞ ᱚᱝᱠᱚ ᱛᱟᱦᱮᱸ ᱦᱚᱪᱚᱜ ᱥᱮ, ᱟᱵᱚ ᱵᱚᱱ ᱠᱚᱨᱟᱣ ᱤᱫᱤ ᱞᱮᱠᱷᱟᱱ ᱟᱵᱚ ᱱᱤᱥᱪᱚᱭ ᱵᱚᱱ ᱵᱩᱡᱷᱟᱹᱣ ᱧᱟᱢ ᱫᱟᱲᱮᱭᱟᱜᱼᱟ᱾ ᱟᱨ ᱵᱟᱝ ᱵᱚᱱ ᱵᱩᱡᱷᱟᱹᱣ ᱧᱟᱢ ᱫᱟᱲᱮᱭᱟᱜ ᱠᱷᱟᱱ ᱮᱠᱴᱩ ᱱᱚᱝᱠᱟ ᱠᱞᱟᱥ ᱦᱩᱭᱩᱜ ᱛᱟᱵᱚᱱᱟ, ᱩᱱ ᱥᱚᱢᱚᱭ ᱵᱚᱱ ᱞᱟᱹᱭ ᱢᱟ, ᱛᱚᱵᱮ ᱠᱷᱟᱱ ᱜᱮ ᱜᱟᱱᱚᱜᱼᱟ᱾ ᱴᱷᱤᱠ ᱜᱮᱭᱟ, ᱢᱟ ᱛᱟᱦᱚᱞᱮ ᱛᱮᱦᱮᱧᱟᱜ ᱠᱞᱟᱥ ᱫᱚ ᱱᱚᱰᱮ ᱜᱮᱵᱚᱱ ᱢᱩᱪᱟᱹᱫ ᱠᱟᱜᱼᱟ᱾ ᱥᱟᱱᱟᱢ ᱠᱚᱜᱮ ᱱᱚᱣᱟ ᱜᱟᱛᱮ ᱜᱟᱫᱮᱞ ᱠᱳᱪᱤᱝ ᱥᱮᱱᱴᱟᱨ ᱯᱟᱦᱴᱟ ᱥᱮᱫ ᱠᱷᱚᱱ ᱥᱟᱹᱜᱩᱱ ᱧᱤᱫᱟᱹ ᱵᱟᱰᱟᱭ ᱦᱚᱪᱚ ᱠᱟᱛᱮ ᱛᱮᱦᱮᱧᱟᱜ ᱠᱞᱟᱥ ᱫᱚ ᱱᱚᱰᱮ ᱜᱤᱧ ᱢᱩᱪᱟᱹᱫ ᱠᱟᱜ ᱠᱟᱱ ᱛᱟᱵᱚᱱᱟ᱾